ᱥᱟᱱᱟᱢ ᱠᱚ ᱢᱟᱹᱱ ᱢᱟᱱᱟᱣ ᱢᱟᱱᱚᱛ ᱡᱚᱦᱟᱨ᱾ ᱱᱚᱰᱮ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱ, ᱯᱟᱹᱨᱥᱤ ᱥᱟᱶᱦᱮᱫ ᱫᱩᱞᱟᱹᱲᱤᱭᱟᱹ ᱟᱨ ᱡᱟᱦᱟᱸ ᱛᱤᱱᱟᱹᱜ ᱜᱮ ᱟᱸᱡᱚᱢᱤᱭᱟᱹ, ᱟᱛᱮᱱᱤᱭᱟᱹ, ᱟᱨ ᱱᱚᱜᱼᱚᱭ ᱡᱮ ᱱᱩᱱᱟᱹᱜ ᱱᱟᱯᱟᱭ ᱢᱤᱫᱴᱟᱝ ᱟᱠᱷᱲᱟ ᱟᱵᱚᱱᱟᱜ ᱫᱤᱱ ᱜᱮ ᱪᱟᱞᱟᱣ ᱤᱫᱤᱜ ᱠᱟᱱᱟ, ᱱᱚᱣᱟ ᱛᱮᱦᱮᱧ ᱦᱚᱸ ᱚᱱᱠᱟ ᱜᱮ ᱟᱵᱚᱣᱟᱜ ᱡᱟᱦᱟᱸ ᱠᱟᱹᱢᱤ ᱦᱚᱨᱟ, ᱚᱱᱟ ᱪᱮᱛᱟᱱ ᱨᱮ ᱦᱟᱸᱜ ᱵᱚᱱ ᱵᱟᱲᱟᱭᱮᱜᱼᱟ᱾ ᱟᱫᱚ ᱛᱮᱦᱮᱧ ᱫᱚ ᱢᱟᱱᱮ ᱧᱩᱦᱩᱢ ᱢᱟᱦᱟ ᱟᱨ 25 ᱛᱟᱹᱨᱤᱠᱷ ᱠᱟᱱᱟ, ᱟᱨ ᱚᱱᱠᱟᱜᱮ ᱫᱤᱱᱟᱹᱢ ᱞᱮᱠᱟᱜᱮ ᱛᱮᱦᱮᱧ ᱦᱚᱸ ᱢᱤᱫᱴᱟᱝ ᱟᱠᱷᱲᱟ ᱵᱚᱱ ᱥᱟᱯᱲᱟᱣ ᱟᱠᱟᱫᱼᱟ᱾ ᱟᱨ ᱚᱱᱟ ᱟᱠᱷᱲᱟ ᱨᱮ ᱡᱟᱦᱟᱸ ᱛᱤᱱᱟᱹᱜ ᱜᱮ ᱦᱮᱡ ᱥᱮᱴᱮᱨ ᱟᱠᱟᱱ ᱜᱚᱢᱠᱮ ᱠᱚ, ᱢᱟᱹᱱᱤᱡ ᱠᱚ, ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨᱤᱧ ᱮᱢᱟᱵᱚᱱ ᱠᱟᱱᱟ᱾ ᱟᱫᱚ ᱤᱧ ᱦᱚᱸ ᱵᱟᱨ ᱠᱟᱛᱷᱟ ᱨᱚᱲ ᱞᱟᱹᱜᱤᱫ ᱫᱟᱣ ᱤᱧ ᱮᱢ ᱟᱠᱟᱫᱼᱟ, ᱚᱱᱟ ᱠᱷᱟᱹᱛᱤᱨ ᱵᱟᱨ ᱠᱟᱛᱷᱟᱧ ᱨᱚᱲᱮᱫᱼᱟ᱾ ᱟᱵᱚ ᱥᱟᱱᱛᱟᱲ ᱥᱟᱶᱛᱟ ᱫᱚ ᱟᱹᱰᱤ ᱜᱮ ᱚᱥᱟᱨᱟ᱾ ᱟᱹᱨᱤᱪᱟᱹᱞᱤ ᱯᱟᱦᱴᱟ ᱵᱚᱱ ᱧᱮᱞ ᱞᱮᱠᱷᱟᱱ ᱥᱟᱹᱨᱤᱜᱮ ᱵᱟᱰᱟᱭᱚᱜᱼᱟ ᱛᱤᱱᱟᱹᱜ ᱞᱟᱥᱟᱬᱦᱮᱫᱟ᱾ ᱟᱪᱟᱨ ᱵᱮᱵᱷᱟᱨ ᱯᱟᱦᱴᱟ ᱵᱚᱱ ᱧᱮᱞ ᱞᱮᱠᱷᱟᱱ ᱵᱟᱰᱟᱭᱚᱜᱼᱟ ᱛᱤᱱᱟᱹᱜ ᱱᱤᱨᱚᱲᱟ᱾ ᱵᱚᱸᱜᱟ ᱵᱩᱨᱩ ᱫᱷᱚᱨᱚᱢ ᱠᱚᱨᱚᱢ ᱥᱟᱹᱨᱤ ᱜᱮᱠᱚ ᱥᱟᱹᱨᱤᱭᱟᱹᱛᱟ᱾ ᱥᱟᱱᱛᱟᱲ ᱥᱟᱶᱛᱟ ᱨᱮᱫᱚ ᱥᱟᱹᱜᱟᱹᱭ ᱫᱚ ᱵᱚ ᱢᱟᱱᱟᱣᱟ ᱵᱟᱛᱟᱣᱟ, ᱟᱨ ᱥᱟᱹᱜᱟᱹᱭ ᱨᱮᱱᱟᱜ ᱜᱟᱱᱟᱰᱮ ᱱᱩᱱᱟᱹᱜ ᱱᱟᱯᱟᱭᱟ, ᱚᱱᱟ ᱫᱚ ᱥᱟᱱᱛᱟᱲ ᱥᱟᱶᱛᱟ ᱨᱤᱱ ᱥᱟᱱᱟᱢ ᱠᱚᱜᱮ ᱵᱚ ᱵᱟᱰᱟᱭᱟ᱾ ᱱᱚᱣᱟ ᱥᱟᱹᱜᱟᱹᱭ ᱜᱟᱱᱟᱰᱮ ᱨᱮ ᱡᱚᱛᱚ ᱠᱷᱚᱱ ᱥᱩᱨ ᱥᱟᱹᱜᱟᱹᱭ ᱫᱚ ᱦᱩᱭᱩᱜ ᱠᱟᱱᱟ ᱟᱭᱳ ᱵᱟᱵᱟ ᱥᱟᱶ ᱜᱤᱫᱽᱨᱟᱹᱣᱟᱜ ᱥᱟᱹᱜᱟᱹᱭ᱾ ᱟᱨ ᱱᱚᱣᱟ ᱥᱟᱹᱜᱟᱹᱭ ᱫᱚ ᱫᱚᱲᱦᱚ ᱠᱚᱜᱼᱟ ᱛᱤᱱᱟᱹᱜ ᱜᱟᱱ ᱢᱟᱱᱟᱣ ᱵᱟᱛᱟᱣ ᱤᱫᱤ ᱠᱟᱛᱮ ᱜᱮ᱾ ᱟᱵᱚ ᱫᱚ ᱱᱚᱰᱮ ᱵᱚ ᱪᱟᱨᱪᱟᱭᱮᱫᱟ ᱥᱟᱱᱛᱟᱲ ᱥᱟᱶᱛᱟ ᱨᱮ ᱜᱷᱟᱨᱚᱸᱡᱽ ᱨᱮ ᱠᱩᱲᱤ, ᱢᱟᱱᱮ ᱦᱚᱯᱚᱱ ᱮᱨᱟᱦᱟᱜ ᱦᱚᱠ ᱟᱨ ᱟᱸᱜᱤᱵᱷᱟᱨ᱾ ᱮᱱᱠᱷᱟᱱ ᱟᱵᱚᱣᱟᱜ ᱥᱟᱶᱛᱟ ᱨᱮ ᱦᱚᱯᱚᱱ ᱮᱨᱟ ᱦᱚᱠ ᱟᱨ ᱟᱹᱭᱫᱟᱹᱨ ᱧᱟᱢ ᱥᱟᱶ ᱥᱟᱶᱛᱮ ᱟᱡᱟᱜ ᱛᱤᱱᱟᱹᱜ ᱜᱟᱱ ᱟᱸᱜᱤᱵᱷᱟᱨ ᱠᱚ ᱢᱮᱱᱟᱜᱼᱟ, ᱚᱱᱟ ᱪᱮᱛᱟᱱ ᱨᱮ ᱟᱵᱚᱨᱮᱱ ᱱᱚᱰᱮ ᱥᱮᱴᱮᱨ ᱟᱠᱟᱱ, ᱥᱮᱴᱮᱨ ᱨᱮ ᱢᱮᱱᱟᱜ ᱠᱚ ᱛᱤᱨᱞᱟᱹ ᱜᱟᱞᱚᱪᱤᱭᱟᱹ ᱠᱚᱫᱚ ᱠᱚ ᱦᱩᱭᱩᱜ ᱠᱟᱱᱟ ᱢᱟᱹᱱᱤᱡ ᱥᱩᱪᱤᱛᱨᱟ ᱦᱟᱸᱥᱫᱟ, ᱢᱟᱹᱱᱤᱡ ᱥᱤᱠᱷᱟ ᱦᱮᱢᱵᱨᱚᱢ, ᱢᱟᱹᱱᱤᱡ ᱢᱟᱭᱱᱚ ᱢᱩᱨᱢᱩ, ᱢᱟᱹᱱᱤᱡ ᱯᱚᱵᱤᱛᱨᱟ ᱦᱮᱢᱵᱨᱚᱢ, ᱢᱟᱹᱱᱤᱡ ᱥᱤᱛᱟᱨᱟᱱᱤ ᱦᱟᱸᱥᱫᱟ, ᱢᱟᱹᱱᱤᱡ ᱟᱱᱱᱤ ᱠᱤᱥᱠᱩ, ᱢᱟᱹᱱᱤᱡ ᱢᱤᱱᱚᱛᱤ ᱢᱟᱨᱰᱤ, ᱢᱟᱹᱱᱤᱡ ᱥᱚᱱᱫᱷᱭᱟ ᱨᱟᱱᱤ ᱢᱟᱹᱡᱷᱤ, ᱢᱟᱹᱱᱤᱡ ᱟᱨᱥᱩ ᱦᱟᱸᱥᱫᱟ, ᱢᱟᱹᱱᱤᱡ ᱥᱚᱞᱢᱟ ᱢᱩᱨᱢᱩ, ᱢᱟᱹᱱᱤᱡ ᱢᱟᱭᱱᱚ ᱴᱩᱰᱩ, ᱢᱟᱹᱱᱤᱡ ᱥᱤᱠᱷᱟ ᱦᱮᱢᱵᱨᱚᱢ᱾ ᱱᱚᱝᱠᱟ ᱜᱮ ᱫᱟᱢᱟᱱ ᱚᱠᱛᱚ ᱮᱢ ᱠᱟᱛᱮ ᱟᱠᱷᱲᱟ ᱪᱟᱪᱟᱣᱞᱟᱣ ᱨᱮ ᱢᱟᱹᱱᱤᱡ ᱪᱷᱟᱭᱟ ᱢᱟᱱᱰᱤ ᱢᱮᱱᱟᱭ ᱛᱟᱵᱚᱱᱟ᱾ ᱟᱨ ᱚᱱᱟ ᱥᱟᱶᱛᱮ ᱵᱤᱫᱟᱹᱭ ᱥᱟᱨᱦᱟᱣ ᱪᱟᱞ ᱟᱠᱷᱲᱟᱭ ᱥᱚᱵᱷᱟᱭᱟ ᱢᱟᱹᱱᱤᱡ ᱨᱟᱱᱤ ᱢᱩᱨᱢᱩ᱾ ᱯᱩᱭᱞᱩ ᱛᱮ ᱟᱠᱷᱲᱟ ᱩᱰᱷᱟᱹᱣ ᱨᱮ, ᱢᱟᱱᱮ ᱟᱵᱚᱣᱟᱜ ᱡᱟᱦᱟᱸ ᱟᱠᱷᱲᱟ ᱛᱮᱦᱮᱧ ᱮ ᱩᱰᱷᱟᱹᱣ ᱛᱟᱵᱚᱱᱟ ᱢᱟᱹᱱᱤᱡ ᱟᱱᱱᱤ ᱠᱤᱥᱠᱩ, ᱟᱡᱟᱜ ᱱᱚᱣᱟ ᱞᱤᱴᱷᱩᱨ ᱟᱲᱟᱝ ᱛᱮ ᱟᱵᱚᱣᱟᱜ ᱱᱚᱣᱟ ᱜᱷᱟᱨᱚᱸᱡᱽ ᱨᱮ ᱡᱟᱦᱟᱸ ᱱᱟᱦᱟᱜ ᱱᱟᱯᱟᱭ ᱥᱮᱨᱮᱧ ᱮ ᱟᱹᱲᱛᱤ ᱟᱵᱚᱱᱟ, ᱩᱱᱤ ᱦᱚᱧ ᱥᱟᱹᱜᱩᱱ ᱫᱟᱨᱟᱢᱮ ᱠᱟᱱᱟ᱾ ᱟᱨ ᱱᱚᱰᱮ ᱡᱟᱦᱟᱸ ᱛᱤᱱᱟᱹᱜ ᱜᱮ ᱧᱮᱧᱮᱞᱤᱭᱟᱹ ᱟᱛᱮᱱᱤᱭᱟᱹ ᱠᱚ ᱢᱮᱱᱟᱜ ᱵᱚᱱᱟ, ᱥᱟᱱᱟᱢ ᱵᱚᱱ ᱵᱟᱲᱟᱭ ᱠᱟᱜ ᱢᱟ ᱡᱮ ᱱᱚᱣᱟ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱜᱮ ᱟᱹᱰᱤᱜᱟᱱ ᱠᱟᱹᱢᱤ ᱦᱚᱨᱟ ᱚᱱᱠᱟ ᱜᱮ ᱥᱟᱵ ᱤᱫᱤᱜ ᱠᱟᱱᱟ᱾ ᱡᱟᱦᱟᱸ ᱞᱮᱠᱟ ᱤ-ᱯᱟᱛᱷᱟᱢ, ᱡᱟᱦᱟᱸ ᱞᱮᱠᱟ ᱟᱵᱚᱣᱟᱜ ᱚᱞᱪᱤᱠᱤ ᱠᱞᱟᱥ, ᱚᱱᱠᱟᱜᱮ ᱟᱨ ᱱᱚᱜᱼᱚ ᱱᱚᱝᱠᱟᱱᱟᱜ ᱤᱭᱩᱴᱤᱭᱩᱵ ᱠᱚᱦᱚᱸ, ᱟᱨ ᱱᱚᱜᱼᱚ ᱱᱚᱣᱟ ᱢᱤᱫᱴᱟᱝ ᱥᱟᱶᱦᱮᱫ ᱟᱠᱷᱲᱟ ᱪᱟᱪᱟᱞᱟᱣ ᱨᱮ ᱢᱤᱫᱴᱟᱝ ᱵᱷᱟᱹᱜᱤ ᱵᱷᱟᱹᱜᱤ ᱴᱚᱯᱤᱠ ᱤᱫᱤ ᱠᱟᱛᱮ ᱜᱟᱞᱢᱟᱨᱟᱣ ᱱᱤᱛᱚᱜ ᱢᱟᱱᱮ ᱮᱦᱚᱵ ᱟᱠᱟᱫ ᱞᱮ᱾ ᱟᱫᱚ ᱚᱱᱟ ᱠᱚ ᱡᱟᱛᱮ ᱡᱚᱛᱚ ᱦᱚᱲ ᱵᱚᱱ ᱧᱮᱞ ᱥᱟᱸᱜᱮ ᱢᱟ, ᱟᱨ ᱱᱚᱣᱟ ᱠᱚᱨᱮᱱᱟᱜ ᱵᱟᱹᱲᱤᱡ ᱟᱨ ᱵᱮᱥ ᱡᱚᱛᱚ ᱠᱚᱢᱮᱱᱴᱥ ᱛᱟᱞᱟ ᱛᱮᱵᱚᱱ ᱵᱟᱲᱟᱭ ᱦᱚᱪᱚ ᱵᱚᱱ ᱢᱟ᱾ ᱮᱱᱠᱷᱟᱱ ᱟᱨᱦᱚᱸ ᱦᱟᱯᱮᱱ ᱫᱤᱱ ᱨᱮ ᱟᱵᱚᱨᱮᱱ ᱛᱤᱨᱞᱟᱹ ᱠᱚᱠᱚ ᱪᱮᱸᱜᱷᱟᱜᱼᱟ, ᱟᱨ ᱩᱱᱠᱩ ᱠᱚᱦᱚᱸ ᱟᱞᱮ ᱞᱮ ᱪᱮᱥᱴᱟᱭᱟ ᱪᱮᱫ ᱞᱮᱠᱟᱨᱮ ᱱᱚᱰᱮ ᱟᱞᱮ ᱢᱟᱱᱮ ᱱᱚᱣᱟ ᱜᱷᱟᱨᱚᱸᱡᱽ ᱯᱟᱦᱴᱟ ᱨᱮ ᱡᱚᱛᱚ ᱦᱚᱲ ᱜᱮᱵᱚᱱ ᱤᱭᱟᱹᱭᱟ, ᱢᱟᱱᱮ ᱡᱚᱛᱚ ᱦᱚᱲ ᱜᱮᱵᱚᱱ ᱪᱮᱥᱴᱟᱭᱟ, ᱠᱩᱨᱩᱢᱩᱴᱩᱭᱟ ᱡᱮ ᱪᱮᱫ ᱞᱮᱠᱟ ᱟᱵᱚᱨᱮᱱ ᱠᱩᱲᱤ ᱜᱤᱫᱽᱨᱟᱹ ᱠᱚ, ᱟᱵᱚᱨᱮᱱ ᱛᱤᱨᱞᱟᱹ ᱠᱚ ᱢᱟᱱᱮ ᱦᱟᱯᱮᱱ ᱫᱤᱱ ᱨᱮ ᱵᱷᱟᱹᱜᱤ ᱢᱤᱫᱴᱟᱝ ᱥᱟᱶᱛᱟ ᱵᱮᱱᱟᱣ ᱞᱟᱹᱜᱤᱫ ᱩᱱᱠᱩ ᱵᱚᱱ ᱛᱮᱭᱟᱨ ᱠᱚᱣᱟ, ᱚᱱᱟ ᱠᱷᱟᱹᱛᱤᱨ ᱵᱚᱱ ᱨᱤᱠᱟᱹᱭᱟ᱾ ᱟᱨ ᱱᱚᱣᱟ ᱜᱷᱟᱨᱚᱸᱡᱽ ᱫᱚ ᱚᱱᱟ ᱢᱤᱫᱴᱟᱝ ᱫᱟᱣ ᱮ ᱮᱢᱟ ᱠᱚ ᱠᱟᱱᱟ, ᱟᱠᱚᱣᱟᱜ ᱯᱷᱩᱨᱜᱟᱹᱞ ᱮ ᱮᱢᱟ ᱠᱚ ᱠᱟᱱᱟ, ᱢᱤᱫᱴᱟᱝ ᱨᱚᱲ ᱨᱮᱱᱟᱜ ᱫᱟᱣ, ᱟᱨ ᱟᱠᱚᱣᱟᱜ ᱵᱤᱪᱟᱹᱨ ᱪᱮᱫ ᱢᱮᱱᱟᱜᱼᱟ ᱚᱱᱟ ᱵᱚᱱ ᱟᱸᱡᱚᱢ ᱥᱟᱸᱜᱮᱭᱟ᱾ ᱟᱫᱚ ᱤᱧ ᱦᱚᱸ ᱱᱚᱰᱮ ᱵᱟᱨ ᱠᱟᱛᱷᱟ ᱠᱟᱹᱴᱤᱡ ᱤᱧ ᱞᱟᱹᱭᱮᱜᱼᱟ ᱛᱟᱵᱚᱱ᱾ ᱱᱚᱰᱮ ᱢᱮᱱᱟᱜ ᱠᱚ ᱛᱟᱵᱚᱱᱟ ᱚᱱᱚᱬᱦᱤᱭᱟᱹ ᱟᱨ ᱜᱟᱞᱚᱪᱤᱭᱟᱹ᱾ ᱟᱥᱟᱭᱮᱫᱟᱹᱧ ᱛᱮᱦᱮᱧᱟᱜ ᱱᱚᱣᱟ ᱟᱠᱷᱲᱟ, ᱱᱚᱣᱟ ᱥᱟᱛᱟᱢ ᱛᱟᱞᱟᱛᱮ ᱜᱷᱟᱨᱚᱸᱡᱽ ᱨᱮ ᱟᱨ ᱥᱚᱢᱟᱡᱽ ᱨᱮ ᱢᱤᱫᱴᱟᱝ ᱢᱮᱥᱮᱡᱽ ᱮ ᱥᱮᱴᱮᱨ ᱛᱟᱵᱚᱱᱟ, ᱟᱨ ᱠᱩᱲᱤ ᱜᱤᱫᱽᱨᱟᱹ ᱠᱚᱣᱟᱜ ᱪᱮ ᱠᱩᱲᱤ ᱦᱚᱯᱚᱱ ᱮᱨᱟ ᱠᱚᱣᱟᱜ ᱩᱭᱦᱟᱹᱨ ᱵᱷᱟᱵᱽᱱᱟ ᱡᱚᱛᱚᱭ ᱞᱟᱹᱭ ᱥᱚᱫᱚᱨᱟ ᱟᱨ ᱥᱟᱶᱛᱟ ᱚᱱᱟ ᱟᱸᱡᱚᱢ ᱠᱟᱛᱮ ᱵᱤᱪᱟᱹᱨᱟᱭ᱾ ᱟᱫᱚ ᱚᱱᱠᱟᱜᱮ ᱤᱧ ᱩᱭᱦᱟᱹᱨ ᱛᱮ ᱢᱤᱫᱴᱟᱝ ᱦᱚᱯᱚᱱ ᱮᱨᱟ ᱡᱚᱛᱚ ᱠᱷᱚᱱ ᱢᱟᱨᱟᱝ ᱦᱚᱠ ᱫᱚ ᱦᱩᱭᱩᱜ ᱠᱟᱱᱟ ᱚᱱᱟ ᱜᱷᱟᱨᱚᱸᱡᱽ ᱨᱮᱱᱟᱜ ᱵᱮᱵᱷᱟᱨ ᱵᱟᱲᱟᱭ, ᱚᱱᱟ ᱥᱟᱶᱛᱟ ᱨᱮᱱᱟᱜ ᱨᱚᱲ ᱪᱮᱫᱚᱜ, ᱡᱟᱦᱟᱸ ᱠᱤ ᱜᱷᱟᱨᱚᱸᱡᱽ ᱠᱷᱚᱱ ᱜᱮ ᱱᱚᱣᱟ ᱤᱛᱟᱹ ᱡᱩᱫᱤ ᱱᱟᱯᱟᱭ ᱥᱟᱺᱦᱤᱡ ᱵᱚ ᱨᱚᱦᱚᱭ ᱫᱟᱲᱮᱭᱟᱜᱼᱟ, ᱮᱱᱠᱷᱟᱱ ᱦᱟᱯᱮᱱ ᱫᱤᱱ ᱨᱮ ᱚᱱᱟ ᱨᱮᱱᱟᱜ ᱚᱨᱡᱚ ᱫᱚ ᱵᱟᱝ ᱚᱠᱟᱛᱮᱜᱼᱟ᱾ ᱵᱩᱠᱟᱹ ᱛᱚᱯᱟ ᱴᱷᱟᱶ ᱨᱮᱜᱮ ᱟᱡᱟᱜ ᱦᱚᱠ ᱫᱚ ᱦᱩᱭᱩᱜ ᱢᱟ ᱚᱞᱚᱜ ᱯᱚᱲᱦᱚᱱ, ᱱᱚᱱᱚᱞ ᱞᱟᱪᱷᱟ ᱪᱮᱛᱟᱱ ᱨᱮ ᱟᱡᱟᱜ ᱟᱹᱭᱫᱟᱹᱨ ᱛᱟᱦᱮᱱ ᱢᱟ᱾ ᱱᱚᱣᱟ ᱠᱚᱨᱮᱱᱟᱜ ᱟᱺᱜᱤᱵᱷᱟᱨ ᱜᱚᱜ ᱨᱮᱱᱟᱜ ᱫᱟᱭᱵᱷᱟᱨ ᱫᱚ ᱟᱭᱳ ᱵᱟᱵᱟ ᱥᱟᱶ ᱥᱟᱶᱛᱮ ᱜᱷᱟᱨᱚᱸᱡᱽ ᱨᱤᱱ ᱥᱟᱱᱟᱢ ᱠᱚᱜᱮ ᱠᱚ ᱦᱩᱭᱩᱜ ᱫᱚᱨᱠᱟᱨ ᱠᱟᱱᱟ᱾ ᱦᱚᱯᱚᱱ ᱮᱨᱟ ᱦᱟᱜ ᱱᱟᱯᱟᱭ ᱠᱟᱛᱷᱟ ᱠᱚᱫᱚ ᱥᱟᱨᱦᱟᱣ ᱦᱩᱭᱩᱜ ᱢᱟ ᱟᱨ ᱵᱟᱹᱲᱤᱡᱟᱜ ᱠᱚᱫᱚ ᱜᱟᱯᱟᱞᱢᱟᱨᱟᱣ ᱛᱟᱞᱟᱛᱮ ᱥᱚᱞᱦᱮ ᱜᱟᱱᱚᱜ ᱢᱟ᱾ ᱟᱨ ᱟᱵᱚ ᱥᱟᱶᱛᱟ ᱨᱮ ᱴᱷᱟᱲᱚ ᱜᱚᱴᱟ ᱟᱠᱟᱱ ᱜᱟᱱᱟᱰᱮ ᱨᱮᱱᱟᱜ ᱥᱟᱱᱟᱢ ᱠᱟᱛᱷᱟ ᱩᱭᱦᱟᱹᱨ ᱵᱩᱡᱷᱟᱹᱣ ᱟᱭᱳ, ᱟᱡ, ᱢᱟᱱᱮ ᱵᱩᱡᱷᱟᱹᱣᱟᱭ ᱫᱚ ᱜᱷᱟᱨᱚᱸᱡᱽ ᱨᱮᱱᱟᱜ ᱟᱺᱜᱤᱵᱷᱟᱨ ᱠᱟᱱᱟ᱾ ᱜᱷᱟᱨᱚᱸᱡᱽ ᱜᱮ ᱩᱭᱦᱟᱹᱨᱟᱭᱟᱭ ᱦᱚᱯᱚᱱ ᱮᱨᱟ ᱦᱟᱜ ᱩᱛᱱᱟᱹᱣ ᱨᱮᱱᱟᱜ ᱠᱟᱛᱷᱟ᱾ ᱜᱷᱟᱨᱚᱸᱡᱽ ᱨᱤᱱ ᱥᱟᱱᱟᱢ ᱠᱚᱜᱮ ᱠᱚ ᱦᱩᱭᱩᱜ ᱢᱟ ᱢᱟᱪᱮᱛ, ᱟᱡ ᱟᱪᱮᱛᱮ ᱞᱟᱹᱜᱤᱫ ᱟᱡᱟᱜ ᱩᱛᱱᱟᱹᱣ ᱨᱮᱱᱟᱜ ᱦᱚᱨ ᱰᱟᱦᱟᱨ, ᱤᱛᱩᱱ ᱟᱥᱲᱟ, ᱵᱤᱨᱫᱟᱹᱜᱟᱲ, ᱡᱮᱜᱮᱛ ᱵᱤᱨᱫᱟᱹᱜᱟᱲ ᱫᱷᱟᱹᱵᱤᱡ ᱦᱚᱸ ᱜᱚᱲᱚᱣᱟᱭ ᱨᱮᱱᱟᱜ ᱡᱟᱦᱟᱸ ᱠᱟᱹᱢᱤ, ᱚᱱᱟ ᱫᱚ ᱜᱷᱟᱨᱚᱸᱡᱽ ᱜᱮᱠᱚ ᱠᱟᱹᱢᱤ ᱢᱟ᱾ ᱠᱩᱲᱤ ᱜᱤᱫᱽᱨᱟᱹ ᱦᱟᱜ ᱦᱚᱸ ᱚᱱᱠᱟᱜᱮ ᱟᱺᱜᱤᱵᱷᱟᱨ ᱫᱚ ᱦᱩᱭᱩᱜ ᱠᱟᱱᱟ ᱜᱷᱟᱨᱚᱸᱡᱽ ᱪᱮᱛᱟᱱ ᱨᱮ ᱜᱟᱹᱦᱤᱨ ᱯᱟᱹᱛᱭᱟᱹᱣ, ᱜᱷᱟᱨᱚᱸᱡᱽ ᱨᱮᱱᱟᱜ ᱢᱟᱹᱱ ᱢᱚᱦᱚᱛ ᱵᱟᱝ ᱜᱤᱰᱤ ᱵᱟᱝ, ᱢᱟᱨᱟᱝ ᱠᱚᱫᱚ ᱢᱟᱱᱟᱣ ᱵᱟᱛᱟᱣ ᱟᱨ ᱦᱩᱰᱤᱧ ᱠᱚᱫᱚ ᱫᱩᱞᱟᱹᱲ ᱪᱟᱞ᱾ ᱟᱭᱳ ᱵᱟᱵᱟ ᱜᱷᱟᱨᱚᱸᱡᱽ ᱨᱮ ᱦᱚᱯᱚᱱ ᱮᱨᱟ ᱦᱟᱜ ᱥᱟᱹᱜᱟᱹᱭ ᱫᱚ ᱢᱟᱹᱭ, ᱫᱟᱹᱭ, ᱦᱟᱛᱚᱢ, ᱦᱟᱛᱚᱢ ᱵᱩᱰᱷᱤ, ᱦᱚᱯᱚᱱ ᱮᱨᱟ, ᱢᱤᱥᱮᱨᱟ, ᱜᱩᱝᱜᱩ ᱠᱩᱲᱤ, ᱦᱚᱢᱚᱱ ᱠᱩᱲᱤ ᱮᱢᱟᱱ ᱮᱢᱟᱱ᱾ ᱜᱷᱟᱨᱚᱸᱡᱽ ᱨᱮᱱᱟᱜ ᱜᱮ ᱫᱟᱭᱵᱷᱟᱨ ᱠᱟᱱᱟ ᱦᱚᱯᱚᱱ ᱮᱨᱟ ᱦᱟᱜ ᱡᱚᱢᱟᱜ ᱧᱩᱣᱟᱜ, ᱦᱚᱨᱚᱜ ᱵᱟᱸᱫᱮ, ᱥᱟᱡᱽ ᱥᱟᱯᱲᱟᱣ ᱡᱩᱜᱟᱹᱲ ᱫᱚ, ᱨᱩᱣᱟᱹ ᱦᱟᱹᱥᱩ ᱨᱮ ᱨᱟᱱ ᱢᱩᱨᱜᱟᱹᱱ ᱟᱹᱜᱩᱣᱟᱭ ᱫᱚ᱾ ᱚᱱᱠᱟᱜᱮ ᱥᱟᱶᱛᱟ ᱨᱮᱱᱟᱜ ᱦᱚᱸ ᱛᱤᱱᱟᱹᱜ ᱜᱟᱱ ᱠᱟᱹᱢᱤ ᱨᱮ ᱜᱚᱲᱚ ᱨᱮ ᱛᱟᱦᱮᱱᱟᱭ, ᱡᱟᱦᱟᱸ ᱞᱮᱠᱟ ᱵᱟᱯᱞᱟ ᱨᱮ ᱡᱚᱲ ᱚᱡᱚᱜ, ᱚᱡᱚᱜ ᱡᱟᱯᱟᱜ, ᱛᱤᱛᱨᱤ ᱠᱩᱲᱤ ᱟᱛᱮ ᱥᱟᱥᱟᱝ ᱨᱤᱫ, ᱥᱟᱥᱟᱝ ᱚᱡᱚᱜ, ᱟᱨ ᱚᱱᱠᱟᱜᱮ ᱦᱚᱯᱚᱱ ᱮᱨᱟ ᱡᱩᱫᱤ ᱡᱟᱶᱟᱭ ᱠᱚᱣᱟᱭ, ᱮᱱᱠᱷᱟᱱ ᱚᱱᱟ ᱚᱲᱟᱜ ᱨᱮ, ᱢᱟᱱᱮ, ᱟᱡ ᱨᱮᱱ ᱡᱟᱦᱟᱸᱭ ᱵᱚᱠᱚᱛ ᱠᱚᱲᱟ ᱠᱚᱠᱚ ᱵᱟᱹᱦᱩ ᱡᱚᱝᱟ, ᱚᱸᱰᱮ ᱦᱟᱹᱛᱤ ᱥᱟᱫᱚᱢᱚᱜ, ᱟᱨ ᱵᱟᱝ ᱦᱚᱢᱚᱱ ᱠᱚᱲᱟ ᱵᱟᱹᱦᱩ ᱟᱹᱜᱩ ᱨᱮ ᱚᱱᱠᱟᱜᱮ ᱦᱟᱹᱛᱤ ᱥᱟᱫᱚᱢᱚᱜ, ᱚᱱᱠᱟᱱᱟᱜ ᱠᱟᱹᱢᱤ ᱦᱚᱨᱟ ᱠᱚᱭ ᱛᱚᱨᱟᱣ ᱫᱟᱲᱮᱭᱟᱜᱼᱟ᱾ ᱜᱷᱟᱨᱚᱸᱡᱽ ᱨᱮᱦᱚᱸ ᱦᱚᱯᱚᱱ ᱮᱨᱟ ᱚᱱᱠᱟᱜᱮ ᱱᱮᱣᱛᱟ ᱵᱟᱨᱛᱮ ᱟᱹᱜᱩ ᱟᱨ ᱢᱟᱹᱱ ᱮᱢᱚᱜ ᱜᱮ ᱥᱟᱶᱛᱟ ᱜᱷᱟᱨᱚᱸᱡᱽ ᱨᱮᱱᱟᱜ ᱠᱟᱹᱢᱤ ᱠᱟᱱᱟ᱾ ᱚᱱᱠᱟᱜᱮ ᱱᱩᱱᱟᱹᱜ ᱜᱟᱱ ᱠᱟᱹᱢᱤ ᱦᱚᱨᱟ ᱛᱚᱨᱟᱣ ᱤᱫᱤᱭᱮᱫᱟᱭ, ᱡᱮᱦᱮᱛᱩ ᱚᱱᱟ ᱠᱷᱟᱹᱛᱤᱨ ᱚᱱᱟ ᱚᱲᱟᱜ, ᱚᱱᱟ ᱜᱷᱟᱨᱚᱸᱡᱽ ᱟᱨ ᱚᱱᱟ ᱥᱟᱶᱛᱟ ᱟᱡᱟᱜ ᱦᱚᱸ ᱛᱤᱱᱟᱹᱜ ᱜᱟᱱ ᱦᱚᱠ ᱢᱮᱱᱟᱜᱼᱟ ᱟᱨ ᱛᱤᱱᱟᱹᱜ ᱟᱹᱭᱫᱟᱹᱨ ᱢᱮᱱᱟᱜᱼᱟ, ᱱᱚᱣᱟ ᱠᱚᱫᱚ ᱜᱷᱟᱨᱚᱸᱡᱽ ᱟᱨ ᱥᱟᱶᱛᱟ ᱨᱮ ᱡᱚᱛᱚ ᱦᱚᱲ ᱠᱚ ᱞᱟᱹᱭ ᱵᱩᱡᱷᱟᱹᱣᱟᱭ ᱢᱟ᱾ ᱟᱨ ᱤᱱᱟᱹ ᱠᱷᱟᱱ ᱫᱚ ᱱᱚᱜᱼᱚᱭ ᱡᱮ ᱡᱟᱦᱟᱸ ᱥᱩᱜᱩᱲ ᱥᱟᱶᱛᱟ ᱨᱮᱱᱟᱜ ᱟᱡᱟᱜ ᱡᱟᱦᱟᱸ ᱢᱟᱱᱮ ᱡᱟᱭᱡᱩᱜᱽ ᱞᱟᱹᱜᱤᱫ ᱚᱱᱟ ᱮᱱᱮᱢ ᱟᱵᱚ ᱵᱚ ᱧᱟᱢ ᱫᱟᱲᱮᱭᱟᱜᱼᱟ᱾ ᱟᱨ ᱟᱵᱚᱣᱟᱜ ᱱᱚᱣᱟ ᱵᱷᱟᱹᱜᱤ ᱢᱤᱫᱴᱟᱝ ᱩᱱᱟᱹᱜ ᱱᱟᱯᱟᱭ ᱥᱚᱥᱱᱚᱜ ᱱᱤᱛᱚᱜ ᱪᱟᱞᱟᱜ ᱠᱟᱱᱟ, ᱚᱱᱟ ᱫᱤᱱᱟᱹᱢ ᱜᱮ ᱟᱹᱰᱤ ᱞᱟᱯᱷᱟᱝ ᱟᱨ ᱥᱚᱨᱮᱥ ᱴᱷᱟᱶ ᱨᱮ ᱥᱮᱴᱮᱨᱚᱜᱼᱟ᱾ ᱤᱧ ᱡᱟᱦᱟᱸᱧ ᱩᱭᱦᱟᱹᱨᱟ, ᱚᱱᱟ ᱦᱤᱥᱟᱹᱵ ᱛᱮᱫᱚ ᱟᱵᱚᱣᱟᱜ ᱱᱚᱣᱟ ᱥᱟᱱᱛᱟᱲ ᱥᱚᱢᱟᱡᱽ ᱨᱮᱱ ᱠᱩᱲᱤ ᱦᱚᱯᱚᱱᱟᱜ ᱟᱹᱰᱤ ᱢᱟᱹᱱ ᱡᱟᱭᱜᱟ ᱢᱮᱱᱟᱜᱼᱟ᱾ ᱛᱚᱵᱮ ᱛᱤᱱᱟᱹᱜ ᱜᱟᱱ ᱚᱱᱠᱟᱱᱟᱜ ᱡᱟᱭᱜᱟ ᱠᱚᱦᱚᱸ ᱢᱮᱱᱟᱜᱼᱟ, ᱡᱟᱦᱟᱸ ᱠᱤ ᱚᱱᱟ ᱡᱩᱫᱤ ᱵᱚᱱ ᱵᱤᱪᱟᱹᱨ ᱧᱚᱜᱟ, ᱮᱱᱠᱷᱟᱱ ᱟᱹᱰᱤ ᱱᱟᱯᱟᱭᱚᱜᱼᱟ᱾ ᱟᱫᱚ ᱛᱮᱦᱮᱧ ᱱᱟᱦᱟᱜ ᱛᱤᱨᱞᱟᱹ ᱟᱵᱚᱨᱮᱱ ᱜᱟᱞᱚᱪᱤᱭᱟᱹ ᱠᱚ ᱢᱮᱱᱟᱜ ᱠᱚᱣᱟ, ᱩᱱᱠᱩ ᱠᱚᱴᱷᱮᱱ ᱵᱚᱱ ᱟᱸᱡᱚᱢᱟ ᱩᱱᱠᱩ ᱠᱚᱣᱟᱜ ᱠᱟᱛᱷᱟ, ᱟᱨ ᱚᱱᱟ ᱵᱚᱱ ᱠᱟᱱᱦᱮᱲ ᱢᱟ᱾ ᱟᱨ ᱥᱟᱱᱟᱢ ᱠᱚᱜᱮ ᱤᱧᱟᱹᱜ ᱱᱤᱱᱟᱹᱜ ᱠᱷᱟᱴᱚ ᱢᱟᱪᱷᱟ ᱨᱚᱲ ᱠᱟᱛᱮ ᱤᱱᱟᱹᱜ ᱜᱤᱧ ᱨᱚᱲᱮᱜᱼᱟ᱾ ᱟᱫᱚ ᱱᱤᱛᱚᱜ ᱟᱠᱷᱲᱟ ᱪᱟᱪᱟᱞᱟᱣ ᱨᱮ ᱟᱵᱚᱭᱤᱡ ᱮ ᱛᱟᱦᱮᱱ ᱠᱟᱱᱟ ᱢᱟᱹᱱᱤᱡ ᱪᱷᱟᱭᱟ ᱢᱟᱱᱰᱤ, ᱟᱨ ᱱᱤᱛᱚᱜ ᱱᱟᱦᱟᱜ ᱩᱰᱷᱟᱹᱣ ᱥᱮᱨᱮᱧᱮ ᱟᱸᱡᱚᱢ ᱟᱵᱚᱱᱟ ᱟᱱᱱᱤ ᱠᱤᱥᱠᱩ᱾ ᱟᱨ ᱟᱵᱚ ᱡᱚᱛᱚ ᱦᱚᱲ ᱜᱮ ᱵᱟᱲᱟᱭ ᱞᱟᱹᱠᱛᱤ ᱠᱟᱱᱟ ᱡᱮ ᱢᱟᱭᱱᱚ ᱢᱩᱨᱢᱩᱣᱟᱜ ᱱᱟᱦᱟᱜ ᱱᱚᱣᱟ ᱟᱭᱳ ᱟᱲᱟᱝ ᱜᱷᱟᱨᱚᱸᱡᱽ ᱫᱩ ᱫᱮᱞᱟᱛᱮ ᱡᱟᱦᱟᱸ ᱥᱟᱯᱲᱟᱜ ᱠᱟᱱᱟ ᱛᱤᱱᱟᱹᱜ ᱜᱟᱱ ᱯᱨᱳᱜᱨᱟᱢ, ᱱᱚᱣᱟ ᱠᱚᱫᱚ ᱟᱹᱰᱤ ᱜᱮ ᱞᱟᱥᱟᱬᱦᱮᱫ ᱪᱟᱞᱟᱜ ᱠᱟᱱᱟ᱾ ᱟᱨ ᱫᱤᱱᱟᱹᱢ ᱜᱮ ᱱᱚᱝᱠᱟ ᱜᱮ ᱪᱟᱞᱟᱜ ᱢᱟ ᱢᱮᱱᱛᱮ ᱪᱟᱸᱫᱚ ᱵᱚᱸᱜᱟ, ᱵᱚᱸᱜᱟ ᱵᱩᱨᱩ ᱠᱚᱴᱷᱮᱱ ᱤᱧᱟᱹᱜ ᱜᱚᱰ ᱡᱚᱦᱟᱨ ᱟᱨ ᱟᱨᱫᱟᱥ ᱤᱧ ᱫᱚᱦᱚᱭᱮᱫᱼᱟ᱾ ᱥᱟᱱᱟᱢ ᱠᱚᱜᱮ ᱡᱚᱦᱟᱨ᱾ ᱢᱟ ᱢᱟᱹᱭ, ᱮᱱᱠᱷᱟᱱ ᱢᱟᱲᱟᱝ ᱥᱮᱱ ᱟᱠᱷᱲᱟ ᱵᱚᱱ ᱪᱟᱞᱟᱣ ᱢᱟ᱾ ᱡᱚᱦᱟᱨ ᱜᱮ᱾ ᱟᱭᱢᱟ ᱥᱟᱨᱦᱟᱣ ᱫᱟᱹᱭ, ᱪᱤᱱᱢᱚᱭᱤ ᱦᱟᱸᱥᱫᱟ ᱢᱟᱨᱟᱱᱰᱤ᱾ ᱟᱹᱰᱤ ᱱᱟᱯᱟᱭ, ᱟᱹᱰᱤ ᱥᱚᱨᱮᱥ ᱠᱟᱛᱷᱟᱢ ᱞᱟᱹᱭ ᱟᱸᱡᱚᱢᱟᱫ ᱵᱚᱱᱟ᱾ ᱟᱨ ᱛᱮᱦᱮᱧ ᱡᱟᱦᱟᱸ ᱥᱟᱛᱟᱢ ᱫᱚᱦᱚ ᱟᱠᱟᱱᱟ, ᱥᱟᱱᱛᱟᱲ ᱥᱟᱶᱛᱟ ᱜᱷᱟᱨᱚᱸᱡᱽ ᱨᱮ ᱦᱚᱯᱚᱱ ᱮᱨᱟᱣᱟᱜ ᱦᱚᱠ ᱟᱨ ᱟᱺᱜᱤᱵᱷᱟᱨ, ᱱᱚᱣᱟ ᱤᱫᱤ ᱠᱟᱛᱮ ᱦᱚᱸ ᱟᱹᱰᱤ ᱱᱟᱯᱟᱭ ᱜᱮᱢ ᱞᱟᱹᱭ ᱟᱸᱡᱚᱢᱟᱫ ᱵᱚᱱᱟ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱮᱱᱠᱷᱟᱱ ᱱᱤᱛᱚᱜ ᱫᱚ ᱱᱚᱣᱟ ᱛᱮᱦᱮᱧᱟᱜ ᱥᱟᱶᱦᱮᱫ ᱟᱠᱷᱲᱟ ᱢᱟᱲᱟᱝ ᱛᱮᱵᱚᱱ ᱞᱟᱦᱟ ᱤᱫᱤᱭᱟ ᱟᱨ ᱛᱮᱦᱮᱧᱟᱜ ᱱᱚᱣᱟ ᱥᱟᱶᱦᱮᱫ ᱟᱠᱷᱲᱟ ᱩᱰᱷᱟᱹᱣ ᱥᱟᱹᱜᱩᱱ ᱞᱟᱹᱜᱤᱫ ᱛᱮ ᱡᱟᱦᱟᱸᱭ ᱵᱚᱱ ᱫᱩ ᱫᱮᱞᱟ ᱟᱠᱟᱫ ᱠᱤᱱᱟ, ᱟᱹᱰᱤ ᱜᱮ ᱢᱟᱹᱱᱟᱱ, ᱟᱹᱰᱤ ᱜᱮ ᱜᱟᱹᱠᱷᱩᱲᱟᱱ, ᱟᱹᱰᱤ ᱜᱮ ᱥᱚᱨᱮᱥ ᱥᱮᱨᱮᱧᱤᱭᱟᱹ ᱫᱟᱹᱭ ᱢᱟᱹᱱᱤᱡ ᱟᱱᱤ ᱠᱤᱥᱠᱩ ᱛᱤᱠᱤᱱ᱾ ᱱᱩᱠᱤᱱ ᱫᱚ ᱱᱤᱛᱚᱜ ᱟᱵᱚ ᱳᱰᱤᱥᱟ ᱯᱚᱱᱚᱛ ᱨᱮ ᱨᱟᱩᱨᱠᱮᱞᱟ ᱨᱮᱠᱤᱱ ᱛᱟᱦᱮᱱ ᱠᱟᱱᱟ᱾ ᱟᱹᱰᱤ ᱜᱮ ᱜᱟᱹᱠᱷᱩᱲᱟᱱ ᱥᱮᱨᱮᱧ ᱨᱩᱥᱤᱠᱟ ᱠᱟᱱᱟ ᱠᱤᱱ᱾ ᱢᱟ ᱮᱱᱠᱷᱟᱱ ᱱᱤᱛᱚᱜ ᱫᱚ ᱩᱱᱠᱤᱱ ᱱᱮᱦᱚᱨᱮᱫ ᱠᱤᱱᱟ, ᱟᱹᱠᱤᱱ ᱟᱹᱠᱤᱱᱟᱜ ᱥᱮᱨᱮᱧ ᱦᱚᱛᱮᱛᱮ ᱛᱮᱦᱮᱧᱟᱜ ᱱᱚᱣᱟ ᱥᱟᱶᱦᱮᱫ ᱟᱠᱷᱲᱟ ᱠᱤᱱ ᱩᱰᱷᱟᱹᱣ ᱥᱟᱹᱜᱩᱱᱟ᱾ ᱫᱟᱹᱭ ᱟᱱᱤ ᱠᱤᱥᱠᱩ᱾ ᱡᱚᱦᱟᱨ ᱜᱮ ᱥᱟᱱᱟᱢ ᱠᱚ᱾ ᱟᱨ ᱦᱮᱡ ᱥᱮᱴᱮᱨ ᱟᱠᱟᱱ ᱡᱟᱦᱟᱸᱭ ᱜᱮ ᱧᱮᱧᱮᱞᱤᱭᱟᱹ ᱯᱮᱲᱟ ᱠᱚ, ᱟᱭᱳ ᱠᱚ, ᱫᱟᱹᱭ ᱠᱚ, ᱢᱟᱹᱭ ᱠᱚ, ᱡᱚᱛᱚ ᱠᱚᱜᱮ ᱞᱟᱥᱟᱬᱦᱮᱫ ᱜᱚᱰ ᱡᱚᱦᱟᱨ᱾ ᱟᱨ ᱦᱩᱰᱤᱧ ᱠᱚᱫᱚ ᱪᱚᱜ᱾ ᱟᱨ ᱟᱭᱳ ᱜᱷᱟᱨᱚᱸᱡᱽ ᱯᱟᱦᱴᱟ ᱨᱤᱱ ᱦᱚᱸ, ᱟᱭᱳ ᱟᱲᱟᱝ ᱜᱷᱟᱨᱚᱸᱡᱽ ᱯᱟᱦᱴᱟ ᱨᱤᱱ ᱦᱚᱸ ᱡᱚᱛᱚ ᱟᱭᱳ, ᱫᱟᱹᱭ, ᱢᱟᱹᱭ ᱠᱚ ᱡᱚᱛᱚ ᱠᱚᱜᱮ ᱞᱟᱥᱟᱬᱦᱮᱫ ᱜᱚᱰ ᱡᱚᱦᱟᱨ ᱟᱨ ᱦᱩᱰᱤᱧ ᱠᱚᱫᱚ ᱪᱚᱜ᱾ ᱟᱨ ᱛᱮᱦᱮᱧ ᱫᱚ ᱟᱹᱞᱤᱧ ᱱᱚᱰᱮ ᱟᱭᱳ ᱟᱲᱟᱝ ᱯᱟᱦᱴᱟ ᱠᱷᱚᱱ ᱥᱮᱨᱮᱧ ᱞᱟᱹᱜᱤᱫ ᱫᱟᱣ ᱞᱤᱧ ᱧᱟᱢ ᱟᱠᱟᱫ, ᱚᱱᱟ ᱞᱟᱹᱜᱤᱫ ᱟᱹᱰᱤ ᱠᱩᱥᱤ ᱟᱨ ᱨᱟᱹᱥᱠᱟᱹ ᱞᱤᱧ ᱵᱩᱡᱷᱟᱹᱣᱮᱫᱼᱟ᱾ ᱚᱱᱟ ᱥᱟᱶᱛᱮ ᱟᱹᱞᱤᱧ ᱞᱤᱧ ᱜᱚᱲᱚ ᱥᱚᱯᱚᱦᱚᱫ ᱨᱮᱞᱤᱧ ᱜᱚᱲᱚ ᱦᱚᱪᱚ ᱟᱠᱟᱫ ᱠᱚᱣᱟ᱾ ᱱᱚᱰᱮ ᱥᱟᱱᱛᱟᱲ ᱨᱟᱩᱨᱠᱮᱞᱟ ᱯᱟᱦᱴᱟ ᱨᱮᱱᱟᱜ ᱨᱟᱩᱨᱠᱮᱞᱟ ᱜᱩᱨᱩ ᱜᱚᱢᱠᱮ ᱥᱟᱱᱛᱟᱲᱤ ᱵᱤᱫᱽᱭᱟᱞᱚᱭ ᱨᱮᱱ ᱠᱟᱞᱪᱟᱨᱟᱞ ᱴᱤᱢ ᱯᱟᱦᱴᱟ ᱠᱷᱚᱱ ᱱᱟᱥᱮᱱᱟᱜ ᱨᱩᱨᱩ ᱞᱤᱧ ᱜᱚᱲᱚ ᱦᱚᱪᱚ ᱞᱮᱫ ᱠᱚ ᱛᱟᱦᱮᱸᱫ᱾ ᱟᱫᱚ ᱛᱮᱦᱮᱧ ᱩᱱᱠᱩ ᱠᱚ ᱠᱤᱪᱷᱩ ᱜᱟᱱ ᱚᱥᱩᱵᱤᱫᱷᱟ ᱤᱫᱤ ᱠᱟᱛᱮ ᱱᱟᱦᱟᱜ ᱵᱟᱠᱚ ᱜᱚᱲᱚ ᱫᱟᱲᱮᱭᱟᱞᱤᱧ ᱠᱟᱱᱟ, ᱢᱤᱫᱴᱟᱝ ᱜᱮ ᱜᱚᱲᱚ ᱠᱟᱛᱮ ᱱᱟᱦᱟᱜ ᱞᱤᱧ ᱥᱮᱨᱮᱧᱮᱜᱼᱟ᱾ ᱟᱫᱚ ᱪᱚᱞᱚ ᱛᱚᱵᱮ ᱵᱚᱱ ᱟᱸᱡᱚᱢ ᱥᱟᱸᱜᱮ ᱞᱮᱜᱮ᱾ ᱟᱨ ᱱᱚᱣᱟ ᱡᱟᱦᱟᱸ ᱱᱤᱛᱚᱜ ᱞᱤᱧ ᱥᱮᱨᱮᱧ ᱞᱟᱹᱜᱤᱫ, ᱚᱱᱟ ᱫᱚ ᱢᱟᱹᱱ ᱥᱟᱹᱞᱠᱷᱩ ᱢᱟᱨᱰᱤ ᱛᱤᱠᱤᱱ ᱠᱤᱱ ᱚᱞ ᱟᱠᱟᱫᱼᱟ᱾ ᱪᱚᱞᱚ ᱛᱚᱵᱮ ᱵᱚᱱ ᱟᱸᱡᱚᱢ ᱞᱮᱜᱮ᱾ ᱦᱮᱞᱳ᱾ ᱟᱹᱰᱤ ᱥᱟᱨᱦᱟᱣ ᱜᱮ ᱫᱟᱹᱭ, ᱢᱟᱹᱱᱤᱡ ᱦᱟᱱᱤ ᱠᱤᱥᱠᱩ, ᱟᱹᱰᱤ ᱱᱟᱯᱟᱭ ᱵᱤᱱ ᱥᱮᱨᱮᱧ ᱟᱸᱡᱚᱢᱟᱫ ᱵᱚᱱᱟ, ᱟᱹᱰᱤ ᱦᱮᱲᱮᱢ, ᱟᱹᱰᱤ ᱞᱤᱴᱷᱩᱨ ᱟᱲᱟᱝ ᱛᱮᱵᱤᱱ ᱥᱮᱨᱮᱧ ᱟᱸᱡᱚᱢᱟᱫ ᱵᱚᱱᱟ᱾ ᱟᱨ ᱱᱟᱥᱮᱱᱟᱜ ᱤᱧ ᱞᱟᱹᱭ ᱧᱚᱜᱟ ᱫᱟᱹᱭ ᱟᱱᱤ ᱠᱤᱥᱠᱩ ᱛᱤᱠᱤᱱ ᱤᱫᱤ ᱠᱟᱛᱮ᱾ ᱱᱩᱠᱤᱱ ᱫᱚ ᱟᱹᱰᱤ ᱢᱟᱨᱟᱝ ᱥᱮᱨᱮᱧ ᱨᱩᱥᱤᱠᱟ ᱜᱮ ᱠᱟᱱᱟ ᱠᱤᱱ᱾ ᱟᱵᱚᱣᱟᱜ ᱥᱟᱱᱛᱟᱲ ᱥᱟᱶᱛᱟ ᱨᱮᱱᱟᱜ ᱯᱷᱤᱞᱢ ᱤᱱᱰᱟᱥᱴᱨᱤ ᱠᱚᱨᱮ ᱦᱚᱸᱠᱤᱱ ᱥᱮᱨᱮᱧ ᱟᱠᱟᱫᱼᱟ, ᱚᱱᱟ ᱥᱟᱶᱛᱮ ᱞᱮᱠᱟᱱ ᱞᱮᱠᱟᱱ ᱟᱞᱵᱟᱢ ᱠᱚᱨᱮ ᱦᱚᱸᱠᱤᱱ ᱥᱮᱨᱮᱧ ᱟᱠᱟᱫᱼᱟ᱾ ᱟᱹᱰᱤ ᱱᱟᱯᱟᱭ ᱱᱟᱯᱟᱭ ᱥᱮᱨᱮᱧ ᱵᱚᱱ ᱧᱟᱢ ᱫᱟᱲᱮᱭᱟᱜᱼᱟ ᱟᱹᱠᱤᱱ ᱴᱷᱮᱱ ᱠᱷᱚᱱ᱾ ᱟᱨ ᱛᱮᱦᱮᱧ ᱱᱩᱱᱟᱹᱜ ᱢᱟᱨᱟᱝ ᱥᱮᱨᱮᱧ ᱨᱩᱥᱤᱠᱟ ᱟᱵᱚᱣᱟᱜ ᱱᱚᱣᱟ ᱥᱟᱶᱦᱮᱫ ᱟᱠᱷᱲᱟ ᱨᱮ, ᱟᱭᱳ ᱟᱲᱟᱝ ᱜᱷᱟᱨᱚᱸᱡᱽ ᱨᱮ ᱦᱮᱡ ᱠᱟᱛᱮ, ᱱᱚᱜᱼᱚᱭ ᱡᱮ ᱥᱟᱶᱦᱮᱫ ᱟᱠᱷᱲᱟᱭ ᱥᱟᱹᱜᱩᱱ ᱩᱰᱷᱟᱹᱣ ᱠᱮᱫ ᱛᱟᱵᱚᱱᱟ, ᱱᱚᱣᱟ ᱫᱚ ᱟᱹᱰᱤ ᱜᱮ ᱜᱚᱨᱚᱵᱽ ᱨᱮᱱᱟᱜ ᱠᱟᱛᱷᱟ ᱠᱟᱱᱟ᱾ ᱢᱟ ᱮᱱᱠᱷᱟᱱ ᱫᱟᱹᱭ, ᱟᱨ ᱟᱞᱮ ᱯᱟᱦᱴᱟ ᱠᱷᱚᱱ ᱟᱨ ᱱᱚᱣᱟ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱟᱹᱰᱤ ᱟᱹᱰᱤ ᱞᱮ ᱥᱟᱨᱦᱟᱣᱮᱫ ᱵᱤᱱᱟ᱾ ᱟᱨᱦᱚᱸ ᱱᱚᱝᱠᱟ ᱜᱮ ᱟᱹᱵᱤᱱᱟᱜ ᱱᱚᱣᱟ ᱞᱤᱴᱷᱩᱨ ᱟᱲᱟᱝ ᱥᱮᱨᱮᱧ ᱨᱟᱦᱟ ᱛᱮ ᱟᱨᱦᱚᱸ ᱛᱟᱭᱚᱢ ᱫᱟᱨᱟᱢ ᱟᱭᱳ ᱟᱲᱟᱝ ᱜᱷᱟᱨᱚᱸᱡᱽ ᱨᱮᱱᱟᱜ ᱥᱟᱶᱦᱮᱫ ᱟᱠᱷᱲᱟ ᱱᱚᱝᱠᱟ ᱜᱮᱵᱚᱱ ᱩᱰᱷᱟᱹᱣ ᱥᱟᱹᱜᱩᱱᱟ᱾ ᱢᱟ ᱮᱱᱠᱷᱟᱱ ᱛᱮᱦᱮᱧ ᱫᱚ ᱟᱹᱰᱤ ᱟᱹᱰᱤ ᱥᱟᱨᱦᱟᱣ ᱟᱨ ᱟᱞᱮ ᱯᱟᱦᱴᱟ ᱠᱷᱚᱱ ᱡᱚᱦᱟᱨ᱾ ᱱᱤᱛᱚᱜ ᱫᱚ ᱱᱚᱣᱟ ᱥᱟᱶᱦᱮᱫ ᱟᱠᱷᱲᱟ ᱢᱟᱲᱟᱝ ᱛᱮ ᱞᱟᱦᱟ ᱤᱫᱤ ᱞᱟᱹᱜᱤᱫ ᱛᱮ ᱢᱟᱹᱱᱤᱡ ᱪᱷᱟᱭᱟ ᱢᱟᱱᱰᱤ ᱛᱤᱠᱤᱱᱤᱧ ᱱᱮᱦᱚᱨ ᱠᱤᱱᱟ᱾ ᱢᱟ ᱮᱱᱠᱷᱟᱱ ᱱᱤᱛᱚᱜ ᱱᱚᱣᱟ ᱥᱟᱶᱦᱮᱫ ᱟᱠᱷᱲᱟ ᱢᱟᱲᱟᱝ ᱛᱮ ᱞᱟᱦᱟ ᱤᱫᱤ ᱵᱤᱱ ᱫᱟᱹᱭ ᱢᱟᱹᱱᱤᱡ ᱪᱷᱟᱭᱟ ᱢᱟᱱᱰᱤ᱾ ᱥᱟᱨᱦᱟᱣ ᱜᱮ ᱢᱟᱹᱭ ᱟᱨ ᱡᱚᱦᱟᱨ᱾ ᱟᱨ ᱚᱱᱟ ᱥᱟᱶᱛᱮᱧ ᱥᱟᱨᱦᱟᱣᱮᱭᱟ ᱡᱟᱦᱟᱸᱭ ᱱᱤᱛᱚᱜ ᱨᱟᱩᱨᱠᱮᱞᱟ ᱠᱷᱚᱱ ᱥᱮᱴᱮᱨ ᱞᱮᱱᱟ ᱟᱱᱤ ᱠᱤᱥᱠᱩ, ᱢᱟᱹᱱᱤᱡ ᱟᱱᱤ ᱠᱤᱥᱠᱩ, ᱟᱡᱟᱜ ᱱᱤᱴᱷᱩᱨ ᱨᱟᱦᱟ, ᱟᱭᱟᱜ ᱦᱮᱲᱮᱢ ᱥᱤᱵᱤᱞ ᱨᱟᱦᱟᱛᱮ ᱨᱟᱩᱨᱠᱮᱞᱟ ᱠᱷᱚᱱ ᱯᱟᱨᱚᱢ ᱠᱟᱛᱮ, ᱨᱟᱩᱨᱠᱮᱞᱟ ᱵᱤᱨ ᱵᱩᱨᱩ ᱯᱟᱨᱚᱢ ᱠᱟᱛᱮ ᱟᱭᱳ ᱟᱲᱟᱝ ᱜᱷᱟᱨᱚᱸᱡᱽ ᱨᱮ ᱛᱟᱹᱯᱤᱧ ᱛᱟᱨᱠᱚ ᱠᱮᱫ ᱛᱟᱭᱟ ᱟᱭᱟᱜ ᱱᱤᱴᱷᱩᱨ ᱥᱮᱨᱮᱧ ᱨᱟᱦᱟ᱾ ᱥᱟᱨᱦᱟᱣ ᱢᱟᱹᱱᱤᱡ, ᱛᱟᱭᱚᱢ ᱫᱟᱨᱟᱢ ᱟᱨᱦᱚᱸ ᱱᱚᱝᱠᱟ ᱜᱮ ᱟᱭᱳ ᱟᱲᱟᱝ ᱜᱷᱟᱨᱚᱸᱡᱽ ᱨᱮ ᱡᱩᱲᱟᱹᱣ ᱛᱟᱦᱮᱱ ᱢᱮ᱾ ᱟᱨ ᱚᱱᱟ ᱥᱟᱶᱛᱮᱧ ᱥᱟᱨᱦᱟᱣ ᱛᱟᱨᱟᱭᱟ ᱢᱟᱹᱱᱤᱡ ᱪᱤᱱᱢᱚᱭᱤ ᱦᱟᱸᱥᱫᱟ ᱢᱟᱨᱟᱱᱰᱤ, ᱡᱟᱦᱟᱸᱭ ᱫᱚ ᱞᱟᱹᱭᱟᱫ ᱵᱚᱱᱟᱭ ᱛᱤᱨᱞᱟᱹ ᱠᱚᱣᱟᱜ ᱠᱟᱛᱷᱟ᱾ ᱟᱹᱰᱤ ᱫᱟᱢᱟᱱ ᱠᱟᱛᱷᱟ, ᱟᱹᱰᱤ ᱥᱚᱨᱮᱥ ᱠᱟᱛᱷᱟ ᱩᱭᱦᱟᱹᱨ ᱦᱚᱪᱚ ᱠᱮᱫ ᱵᱚᱱᱟ, ᱡᱟᱦᱟᱸ ᱠᱤ ᱟᱵᱚᱣᱟᱜ ᱡᱤᱣᱤ ᱢᱚᱱᱮ ᱨᱮ, ᱡᱟᱹᱥᱛᱤ ᱫᱚ ᱠᱩᱲᱤ ᱦᱚᱯᱚᱱᱟᱜ ᱡᱤᱣᱤ ᱢᱚᱱᱮ ᱨᱮ ᱡᱟᱫᱽᱜᱚ ᱛᱟᱨᱟ ᱠᱮᱜᱼᱟᱭ᱾ ᱚᱱᱠᱟᱜᱮ ᱡᱚᱛᱚ ᱫᱤᱱ ᱜᱮ ᱩᱱᱤᱭᱟᱜ ᱠᱟᱛᱷᱟ ᱠᱚᱫᱚ ᱚᱱᱠᱟᱜᱮ ᱫᱤᱥ ᱦᱩᱫᱤᱥ ᱞᱮᱠᱟᱛᱮ ᱛᱟᱦᱮᱱ ᱛᱟᱭᱟ᱾ ᱢᱟᱹᱭ, ᱟᱢ ᱦᱚᱸ ᱟᱭᱢᱟ ᱟᱭᱢᱟ ᱥᱟᱨᱦᱟᱣ᱾ ᱟᱨ ᱛᱮᱦᱮᱧ 14 ᱟᱱᱟᱜ ᱟᱭᱳ ᱟᱲᱟᱝ ᱥᱟᱶᱦᱮᱫ ᱟᱠᱷᱲᱟ ᱨᱮ ᱡᱟᱦᱟᱸᱭ ᱠᱚᱵᱚᱱ, ᱢᱟᱱᱮ ᱜᱷᱟᱨᱚᱸᱡᱽ ᱨᱮᱱ ᱥᱟᱶᱛᱮ, ᱟᱭᱳ ᱟᱲᱟᱝ ᱜᱷᱟᱨᱚᱸᱡᱽ ᱨᱮᱱ ᱥᱟᱶᱛᱮ ᱟᱨ ᱡᱟᱦᱟᱸᱭ ᱠᱚ ᱧᱮᱧᱮᱞ ᱟᱸᱡᱚᱢ ᱞᱮᱠᱟᱛᱮ ᱱᱚᱰᱮ ᱟᱭᱳ ᱟᱲᱟᱝ ᱥᱟᱶᱦᱮᱫ ᱟᱠᱷᱲᱟ ᱨᱮᱵᱚᱱ ᱥᱮᱴᱮᱨ ᱟᱠᱟᱱᱟ, ᱩᱱᱠᱩ ᱥᱟᱱᱟᱢ ᱠᱚᱜᱮ ᱤᱧᱟᱹᱜ ᱦᱩᱰᱤᱧ ᱠᱚᱫᱚ ᱫᱩᱞᱟᱹᱲ ᱪᱚᱜ ᱪᱮᱨᱮᱡ, ᱢᱟᱨᱟᱝ ᱠᱚᱫᱚ ᱤᱧᱟᱹᱜ ᱦᱚᱴᱚᱜ ᱰᱚᱵᱚᱜ ᱜᱚᱰ ᱡᱚᱦᱟᱨ᱾ ᱟᱨ ᱵᱟᱫ ᱵᱟᱹᱠᱤ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱤᱧ, ᱢᱟᱱᱮ, ᱥᱟᱹᱜᱟᱹᱭ ᱦᱤᱥᱟᱹᱵ ᱛᱮ ᱤᱧᱟᱹᱜ ᱢᱟᱱᱚᱛ, ᱢᱚᱱ ᱢᱟᱱᱚᱛ ᱜᱚᱰ ᱡᱚᱦᱟᱨᱤᱧ ᱪᱟᱞ ᱟᱯᱮ ᱠᱟᱱᱟ᱾ ᱟᱨ ᱥᱟᱱᱟᱢ ᱠᱚᱜᱮ ᱛᱟᱞᱮ ᱡᱚᱦᱟᱨ᱾ ᱟᱨ ᱛᱟᱞᱮ ᱢᱟᱹᱭ, ᱱᱤᱛᱚᱜ ᱫᱚ ᱢᱟᱲᱟᱝ ᱥᱮᱫ ᱟᱠᱷᱲᱟ ᱵᱚᱱ ᱞᱟᱦᱟ ᱤᱫᱤᱭᱟ᱾ ᱚᱱᱟ ᱞᱮᱠᱟᱛᱮ ᱟᱹᱭᱩᱨᱤᱭᱟᱹ ᱞᱮᱠᱟᱛᱮ ᱢᱟᱹᱱᱤᱡ ᱥᱩᱪᱤᱛᱨᱟ ᱦᱟᱸᱥᱫᱟᱧ ᱦᱚᱦᱚᱣᱟᱭᱟ᱾ ᱩᱱᱤ ᱦᱚᱸ ᱟᱡᱟᱜ ᱜᱟᱞᱚᱪ ᱮ ᱥᱚᱫᱚᱨᱟ, ᱡᱟᱦᱟᱸ ᱠᱤ ᱛᱤᱨᱞᱟᱹ ᱠᱚᱣᱟᱜ ᱜᱟᱞᱚᱪ, ᱪᱮᱫ ᱮ ᱩᱭᱦᱟᱹᱨ ᱠᱟᱜᱼᱟ ᱟᱭᱟᱜ ᱦᱩᱫᱤᱥ ᱛᱮ, ᱟᱭᱟᱜ ᱟᱸᱜᱚᱪ ᱛᱮ, ᱛᱮᱦᱮᱧ ᱱᱚᱰᱮ ᱟᱵᱚ ᱠᱚ ᱛᱟᱞᱟᱨᱮ ᱨᱚᱲ ᱥᱚᱫᱚᱨᱟᱭ ᱟᱨ ᱟᱵᱚ ᱦᱚᱸ ᱥᱟᱱᱟᱢ ᱠᱚᱵᱚᱱ ᱟᱸᱡᱚᱢ ᱥᱟᱸᱜᱮᱭᱟ᱾ ᱢᱟ ᱢᱟᱹᱭ, ᱛᱟᱦᱞᱮ ᱥᱩᱪᱤᱛᱨᱟ, ᱫᱮᱞᱟ ᱟᱢ ᱟᱢᱟᱜ᱾ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱚᱣᱟ ᱟᱭᱳ ᱟᱲᱟᱝ ᱜᱷᱟᱨᱚᱸᱡᱽ ᱦᱚᱛᱮᱛᱮ ᱥᱟᱯᱲᱟᱣ ᱟᱠᱟᱱ ᱡᱟᱦᱟᱸ ᱟᱠᱷᱲᱟ, ᱢᱟᱲᱟᱝ ᱛᱮᱜᱮᱧ ᱥᱟᱨᱦᱟᱣᱤᱧ ᱪᱟᱞᱟᱭᱟ ᱱᱚᱣᱟ ᱟᱠᱷᱲᱟ ᱨᱤᱱᱤᱡ ᱯᱷᱟᱣᱩᱱᱰᱟᱨ ᱢᱮᱢᱵᱟᱨ ᱥᱮ ᱡᱟᱦᱟᱸᱭᱮ ᱱᱚᱣᱟ ᱟᱠᱷᱲᱟᱭ ᱛᱮᱭᱟᱨ ᱞᱮᱫᱟ, ᱢᱟᱹᱭ ᱢᱟᱭᱱᱟ ᱴᱩᱰᱩ, ᱟᱨ ᱚᱱᱟ ᱥᱟᱶᱛᱮ ᱥᱟᱱᱟᱢ ᱯᱷᱟᱣᱩᱱᱰᱟᱨ ᱢᱮᱢᱵᱟᱨ ᱠᱚ ᱟᱨ ᱚᱱᱟ ᱥᱟᱶᱛᱮ ᱟᱭᱳ ᱟᱲᱟᱝ ᱜᱷᱟᱨᱚᱸᱡᱽ ᱨᱮᱱ ᱥᱟᱱᱟᱢ ᱥᱚᱦᱮᱫ ᱠᱚ᱾ ᱟᱨ ᱚᱱᱟ ᱥᱟᱶᱛᱮ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱠᱚ ᱥᱟᱶᱛᱟ ᱯᱟᱹᱨᱥᱤ ᱥᱟᱶᱦᱮᱫ ᱫᱩᱞᱟᱹᱲᱤᱭᱟᱹ ᱡᱟᱦᱟᱸᱭ ᱠᱚ ᱡᱩᱲᱟᱹᱣ ᱢᱮᱱᱟᱜ ᱠᱚᱣᱟ, ᱡᱟᱦᱟᱸᱭ ᱠᱚ ᱟᱛᱮᱱ ᱨᱮ ᱥᱮ ᱟᱵᱚ ᱥᱟᱶ ᱠᱚ ᱜᱟᱛᱮ ᱢᱮᱥᱟ ᱟᱠᱟᱱᱟ, ᱩᱱᱠᱩ ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱴᱷᱮᱱ ᱫᱚ ᱤᱧᱟᱹᱜ ᱚᱛ ᱡᱟᱯᱟᱜ ᱢᱟᱹᱱ ᱢᱟᱱᱚᱛ ᱜᱚᱰ ᱡᱚᱦᱟᱨᱤᱧ ᱪᱟᱞ ᱟᱠᱚ ᱠᱟᱱᱟ ᱟᱨ ᱦᱩᱰᱤᱧ ᱠᱚᱴᱷᱮᱱ ᱫᱚ ᱤᱧᱟᱹᱜ ᱚᱱᱛᱚᱨ ᱜᱟᱹᱦᱤᱨ ᱠᱷᱚᱱᱟᱜ ᱪᱚᱜ ᱪᱮᱨᱮᱡ ᱥᱚᱦᱟᱜ ᱫᱩᱞᱟᱹᱲ᱾ ᱛᱮᱦᱮᱧᱟᱜ ᱱᱚᱣᱟ ᱟᱠᱷᱲᱟ ᱨᱮ ᱡᱟᱦᱟᱸ ᱥᱟᱛᱟᱢ ᱫᱚᱦᱚ ᱟᱠᱟᱱᱟ, ᱚᱱᱟ ᱥᱟᱛᱟᱢ ᱫᱚ ᱦᱩᱭᱩᱜ ᱠᱟᱱᱟ ᱥᱟᱱᱛᱟᱲ ᱥᱟᱶᱛᱟ ᱜᱷᱟᱨᱚᱸᱡᱽ ᱨᱮ ᱦᱚᱯᱚᱱ ᱮᱨᱟᱣᱟᱜ ᱦᱚᱠ ᱟᱨ ᱟᱺᱜᱤᱵᱷᱟᱨ᱾ ᱱᱚᱰᱮ ᱯᱳᱭᱞᱳ ᱨᱮᱜᱤᱧ ᱞᱟᱹᱭᱟ ᱡᱮ ᱟᱵᱚᱣᱟᱜ ᱱᱚᱣᱟ ᱥᱟᱶᱛᱟ ᱜᱷᱟᱨᱚᱸᱡᱽ ᱨᱮ ᱥᱮ ᱥᱚᱝᱥᱟᱨ ᱨᱮ, ᱜᱷᱟᱨᱚᱸᱡᱽ ᱨᱮ ᱱᱚᱰᱮ ᱫᱚ ᱟᱵᱚ ᱦᱚᱯᱚᱱ ᱮᱨᱟ ᱠᱚᱣᱟᱜ ᱢᱟᱹᱱ ᱫᱚ ᱮᱴᱟᱜ ᱥᱟᱶᱛᱟ ᱠᱷᱚᱱᱟᱜ ᱫᱚ ᱟᱹᱰᱤ ᱜᱮ ᱢᱟᱹᱱ ᱢᱟᱱᱚᱛ ᱢᱮᱱᱟᱜ ᱛᱟᱵᱚᱱᱟ, ᱟᱹᱰᱤ ᱱᱟᱯᱟᱭ ᱜᱮ ᱢᱮᱱ ᱜᱟᱱᱚᱜᱼᱟ᱾ ᱮᱴᱟᱜ ᱥᱟᱶᱛᱟ ᱠᱷᱚᱱ ᱫᱚ ᱟᱵᱚ ᱫᱚ ᱟᱹᱰᱤ ᱱᱟᱯᱟᱭ ᱛᱮᱜᱮ ᱢᱮᱱᱟᱜ ᱟᱠᱟᱫ ᱵᱚᱱᱟ᱾ ᱮᱱᱛᱮ ᱨᱮᱦᱚᱸ ᱡᱟᱦᱟᱸ ᱠᱟᱛᱷᱟ ᱠᱚ ᱟᱵᱚᱣᱟᱜ ᱵᱟᱰᱟᱭ ᱞᱟᱹᱠᱛᱤ ᱠᱟᱱ ᱛᱟᱵᱚᱱᱟ, ᱚᱱᱟ ᱠᱟᱛᱷᱟ ᱠᱚᱜᱮ ᱡᱟᱦᱟᱸ ᱩᱰᱟᱹᱝ ᱤᱧ ᱧᱟᱢ ᱟᱠᱟᱫᱼᱟ ᱛᱚᱞᱟᱥ ᱠᱟᱛᱮ, ᱚᱱᱟᱜᱮ ᱦᱟᱸᱜ ᱤᱧ ᱞᱟᱹᱭ ᱟᱸᱡᱚᱢ ᱟᱵᱚᱱᱟ᱾ ᱠᱟᱛᱷᱟ ᱫᱚ ᱱᱚᱝᱠᱟᱱ ᱠᱟᱱᱟ ᱡᱮ ᱛᱤᱨᱞᱟᱹ ᱦᱚᱯᱚᱱᱟᱜ ᱢᱟᱹᱱ ᱥᱟᱞᱟᱜ ᱵᱟᱧᱪᱟᱣ ᱞᱟᱹᱜᱤᱫ ᱛᱮ ᱞᱟᱹᱠᱛᱤ ᱠᱟᱱᱟ ᱡᱟᱸᱜᱟ ᱞᱟᱛᱟᱨ ᱨᱮᱱᱟᱜ ᱦᱟᱥᱟ ᱫᱚ ᱠᱮᱴᱮᱡᱚᱜ ᱢᱟ᱾ ᱠᱟᱹᱣᱰᱤ ᱫᱟᱲᱮ ᱛᱟᱦᱮᱱ ᱞᱟᱹᱠᱛᱤ ᱠᱟᱱᱟ᱾ ᱛᱤᱨᱞᱟᱹ ᱦᱚᱯᱚᱱᱟᱜ ᱡᱟᱦᱟᱸ ᱟᱨᱛᱷᱤᱠ ᱚᱫᱷᱤᱠᱟᱨ ᱨᱮᱱᱟᱜ ᱠᱟᱛᱷᱟ ᱥᱮ ᱠᱟᱹᱣᱰᱤ ᱫᱟᱲᱮ ᱨᱮᱱᱟᱜ ᱟᱹᱭᱫᱟᱹᱨ ᱦᱚᱠ ᱦᱤᱛ ᱨᱮ ᱚᱞ ᱢᱮᱱᱟᱜ ᱟᱠᱟᱫᱟ, ᱢᱮᱱᱠᱷᱟᱱ ᱟᱵᱚ ᱟᱭᱢᱟ ᱛᱤᱨᱞᱟᱹ ᱜᱮ ᱚᱱᱟ ᱠᱚ ᱯᱩᱥᱴᱟᱹᱣ ᱥᱟᱺᱦᱤᱡ ᱵᱟᱵᱚᱱ ᱵᱟᱲᱟᱭᱟ ᱥᱮ ᱡᱚᱛᱷᱟᱛ ᱫᱚ ᱵᱟᱵᱚᱱ ᱵᱟᱰᱟᱭᱟ᱾ ᱥᱟᱶᱛᱟ ᱜᱷᱟᱨᱚᱸᱡᱽ ᱨᱮ ᱦᱚᱯᱚᱱ ᱮᱨᱟ ᱠᱚᱣᱟᱜ ᱡᱟᱦᱟᱸ ᱦᱚᱠ ᱟᱹᱭᱫᱟᱹᱨ ᱨᱮᱱᱟᱜ ᱠᱟᱛᱷᱟ, ᱚᱱᱟ ᱫᱚ ᱟᱹᱱ ᱟᱹᱨᱤ ᱨᱮ ᱟᱹᱰᱤ ᱯᱩᱥᱴᱟᱹᱣ ᱥᱟᱺᱦᱤᱡ ᱜᱮ ᱚᱞ ᱢᱮᱱᱟᱜ ᱟᱠᱟᱫᱟ᱾ ᱟᱫᱚ ᱱᱚᱰᱮ ᱱᱤᱛᱚᱜ ᱡᱟᱦᱟᱸ ᱞᱟᱹᱭ ᱞᱟᱹᱜᱤᱫᱚᱜ ᱠᱟᱹᱱᱟᱹᱧ ᱡᱮ ᱠᱚᱲᱟ ᱦᱚᱯᱚᱱ ᱵᱤᱨᱩᱫᱽ ᱨᱮ ᱠᱩᱲᱤ ᱦᱚᱯᱚᱱ ᱠᱚᱫᱚ ᱛᱟᱛᱟᱣ ᱨᱮᱱᱟᱜ ᱠᱟᱛᱷᱟ ᱫᱚ ᱵᱟᱹᱧ ᱢᱮᱱᱮᱜᱼᱟ, ᱢᱮᱱᱠᱷᱟᱱ ᱡᱟᱦᱟᱸ ᱠᱟᱛᱷᱟ ᱠᱚ ᱟᱵᱚ ᱛᱤᱨᱞᱟᱹ ᱦᱚᱯᱚᱱᱟᱜ ᱵᱟᱰᱟᱭ ᱞᱟᱹᱠᱛᱤ ᱠᱟᱱ ᱛᱟᱵᱚᱱᱟ, ᱟᱹᱰᱤ ᱥᱚᱢᱚᱭ ᱟᱹᱰᱤ ᱚᱠᱛᱚ ᱟᱵᱚ ᱛᱤᱨᱞᱟᱹ ᱦᱚᱯᱚᱱ ᱟᱹᱰᱤ ᱟᱭᱢᱟ ᱞᱮᱠᱟᱱ ᱟᱱᱟᱴ ᱨᱮᱵᱚᱱ ᱥᱮᱴᱮᱨᱚᱜᱼᱟ, ᱟᱹᱰᱤ ᱨᱚᱠᱚᱢ ᱥᱚᱢᱚᱥᱥᱟ ᱵᱚᱱ ᱯᱷᱮᱥᱟ᱾ ᱚᱱᱟ ᱠᱷᱚᱱ ᱪᱤᱠᱟᱹ ᱞᱮᱠᱟ ᱛᱮᱵᱚᱱ ᱞᱟᱲᱟ ᱫᱩᱜᱩᱜᱼᱟ ᱥᱮ ᱟᱵᱚᱣᱟᱜ ᱦᱚᱠ ᱦᱤᱛ ᱨᱮ ᱟᱵᱚ ᱠᱚ ᱞᱟᱹᱜᱤᱫ ᱪᱮᱫ ᱦᱚᱠ ᱠᱚ ᱟᱹᱭᱫᱟᱹᱨ ᱠᱚ ᱢᱮᱱᱟᱜ ᱟᱠᱟᱫᱟ, ᱚᱱᱟ ᱠᱚ ᱱᱟᱥᱮ ᱵᱟᱰᱟᱭ ᱞᱟᱹᱠᱛᱤ ᱠᱟᱱ ᱛᱟᱵᱚᱱᱟ᱾ ᱟᱫᱚ ᱱᱚᱰᱮᱧ ᱞᱟᱹᱭᱟ, ᱟᱹᱰᱤ ᱡᱚᱦᱚᱜ ᱧᱮᱞᱚᱜᱼᱟ, ᱟᱵᱚ ᱛᱤᱨᱞᱟᱹ ᱦᱚᱯᱚᱱ ᱫᱚ ᱟᱭᱢᱟ ᱞᱮᱠᱟᱱ ᱟᱱᱟᱴ ᱨᱮᱭᱟᱜ ᱥᱚᱱᱢᱩᱠᱷᱤᱱ ᱵᱚᱱ ᱦᱩᱭᱩᱜᱼᱟ ᱥᱮᱵᱚᱱ ᱯᱷᱮᱥᱟ᱾ ᱟᱫᱚ ᱩᱱᱤ ᱫᱚ ᱵᱟᱯᱞᱟ ᱟᱱᱤᱡ ᱮ ᱦᱩᱭᱩᱜ ᱟᱨ ᱰᱟᱺᱜᱩᱣᱟᱹᱭ ᱦᱩᱭᱩᱜ, ᱱᱚᱰᱮ ᱢᱮᱱ ᱜᱟᱱᱚᱜᱼᱟ, ᱟᱨᱛᱷᱤᱠ ᱫᱤᱠ ᱫᱤᱭᱮ ᱡᱟᱦᱟᱸ ᱥᱟᱯᱳᱨᱴ ᱨᱮᱱᱟᱜ ᱠᱟᱛᱷᱟ ᱥᱮ ᱠᱟᱹᱣᱰᱤ ᱫᱟᱲᱮ ᱨᱮᱱᱟᱜ ᱠᱟᱛᱷᱟ, ᱟᱯᱟᱛᱟᱜ ᱡᱟᱦᱟᱸ ᱥᱮ ᱵᱟᱯᱚᱛᱛᱤ ᱥᱚᱢᱯᱚᱛᱛᱤ ᱢᱮᱱᱟᱜ ᱛᱟᱵᱚᱱᱟ, ᱚᱱᱟ ᱪᱮᱛᱟᱱ ᱨᱮ ᱟᱵᱚᱣᱟᱜ ᱦᱚᱸ, ᱦᱚᱯᱚᱱ ᱮᱨᱟ ᱠᱚᱣᱟᱜ ᱦᱚᱸ ᱥᱚᱢᱟᱱ ᱦᱚᱠ ᱟᱹᱭᱫᱟᱹᱨ ᱫᱚ ᱢᱮᱱᱟᱜ ᱜᱮᱭᱟ᱾ ᱟᱹᱰᱤ ᱡᱚᱦᱚᱜ ᱧᱮᱞᱚᱜᱼᱟ, ᱠᱚᱲᱟ ᱵᱚᱭᱦᱟ ᱠᱚ ᱟᱵᱚ ᱠᱩᱲᱤ ᱵᱚᱭᱦᱟ ᱠᱚᱜᱮ ᱵᱟᱯᱚᱛᱛᱤ ᱥᱚᱢᱯᱚᱛᱛᱤ ᱠᱷᱚᱱ ᱥᱮ ᱟᱯᱟᱛᱟᱜ ᱥᱚᱢᱯᱚᱛᱛᱤ ᱠᱷᱚᱱ ᱠᱚ ᱪᱷᱩᱰᱟᱹᱨ ᱠᱚᱜᱮᱭᱟ᱾ ᱛᱚ ᱛᱚᱵᱮ ᱡᱟᱹᱥᱛᱤ ᱫᱚ ᱵᱟᱝ ᱧᱮᱞᱚᱜ ᱨᱮᱦᱚᱸ ᱠᱤᱪᱷᱩ ᱠᱤᱪᱷᱩ ᱠᱷᱮᱛᱨᱮ ᱫᱚ ᱧᱮᱞᱚᱜ ᱜᱮᱭᱟ᱾ ᱟᱫᱚ ᱚᱱᱟᱧ ᱢᱮᱱᱟ ᱡᱮ ᱟᱵᱚ ᱠᱚ ᱡᱷᱚᱛᱚ ᱛᱤᱨᱞᱟᱹ ᱠᱚᱣᱟᱜ ᱵᱟᱰᱟᱭ ᱞᱟᱹᱠᱛᱤ ᱠᱟᱱ ᱛᱟᱵᱚᱱᱟ ᱡᱮ ᱟᱵᱚ ᱵᱟᱯᱞᱟ ᱠᱟᱛᱮᱫ ᱨᱮᱦᱚᱸ ᱟᱨ ᱰᱟᱺᱜᱩᱣᱟᱹ ᱛᱟᱦᱮᱱ ᱨᱮᱦᱚᱸ ᱟᱵᱚᱣᱟᱜ ᱟᱯᱟᱛᱟᱜ ᱥᱚᱢᱯᱚᱛᱛᱤ ᱥᱮ ᱵᱟᱯᱚᱛᱤ ᱥᱚᱢᱯᱚᱛᱛᱤ ᱪᱮᱛᱟᱱ ᱨᱮᱫᱚ ᱟᱵᱚᱣᱟᱜ ᱥᱚᱢᱟᱱ ᱦᱚᱠ ᱟᱨ ᱟᱹᱭᱫᱟᱹᱨ ᱫᱚ ᱢᱮᱱᱟᱜᱼᱟ᱾ ᱥᱮᱫᱟᱭ ᱫᱚ ᱵᱟᱯᱚᱛᱤ ᱥᱚᱢᱯᱚᱛᱛᱤ ᱪᱮᱛᱟᱱ ᱦᱚᱯᱚᱱ ᱮᱨᱟᱣᱟᱜ ᱦᱚᱠ ᱥᱮ ᱟᱹᱭᱫᱟᱹᱨ ᱩᱱᱟᱹᱜ ᱫᱚ ᱵᱟᱝ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱚᱱᱟ ᱵᱚᱫᱚᱞ ᱟᱠᱟᱱᱟ᱾ ᱟᱯᱟᱛᱟᱜ ᱥᱟᱱᱟᱢ ᱞᱮᱠᱟᱱᱟᱜ ᱫᱷᱚᱱ ᱫᱩᱨᱤᱵᱽ, ᱴᱟᱠᱟ ᱯᱚᱭᱥᱟ, ᱚᱲᱟᱜ ᱫᱩᱣᱟᱹᱨ, ᱦᱟᱥᱟ ᱡᱟᱭᱜᱟ, ᱥᱟᱱᱟᱢᱟᱜ ᱪᱮᱛᱟᱱ ᱨᱮᱜᱮ ᱦᱚᱯᱚᱱ ᱮᱨᱟᱣᱟᱜ ᱥᱚᱢᱟᱱ ᱦᱚᱠ ᱟᱨ ᱟᱹᱭᱫᱟᱹᱨ ᱫᱚ ᱢᱮᱱᱟᱜ ᱟᱠᱟᱫᱟ᱾ ᱟᱫᱚ ᱵᱟᱯᱞᱟ ᱢᱟᱲᱟᱝ ᱦᱟᱹᱵᱤᱡ ᱫᱚ ᱦᱚᱯᱚᱱ ᱮᱨᱟᱣᱟᱜ ᱥᱟᱱᱟᱢ ᱞᱮᱠᱟᱱ ᱟᱺᱜᱤᱵᱷᱟᱨ ᱟᱯᱟᱛᱟᱜ᱾ ᱤᱱᱟᱹᱛᱮ ᱟᱯᱟᱛᱟᱜ ᱟᱺᱜᱤᱵᱷᱟᱨ ᱠᱟᱱᱟ ᱦᱚᱯᱚᱱ ᱮᱨᱟᱣᱟᱜ ᱥᱟᱱᱟᱢ ᱞᱮᱠᱟᱱᱟᱜ ᱟᱭᱟᱜ ᱥᱮᱪᱮᱫ, ᱟᱭᱟᱜ ᱚᱞᱚᱜ ᱯᱟᱲᱦᱟᱣ, ᱟᱭᱟᱜ ᱡᱚᱢ ᱧᱩ, ᱟᱭᱟᱜ ᱦᱚᱨᱚᱜ ᱵᱟᱸᱫᱮ, ᱥᱟᱱᱟᱢᱟᱜ ᱜᱮ ᱟᱯᱟᱛ ᱜᱮ ᱚᱱᱟ ᱫᱚ ᱵᱷᱚᱨᱚᱱ ᱯᱳᱥᱚᱱᱮᱭᱟᱭ ᱥᱮ ᱩᱱᱤᱭᱟᱜ ᱚᱱᱟ ᱠᱚᱫᱚᱭ ᱧᱮᱞ ᱥᱟᱢᱴᱟᱣ ᱛᱟᱭᱟ᱾ ᱪᱮᱫᱟᱜ ᱥᱮ ᱱᱚᱣᱟ ᱫᱚ ᱦᱚᱯᱚᱱ ᱮᱨᱟᱣᱟᱜ ᱢᱤᱫᱴᱟᱝ ᱢᱟᱨᱟᱝ ᱦᱚᱠ ᱠᱟᱱ ᱛᱟᱭᱟ᱾ ᱟᱨ ᱡᱟᱱᱟᱢ ᱛᱚᱨᱟ ᱠᱷᱚᱱ ᱜᱮ ᱦᱚᱯᱚᱱ ᱮᱨᱟ ᱫᱚ ᱟᱯᱟᱛᱟᱜ ᱚᱲᱟᱜ ᱨᱮ ᱛᱟᱦᱮᱸ ᱫᱟᱲᱮᱭᱟᱜᱼᱟᱭ᱾ ᱟᱫᱚ ᱚᱱᱟ ᱫᱚ ᱦᱟᱨᱟ ᱡᱩᱣᱟᱹᱱ ᱠᱟᱛᱮ ᱦᱚᱸ ᱚᱱᱟ ᱦᱚᱠ ᱫᱚ ᱟᱭᱟᱜ ᱫᱚ ᱢᱮᱱᱟᱜ ᱛᱟᱭᱟ, ᱡᱮ ᱦᱩᱰᱤᱧ ᱨᱮ ᱪᱮᱫ ᱞᱮᱠᱟ ᱟᱡ ᱟᱯᱟᱛᱟᱜ ᱚᱲᱟᱜ ᱨᱮ ᱛᱟᱦᱮᱸ ᱫᱟᱲᱮᱭᱟᱜᱼᱟᱭ ᱥᱮ ᱟᱯᱟᱵᱟᱨᱮ ᱚᱲᱟᱜ ᱨᱮ, ᱦᱟᱨᱟ ᱠᱟᱛᱮ ᱦᱚᱸ ᱩᱱᱤ ᱫᱚ ᱟᱯᱟᱵᱟᱨᱮ ᱚᱲᱟᱜ ᱨᱮᱜᱮ ᱛᱟᱦᱮᱸ ᱫᱟᱲᱮᱭᱟᱜᱼᱟᱭ᱾ ᱟᱨ ᱡᱟᱦᱟᱱᱟᱜ ᱟᱭ ᱩᱯᱟᱹᱭ ᱥᱮ ᱡᱟᱦᱟᱱᱟᱜ ᱟᱥᱟ ᱵᱷᱚᱨᱥᱟ ᱵᱟᱹᱱᱩᱜ ᱟᱱ ᱰᱟᱺᱜᱩᱣᱟᱹ ᱠᱩᱲᱤ ᱜᱤᱫᱽᱨᱟᱹᱣᱟᱜ ᱫᱟᱭᱵᱷᱟᱨ ᱟᱯᱟᱛ ᱡᱩᱫᱤ ᱦᱟᱛᱟᱣ ᱵᱟᱭ ᱨᱮᱵᱮᱱᱟ, ᱩᱱᱨᱮ ᱩᱱᱤ ᱠᱩᱲᱤ ᱜᱤᱫᱽᱨᱟᱹ ᱟᱫᱟᱞᱚᱛ ᱨᱮ ᱪᱟᱞᱟᱣ ᱠᱟᱛᱮ ᱞᱟᱹᱞᱤᱥ ᱫᱟᱲᱮᱭᱟᱜᱼᱟᱭ᱾ ᱛᱩᱞᱟᱹᱡᱚᱠᱷᱟ ᱠᱟᱛᱮ ᱡᱩᱫᱤ ᱧᱮᱞᱚᱜᱼᱟ ᱩᱱᱤ ᱠᱩᱲᱤ ᱜᱤᱫᱽᱨᱟᱹᱣᱟᱜ ᱵᱟᱹᱲᱤᱡ ᱦᱟᱞᱚᱛ ᱨᱮᱱᱟᱜ ᱠᱟᱛᱷᱟ ᱥᱮ ᱩᱱᱤᱭᱟᱜ ᱡᱤᱭᱚᱱ ᱵᱤᱛᱟᱹᱣ ᱤᱫᱤ ᱨᱮ ᱡᱟᱦᱟᱱᱟᱜ ᱩᱯᱟᱹᱭ ᱵᱟᱹᱱᱩᱜ ᱛᱟᱭᱟ, ᱩᱱ ᱡᱚᱦᱚᱜ ᱫᱚ ᱟᱹᱱ ᱟᱹᱨᱤ ᱞᱮᱠᱟᱛᱮ ᱩᱱᱤ ᱠᱩᱲᱤ ᱜᱤᱫᱽᱨᱟᱹᱣᱟᱜ ᱥᱟᱱᱟᱢ ᱞᱮᱠᱟᱱᱟᱜ ᱫᱟᱭᱵᱷᱟᱨ ᱩᱱᱤ ᱟᱯᱟᱛ ᱦᱟᱛᱟᱣ ᱞᱟᱜᱟᱣᱟᱭᱟ᱾ ᱟᱨ ᱟᱯᱟᱛᱟᱜ ᱥᱚᱢᱯᱚᱛᱛᱤ ᱨᱮᱱ ᱦᱚᱠᱫᱟᱨ ᱦᱚᱯᱚᱱ ᱮᱨᱟ ᱠᱟᱱᱟᱭ, ᱟᱭᱟᱜ ᱴᱟᱠᱟ ᱯᱩᱭᱥᱟᱹ, ᱥᱟᱱᱟᱢ ᱞᱮᱠᱟᱱ ᱫᱷᱚᱱ ᱫᱩᱨᱤᱵᱽ, ᱚᱲᱟᱜ ᱫᱩᱣᱟᱹᱨ ᱠᱷᱚᱱ ᱦᱟᱥᱟ ᱡᱩᱢᱤ, ᱫᱷᱚᱱ ᱫᱩᱨᱤᱵᱽ, ᱥᱟᱱᱟᱢᱟᱜ ᱞᱮᱠᱟᱱᱟᱜ ᱡᱷᱚᱛᱚ ᱨᱮᱜᱮ᱾ ᱟᱨ ᱡᱩᱫᱤ ᱦᱚᱯᱚᱱ ᱮᱨᱟ ᱜᱮ ᱮᱥᱠᱟᱨᱮ ᱦᱩᱭᱩᱜᱼᱟ, ᱟᱨ ᱩᱱ ᱡᱩᱫᱤ ᱢᱟᱱᱮ ᱵᱟᱵᱟ ᱦᱚᱸ ᱟᱭᱳ ᱦᱚᱸ ᱵᱟᱱᱟ ᱦᱚᱲ ᱠᱤᱱ ᱜᱚᱛᱚᱜᱼᱟ, ᱩᱱ ᱨᱮᱫᱚ ᱩᱱᱤ ᱦᱚᱯᱚᱱ ᱮᱨᱟᱣᱟᱜ ᱜᱮ ᱥᱟᱱᱟᱢ ᱥᱮ ᱯᱩᱨᱟᱹ ᱦᱚᱠ ᱫᱚ ᱠᱟᱱᱟ ᱩᱱᱤ ᱦᱚᱯᱚᱱ ᱮᱨᱟᱣᱟᱜ ᱜᱮ᱾ ᱟᱨ ᱡᱩᱫᱤ ᱥᱟᱸᱜᱮ ᱵᱚᱠᱚ ᱵᱚᱭᱦᱟ ᱠᱚ ᱛᱟᱦᱮᱱᱟ, ᱩᱱ ᱦᱚᱸ ᱧᱮᱞᱚᱜᱼᱟ ᱪᱮᱫ ᱞᱮᱠᱟ ᱡᱮ ᱥᱚᱢᱯᱚᱛᱛᱤ ᱫᱚ ᱡᱷᱚᱛᱚ ᱦᱚᱲ ᱢᱩᱫᱽ ᱨᱮᱜᱮ ᱥᱚᱢᱟᱱ ᱛᱮ ᱦᱟᱹᱴᱤᱧᱚᱜᱼᱟ᱾ ᱟᱨ ᱚᱱᱟᱨᱮ ᱟᱭᱳ ᱦᱚᱸᱭ ᱛᱟᱦᱮᱱᱟ ᱥᱚᱢᱟᱱ ᱵᱷᱟᱹᱜᱤᱫᱟᱨᱤ, ᱟᱨ ᱚᱱᱟ ᱥᱟᱶᱛᱮ ᱩᱱᱤ ᱵᱟᱵᱟ ᱦᱚᱲ ᱨᱮᱱ ᱛᱤᱱᱟᱹᱜ ᱜᱤᱫᱟᱹᱨ ᱠᱚ ᱛᱟᱦᱮᱱ ᱛᱟᱭᱟ, ᱛᱟᱛᱮ ᱠᱩᱲᱤ ᱦᱩᱭᱩᱜ ᱟᱨ ᱠᱚᱲᱟ ᱦᱩᱭᱩᱜ, ᱡᱷᱚᱛᱚ ᱦᱚᱲ ᱜᱮ ᱥᱚᱢᱟᱱ ᱚᱝᱥᱚ ᱥᱮ ᱵᱷᱟᱜᱽ ᱫᱚᱠᱚ ᱧᱟᱢᱟ᱾ ᱛᱚᱵᱮ ᱱᱚᱰᱮ ᱢᱤᱫᱴᱟᱝ ᱠᱟᱛᱷᱟ ᱞᱟᱹᱭ ᱞᱟᱹᱠᱛᱤ ᱠᱟᱱᱟ, ᱡᱩᱫᱤ ᱟᱯᱟᱛ ᱜᱩᱡᱩᱜ ᱞᱟᱦᱟᱨᱮ ᱡᱟᱦᱟᱱᱟᱜ ᱮ ᱫᱟᱱ ᱯᱚᱛᱨᱚ ᱦᱚᱴᱚ ᱠᱟᱜᱼᱟᱭ, ᱥᱮ ᱡᱟᱵᱚᱛᱤᱭᱚ ᱥᱚᱢᱯᱚᱛᱛᱤ ᱟᱭᱟᱜ ᱟᱯᱱᱟᱨᱟᱜ ᱤᱪᱪᱷᱟᱹ ᱢᱚᱛᱚ ᱡᱩᱫᱤ ᱦᱟᱹᱴᱤᱧ ᱦᱚᱴᱚ ᱠᱟᱜᱼᱟᱭ, ᱩᱱᱫᱚ ᱦᱚᱯᱚᱱ ᱮᱨᱟᱣᱟᱜ ᱪᱮᱫ ᱦᱚᱸ ᱞᱟᱹᱭ ᱨᱮᱱᱟᱜ ᱵᱟᱝ ᱛᱟᱦᱮᱱᱟ᱾ ᱟᱡ ᱟᱯᱟᱛ ᱛᱤᱱᱟᱹᱜ ᱴᱟᱭ ᱮᱢ ᱟᱠᱟᱣᱟᱫᱮᱭᱟ, ᱩᱱᱟᱹᱜ ᱜᱮ ᱧᱟᱢᱟᱭ᱾ ᱛᱚᱵᱮ ᱱᱚᱝᱠᱟ ᱦᱚᱸ ᱟᱹᱰᱤ ᱥᱚᱢᱚᱭ ᱧᱮᱞᱚᱜ ᱜᱮᱭᱟ ᱡᱮ ᱟᱯᱟᱛ ᱡᱩᱫᱤ ᱩᱭᱤᱞ ᱠᱟᱛᱮ ᱦᱚᱯᱚᱱ ᱮᱨᱟ ᱥᱚᱢᱯᱚᱛᱛᱤ ᱠᱷᱚᱱᱮ ᱪᱷᱩᱰᱟᱹᱨᱮᱭᱟ, ᱥᱮ ᱦᱚᱯᱚᱱ ᱮᱨᱟ ᱵᱟᱵᱚᱫ ᱡᱟᱦᱟᱸ ᱥᱚᱢᱯᱚᱛᱛᱤ ᱵᱟᱭ ᱮᱢᱟᱭᱟ, ᱡᱟᱦᱟᱸᱭᱟᱜ ᱟᱭᱟᱜ ᱴᱟᱠᱟ ᱠᱟᱹᱣᱰᱤ, ᱟᱭᱟᱜ ᱫᱷᱚᱱ ᱫᱩᱨᱤᱵᱽ ᱠᱷᱚᱱ, ᱩᱱ ᱫᱚ ᱧᱮᱞᱚᱜᱼᱟ, ᱩᱱ ᱦᱚᱸ ᱧᱮᱞᱚᱜᱼᱟ ᱡᱮ ᱦᱚᱯᱚᱱ ᱮᱨᱟ ᱟᱭᱟᱜ ᱚᱱᱟ ᱟᱯᱚᱛᱛᱤ ᱵᱟᱰᱟᱭ ᱨᱮᱱᱟᱜ ᱥᱮ ᱚᱱᱟ ᱞᱟᱹᱞᱤᱥ ᱨᱮᱱᱟᱜ ᱟᱭᱟᱜ ᱦᱚᱠ ᱢᱮᱱᱟᱜ ᱛᱟᱭᱟ᱾ ᱱᱚᱣᱟ ᱫᱚ ᱪᱮᱫ ᱞᱮᱠᱟ? ᱢᱟᱱᱮ ᱡᱟᱦᱟᱸᱭ ᱠᱚ ᱧᱩᱛᱩᱢ ᱛᱮ ᱥᱮ ᱡᱟᱦᱟᱸᱭᱟᱜ ᱧᱩᱛᱩᱢ ᱨᱮ ᱚᱱᱟ ᱩᱭᱤᱞ ᱠᱚᱨᱟᱣ ᱟᱠᱟᱱᱟ, ᱩᱱᱠᱩ ᱟᱠᱚᱣᱟᱜ ᱚᱱᱟ ᱟᱹᱭᱫᱟᱹᱨ ᱵᱩᱡᱷᱟᱹᱣ ᱡᱚᱝ ᱞᱟᱹᱜᱤᱫ ᱛᱮ ᱟᱯᱟᱛ ᱜᱩᱨ ᱛᱟᱭᱚᱢ ᱢᱤᱫᱴᱟᱝ ᱯᱨᱚᱵᱮᱴ ᱦᱟᱛᱟᱣ ᱞᱟᱹᱠᱛᱤ ᱠᱟᱱᱟ᱾ ᱯᱨᱚᱵᱮᱴ ᱫᱚ ᱦᱩᱭᱩᱜ ᱠᱟᱱᱟ ᱪᱮᱫ? ᱡᱮ ᱱᱚᱣᱟ ᱫᱚ ᱢᱤᱫᱴᱟᱝ ᱵᱤᱪᱟᱹᱨ ᱟᱹᱨᱤ ᱠᱟᱱᱟ, ᱡᱟᱦᱟᱸ ᱨᱮᱫᱚ ᱡᱮ ᱟᱯᱟᱛᱮ ᱜᱩᱨ ᱞᱮᱱᱠᱷᱟᱱ ᱥᱮ ᱜᱩᱨ ᱛᱟᱭᱚᱢ ᱚᱱᱟ ᱵᱤᱪᱟᱹᱨ ᱨᱮ ᱱᱚᱣᱟ ᱥᱤᱠᱨᱤᱛᱤ ᱧᱟᱢᱟᱭ ᱡᱮ ᱡᱟᱦᱟᱸ ᱩᱭᱤᱞ, ᱡᱟᱦᱟᱸᱭ ᱜᱚᱡ ᱟᱠᱟᱱ ᱦᱚᱲ ᱡᱟᱦᱟᱸᱭ ᱩᱭᱤᱞ ᱦᱚᱴᱚ ᱠᱟᱫᱟ, ᱚᱱᱟ ᱨᱮᱱᱟᱜ, ᱢᱟᱱᱮ ᱚᱱᱟ ᱥᱟᱹᱵᱩᱫᱟᱭ ᱡᱮ ᱱᱚᱣᱟ ᱫᱚ ᱵᱳᱭᱫᱷᱚ ᱠᱟᱱ ᱛᱟᱭᱟ᱾ ᱟᱫᱚ ᱩᱱ ᱡᱚᱠᱷᱚᱡ ᱡᱟᱦᱟᱸ ᱚᱱᱟ ᱯᱨᱚᱵᱮᱴ ᱠᱚ ᱦᱟᱛᱟᱣᱟ, ᱩᱱ ᱥᱚᱢᱚᱭ ᱡᱟᱦᱟᱸ ᱮᱞᱟᱠᱟ ᱨᱮᱱ ᱦᱚᱲ ᱠᱟᱱᱟ ᱠᱚ, ᱚᱱᱟ ᱮᱞᱟᱠᱟ ᱨᱮᱱᱟᱜ ᱟᱫᱟᱞᱚᱛ ᱨᱮᱜᱮ ᱥᱟᱱᱟᱢ ᱦᱚᱲ ᱠᱚ ᱥᱮᱱᱚᱜᱼᱟ᱾ ᱟᱨ ᱩᱱ ᱡᱚᱠᱷᱚᱡ ᱚᱱᱟ ᱱᱤᱭᱟᱹ ᱯᱨᱚᱵᱮᱴ ᱦᱟᱛᱟᱣ ᱡᱚᱠᱷᱚᱱ ᱚᱸᱰᱮ ᱢᱤᱫᱴᱟᱝ ᱱᱳᱴᱤᱥ ᱡᱟᱹᱨᱤ, ᱟᱭᱤᱱ ᱞᱮᱠᱟᱛᱮ ᱱᱳᱴᱤᱥ ᱡᱟᱹᱨᱤ ᱵᱟᱫᱽᱫᱷᱚᱛᱟ ᱠᱟᱱᱟ ᱡᱮ ᱡᱟᱦᱟᱸᱭ ᱠᱚ ᱚᱱᱟ ᱥᱚᱢᱯᱚᱛᱛᱤ ᱨᱮᱱ ᱥᱚᱢᱟᱱ ᱦᱚᱠᱫᱟᱨ ᱥᱮ ᱟᱠᱚ ᱥᱟᱱᱟᱢ ᱵᱚᱭᱦᱟ ᱠᱚ, ᱚᱠᱚᱭ ᱠᱚᱜᱮ ᱱᱚᱣᱟ ᱥᱚᱢᱯᱚᱛᱛᱤ ᱨᱮᱱ ᱦᱚᱠᱫᱟᱨ, ᱥᱟᱱᱟᱢ ᱠᱚᱴᱷᱮᱱ ᱜᱮ ᱚᱱᱟ ᱟᱭᱤᱱᱤ ᱱᱳᱴᱤᱥ ᱪᱟᱞᱟᱜᱼᱟ᱾ ᱟᱨ ᱩᱱ ᱡᱚᱦᱚᱜ ᱚᱱᱟ ᱟᱭᱤᱱᱤ ᱱᱳᱴᱤᱥ ᱪᱟᱞᱟᱣ ᱞᱮᱱᱠᱷᱟᱱ, ᱩᱱ ᱡᱚᱦᱚᱜ ᱡᱚᱠᱷᱚᱱ ᱚᱱᱟ ᱯᱨᱚᱵᱮᱴ ᱠᱚ ᱦᱟᱛᱟᱣ ᱞᱟᱹᱜᱤᱫᱚᱜ ᱠᱟᱱᱟ, ᱡᱟᱦᱟᱸᱭ ᱧᱩᱛᱩᱢ ᱨᱮ ᱥᱮ ᱡᱟᱦᱟᱸᱭ ᱠᱚᱣᱟᱜ ᱧᱩᱛᱩᱢ ᱨᱮ ᱩᱭᱤᱞ ᱢᱮᱱᱟᱜᱼᱟ, ᱩᱱ ᱡᱚᱦᱚᱜ ᱡᱟᱦᱟᱸᱭ ᱦᱚᱯᱚᱱ ᱮᱨᱟᱭ ᱪᱷᱩᱰᱟᱹᱨ ᱟᱠᱟᱱᱟ, ᱩᱱᱤ ᱩᱱ ᱡᱚᱦᱚᱜ ᱟᱫᱟᱞᱚᱛ ᱨᱮ ᱪᱟᱞᱟᱣ ᱠᱟᱛᱮ ᱟᱡ ᱟᱭᱟᱜ ᱞᱟᱹᱞᱤᱥ ᱨᱮᱱᱟᱜ ᱠᱟᱛᱷᱟ ᱥᱮ ᱟᱭᱟᱜ ᱟᱯᱚᱛᱛᱤ ᱫᱟᱹᱠᱷᱤᱞ ᱫᱟᱲᱮᱭᱟᱜᱼᱟᱭ, ᱟᱭᱟᱜ ᱡᱟᱦᱟᱱᱟᱜ ᱟᱭᱟᱜ ᱠᱟᱛᱷᱟ ᱠᱚ ᱥᱮ ᱟᱭᱟᱜ ᱡᱟᱦᱟᱸ, ᱟᱡ ᱡᱮ ᱵᱟᱭ ᱧᱟᱢ ᱠᱟᱫᱟ, ᱪᱮᱫᱟᱜ ᱵᱟᱭ ᱧᱟᱢ ᱠᱟᱫᱟ, ᱚᱱᱟ ᱨᱮᱱᱟᱜ, ᱢᱟᱱᱮ ᱚᱱᱟ ᱞᱟᱹᱜᱤᱫ ᱟᱡ ᱚᱸᱰᱮ ᱟᱯᱚᱛᱛᱤ ᱚᱸᱰᱮ ᱫᱟᱹᱠᱷᱤᱞ ᱫᱟᱲᱮᱭᱟᱜᱼᱟᱭ᱾ ᱚᱱᱟ ᱨᱮᱱᱟᱜ ᱦᱚᱠ ᱦᱚᱸ ᱢᱮᱱᱟᱜ ᱟᱠᱟᱫᱟ᱾ ᱟᱫᱚ ᱰᱟᱺᱜᱩᱣᱟᱹ ᱨᱮ ᱛᱟᱦᱮᱱ ᱡᱚᱠᱷᱚᱡ ᱪᱮᱫ ᱞᱮᱠᱟ ᱦᱚᱯᱚᱱ ᱮᱨᱟ ᱥᱟᱱᱟᱢᱟᱜ ᱦᱚᱠ ᱟᱹᱭᱫᱟᱹᱨ ᱠᱚ ᱧᱟᱢᱟ, ᱵᱟᱯᱞᱟ ᱛᱟᱭᱚᱢ ᱟᱹᱰᱤ ᱦᱚᱲ ᱜᱮᱵᱚᱱ ᱢᱚᱱᱮᱭᱟ ᱡᱮ ᱵᱟᱝᱢᱟ ᱠᱩᱲᱤ ᱜᱤᱫᱽᱨᱟᱹ ᱫᱚ ᱡᱟᱶᱟᱭ ᱞᱮᱱᱠᱷᱟᱱ ᱩᱱᱤ ᱫᱚ ᱮᱴᱟᱜ ᱚᱲᱟᱜ ᱮ ᱪᱟᱞᱟᱣ ᱮᱱᱟᱭ, ᱟᱫᱚ ᱩᱱᱤ ᱫᱚ ᱡᱟᱱᱟᱢ ᱵᱷᱤᱴᱟᱹ ᱨᱮ ᱥᱮ ᱟᱯᱟᱵᱟᱨᱮ ᱚᱲᱟᱜ ᱨᱮᱫᱚ ᱟᱫᱚ ᱡᱟᱦᱟᱱᱟᱜ ᱦᱚᱠ ᱫᱚ ᱵᱟᱹᱱᱩᱜ ᱛᱟᱭᱟ᱾ ᱢᱮᱱᱠᱷᱟᱱ ᱱᱚᱣᱟ ᱫᱚ ᱥᱟᱹᱨᱤ ᱠᱟᱛᱷᱟ ᱫᱚ ᱵᱟᱝ ᱠᱟᱱᱟ᱾ ᱡᱮ ᱵᱟᱯᱞᱟ ᱞᱟᱦᱟ ᱦᱚᱸ ᱪᱮᱫ ᱞᱮᱠᱟ ᱰᱟᱺᱜᱩᱣᱟᱹ ᱨᱮ ᱛᱟᱦᱮᱱ, ᱰᱟᱺᱜᱩᱣᱟᱹ ᱵᱤᱫᱟᱹᱞ ᱨᱮ ᱪᱮᱫ ᱞᱮᱠᱟ ᱢᱤᱫᱴᱟᱝ ᱦᱚᱯᱚᱱ ᱮᱨᱟ ᱦᱚᱠ ᱢᱮᱱᱟᱜ ᱛᱟᱭᱟ ᱟᱭᱟᱜ ᱟᱯᱟᱵᱟᱨᱮ ᱚᱲᱟᱜ ᱪᱮᱛᱟᱱ ᱨᱮ, ᱚᱱᱠᱟᱜᱮ ᱵᱟᱯᱞᱟ ᱛᱟᱭᱚᱢ ᱦᱚᱸ ᱩᱱᱤᱭᱟᱜ ᱚᱱᱟ ᱦᱚᱠ ᱢᱮᱱᱟᱜ ᱛᱟᱭᱟ ᱯᱩᱨᱟᱹᱴᱟ ᱜᱮ᱾ ᱚᱱᱠᱟᱜᱮ ᱦᱚᱠ ᱢᱮᱱᱟᱜ ᱛᱟᱭᱟ ᱪᱮᱫ ᱞᱮᱠᱟ, ᱡᱮ ᱟᱯᱟᱛᱟᱜ ᱥᱚᱢᱯᱚᱛᱛᱤ ᱪᱮᱛᱟᱱ ᱨᱮᱦᱚᱸ ᱵᱟᱯᱞᱟ ᱛᱟᱭᱚᱢ ᱦᱚᱸ ᱰᱟᱺᱜᱩᱣᱟᱹ ᱨᱮ ᱪᱮᱫ ᱞᱮᱠᱟ ᱟᱭᱟᱜ ᱦᱚᱠ ᱢᱮᱱᱟᱜ ᱛᱟᱭᱟ ᱥᱮ ᱟᱡ ᱥᱚᱢᱟᱱ ᱵᱷᱟᱜᱽ ᱥᱮ ᱥᱚᱢᱟᱱ ᱚᱝᱥᱚᱭ ᱧᱟᱢᱟ, ᱵᱟᱯᱞᱟ ᱛᱟᱭᱚᱢ ᱦᱚᱸ ᱚᱱᱠᱟ ᱜᱮ ᱢᱮᱱᱟᱜ ᱛᱟᱭᱟ᱾ ᱟᱨ ᱡᱩᱫᱤ ᱵᱟᱯᱞᱟ ᱞᱟᱦᱟ ᱨᱮᱦᱚᱸ ᱡᱮᱢᱚᱱ ᱡᱩᱫᱤ ᱟᱡ ᱢᱤᱫᱴᱟᱝ ᱥᱩᱢᱩᱝ ᱠᱩᱲᱤ ᱜᱤᱫᱽᱨᱟᱹ ᱦᱩᱭᱩᱜᱼᱟ, ᱟᱡ ᱨᱮᱱ ᱮᱴᱟᱜ ᱵᱚᱭᱦᱟ ᱡᱩᱫᱤ ᱵᱟᱠᱚ ᱛᱟᱦᱮᱱᱟ ᱟᱨ ᱟᱭᱳ ᱦᱚᱸ ᱡᱩᱫᱤ ᱜᱚᱛᱚᱜᱼᱟᱭ, ᱩᱱ ᱪᱮᱫ ᱞᱮᱠᱟ ᱥᱟᱱᱟᱢ ᱢᱟᱱᱮ ᱟᱯᱟᱛ ᱛᱮᱭᱟᱜ ᱥᱮ ᱵᱟᱯᱚᱛᱤ ᱥᱚᱢᱯᱚᱛᱛᱤ ᱨᱮᱱᱟᱜ ᱥᱟᱱᱟᱢᱟᱜ ᱯᱩᱨᱟᱹᱴᱟ ᱜᱮ ᱟᱭᱟᱜ ᱦᱚᱠ ᱢᱮᱱᱟᱜ ᱛᱟᱭᱟ, ᱵᱟᱯᱞᱟ ᱛᱟᱭᱚᱢ ᱦᱚᱸ ᱚᱱᱟ ᱫᱚ ᱚᱱᱠᱟ ᱜᱮ ᱛᱟᱦᱮᱱ ᱛᱟᱭᱟ, ᱢᱟᱱᱮ ᱚᱱᱟ ᱯᱩᱨᱟᱹ ᱦᱚᱠ ᱜᱮ ᱩᱱᱤᱭᱟᱜ ᱛᱟᱦᱮᱱ ᱛᱟᱭᱟ᱾ ᱟᱨ ᱥᱟᱸᱜᱮ ᱵᱚᱭᱦᱟ ᱢᱤᱥᱨᱟ ᱠᱚ ᱛᱟᱦᱮᱸ ᱞᱮᱱᱠᱷᱟᱱ ᱰᱟᱺᱜᱩᱣᱟᱹ ᱨᱮ ᱪᱮᱫ ᱞᱮᱠᱟ ᱟᱡ ᱥᱚᱢᱟᱱ ᱚᱝᱥᱚ ᱦᱟᱹᱴᱤᱧᱮ ᱧᱟᱢ ᱠᱮᱭᱟ, ᱵᱟᱯᱞᱟ ᱛᱟᱭᱚᱢ ᱦᱚᱸ ᱚᱱᱟ ᱦᱚᱠ ᱫᱚ ᱚᱱᱠᱟ ᱜᱮ ᱛᱟᱦᱮᱱ ᱛᱟᱭᱟ, ᱡᱮ ᱵᱟᱯᱞᱟ ᱢᱟᱲᱟᱝ ᱦᱚᱸ ᱡᱮᱞᱮᱠᱟ ᱟᱡ ᱥᱚᱢᱟᱱ ᱚᱝᱥᱚᱭ ᱧᱟᱢ ᱢᱟ ᱥᱮ ᱩᱱᱤ ᱚᱱᱟ ᱨᱮᱱᱟᱜ ᱦᱚᱠᱫᱟᱨ ᱠᱟᱱᱟᱭ, ᱵᱟᱯᱞᱟ ᱛᱟᱭᱚᱢ ᱦᱚᱸ ᱩᱱᱤ ᱦᱚᱸ ᱚᱱᱟ ᱥᱚᱢᱟᱱ ᱚᱝᱥᱚ ᱨᱤᱱᱤᱡ ᱜᱮ ᱦᱚᱠᱫᱟᱨ ᱠᱟᱱᱟᱭ᱾ ᱟᱫᱚ ᱱᱚᱰᱮ ᱢᱤᱫᱴᱟᱝ ᱠᱟᱛᱷᱟ ᱱᱚᱰᱮ ᱦᱚᱸ ᱞᱟᱹᱭ ᱞᱟᱹᱠᱛᱤ ᱠᱟᱱᱟ ᱡᱮ ᱡᱩᱫᱤ ᱵᱟ ᱟᱡ ᱟᱯᱟᱛ ᱛᱮᱫ ᱟᱭᱟᱜ ᱤᱪᱪᱷᱟᱹ ᱢᱚᱛᱚ ᱥᱮ ᱟᱡ ᱢᱚᱱᱮ ᱠᱟᱛᱮ ᱟᱡ ᱠᱩᱥᱤ ᱢᱚᱱᱮ ᱡᱩᱫᱤ ᱡᱟᱦᱟᱸ ᱩᱰᱟᱹᱝ ᱮ ᱚᱞ ᱦᱚᱴᱚ ᱠᱟᱣᱫᱮᱭᱟ ᱥᱮ ᱫᱟᱱ ᱯᱚᱛᱨᱚ ᱦᱚᱴᱚ ᱟᱭᱟᱭ, ᱩᱱ ᱡᱚᱠᱷᱚᱱ ᱫᱚ ᱪᱮᱫ ᱦᱚᱸ ᱠᱚᱨᱟᱣ ᱨᱮᱱᱟᱜ ᱵᱟᱝ ᱛᱟᱦᱮᱱ ᱛᱟᱭᱟ᱾ ᱟᱡ ᱟᱯᱟᱛ ᱛᱮᱫ ᱛᱤᱱᱟᱹᱜ ᱜᱟᱱ ᱜᱮ ᱮᱢ ᱦᱚᱴᱚ ᱠᱟᱣᱫᱮᱭᱟᱭ, ᱚᱱᱟᱜᱮ ᱩᱱᱫᱚ ᱚᱱᱟ ᱛᱮᱜᱮ ᱠᱩᱥᱤ ᱦᱩᱭ ᱞᱟᱜᱟᱣ ᱟᱭᱟ ᱥᱮ ᱚᱱᱟᱜᱮ ᱩᱱᱟᱹᱜ ᱩᱰᱟᱹᱝ ᱜᱮ ᱟᱭᱟᱜ ᱦᱚᱠ ᱫᱚ ᱩᱱᱫᱚ᱾ ᱟᱨ ᱟᱹᱰᱤ ᱡᱚᱠᱷᱚᱱ ᱧᱮᱞᱚᱜᱼᱟ ᱡᱮ ᱡᱟᱶᱟᱭ ᱚᱲᱟᱜ ᱨᱮ ᱟᱹᱰᱤ ᱞᱮᱠᱟᱱ ᱟᱭᱢᱟ ᱟᱱᱟᱴ ᱮᱴᱠᱮᱴᱚᱬᱮ ᱠᱷᱟᱹᱛᱤᱨ, ᱠᱟᱹᱣᱡᱟᱹ ᱠᱷᱟᱹᱯᱟᱹᱨᱤ ᱠᱷᱟᱹᱛᱤᱨ, ᱟᱹᱰᱤ ᱦᱚᱲ ᱟᱹᱰᱤ ᱚᱥᱟᱱᱛᱤ ᱨᱮᱠᱚ ᱛᱟᱦᱮᱱᱟ᱾ ᱛᱚ ᱩᱱ ᱡᱚᱠᱷᱚᱱ ᱡᱩᱫᱤ ᱡᱟᱦᱟᱸᱭ ᱠᱩᱲᱤ ᱜᱤᱫᱽᱨᱟᱹᱭ ᱢᱚᱱᱮᱭᱟ ᱵᱟᱯᱞᱟ ᱛᱟᱭᱚᱢ ᱦᱚᱸ ᱡᱮ ᱩᱱᱤ ᱟᱡ ᱟᱯᱟᱵᱟᱨᱮ ᱚᱲᱟᱜ ᱛᱮ ᱨᱩᱣᱟᱹᱲᱟᱭ, ᱛᱟᱦᱞᱮ ᱩᱱᱤᱭᱟᱜ ᱚᱱᱟ ᱯᱩᱨᱟᱹ ᱦᱚᱠ ᱢᱮᱱᱟᱜ ᱛᱟᱭᱟ, ᱩᱱᱤ ᱟᱡ ᱟᱯᱟᱵᱟᱨᱮ ᱚᱲᱟᱜ ᱛᱮ ᱨᱩᱣᱟᱹᱲᱟᱭ᱾ ᱟᱨ ᱱᱚᱣᱟ ᱫᱚ ᱠᱷᱟᱹᱞᱤ ᱤᱱᱟᱹ, ᱢᱟᱱᱮ, ᱵᱟᱯᱞᱟ ᱢᱤᱫ ᱥᱚᱢᱚᱭ ᱡᱩᱫᱤ ᱩᱱᱤ ᱫᱚ ᱨᱟᱺᱰᱤᱭᱮᱱᱟᱭ, ᱡᱩᱫᱤ ᱟᱡ ᱡᱟᱶᱟᱭ ᱛᱟᱭ ᱜᱚᱡ ᱮᱱᱟᱭ, ᱟᱨ ᱡᱩᱫᱤ ᱚᱸᱰᱮ ᱦᱚᱭᱛᱳ ᱡᱟᱶᱟᱭ ᱚᱲᱟᱜ ᱨᱮ ᱚᱱᱠᱟᱱ ᱟᱡ ᱧᱮᱞ ᱨᱮᱱ ᱚᱠᱚᱭ ᱦᱚᱸ ᱵᱟᱹᱱᱩᱜ ᱠᱚᱣᱟ, ᱥᱮ ᱩᱱᱤ ᱚᱸᱰᱮ ᱠᱩᱥᱤ ᱵᱟᱭ ᱵᱩᱡᱷᱟᱹᱣᱮᱫᱼᱟ, ᱛᱟᱦᱞᱮ ᱩᱱ ᱦᱚᱸ ᱚᱱᱟ ᱦᱩᱭᱩᱜᱼᱟ ᱡᱮ ᱪᱮᱫ ᱞᱮᱠᱟ ᱡᱮ ᱩᱱᱤ ᱫᱚ ᱟᱡ ᱟᱯᱟᱵᱟᱨᱮ ᱚᱲᱟᱜ ᱛᱮ ᱦᱮᱡ ᱫᱟᱲᱮᱭᱟᱜᱼᱟᱭ ᱟᱨ ᱚᱸᱰᱮ ᱛᱟᱦᱮᱸ ᱫᱟᱲᱮᱭᱟᱜᱼᱟᱭ, ᱟᱨ ᱚᱱᱟ ᱨᱮᱱᱟᱜ ᱦᱚᱠ ᱦᱚᱸ ᱩᱱᱤᱭᱟᱜ ᱢᱮᱱᱟᱜ ᱛᱟᱭᱟ᱾ ᱟᱨ ᱩᱱᱤ ᱫᱚ ᱨᱟᱺᱰᱤ ᱦᱚᱸᱭ ᱦᱩᱭ ᱫᱟᱲᱮᱭᱟᱜᱼᱟ, ᱪᱷᱟᱹᱰᱣᱤ ᱦᱚᱸᱭ ᱦᱩᱭ ᱫᱟᱲᱮᱭᱟᱜᱼᱟ, ᱡᱟᱦᱟᱸ ᱞᱮᱠᱟ, ᱢᱟᱱᱮ ᱰᱟᱺᱜᱩᱣᱟᱹ ᱨᱮ ᱪᱮᱫ ᱞᱮᱠᱟ ᱟᱡ ᱥᱟᱱᱟᱢᱟᱜ ᱦᱚᱠ ᱮ ᱧᱟᱢ ᱛᱟᱦᱮᱸᱫ, ᱵᱟᱯᱞᱟ ᱛᱟᱭᱚᱢ ᱦᱚᱸ ᱟᱨ ᱩᱱᱤ ᱟᱯᱟᱵᱟᱨᱮ ᱚᱲᱟᱜ ᱨᱮ ᱚᱱᱠᱟᱜᱮ ᱮᱴᱟᱜ ᱵᱚᱭᱦᱟ ᱠᱚ ᱞᱮᱠᱟᱜᱮ ᱥᱚᱢᱟᱱ ᱦᱚᱠ ᱫᱚ ᱢᱮᱱᱟᱜ ᱛᱟᱭᱟ᱾ ᱱᱚᱣᱟ ᱫᱚ ᱢᱮᱱᱞᱤᱧ ᱞᱟᱹᱭ ᱠᱮᱜᱼᱟ ᱡᱮ, ᱢᱟᱱᱮ, ᱟᱹᱱ ᱟᱹᱨᱤ ᱞᱮᱠᱟᱛᱮ ᱡᱟᱦᱟᱸ ᱦᱚᱠ ᱠᱚ ᱢᱮᱱᱟᱜ ᱟᱠᱟᱫᱟ, ᱛᱚᱵᱮ ᱟᱵᱚ ᱥᱟᱶᱛᱟ ᱨᱮᱫᱚ ᱧᱮᱞᱚᱜ ᱜᱮᱭᱟ ᱡᱮ ᱩᱱᱟᱹᱜ ᱫᱚ ᱵᱟᱵᱚᱱ ᱥᱟᱥᱮᱛ ᱦᱚᱪᱚᱜᱼᱟ ᱥᱮ ᱩᱱᱟᱹᱜ ᱫᱚ ᱵᱟᱵᱚᱱ ᱨᱚᱰᱚᱡ ᱠᱚᱪᱞᱚᱱ ᱦᱚᱪᱚᱜᱼᱟ᱾ ᱮᱱᱛᱮ ᱨᱮᱦᱚᱸ ᱱᱚᱣᱟ ᱠᱚᱫᱚ ᱵᱟᱲᱟᱭ ᱞᱟᱹᱠᱛᱤ ᱠᱟᱱ ᱛᱟᱵᱚᱱᱟ, ᱟᱹᱰᱤ ᱨᱚᱠᱚᱢ ᱟᱱᱟᱴ ᱨᱮᱵᱚᱱ ᱯᱷᱮᱥ ᱞᱮᱠᱷᱟᱱ ᱩᱱ ᱪᱮᱫ ᱞᱮᱠᱟᱨᱮ, ᱢᱟᱱᱮ, ᱟᱭᱤᱱᱤ ᱥᱚᱦᱟᱭᱚᱛᱟ ᱦᱟᱛᱟᱣ ᱠᱟᱛᱮ ᱟᱵᱚ ᱟᱵᱚᱣᱟᱜ ᱟᱱᱟᱴ ᱠᱚᱵᱚᱱ ᱥᱚᱞᱦᱮ ᱫᱟᱲᱮᱭᱟᱜᱼᱟ, ᱚᱱᱟ ᱠᱚᱨᱮᱱᱟᱜ ᱠᱟᱛᱷᱟ᱾ ᱡᱟᱦᱟᱸ ᱩᱰᱟᱹᱝ ᱤᱧ ᱧᱟᱢ ᱞᱮᱫᱟ, ᱚᱱᱟ ᱠᱚ ᱤᱱᱟᱹ ᱩᱰᱟᱹᱝ ᱜᱤᱧ ᱞᱟᱹᱭᱟᱫ ᱵᱚᱱᱟ᱾ ᱟᱨ ᱡᱟᱦᱟᱸᱧ ᱞᱟᱹᱭᱟ ᱡᱮ ᱥᱟᱶᱛᱟ ᱜᱷᱟᱨᱚᱸᱡᱽ ᱨᱮ ᱡᱟᱦᱟᱸ ᱦᱚᱯᱚᱱ ᱮᱨᱟᱣᱟᱜ ᱟᱸᱜᱤᱵᱷᱟᱨ, ᱦᱚᱯᱚᱱ ᱮᱨᱟᱣᱟᱜ ᱦᱚᱠ ᱪᱮᱫ ᱞᱮᱠᱟ ᱢᱮᱱᱟᱜᱼᱟ, ᱚᱱᱠᱟᱜᱮ ᱟᱹᱰᱤ ᱢᱟᱨᱟᱝ ᱟᱸᱜᱤᱵᱷᱟᱨ ᱦᱚᱸ ᱢᱮᱱᱟᱜᱼᱟ ᱥᱟᱶᱛᱟ ᱪᱮᱛᱟᱱ ᱨᱮ, ᱜᱷᱟᱨᱚᱸᱡᱽ ᱪᱮᱛᱟᱱ ᱨᱮ᱾ ᱚᱱᱟ ᱫᱚ ᱯᱳᱭᱞᱳ ᱠᱟᱛᱷᱟᱧ ᱞᱟᱹᱭᱟ, ᱡᱮᱢᱚᱱ ᱡᱮ ᱦᱚᱯᱚᱱ ᱪᱮᱫ ᱞᱮᱠᱟ ᱟᱯᱟᱵᱟᱨᱮ ᱥᱮ ᱟᱭᱳ ᱵᱟᱵᱟ ᱪᱮᱫ ᱞᱮᱠᱟ ᱠᱚ ᱡᱚᱜᱟᱣ ᱡᱚᱛᱚᱱ ᱠᱤᱱᱟ, ᱟᱵᱚ ᱫᱚ ᱡᱟᱶᱟᱭ ᱛᱟᱭᱚᱢ ᱫᱚ ᱠᱩᱲᱤ ᱜᱤᱫᱽᱨᱟᱹ ᱫᱚ ᱡᱟᱶᱟᱭ ᱚᱲᱟᱜ ᱨᱮᱜᱮ ᱵᱚᱱ ᱛᱟᱦᱮᱱᱟ᱾ ᱢᱮᱱᱠᱷᱟᱱ ᱱᱚᱰᱮ ᱵᱟᱲᱟᱭ ᱫᱚᱦᱚ, ᱢᱟᱱᱮ, ᱱᱤᱭᱟᱹ ᱟᱸᱜᱤᱵᱷᱟᱨ ᱫᱚ ᱟᱵᱚᱣᱟᱜ ᱦᱚᱸ ᱢᱮᱱᱟᱜᱼᱟ, ᱡᱮ ᱦᱚᱯᱚᱱ ᱞᱮᱠᱟᱜᱮ ᱦᱚᱯᱚᱱ ᱮᱨᱟ ᱠᱚᱦᱚᱸ ᱟᱭᱳ ᱵᱟᱵᱟᱣᱟᱜ ᱥᱟᱱᱟᱢ ᱞᱮᱠᱟᱱᱟᱜ ᱵᱳᱜᱮ ᱵᱟᱹᱲᱤᱡ, ᱩᱱᱠᱤᱱᱟᱜ ᱨᱩᱣᱟᱹ ᱦᱟᱹᱥᱩ, ᱩᱱᱠᱤᱱᱟᱜ ᱥᱩᱠ ᱫᱩᱠ ᱨᱮ ᱥᱩᱨ ᱨᱮ ᱛᱟᱦᱮᱱ, ᱩᱱᱠᱤᱱᱟᱜ ᱵᱳᱜᱮ ᱵᱟᱹᱲᱤᱡ ᱥᱟᱱᱟᱢᱟᱜ ᱛᱩᱞᱟᱹ ᱡᱚᱠᱷᱟ, ᱩᱱᱠᱤᱱᱟᱜ ᱯᱟᱥᱮ ᱨᱮ ᱛᱟᱦᱮᱱ, ᱩᱱᱠᱤᱱᱟᱜ ᱥᱟᱱᱟᱢ ᱞᱮᱠᱟᱱᱟᱜ ᱫᱩᱠ ᱦᱟᱨᱠᱮᱛ ᱠᱷᱚᱱ ᱪᱮᱫ ᱞᱮᱠᱟ ᱠᱟᱛᱮ ᱠᱤᱱ ᱞᱟᱲᱟ ᱫᱩᱜᱩᱜᱼᱟ ᱥᱮ ᱱᱟᱯᱟᱭ ᱠᱤᱱ ᱛᱟᱦᱮᱱᱟ, ᱚᱱᱟ ᱨᱮᱱᱟᱜ ᱫᱤᱥ ᱦᱩᱫᱤᱥ ᱥᱮ ᱱᱚᱣᱟ ᱦᱚᱸ ᱦᱚᱯᱚᱱ ᱮᱨᱟᱣᱟᱜ ᱢᱤᱫᱴᱟᱝ ᱢᱟᱨᱟᱝ ᱟᱸᱜᱤᱵᱷᱟᱨ ᱠᱟᱱᱟ᱾ ᱟᱨ ᱡᱩᱫᱤ ᱮᱴᱟᱜ ᱵᱚᱭᱦᱟ ᱠᱚ ᱵᱟᱠᱚ ᱛᱟᱦᱮᱱᱟ, ᱩᱱ ᱢᱟ ᱦᱚᱯᱚᱱ ᱮᱨᱟᱣᱟᱜ ᱜᱮ ᱚᱱᱟ ᱫᱚ ᱥᱟᱱᱟᱢ ᱟᱸᱜᱤᱵᱷᱟᱨ ᱠᱟᱱ ᱜᱮᱭᱟ᱾ ᱡᱮ ᱪᱮᱫ ᱞᱮᱠᱟ ᱡᱟᱶᱟᱭ ᱚᱲᱟᱜ ᱨᱮ ᱦᱟᱱᱦᱟᱨ ᱦᱚᱧᱦᱟᱨ ᱥᱮ ᱡᱟᱶᱟᱭ ᱚᱲᱟᱜ ᱨᱮᱱᱟᱜ ᱜᱷᱟᱨᱚᱸᱡᱽ ᱪᱮᱫ ᱞᱮᱠᱟ ᱠᱟᱛᱮ ᱵᱚᱱ ᱡᱚᱜᱟᱣ ᱡᱚᱛᱚᱱᱟ, ᱚᱱᱟ ᱥᱟᱶ ᱥᱟᱶᱛᱮ ᱟᱯᱟᱵᱟᱨᱮ ᱪᱮᱛᱟᱱ ᱨᱮᱦᱚᱸ ᱥᱮ ᱟᱭᱳ ᱵᱟᱵᱟ ᱩᱱᱠᱤᱱᱟᱜ ᱥᱟᱱᱟᱢᱟᱜ ᱫᱟᱭᱵᱷᱟᱨ ᱦᱚᱸ ᱟᱵᱚ ᱦᱟᱛᱟᱣ ᱞᱟᱜᱟᱣ ᱵᱚᱱᱟ ᱥᱮ ᱦᱚᱯᱚᱱ ᱮᱨᱟ ᱦᱟᱛᱟᱣ ᱞᱟᱜᱟᱣ ᱮᱭᱟ᱾ ᱱᱚᱣᱟ ᱦᱚᱸ ᱢᱤᱫᱴᱟᱝ ᱢᱟᱨᱟᱝ ᱟᱸᱜᱤᱵᱷᱟᱨ ᱠᱟᱱ ᱛᱟᱭᱟ᱾ ᱟᱨ ᱤᱱᱟᱹ ᱥᱟᱶᱛᱮ ᱦᱚᱯᱚᱱ ᱮᱨᱟᱣᱟᱜ ᱡᱟᱦᱟᱸ ᱟᱺᱜᱤᱵᱷᱟᱨ, ᱡᱮ ᱟᱯᱟ ᱵᱟᱨᱮᱭᱟᱜ ᱢᱟᱹᱱ ᱢᱚᱦᱚᱛ ᱡᱟᱦᱟᱸᱛᱮ ᱟᱞᱚ ᱥᱚᱞᱚᱢ ᱞᱚᱴᱚᱢᱚᱜ ᱢᱟ, ᱚᱱᱟ ᱦᱚᱸ ᱢᱤᱫᱴᱟᱝ, ᱚᱱᱟᱭ ᱧᱮᱞ ᱥᱟᱹᱛᱟ, ᱚᱱᱟ ᱦᱚᱸ ᱢᱤᱫᱴᱟᱝ ᱢᱟᱨᱟᱝ ᱟᱺᱜᱤᱵᱷᱟᱨ ᱠᱟᱱᱟ᱾ ᱤᱱᱟᱹ ᱥᱟᱶᱛᱮ ᱟᱭᱳ ᱵᱟᱵᱟ ᱡᱟᱦᱟᱱ ᱠᱟᱹᱢᱤ ᱜᱚᱲᱚ ᱟᱹᱠᱤᱱᱟᱭ ᱥᱮ ᱟᱭᱳ ᱵᱟᱵᱟ ᱪᱮᱫ ᱞᱮᱠᱟ ᱠᱟᱛᱮ ᱥᱚᱦᱨᱮᱫ ᱠᱤᱱᱟᱭ, ᱚᱱᱟ ᱦᱚᱸ ᱢᱤᱫᱴᱟᱝ ᱦᱚᱯᱚᱱ ᱮᱨᱟᱣᱟᱜ ᱫᱚ ᱢᱟᱨᱟᱝ ᱠᱟᱹᱢᱤ ᱦᱚᱨᱟ ᱠᱟᱱᱟ᱾ ᱟᱨᱦᱚᱸ ᱡᱩᱫᱤ ᱦᱚᱯᱚᱱ ᱮᱨᱟ ᱪᱟᱹᱠᱨᱤ ᱱᱩᱠᱨᱤ ᱠᱟᱱᱟᱭ, ᱩᱱᱫᱚ ᱩᱱᱤᱭᱟᱜ ᱫᱟᱭᱵᱷᱟᱨ ᱫᱚ ᱥᱮ ᱟᱺᱜᱤᱵᱷᱟᱨ ᱫᱚ ᱟᱨᱦᱚᱸ ᱡᱟᱹᱥᱛᱤᱜ ᱛᱟᱭᱟ᱾ ᱟᱭᱳ ᱵᱟᱵᱟ ᱥᱟᱶ ᱥᱟᱶᱛᱮ ᱡᱟᱦᱟᱸᱭ ᱵᱚᱭᱦᱟ ᱠᱚᱠᱚ ᱛᱟᱦᱮᱱᱟ, ᱡᱩᱫᱤ ᱚᱱᱠᱟᱱ ᱱᱟᱪᱟᱨ ᱱᱤᱫᱷᱟᱹᱱ ᱵᱚᱭᱦᱟ ᱠᱚ ᱦᱩᱭᱩᱜ ᱜᱮᱭᱟ ᱥᱮ ᱩᱱᱠᱩᱣᱟᱜ ᱤᱠᱳᱱᱚᱢᱤᱠ ᱥᱟᱯᱳᱨᱴ ᱩᱱᱟᱹᱜ ᱵᱟᱝ ᱛᱟᱦᱮᱱᱟ, ᱩᱱ ᱡᱚᱠᱷᱚᱡ ᱫᱚ ᱩᱱᱠᱩ ᱚᱱᱟ ᱤᱠᱳᱱᱚᱢᱤᱠ ᱥᱮ ᱠᱟᱹᱣᱰᱤ ᱜᱚᱲᱚ ᱮᱢ ᱠᱟᱛᱮ ᱩᱱᱠᱩ ᱜᱚᱲᱚ ᱮᱢ ᱥᱮ ᱩᱱᱠᱩ ᱥᱟᱯᱳᱨᱴ ᱮᱢ, ᱚᱱᱟ ᱦᱚᱸ ᱢᱤᱫᱴᱟᱝ ᱦᱚᱯᱚᱱ ᱮᱨᱟᱣᱟᱜ ᱫᱚ ᱢᱤᱫᱴᱟᱝ ᱢᱟᱨᱟᱝ ᱟᱺᱜᱤᱵᱷᱟᱨ ᱠᱟᱱᱟ᱾ ᱟᱨ ᱤᱱᱟᱹ ᱥᱟᱶᱛᱮ ᱚᱞᱚᱜ ᱯᱟᱲᱦᱟᱣ ᱥᱮᱬᱟ ᱠᱟᱛᱮ ᱟᱹᱠᱤᱞ ᱜᱮᱭᱟᱱ ᱠᱚ ᱦᱟᱢᱮᱴ ᱠᱟᱛᱮ ᱟᱭᱳ ᱵᱟᱵᱟᱣᱟᱜ ᱢᱚᱪᱟ ᱨᱮ ᱞᱟᱸᱫᱟ ᱥᱟᱨᱥᱟᱣ ᱥᱮ ᱟᱭᱳ ᱵᱟᱵᱟᱣᱟᱜ ᱢᱟᱱᱮ ᱪᱮᱫ ᱞᱮᱠᱟ ᱠᱟᱛᱮ ᱩᱱᱠᱤᱱᱟᱜ ᱢᱮᱫᱦᱟ ᱨᱮ ᱠᱩᱥᱤ ᱨᱟᱹᱥᱠᱟᱹ ᱟᱹᱜᱩᱭ ᱦᱩᱭᱩᱜᱼᱟ, ᱚᱱᱟ ᱨᱮᱱᱟᱜ ᱟᱺᱜᱤᱵᱷᱟᱨ ᱦᱚᱸ ᱦᱚᱯᱚᱱ ᱮᱨᱟᱣᱟᱜ ᱜᱮ᱾ ᱟᱨ ᱤᱱᱟᱹ ᱥᱟᱶᱛᱮ ᱡᱟᱹᱛᱤ ᱥᱟᱶᱛᱟ ᱦᱟᱨᱟ ᱵᱩᱨᱩ ᱨᱮ ᱦᱚᱯᱚᱱ ᱮᱨᱟᱣᱟᱜ ᱟᱹᱰᱤ ᱢᱟᱨᱟᱝ ᱢᱤᱫᱴᱟᱝ ᱟᱺᱜᱤᱵᱷᱟᱨ ᱢᱮᱱᱟᱜᱼᱟ᱾ ᱚᱞᱚᱜ ᱯᱟᱲᱦᱟᱣ ᱛᱮ, ᱚᱞᱚᱜ ᱯᱟᱲᱦᱟᱣ ᱥᱮᱬᱟ ᱠᱟᱛᱮ ᱟᱹᱠᱤᱞ ᱜᱮᱭᱟᱱ ᱵᱚᱱ ᱦᱟᱢᱮᱴ ᱡᱚᱝᱟ, ᱚᱱᱟ ᱥᱟᱶᱛᱮ ᱚᱠᱟᱴᱟᱜ ᱵᱩᱜᱤᱭᱟ, ᱚᱠᱟᱴᱟᱜ ᱵᱟᱹᱲᱤᱡᱟ, ᱚᱱᱟ ᱠᱚ ᱪᱤᱱᱦᱟᱹᱣ ᱠᱟᱛᱮ ᱟᱵᱚ ᱥᱟᱶᱛᱟ ᱵᱚᱱ ᱦᱟᱨᱟ ᱵᱩᱨᱩᱭᱟ᱾ ᱥᱮ ᱢᱤᱫᱴᱟᱝ ᱦᱚᱯᱚᱱ ᱮᱨᱟ, ᱚᱱᱟ ᱢᱤᱫᱴᱟᱝ ᱟᱹᱰᱤ ᱢᱟᱨᱟᱝ ᱫᱟᱭᱵᱷᱟᱨ ᱛᱟᱭ᱾ ᱟᱨ ᱢᱤᱫᱴᱟᱝ ᱥᱮᱪᱮᱫ ᱟᱹᱱᱤᱡ ᱦᱚᱯᱚᱱ ᱮᱨᱟ ᱜᱮ ᱮᱴᱟᱜ ᱮᱴᱟᱜ ᱡᱟᱦᱟᱸᱭ ᱦᱚᱯᱚᱱ ᱮᱨᱟ ᱠᱚ ᱢᱮᱱᱟᱜ ᱠᱚᱣᱟ, ᱩᱱᱠᱩ ᱥᱮᱪᱮᱫ ᱨᱮ ᱫᱟᱲᱮ, ᱢᱟᱱᱮ ᱥᱮᱪᱮᱫ ᱨᱮ ᱜᱚᱲᱚ ᱠᱚ ᱮᱢ ᱫᱟᱲᱮᱭᱟᱠᱚᱣᱟ, ᱩᱱᱠᱩ ᱠᱚ ᱩᱫᱽᱜᱟᱹᱣ ᱫᱟᱲᱮᱭᱟᱠᱚᱣᱟ, ᱩᱱᱠᱩ ᱠᱚ ᱪᱮᱸᱜᱷᱟᱣ ᱫᱟᱲᱮᱭᱟᱠᱚᱣᱟ, ᱩᱱᱠᱩ ᱠᱚ ᱪᱮᱴᱠᱟᱨ ᱫᱟᱲᱮᱭᱟᱠᱚᱣᱟ, ᱥᱮ ᱪᱮᱫ ᱞᱮᱠᱟ ᱠᱟᱛᱮ ᱟᱵᱚ ᱟᱨᱦᱚᱸ ᱟᱵᱚ ᱛᱤᱨᱞᱟᱹ ᱠᱚ ᱞᱟᱦᱟ ᱥᱮᱫ ᱵᱚᱱ ᱞᱟᱦᱟ ᱫᱟᱲᱮᱭᱟᱜᱼᱟ, ᱟᱵᱚᱣᱟᱜ ᱥᱟᱶᱛᱟ ᱪᱤᱠᱟᱹᱛᱮ ᱞᱟᱦᱟᱜᱼᱟ, ᱟᱵᱚᱣᱟᱜ ᱜᱷᱟᱨᱚᱸᱡᱽ ᱪᱤᱠᱟᱹᱛᱮ ᱞᱟᱦᱟᱜᱼᱟ, ᱚᱱᱟ ᱨᱮᱱᱟᱜ ᱥᱟᱱᱟᱢ ᱞᱮᱠᱟᱱᱟᱜ, ᱢᱟᱱᱮ ᱪᱮᱫ ᱤᱧ ᱞᱟᱹᱭᱟ, ᱱᱚᱣᱟ ᱟᱺᱜᱤᱵᱷᱟᱨ ᱦᱚᱯᱚᱱ ᱮᱨᱟᱣᱟᱜ ᱢᱮᱱᱟᱜᱼᱟ᱾ ᱚᱱᱟ ᱠᱟᱹᱢᱤ ᱦᱚᱸ ᱠᱚ ᱛᱚᱨᱟᱣ ᱞᱟᱹᱠᱛᱤ ᱠᱟᱱᱟ᱾ ᱤᱱᱟᱹ ᱥᱟᱶᱛᱮ ᱟᱵᱚ ᱥᱟᱶᱛᱟ ᱛᱟᱞᱟᱨᱮ ᱱᱤᱛᱚᱜ ᱦᱚᱸ ᱧᱮᱞᱚᱜ ᱠᱟᱱᱟ ᱟᱹᱰᱤ ᱞᱮᱠᱟᱱ, ᱟᱭᱢᱟ ᱞᱮᱠᱟᱱ ᱟᱸᱫᱷᱟ ᱯᱟᱹᱛᱭᱟᱹᱣ ᱢᱮᱱᱟᱜ ᱛᱟᱵᱚᱱᱟ᱾ ᱡᱮᱞᱮᱠᱟ ᱡᱮ ᱟᱵᱚ ᱛᱤᱨᱞᱟᱹ ᱠᱚᱜᱮ, ᱟᱵᱚ ᱛᱤᱨᱞᱟᱹ ᱠᱚᱜᱮ ᱰᱟᱹᱱ ᱠᱚᱠᱚ ᱫᱳᱥ ᱵᱚᱱᱟ, ᱥᱮ ᱡᱟᱦᱟᱱᱟᱜ ᱨᱮᱜᱮ ᱨᱩᱣᱟᱹ ᱦᱟᱹᱥᱩ ᱞᱮᱱᱠᱷᱟᱱ ᱜᱮ ᱛᱤᱨᱞᱟᱹ ᱠᱚᱜᱮ ᱱᱚᱣᱟ ᱛᱮᱠᱚ ᱥᱟᱥᱮᱛᱚᱜ ᱠᱟᱱᱟ, ᱦᱮᱸ, ᱦᱟᱨᱠᱮᱛ ᱦᱚᱪᱚᱜ ᱠᱟᱱᱟ ᱠᱚ᱾ ᱛᱚ ᱱᱚᱰᱮ ᱦᱚᱯᱚᱱ ᱮᱨᱟ ᱠᱚᱣᱟᱜ ᱜᱮ ᱢᱟᱨᱟᱝ ᱫᱟᱭᱵᱷᱟᱨ, ᱪᱮᱫᱟᱜ ᱥᱮ ᱦᱚᱯᱚᱱ ᱮᱨᱟ ᱜᱮ ᱩᱱᱤᱜᱮ ᱢᱤᱫ ᱫᱤᱱ ᱦᱟᱯᱮᱱ ᱢᱤᱫ ᱫᱤᱱ ᱟᱭᱳᱭ ᱦᱩᱭᱩᱜᱼᱟ, ᱩᱱᱤᱜᱮ ᱡᱟᱦᱟᱸᱭ ᱚᱲᱟᱜ ᱨᱮ ᱵᱟᱹᱦᱩᱲᱤᱭᱟᱹᱭ ᱵᱮᱱᱟᱜᱼᱟ, ᱩᱱᱤᱜᱮ ᱢᱤᱫ ᱫᱤᱱ ᱟᱭᱳ, ᱵᱟᱵᱟ ᱟᱭᱳ, ᱢᱟᱢᱟ ᱟᱭᱳ ᱦᱩᱭᱩᱜᱼᱟᱭ᱾ ᱛᱟᱦᱞᱮ ᱩᱱᱤᱭᱟᱜ ᱜᱮ, ᱩᱱᱤ ᱟᱭᱟᱜ ᱞᱟᱹᱠᱛᱤ ᱠᱟᱱ ᱛᱟᱭᱟ ᱚᱱᱟ ᱥᱮᱪᱮᱫ ᱛᱮ, ᱥᱤᱠᱷᱱᱟᱹᱛ ᱛᱮ, ᱡᱟᱦᱟᱸ ᱚᱱᱟ ᱟᱸᱫᱷᱟ ᱯᱟᱹᱛᱭᱟᱹᱣ ᱠᱚ ᱡᱟᱛᱮ ᱟᱵᱚ ᱠᱚ ᱛᱟᱞᱟᱨᱮ ᱵᱟᱹᱲᱤᱡ ᱚᱨᱥᱚᱝ ᱟᱞᱚᱭ ᱜᱤᱰᱤ ᱢᱟ, ᱚᱱᱟ ᱠᱚ ᱪᱮᱫ ᱞᱮᱠᱟ ᱠᱟᱛᱮ ᱟᱸᱫᱷᱟ ᱯᱟᱹᱛᱭᱟᱹᱣ ᱠᱷᱚᱱ ᱵᱚᱱ ᱥᱟᱦᱟ ᱫᱟᱲᱮᱭᱟᱜᱼᱟ, ᱚᱱᱟ ᱠᱚ ᱞᱟᱹᱜᱤᱫ ᱥᱟᱱᱟᱢ ᱛᱤᱨᱞᱟᱹ ᱠᱚ ᱪᱮᱸᱜᱷᱟᱣ ᱦᱚᱪᱚ ᱠᱚ, ᱪᱮᱴᱠᱟᱨ ᱦᱚᱪᱚ ᱠᱚ, ᱚᱱᱟ ᱦᱚᱸ ᱢᱤᱫᱴᱟᱝ ᱟᱺᱜᱤᱵᱷᱟᱨ ᱠᱟᱱ ᱜᱮᱭᱟ᱾ ᱟᱨ ᱱᱤᱛᱚᱜ ᱧᱮᱞᱚᱜᱼᱟ, ᱟᱵᱚ ᱥᱟᱶᱛᱟ ᱛᱟᱞᱟᱨᱮ ᱦᱟᱺᱰᱤ ᱯᱟᱹᱣᱨᱟᱹ ᱨᱮᱱᱟᱜ ᱟᱹᱛᱷᱟᱹᱱ ᱵᱮᱵᱚᱦᱟᱨ, ᱟᱹᱛᱷᱟᱹᱲᱤ ᱜᱮ ᱵᱮᱵᱚᱦᱟᱨ ᱧᱮᱞᱚᱜ ᱠᱟᱱᱟ᱾ ᱱᱚᱣᱟ ᱛᱮᱫᱚ ᱟᱵᱚᱣᱟᱜ ᱥᱟᱶᱛᱟ ᱫᱚ ᱢᱟᱲᱟᱝ ᱥᱮᱫ ᱫᱚ ᱵᱟᱭ ᱞᱟᱦᱟ ᱫᱟᱲᱮᱭᱟᱜᱼᱟ, ᱛᱟᱭᱚᱢ ᱥᱮᱫ ᱜᱮ ᱰᱟᱢᱟᱰᱳᱞ ᱨᱮᱜᱮ ᱪᱟᱞᱟᱜ ᱠᱟᱱᱟ᱾ ᱛᱚ ᱱᱚᱰᱮ ᱟᱵᱚ ᱦᱚᱯᱚᱱ ᱮᱨᱟ ᱠᱚᱣᱟᱜ ᱦᱚᱸ ᱢᱤᱫᱴᱟᱝ ᱟᱺᱜᱤᱵᱷᱟᱨ ᱠᱟᱱᱟ, ᱪᱮᱫᱟᱜ ᱥᱮ ᱟᱵᱚ ᱛᱤᱨᱞᱟᱹ ᱠᱚᱜᱮ ᱦᱚᱯᱚᱱ ᱮᱨᱟ ᱫᱚ, ᱟᱨ ᱟᱵᱚ ᱦᱚᱯᱚᱱ ᱮᱨᱟ ᱠᱚᱜᱮ ᱟᱵᱚ ᱜᱮᱵᱚᱱ ᱦᱟᱺᱰᱤ ᱦᱚᱸᱵᱚᱱ ᱦᱟᱹᱨ ᱮᱫᱟ, ᱯᱟᱹᱣᱨᱟᱹ ᱵᱚᱱ ᱪᱚᱸᱫᱟᱭᱮᱫᱟ, ᱟᱵᱚ ᱜᱮᱵᱚᱱ ᱦᱟᱺᱰᱤ ᱟᱹᱠᱷᱨᱤᱧ ᱵᱚᱱ ᱪᱟᱞᱟᱜ ᱠᱟᱱᱟ, ᱯᱟᱹᱣᱨᱟᱹ ᱟᱹᱠᱷᱨᱤᱧ ᱵᱚᱱ ᱪᱟᱞᱟᱜ ᱠᱟᱱᱟ᱾ ᱱᱚᱰᱮ ᱢᱤᱫᱴᱟᱝ ᱢᱟᱨᱟᱝ ᱡᱤᱱᱤᱥ ᱞᱟᱹᱠᱛᱤ ᱠᱟᱱ ᱛᱟᱵᱚᱱᱟ ᱡᱮ ᱥᱮᱪᱮᱫ ᱥᱤᱠᱷᱱᱟᱹᱛᱚᱜ ᱞᱟᱹᱠᱛᱤ ᱢᱟ ᱢᱮᱱᱟᱜ ᱜᱮ, ᱚᱱᱟ ᱥᱟᱶᱛᱮ ᱟᱵᱚ ᱠᱚᱜᱮ ᱱᱚᱰᱮ ᱪᱮᱸᱜᱷᱟᱣ ᱦᱩᱭᱩᱜ ᱛᱟᱵᱚᱱᱟ ᱡᱮ ᱡᱟᱛᱮ ᱟᱹᱛᱷᱟᱹᱣᱲᱤ ᱦᱟᱺᱰᱤ ᱯᱟᱹᱣᱨᱟᱹ ᱵᱟᱵᱚᱱ ᱵᱮᱵᱚᱦᱟᱨ ᱢᱟ, ᱥᱮ ᱟᱵᱚᱨᱮᱱ ᱦᱟᱯᱮᱱ ᱜᱤᱨᱮᱱ, ᱟᱵᱚᱨᱮᱱ ᱜᱤᱫᱽᱨᱟᱹ ᱠᱚ ᱯᱤᱲᱦᱤ ᱨᱮ ᱡᱟᱦᱟᱸᱭ ᱠᱚᱠᱚ ᱦᱤᱡᱩᱜ ᱠᱟᱱᱟ, ᱩᱱᱠᱩ ᱟᱹᱛᱷᱟᱹᱣᱲᱤ ᱦᱟᱺᱰᱤ ᱯᱟᱹᱣᱨᱟᱹ ᱵᱮᱵᱚᱦᱟᱨ ᱠᱟᱛᱮ ᱟᱵᱚᱣᱟᱜ ᱥᱟᱶᱛᱟ, ᱟᱵᱚᱣᱟᱜ ᱜᱷᱟᱨᱚᱸᱡᱽ ᱡᱟᱛᱮ ᱟᱞᱚ ᱰᱟᱢᱟᱰᱳᱞᱚᱜ ᱢᱟ᱾ ᱪᱮᱫᱟᱜ ᱥᱮ ᱟᱵᱚ ᱢᱤᱫᱴᱟᱝ ᱦᱚᱯᱚᱱ ᱮᱨᱟ ᱜᱮ ᱦᱟᱯᱮᱱ ᱫᱤᱱ ᱨᱮ ᱢᱤᱫᱴᱟᱝ ᱟᱭᱳᱭ ᱵᱮᱱᱟᱜᱼᱟ᱾ ᱩᱱᱤᱜᱮ ᱟᱭᱟᱜ ᱜᱷᱟᱨᱚᱸᱡᱽ, ᱟᱭᱟᱜ ᱥᱟᱶᱛᱟ ᱪᱮᱫ ᱞᱮᱠᱟᱨᱮ ᱥᱩᱥᱟᱹᱨ ᱨᱮ ᱫᱚᱦᱚᱭᱟᱭ ᱥᱮ ᱱᱟᱯᱟᱭ ᱨᱮ ᱫᱚᱦᱚᱭᱟᱭ, ᱚᱱᱟ ᱦᱚᱸ, ᱚᱱᱟ ᱟᱺᱜᱤᱵᱷᱟᱨ ᱦᱚᱸ ᱢᱤᱫᱴᱟᱝ ᱦᱮᱱᱟᱜᱼᱟ, ᱚᱱᱟ ᱵᱟᱲᱟᱭ ᱞᱟᱹᱠᱛᱤ ᱠᱟᱱᱟ ᱥᱮ ᱡᱟᱛᱮ, ᱢᱟᱱᱮ ᱥᱤᱢᱤᱛᱚ ᱵᱚᱱ ᱵᱮᱵᱷᱟᱨ ᱢᱟ, ᱛᱤᱱᱟᱹᱜ ᱵᱟᱝᱠᱷᱟᱱ ᱜᱮ ᱵᱟᱝ ᱜᱟᱱᱚᱜᱼᱟ, ᱡᱟᱦᱟᱸᱛᱮ ᱟᱵᱚᱣᱟᱜ ᱥᱟᱶᱛᱟ ᱨᱮ ᱵᱟᱹᱲᱤᱡ ᱚᱨᱥᱚᱝ ᱟᱞᱚ ᱧᱩᱨᱩᱜ ᱢᱟ, ᱚᱱᱟ ᱨᱮᱱᱟᱜ ᱠᱟᱛᱷᱟ ᱦᱚᱸ ᱩᱭᱦᱟᱹᱨ ᱵᱷᱟᱵᱽᱱᱟ ᱞᱟᱹᱠᱛᱤ ᱠᱟᱱ ᱛᱟᱵᱚᱱᱟ ᱟᱵᱚ ᱦᱚᱯᱚᱱ ᱮᱨᱟ ᱠᱚᱣᱟᱜ ᱜᱮ᱾ ᱟᱨ ᱤᱱᱟᱹ ᱥᱟᱶᱛᱮ ᱦᱚᱯᱚᱱ ᱮᱨᱟᱜ ᱫᱚ ᱡᱮᱞᱮᱠᱟ ᱡᱟᱶᱟᱭ ᱚᱲᱟᱜ ᱨᱮᱦᱚᱸ ᱚᱱᱠᱟ ᱟᱯᱟᱵᱟᱨᱮ ᱚᱲᱟᱜ ᱨᱮᱦᱚᱸ ᱥᱟᱭ ᱯᱩᱲᱥᱤ ᱥᱟᱝ, ᱟᱵᱚ ᱟᱛᱳ ᱯᱩᱲᱥᱤ ᱥᱟᱝ ᱱᱟᱭ ᱱᱟᱯᱟᱭ ᱵᱮᱵᱷᱟᱨ, ᱩᱱᱠᱩᱣᱟᱜ ᱥᱩᱠ ᱫᱩᱠ ᱨᱮ ᱩᱱᱠᱩᱣᱟᱜ ᱥᱩᱨ ᱨᱮ ᱛᱟᱦᱮᱸ, ᱩᱱᱠᱩ ᱜᱚᱲᱚ ᱜᱚᱯᱚᱲᱚ ᱮᱢ, ᱡᱮᱞᱮᱠᱟ ᱟᱵᱚ ᱡᱟᱶᱟᱭ ᱚᱲᱟᱜ ᱨᱮ ᱥᱟᱱᱟᱢᱟᱜ ᱵᱚᱱ ᱠᱟᱹᱢᱤᱭᱟ, ᱚᱱᱠᱟᱜᱮ ᱟᱵᱚ ᱟᱯᱟᱵᱟᱨᱮ ᱚᱲᱟᱜ ᱨᱮᱦᱚᱸ ᱥᱮ ᱟᱵᱚ ᱯᱩᱲᱥᱤ ᱠᱚ, ᱟᱵᱚ ᱜᱷᱟᱨᱚᱸᱡᱽ ᱨᱮᱱ ᱦᱚᱲ ᱥᱟᱞᱟᱜ ᱪᱮᱫ ᱞᱮᱠᱟ ᱱᱟᱯᱟᱭ ᱵᱚᱱ ᱵᱮᱵᱷᱟᱨᱟ, ᱱᱟᱯᱟᱭ ᱥᱟᱹᱜᱟᱹᱭ ᱵᱚᱱ ᱫᱚᱦᱚᱭᱟ, ᱥᱩᱠ ᱫᱩᱠ ᱨᱮᱵᱚᱱ ᱥᱩᱨᱩᱜᱼᱟ, ᱚᱱᱠᱟᱜᱮ ᱟᱛᱳ ᱯᱩᱲᱥᱤ ᱥᱟᱞᱟᱜ ᱦᱚᱸ ᱱᱟᱯᱟᱭ ᱵᱮᱵᱷᱟᱨ ᱟᱵᱚᱱ, ᱩᱱᱠᱩ ᱥᱩᱠ ᱫᱩᱠ ᱨᱮᱵᱚᱱ ᱜᱚᱲᱚ ᱟᱠᱚᱣᱟ᱾ ᱱᱚᱣᱟ ᱠᱚᱦᱚᱸ ᱦᱚᱯᱚᱱ ᱮᱨᱟᱣᱟᱜ ᱢᱤᱫᱴᱟᱝ ᱟᱹᱰᱤ ᱢᱟᱨᱟᱝ ᱠᱟᱹᱢᱤ᱾ ᱟᱨ ᱚᱱᱟ ᱥᱟᱶᱛᱮ ᱟᱵᱚᱣᱟᱜ ᱥᱟᱶᱛᱟ ᱥᱚᱢᱟᱡᱽ ᱨᱮᱱᱟᱜ ᱞᱟᱦᱟᱱᱛᱤ, ᱟᱵᱚᱣᱟᱜ ᱞᱟᱭ ᱞᱟᱠᱪᱟᱨ, ᱟᱹᱨᱤᱪᱟᱹᱞᱤ ᱥᱟᱱᱟᱢᱟᱜ ᱢᱮᱱᱟᱜᱼᱟ, ᱚᱱᱟ ᱠᱚ ᱡᱤᱭᱟᱹᱲ ᱫᱚᱦᱚᱭ ᱨᱮ ᱥᱮ ᱚᱱᱟ ᱠᱚ ᱟᱵᱚ ᱦᱟᱯᱮᱱ ᱫᱤᱱ ᱨᱮ ᱪᱮᱫ ᱞᱮᱠᱟ ᱠᱟᱛᱮ ᱵᱚᱱ ᱢᱟᱲᱟᱝ ᱤᱫᱤᱭᱟ, ᱚᱱᱟ ᱵᱚᱱ ᱛᱚᱨᱟᱣ ᱨᱟᱠᱟᱵ ᱤᱫᱤᱭᱟ, ᱚᱱᱟ ᱠᱚ ᱥᱟᱱᱟᱢᱟᱜ ᱟᱸᱜᱤᱵᱷᱟᱨ ᱢᱮᱱᱟᱜ ᱛᱟᱵᱚᱱᱟ ᱟᱵᱚ ᱦᱚᱯᱚᱱ ᱮᱨᱟ ᱠᱚᱣᱟᱜ᱾ ᱟᱨ ᱤᱱᱟᱹ ᱥᱟᱶᱛᱮᱧ ᱢᱮᱱᱟ ᱡᱮ ᱦᱚᱯᱚᱱ ᱮᱨᱟ ᱫᱚ ᱠᱷᱟᱹᱞᱤ ᱢᱤᱫᱴᱟᱝ ᱜᱷᱟᱨᱚᱸᱡᱽ ᱥᱩᱢᱩᱝ ᱫᱚ ᱵᱟᱝ, ᱟᱵᱚ ᱵᱟᱨᱭᱟ ᱚᱪᱤᱱᱟᱹᱯ ᱜᱷᱟᱨᱚᱸᱡᱽ, ᱡᱟᱦᱟᱸᱭᱟᱜ ᱩᱯᱨᱩᱢ ᱵᱟᱹᱱᱩᱜ, ᱚᱱᱠᱟᱱ ᱜᱷᱟᱨᱚᱸᱡᱽ, ᱵᱟᱨᱭᱟ ᱚᱪᱤᱱᱟᱹᱯ ᱟᱛᱳ, ᱩᱱᱠᱤᱱ ᱠᱤᱱ ᱡᱚᱲᱟᱣ ᱢᱤᱫᱮᱫ ᱠᱚᱣᱟ ᱵᱚᱱ᱾ ᱛᱟᱦᱞᱮ ᱱᱚᱰᱮ ᱢᱤᱫᱴᱟᱝ ᱱᱟᱯᱟᱭ ᱥᱩᱞᱩᱠ ᱥᱟᱹᱜᱟᱹᱭ ᱛᱮᱭᱟᱨ ᱨᱟᱠᱟᱵ ᱨᱮ ᱟᱹᱰᱤ ᱢᱟᱨᱟᱝ, ᱢᱟᱱᱮ, ᱟᱸᱜᱤᱵᱷᱟᱨ ᱦᱮᱱᱟᱜ ᱛᱟᱵᱚᱱᱟ ᱟᱵᱚ ᱦᱚᱯᱚᱱ ᱮᱨᱟ ᱠᱚᱣᱟᱜ᱾ ᱟᱫᱚ ᱢᱩᱪᱟᱹᱫ ᱨᱮ ᱱᱚᱣᱟ ᱜᱤᱧ ᱢᱮᱱᱟ ᱡᱮ ᱟᱵᱚ ᱦᱚᱯᱚᱱ ᱮᱨᱟ ᱠᱚᱫᱚ ᱱᱩᱱᱟᱹᱜ ᱟᱸᱜᱤᱵᱷᱟᱨ ᱢᱮᱱᱟᱜ ᱛᱟᱵᱚᱱ ᱫᱚ, ᱱᱚᱣᱟ ᱟᱸᱜᱤᱵᱷᱟᱨ ᱫᱚ ᱞᱟᱹᱭ ᱛᱮᱫᱚ ᱵᱟᱝ ᱢᱩᱪᱟᱹᱫᱚᱜᱼᱟ᱾ ᱤᱱᱟᱹᱛᱤᱧ ᱢᱮᱱᱟ, ᱟᱵᱚᱣᱟᱜ ᱥᱟᱶᱛᱟ ᱞᱟᱦᱟᱱᱛᱤ ᱨᱮ, ᱟᱵᱚᱣᱟᱜ ᱜᱷᱟᱨᱚᱸᱡᱽ ᱢᱟᱨᱟᱝ ᱤᱫᱤ ᱨᱮ, ᱢᱟᱱᱮ, ᱥᱟᱱᱟᱢᱟᱜ ᱦᱟᱨᱟ ᱵᱩᱨᱩ ᱨᱮ ᱟᱵᱚ ᱛᱤᱨᱞᱟᱹ ᱠᱚᱣᱟᱜ ᱮᱱᱮᱢ ᱫᱚ ᱟᱹᱰᱤ ᱞᱟᱥᱟᱲᱦᱮᱫ ᱜᱮ ᱢᱮᱱᱟᱜᱼᱟ᱾ ᱟᱨ ᱦᱟᱱᱮ ᱥᱮᱫᱟᱭ ᱠᱷᱚᱱ ᱢᱮᱱᱟᱜᱼᱟ, ᱱᱤᱛ ᱦᱚᱸ ᱢᱮᱱᱟᱜᱼᱟ, ᱟᱨ ᱦᱟᱯᱮᱱ ᱦᱚᱸ ᱛᱟᱦᱮᱱᱟ᱾ ᱟᱨ ᱟᱵᱚ ᱛᱤᱨᱞᱟᱹ ᱠᱚᱜᱮ ᱱᱚᱣᱟ, ᱥᱮ ᱟᱵᱚ ᱦᱚᱯᱚᱱ ᱮᱨᱟ ᱠᱚᱜᱮ ᱱᱚᱣᱟ ᱠᱚᱨᱮ ᱞᱟᱦᱟ ᱦᱤᱡᱩᱜ ᱦᱩᱭᱩᱜ ᱛᱟᱵᱚᱱᱟ᱾ ᱟᱨ ᱢᱮᱱᱞᱤ ᱡᱟᱦᱟᱸ ᱠᱚᱨᱟᱣ ᱦᱩᱭᱩᱜ ᱛᱟᱵᱚᱱᱟ, ᱞᱟᱦᱟᱛᱮ ᱥᱮᱪᱮᱫ ᱛᱮᱵᱚᱱ ᱢᱟᱲᱟᱝᱚᱜᱼᱟ᱾ ᱥᱤᱠᱷᱱᱟᱹᱛ ᱛᱮ ᱵᱟᱵᱚᱱ ᱢᱟᱨᱟᱝ ᱞᱮᱱᱠᱷᱟᱱ ᱟᱵᱚ ᱡᱟᱦᱟᱱᱟᱜ ᱠᱟᱹᱢᱤ ᱜᱮ ᱵᱩᱜᱤ ᱵᱟᱹᱲᱤᱡ ᱵᱟᱵᱚᱱ ᱴᱷᱤᱠᱟᱹ ᱫᱟᱲᱮᱭᱟᱜᱼᱟ, ᱥᱮ ᱚᱠᱟᱴᱟᱜ ᱱᱟᱯᱟᱭᱟ, ᱚᱠᱟᱴᱟᱜ ᱵᱟᱹᱲᱤᱡᱼᱟ, ᱵᱟᱹᱲᱤᱡᱟᱜ ᱫᱚᱧ ᱮᱛᱚᱢ ᱜᱤᱰᱤᱭᱟ, ᱚᱠᱟᱴᱟᱜ ᱫᱚ ᱵᱩᱜᱤᱭᱟ, ᱚᱱᱟ ᱫᱚᱧ ᱦᱟᱛᱟᱣᱟ᱾ ᱱᱚᱣᱟ ᱫᱤᱥ ᱦᱩᱫᱤᱥ, ᱱᱚᱣᱟ ᱴᱷᱟᱹᱣᱠᱟᱹ ᱞᱟᱹᱜᱤᱫ ᱛᱮ ᱢᱟᱲᱟᱝ ᱫᱚ ᱟᱵᱚᱣᱟᱜ ᱥᱤᱠᱷᱱᱟᱹᱛ ᱞᱟᱹᱠᱛᱤ ᱠᱟᱱᱟ᱾ ᱟᱨ ᱥᱤᱠᱷᱱᱟᱹᱛ ᱞᱮᱱᱠᱷᱟᱱ ᱜᱮ ᱢᱤᱫᱴᱟᱝ ᱦᱚᱯᱚᱱ ᱮᱨᱟ ᱡᱩᱫᱤ ᱥᱤᱠᱷᱱᱟᱹᱛᱚᱜᱼᱟᱭ, ᱚᱱᱟ ᱚᱲᱟᱜ ᱨᱮᱱᱟᱜ ᱜᱷᱟᱨᱚᱸᱡᱽ ᱥᱮᱪᱮᱫᱚᱜᱼᱟ, ᱚᱱᱟ ᱥᱚᱝᱥᱟᱨ ᱥᱮᱪᱮᱫᱚᱜᱼᱟ᱾ ᱩᱱᱤ ᱡᱟᱦᱟᱸ ᱚᱲᱟᱜ ᱨᱮ ᱪᱟᱞᱟᱜᱼᱟᱭ, ᱡᱟᱦᱟᱸ ᱚᱲᱟᱜ ᱨᱮ ᱡᱟᱱᱟᱢ ᱟᱠᱟᱱᱟᱭ, ᱚᱱᱟ ᱢᱟᱭ ᱥᱮᱪᱮᱫᱚᱜ ᱜᱮ, ᱡᱟᱦᱟᱸ ᱨᱮ ᱪᱟᱞᱟᱜᱼᱟᱭ ᱮᱴᱟᱜ ᱚᱲᱟᱜ ᱨᱮ ᱵᱟᱹᱦᱩᱲᱤᱭᱟᱹ ᱠᱟᱛᱮ, ᱚᱱᱟ ᱨᱮᱱᱟᱜ ᱜᱷᱟᱨᱚᱸᱡᱽ ᱦᱚᱸ ᱥᱮᱪᱮᱫᱟᱭ᱾ ᱚᱱᱟ ᱥᱟᱶᱛᱮ ᱥᱟᱭ ᱯᱩᱲᱥᱤ ᱦᱚᱲᱮ ᱪᱮᱸᱜᱷᱟᱣ ᱫᱟᱲᱮᱭᱟᱠᱚᱣᱟ, ᱚᱱᱟ ᱥᱟᱶᱛᱮ ᱢᱤᱫᱴᱟᱝ ᱥᱟᱶᱛᱟ ᱦᱚᱸ ᱞᱟᱦᱟᱜᱼᱟ, ᱟᱨ ᱚᱱᱟ ᱥᱟᱶᱛᱮ ᱵᱟᱹᱭ ᱵᱟᱹᱭᱛᱮ ᱟᱵᱚᱣᱟᱜ ᱫᱤᱥᱚᱢ ᱦᱚᱸ ᱞᱟᱦᱟᱜᱼᱟ᱾ ᱱᱚᱣᱟ ᱠᱚ ᱠᱟᱛᱷᱟ ᱢᱮᱱ ᱠᱟᱛᱮ ᱜᱮ ᱤᱧᱟᱹᱜ ᱨᱚᱲ ᱫᱚ ᱱᱚᱰᱮᱧ ᱢᱩᱪᱟᱹᱫ ᱠᱮᱫᱟ᱾ ᱟᱨ ᱡᱟᱦᱟᱱᱟᱜ ᱡᱩᱫᱤ ᱢᱤᱫ ᱵᱟᱨ ᱠᱟᱛᱷᱟ ᱦᱩᱲᱟᱹᱜᱚᱜᱼᱟ, ᱚᱱᱟ ᱨᱮᱫᱚ ᱤᱠᱟᱹᱧ ᱠᱷᱚᱡᱚᱜ ᱠᱟᱱᱟ᱾ ᱢᱟ ᱛᱚᱵᱮ ᱥᱟᱱᱟᱢ ᱠᱚᱴᱷᱮᱱ ᱡᱚᱦᱟᱨ᱾ ᱥᱟᱨᱦᱟᱣ ᱜᱮ ᱢᱟᱹᱭ, ᱟᱹᱰᱤ ᱫᱟᱢᱟᱱ ᱠᱟᱛᱷᱟ ᱱᱚᱰᱮ ᱟᱭᱳ ᱟᱲᱟᱝ ᱜᱷᱟᱨᱚᱸᱡᱽ ᱨᱮ ᱥᱟᱱᱟᱢ ᱠᱚᱴᱷᱮᱱ ᱮᱢ ᱞᱟᱹᱭ ᱥᱚᱫᱚᱨ ᱠᱮᱫ ᱛᱟᱵᱚᱱᱟ᱾ ᱥᱟᱹᱨᱤᱜᱮ ᱯᱟᱹᱦᱤᱞ ᱫᱚ ᱡᱟᱦᱟᱸ ᱞᱮᱠᱟ ᱛᱟᱦᱮᱸ ᱠᱟᱱᱟ, ᱱᱤᱛᱚᱜ ᱫᱚ ᱡᱩᱜᱽ ᱥᱟᱶᱛᱮ ᱯᱟᱞᱴᱟᱣ ᱠᱟᱱᱟ᱾ ᱟᱹᱱ ᱟᱹᱨᱤ, ᱥᱚᱝᱵᱤᱫᱷᱟᱱ ᱨᱮ ᱡᱟᱦᱟᱸ ᱠᱚ ᱞᱟᱹᱭᱟ, ᱠᱩᱲᱤ ᱜᱤᱫᱽᱨᱟᱹ ᱠᱚᱲᱟ ᱜᱤᱫᱽᱨᱟᱹ ᱵᱟᱱᱟᱨ ᱜᱮ ᱟᱯᱟᱛᱟᱜ ᱥᱚᱢᱯᱚᱛᱤ ᱫᱚᱠᱤᱱ ᱧᱟᱢ ᱜᱮᱭᱟ᱾ ᱠᱩᱲᱤ ᱡᱟᱶᱟᱭ ᱞᱮᱱ ᱨᱮᱦᱚᱸᱭ ᱧᱟᱢ ᱜᱮᱭᱟ᱾ ᱟᱫᱚ ᱟᱵᱚ ᱥᱟᱶᱛᱟ ᱨᱮ ᱱᱤᱝᱠᱟᱹ ᱵᱚᱱ ᱩᱭᱦᱟᱹᱨᱟ ᱠᱤ ᱜᱚᱝ ᱠᱟᱫᱤᱧᱟ ᱠᱚ ᱟᱡ ᱵᱚᱭᱦᱟ ᱴᱷᱮᱱ ᱠᱷᱚᱱᱟᱜ ᱫᱚ ᱱᱚᱣᱟ ᱫᱚ ᱵᱟᱹᱧ ᱦᱟᱛᱟᱣᱟ, ᱦᱤᱡᱩᱜ ᱥᱮᱱᱚᱜ ᱦᱤᱨᱤ ᱯᱤᱨᱤ ᱫᱟᱨᱟᱢ ᱞᱤᱧ ᱠᱷᱟᱱ ᱜᱮᱠᱚ᱾ ᱟᱫᱚ ᱱᱤᱦᱟᱹᱛ ᱡᱚᱠᱷᱚᱱ ᱠᱩᱲᱤ ᱵᱚᱭᱦᱟ ᱮᱠᱞᱟ ᱥᱩᱢᱩᱝ ᱠᱚ ᱛᱟᱦᱮᱱᱟ, ᱠᱩᱲᱤ ᱮᱠᱞᱟ ᱵᱚᱭᱦᱟ ᱥᱩᱢᱩᱝ ᱠᱚ ᱛᱟᱦᱮᱱᱟ, ᱩᱱᱫᱚ ᱟᱯᱟᱛᱟᱜ ᱥᱚᱢᱯᱚᱛᱤ ᱫᱚᱠᱚ ᱧᱟᱢ ᱛᱮᱠᱚ ᱢᱚᱱᱮᱭᱟ ᱩᱱᱫᱚ᱾ ᱟᱨ ᱱᱤᱝᱠᱟᱹ ᱛᱮᱫᱚ ᱠᱚᱲᱟ ᱵᱚᱭᱦᱟ ᱠᱚ ᱛᱟᱦᱮᱱ ᱨᱮᱦᱚᱸ ᱟᱵᱚ ᱫᱚ ᱦᱚᱠ ᱠᱟᱱᱟ ᱵᱚᱱ, ᱞᱮᱠᱤᱱ ᱚᱱᱠᱟ ᱫᱚ ᱟᱵᱚ ᱫᱚ ᱮᱴᱟᱜ ᱡᱟᱹᱛᱤ ᱞᱮᱠᱟ ᱫᱚ ᱵᱟᱵᱚᱱ ᱫᱟᱹᱵᱤᱭᱟ ᱠᱤ ᱫᱮᱱ ᱡᱟᱶᱟᱭ ᱠᱤᱫᱤᱧ ᱠᱚ ᱫᱮᱱ ᱡᱚᱛᱚ ᱥᱚᱢᱟᱱ ᱛᱮᱵᱚᱱ ᱦᱟᱹᱴᱤᱧᱟ᱾ ᱟᱭᱢᱟ ᱥᱟᱨᱦᱟᱣ ᱢᱟᱹᱭ, ᱟᱨ ᱱᱚᱝᱠᱟ ᱜᱮ ᱟᱨᱚ ᱱᱚᱝᱠᱟᱱ ᱫᱟᱢᱟᱱ ᱫᱟᱢᱟᱱ ᱩᱭᱦᱟᱹᱨ ᱠᱚ ᱥᱚᱫᱚᱨ ᱢᱮ ᱟᱭᱳ ᱟᱲᱟᱝ ᱜᱷᱟᱨᱚᱸᱡᱽ ᱨᱮ᱾ ᱥᱟᱨᱦᱟᱣ ᱢᱟᱹᱭ᱾ ᱟᱫᱚ ᱱᱤᱛᱚᱜ ᱫᱚᱧ ᱦᱚᱦᱚᱭᱟ ᱢᱟᱹᱱᱤᱡ ᱥᱤᱠᱷᱟ ᱦᱮᱢᱵᱨᱚᱢ, ᱚᱱᱚᱬᱦᱮ ᱟᱹᱜᱩ ᱠᱟᱛᱮ ᱥᱮᱴᱮᱨᱚᱜᱼᱟᱭ ᱟᱵᱚ ᱛᱟᱞᱟᱨᱮ, ᱟᱡᱟᱜ ᱚᱱᱚᱬᱦᱮ ᱞᱟᱹᱭ ᱟᱸᱡᱚᱢ ᱟᱵᱚᱱᱟᱭ᱾ ᱢᱟᱹᱱᱤᱡ ᱥᱤᱠᱷᱟ ᱦᱮᱢᱵᱨᱚᱢ, ᱫᱮᱞᱟ ᱟᱢ ᱦᱚᱸ ᱟᱭᱳ ᱟᱲᱟᱝ ᱜᱷᱟᱨᱚᱸᱡᱽ ᱨᱮ ᱦᱤᱡᱩᱜ ᱢᱮ ᱟᱨ ᱟᱢᱟᱜ ᱚᱱᱚᱬᱦᱮ ᱞᱟᱹᱭ ᱠᱟᱛᱮ᱾ ᱡᱚᱛᱚ ᱠᱷᱚᱱ ᱯᱳᱭᱞᱳ ᱛᱮ ᱟᱭᱳ ᱟᱲᱟᱝ ᱜᱷᱟᱨᱚᱸᱡᱽ ᱨᱮᱱ ᱛᱮᱦᱮᱧ 14 ᱟᱱᱟᱜ ᱟᱭᱳ ᱟᱲᱟᱝ ᱡᱟᱦᱟᱸ ᱳᱭᱮᱵᱤᱱᱟᱨ ᱥᱟᱶᱦᱮᱫ ᱟᱠᱷᱲᱟ ᱨᱮ, ᱱᱚᱣᱟ ᱟᱠᱷᱲᱟ ᱥᱟᱯᱲᱟᱣ ᱥᱟᱶᱛᱮ ᱪᱟᱪᱞᱟᱣᱤᱡ ᱥᱟᱶᱛᱮ ᱥᱟᱱᱟᱢ ᱟᱭᱳ ᱠᱚ, ᱫᱟᱹᱭ ᱠᱚ, ᱧᱮᱧᱮᱞᱤᱭᱟᱹ ᱠᱚ ᱥᱟᱱᱟᱢ ᱠᱚᱴᱷᱮᱱ ᱤᱧᱟᱹᱜ ᱚᱛ ᱡᱟᱯᱟᱜ ᱞᱟᱥᱟᱲᱦᱮᱫ ᱡᱚᱦᱟᱨ᱾ ᱛᱮᱦᱮᱧ ᱱᱚᱣᱟ ᱟᱭᱳ ᱟᱲᱟᱝ ᱜᱷᱟᱨᱚᱸᱡᱽ ᱨᱮ ᱱᱚᱰᱮ ᱥᱮᱞᱮᱫ ᱞᱟᱜᱟᱱ ᱛᱮ ᱫᱟᱣ ᱤᱧ ᱧᱟᱢ ᱠᱟᱫᱟ, ᱢᱟᱱᱮ ᱟᱹᱰᱤ ᱨᱟᱹᱥᱠᱟᱹᱧ ᱵᱩᱡᱽ ᱮᱫᱟ᱾ ᱛᱮᱦᱮᱧ ᱜᱮ ᱯᱳᱭᱞᱳ ᱛᱤᱧ, ᱛᱮᱦᱮᱧ ᱢᱟᱭᱱᱚ ᱫᱟᱹᱭ ᱠᱷᱟᱹᱛᱤᱨ ᱛᱮ, ᱥᱟᱱᱟᱢ ᱠᱚ ᱟᱯᱮ ᱫᱟᱹᱭ ᱠᱚ ᱠᱷᱟᱹᱛᱤᱨ ᱛᱮ, ᱟᱭᱳ ᱠᱚ ᱠᱷᱟᱹᱛᱤᱨ ᱛᱮ ᱡᱮ ᱱᱚᱰᱮ ᱱᱚᱣᱟ ᱫᱟᱣ ᱤᱧ ᱧᱟᱢ ᱠᱟᱫᱟ, ᱱᱚᱣᱟ ᱫᱚ ᱪᱮᱫ ᱤᱧ ᱞᱟᱹᱭ ᱠᱟᱛᱮ ᱡᱮ ᱥᱟᱨᱦᱟᱣ ᱤᱧ ᱪᱟᱞ ᱟᱯᱮᱭᱟ, ᱵᱟᱝ ᱤᱧ ᱵᱩᱡᱽ ᱫᱟᱲᱮᱭᱟᱜ ᱠᱟᱱᱟ᱾ ᱛᱚ ᱫᱩᱠ ᱥᱟᱶᱛᱮ ᱯᱳᱭᱞᱳ ᱨᱮᱜᱮ ᱤᱠᱟᱹᱧ ᱠᱷᱚᱡᱚᱜ ᱠᱟᱱᱟ, ᱡᱟᱦᱟᱸ ᱟᱵᱚᱣᱟᱜ ᱥᱟᱛᱟᱢ ᱠᱟᱱ ᱛᱟᱵᱚᱱᱟ, ᱚᱱᱟ ᱥᱟᱛᱟᱢ ᱪᱮᱛᱟᱱ ᱨᱮ ᱠᱟᱹᱴᱤᱡ ᱚᱠᱛᱚ ᱠᱚ ᱵᱟᱝ ᱠᱷᱟᱹᱛᱤᱨ ᱛᱮ ᱢᱟᱱᱮ ᱚᱞ ᱵᱮᱞ ᱠᱚᱦᱚᱸ ᱵᱟᱝ ᱦᱩᱭ ᱠᱟᱱᱟ᱾ ᱛᱚ ᱟᱵᱚ ᱥᱟᱶᱛᱟ ᱨᱮ ᱛᱤᱨᱞᱟᱹ ᱠᱚᱣᱟᱜ ᱡᱟᱦᱟᱸ ᱮᱱᱮᱢ, ᱚᱱᱟ ᱛᱤᱨᱞᱟᱹ ᱠᱚᱣᱟᱜ ᱮᱱᱮᱢ ᱤᱫᱤ ᱠᱟᱛᱮ ᱢᱤᱫ ᱚᱱᱚᱬᱦᱮᱧ ᱚᱞ ᱠᱟᱫᱟ᱾ ᱚᱱᱟᱜᱮ ᱚᱬᱦᱮᱭᱮᱫ ᱛᱟᱵᱚᱱᱤᱧ᱾ ᱡᱩᱫᱤ ᱡᱟᱦᱟᱸ ᱴᱷᱮᱱ ᱦᱤᱲᱤᱡ ᱠᱚ ᱛᱟᱦᱮᱱ ᱠᱷᱟᱱ ᱫᱚ ᱤᱠᱟᱹ ᱠᱟᱹᱧ ᱯᱮ᱾ ᱢᱮᱦᱢᱟᱱᱤᱡ ᱛᱤᱨᱞᱟᱹ᱾ ᱜᱚᱨᱚᱵ ᱟᱴᱠᱟᱨᱚᱜᱼᱟ ᱢᱚᱱᱮ ᱢᱚᱱᱮᱛᱮ, ᱨᱟᱹᱥᱠᱟᱹ ᱟᱹᱭᱠᱟᱹᱣ ᱦᱚᱲᱢᱚ ᱥᱤᱨ ᱥᱤᱨ ᱛᱮ᱾ ᱱᱚᱣᱟ ᱫᱷᱟᱹᱨᱛᱤ ᱨᱮ ᱡᱩᱢᱤᱫᱚᱜᱼᱟ ᱞᱮ ᱟᱞᱮ ᱛᱤᱨᱞᱟᱹ, ᱟᱫᱚ ᱵᱟᱝᱞᱮ ᱛᱟᱦᱮᱱ ᱮᱴᱟᱜ ᱦᱚᱲᱟᱜ ᱦᱤᱨᱞᱟᱹ᱾ ᱛᱤᱨᱞᱟᱹ ᱵᱮᱜᱚᱨ ᱜᱷᱟᱨᱚᱸᱡᱽ ᱥᱟᱱᱟᱢ ᱱᱤᱥᱩᱱ ᱛᱟᱦᱮᱱ ᱜᱮᱭᱟ᱾ ᱧᱩᱛᱟᱹᱛ ᱜᱷᱟᱨᱚᱸᱡᱽ ᱨᱮᱦᱚᱸ ᱛᱤᱨᱞᱟᱹ ᱵᱟᱹᱛᱤᱭ ᱡᱮᱨᱮᱫ ᱜᱮᱭᱟ᱾ ᱪᱟᱥ ᱠᱟᱹᱢᱤ ᱠᱷᱚᱱ ᱩᱰᱟᱹᱱ ᱜᱟᱹᱰᱤ ᱛᱚᱠ ᱥᱟᱱᱟᱢ ᱠᱟᱹᱢᱤ ᱨᱮᱭ ᱞᱟᱦᱟ ᱥᱮᱱᱚᱜ᱾ ᱫᱤᱥᱚᱢ ᱥᱤᱢᱟᱹ ᱨᱮ ᱢᱮᱱᱟᱜ ᱠᱚᱣᱟ ᱛᱤᱨᱞᱟᱹ, ᱦᱚᱭ ᱡᱤᱣᱤ ᱢᱮᱱᱟᱜ ᱛᱟᱠᱚ ᱵᱷᱟᱨᱚᱛ ᱜᱚᱴᱷᱮᱱ ᱦᱤᱨᱞᱟᱹ᱾ ᱥᱮᱛᱟᱜ ᱠᱷᱚᱱ ᱟᱹᱭᱩᱵ ᱢᱚᱱᱮ ᱢᱩᱨᱩ ᱠᱟᱛᱮ ᱠᱟᱹᱢᱤ ᱨᱮᱠᱚ ᱩᱲᱩᱝ ᱥᱩᱲᱩᱝ ᱵᱚᱦᱚᱜ ᱛᱩᱞ ᱠᱟᱛᱮ᱾ ᱡᱟᱱᱟᱢ ᱠᱷᱚᱱ ᱜᱩᱡᱩᱜ ᱥᱟᱱᱟᱢ ᱠᱟᱹᱢᱤ ᱨᱮ ᱢᱮᱱᱟᱜ ᱛᱟᱠᱚ ᱜᱩᱱ᱾ ᱛᱤᱨᱞᱟᱹ ᱵᱟᱝᱠᱷᱟᱱ ᱚᱠᱟ ᱠᱟᱹᱢᱤ ᱦᱚᱸ ᱵᱟᱝ ᱜᱮ ᱥᱟᱹᱜᱩᱱ᱾ ᱮᱵᱷᱟᱨᱮᱥᱴ ᱡᱤᱛᱠᱟᱹᱨ ᱠᱷᱚᱱ ᱫᱤᱥᱚᱢ ᱪᱟᱪᱞᱟᱣ ᱫᱷᱟᱹᱵᱤᱡ ᱛᱮ ᱵᱟᱝ ᱠᱚ ᱯᱟᱹᱪᱟᱹᱜ ᱞᱟᱦᱟᱜ ᱥᱮᱱᱚᱜ, ᱦᱩᱞ ᱨᱮᱦᱚᱸ ᱡᱤᱣᱤ ᱟᱞᱟᱭᱟᱛᱮ᱾ ᱢᱮᱱᱟᱜ ᱛᱟᱠᱚ ᱫᱟᱭᱟ ᱫᱩᱞᱟᱹᱲ ᱮᱸᱜᱟᱛ ᱵᱟᱨᱟᱵᱟᱨᱤ, ᱵᱟᱹᱲᱤᱡ ᱟᱜ ᱠᱚ ᱧᱮᱞ ᱨᱮᱫᱚ ᱨᱩᱯ ᱛᱟᱠᱚ ᱫᱚ ᱠᱟᱹᱞᱤ ᱵᱚᱸᱜᱟ ᱠᱩᱲᱤ᱾ ᱛᱤᱨᱞᱟᱹ ᱦᱚᱯᱚᱱ ᱡᱟᱱᱟᱢ ᱵᱟᱦᱟ ᱵᱟᱜᱟᱱ ᱵᱟᱦᱟ ᱞᱮᱠᱟ, ᱜᱷᱟᱨᱚᱸᱡᱽ ᱨᱮᱭᱟᱜ ᱪᱟᱹᱲᱤᱭᱟᱹ ᱠᱚᱲ ᱥᱟᱱᱟᱢ ᱠᱚ ᱟᱸᱫᱳᱲ ᱠᱟᱜᱼᱟ᱾ ᱛᱤᱨᱞᱟᱹ ᱦᱚᱯᱚᱱ ᱡᱟᱱᱟᱢ ᱵᱟᱝᱠᱷᱟᱱ ᱜᱷᱟᱨᱚᱸᱡᱽ ᱧᱩᱛᱟᱹᱛᱚᱜ, ᱥᱤᱨᱡᱚᱱ ᱨᱮᱭᱟᱜ ᱟᱹᱨᱤ, ᱥᱟᱱᱟᱢ ᱨᱮᱭᱟᱜ ᱟᱹᱨᱤ, ᱥᱟᱱᱟᱢ ᱜᱮ ᱱᱚᱰᱮ ᱛᱤᱨᱞᱟᱹ ᱵᱟᱝᱠᱷᱟᱱ ᱜᱮ ᱢᱤᱪᱷᱟᱹ ᱜᱚᱫᱚᱜ᱾ ᱡᱚᱦᱟᱨ ᱜᱮ᱾ ᱥᱟᱨᱦᱟᱣ ᱜᱮ ᱢᱟᱹᱭ ᱥᱤᱠᱷᱟ, ᱟᱢᱟᱜ ᱚᱱᱚᱬᱦᱮ ᱟᱹᱰᱤ ᱟᱹᱰᱤ ᱢᱚᱡᱽ, ᱟᱹᱰᱤ ᱪᱚᱨᱚᱠ ᱮᱢ ᱟᱸᱡᱚᱢ ᱥᱟᱸᱜᱮᱭᱟᱫ ᱵᱚᱱᱟ᱾ ᱥᱟᱹᱨᱤᱜᱮ ᱛᱤᱨᱞᱟᱹ ᱱᱤᱛᱚᱜ ᱫᱚ ᱠᱚᱲᱟ ᱦᱚᱯᱚᱱ ᱵᱟᱨᱟᱵᱟᱨᱤ ᱜᱮ ᱡᱟᱦᱟᱸ ᱠᱚ ᱠᱟᱹᱢᱤᱭᱮᱫᱼᱟ, ᱩᱥᱩᱞ ᱦᱮᱢᱟᱞ ᱵᱩᱨᱩ ᱠᱚ ᱫᱮᱡᱚᱜ ᱠᱟᱱᱛᱮ ᱪᱤᱨ ᱠᱚ ᱦᱤᱯᱤᱲ ᱮᱫᱟ᱾ ᱥᱤᱭᱟᱹᱲ ᱥᱤᱢᱟᱹ ᱟᱲᱮ ᱨᱮ ᱛᱟᱦᱮᱸ ᱠᱟᱛᱮ ᱫᱤᱥᱚᱢ ᱠᱚ ᱨᱚᱯᱷᱟᱭᱮᱫᱟ᱾ ᱟᱵᱚ ᱥᱩᱠ ᱛᱮᱵᱚᱱ ᱡᱟᱹᱯᱤᱫ ᱫᱟᱲᱮᱭᱟᱜ ᱠᱟᱱᱟ ᱧᱤᱫᱟᱹ᱾ ᱫᱚᱨᱭᱟ ᱠᱚ ᱯᱟᱨᱚᱢ ᱮᱫᱟ, ᱡᱟᱦᱟᱸ ᱠᱤ ᱵᱟᱹᱭᱨᱤ ᱠᱚ ᱥᱟᱞᱟᱜ ᱛᱩᱯᱩᱫ ᱛᱟᱯᱟᱢ ᱨᱮᱦᱚᱸ ᱞᱟᱦᱟᱨᱮ ᱢᱮᱱᱟᱜ ᱠᱚᱣᱟ, ᱚᱱᱟ ᱥᱟᱶᱛᱮ ᱜᱷᱟᱨᱚᱸᱡᱽ ᱠᱚ ᱥᱟᱢᱴᱟᱣ ᱮᱫᱟ᱾ ᱥᱟᱹᱨᱤᱜᱮ ᱛᱤᱨᱞᱟᱹ ᱡᱟᱦᱟᱸ ᱛᱤᱱᱟᱹᱜ ᱟᱱᱟᱴ ᱨᱮᱦᱚᱸ ᱮᱱᱦᱚᱸ ᱛᱤᱨᱞᱟᱹ ᱡᱚᱱᱚᱢ ᱫᱚ ᱟᱹᱰᱤ ᱞᱟᱥᱟᱲᱦᱮᱫ ᱜᱮᱭᱟ ᱱᱚᱣᱟ ᱥᱤᱨᱡᱚᱱᱤᱭᱟᱜ ᱫᱷᱟᱹᱨᱛᱤ ᱯᱩᱨᱤ ᱨᱮ᱾ ᱥᱟᱨᱦᱟᱣ ᱜᱮ ᱢᱟᱹᱭ, ᱱᱚᱝᱠᱟ ᱜᱮ ᱟᱨᱚ ᱟᱢᱟᱜ ᱱᱚᱝᱠᱟᱱ ᱚᱱᱚᱬᱦᱮ ᱟᱹᱜᱩ ᱠᱟᱛᱮ ᱟᱭᱳ ᱟᱲᱟᱝ ᱜᱷᱟᱨᱚᱸᱡᱽ ᱨᱮ ᱥᱮᱴᱮᱨᱮᱢ ᱛᱟᱦᱮᱱᱟ ᱟᱨ ᱟᱭᱳ ᱟᱲᱟᱝ ᱜᱷᱟᱨᱚᱸᱡᱽ ᱥᱟᱞᱟᱜ ᱡᱩᱲᱟᱹᱣ ᱮᱢ ᱛᱟᱦᱮᱱᱟ᱾ ᱥᱟᱨᱦᱟᱣ ᱜᱮ ᱢᱟᱹᱭ᱾ ᱱᱤᱛᱚᱜ ᱫᱚᱧ ᱦᱚᱦᱚᱭᱟ ᱫᱤᱥᱚᱢ ᱯᱟᱨᱚᱢ ᱫᱤᱥᱚᱢ, ᱫᱚᱨᱭᱟ ᱯᱟᱨᱚᱢ ᱫᱚᱨᱭᱟ, ᱟᱸᱜᱟ ᱢᱟᱨᱥᱟᱞ ᱥᱮ ᱛᱟᱞᱟ ᱧᱤᱫᱟᱹ ᱵᱟᱹᱧ ᱵᱟᱲᱟᱭᱟ ᱚᱸᱰᱮ ᱫᱚ ᱛᱤᱱᱟᱹᱜ ᱵᱷᱳᱨ ᱥᱮ ᱥᱤᱢᱨᱟᱜ ᱠᱟᱱᱟ᱾ ᱛᱚᱵᱮ ᱡᱚᱛᱚ ᱫᱤᱱ ᱜᱮ ᱟᱭᱳ ᱟᱲᱟᱝ ᱜᱷᱟᱨᱚᱸᱡᱽ ᱥᱟᱞᱟᱜ ᱡᱩᱲᱟᱹᱣ ᱮ ᱛᱟᱦᱮᱱᱟ᱾ ᱟᱭᱢᱟ ᱥᱟᱨᱦᱟᱣ ᱢᱟᱭᱱᱚ ᱢᱩᱨᱢᱩ, ᱟᱹᱵᱤᱱᱟᱜ ᱩᱭᱦᱟᱹᱨ ᱛᱮ ᱡᱟᱦᱟᱸ ᱵᱤᱱ ᱩᱭᱦᱟᱹᱨ ᱟᱹᱜᱩ ᱠᱟᱜᱼᱟ ᱛᱤᱨᱞᱟᱹ ᱵᱟᱨᱮᱛᱮ, ᱚᱱᱟ ᱥᱟᱱᱟᱢ ᱠᱚᱴᱷᱮᱱ ᱵᱤᱱ ᱥᱚᱫᱚᱨᱟ ᱱᱚᱣᱟ ᱟᱭᱳ ᱟᱲᱟᱝ ᱛᱮᱦᱮᱧᱟᱜ ᱜᱟᱞᱚᱪ ᱟᱠᱷᱲᱟ ᱨᱮ᱾ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ ᱪᱷᱟᱭᱟ ᱢᱟᱹᱢᱤ, ᱪᱷᱟᱭᱟ ᱥᱟᱶᱛᱮ ᱵᱟᱹᱨᱩ ᱯᱷᱟᱣᱩᱱᱰᱟᱨ ᱢᱮᱢᱵᱟᱨ ᱡᱟᱦᱟᱸ ᱟᱭᱳ ᱟᱲᱟᱝ ᱨᱮ ᱢᱮᱱᱟᱜ ᱠᱚᱣᱟ ᱡᱚᱛᱚ ᱠᱚ, ᱢᱟᱭᱱᱚ ᱴᱩᱰᱩ ᱥᱟᱶᱛᱮ ᱟᱨᱦᱚᱸ ᱡᱚᱛᱚ ᱠᱚ ᱯᱷᱟᱣᱩᱱᱰᱟᱨ ᱢᱮᱢᱵᱟᱨ ᱠᱚ ᱤᱧᱟᱹᱜ ᱥᱟᱺᱜᱤᱧ ᱥᱟᱺᱜᱤᱧ ᱫᱤᱥᱚᱢ ᱡᱚᱦᱟᱨ᱾ ᱡᱟᱦᱟᱸ ᱞᱮᱠᱟ ᱢᱟᱹᱢᱤ ᱛᱟᱹᱠᱤᱱ ᱢᱮᱱ ᱠᱮᱜᱼᱟ ᱠᱤᱱ ᱡᱮ ᱥᱟᱺᱜᱤᱧ ᱫᱤᱥᱚᱢ ᱢᱟᱱᱮ ᱥᱟᱺᱜᱤᱧ ᱫᱤᱥᱚᱢ, ᱱᱤᱛᱚᱜ ᱚᱱᱟ ᱡᱟᱦᱟᱸ ᱡᱟᱭᱜᱟ ᱨᱮ ᱢᱤᱱᱟᱹᱧᱟ ᱚᱱᱟ ᱫᱚ ᱩᱱᱤᱭᱟᱜ ᱡᱟᱭᱜᱟ ᱦᱚᱸ ᱵᱟᱝ ᱠᱟᱱᱟ, ᱰᱮᱱᱵᱷᱟᱨ ᱠᱚ ᱢᱮᱛᱟᱜᱼᱟ, ᱡᱟᱦᱟᱸ ᱨᱮ ᱢᱮᱱᱟᱜᱼᱟ ᱚᱸᱰᱮ ᱠᱷᱚᱱ 12 ᱜᱷᱚᱱᱴᱟ ᱦᱟᱱᱛᱮ ᱱᱟᱦᱟᱜ᱾ ᱟᱫᱚ ᱱᱚᱰᱮ ᱫᱚ ᱠᱤᱱ ᱫᱚ ᱟᱸᱡᱚᱢ ᱟᱠᱟᱫ ᱜᱮᱭᱟ ᱯᱮ, ᱡᱟᱦᱟᱸ ᱦᱳᱴᱮᱞ ᱯᱷᱟᱨᱥᱴ ᱴᱟᱭᱤᱢ ᱜᱮ ᱵᱮᱱᱟᱣ ᱟᱠᱟᱫᱼᱟ ᱪᱮ, ᱦᱳᱴᱮᱞ ᱜᱮ ᱵᱮᱱᱟᱣ ᱜᱩᱨᱩᱪᱚᱨᱚᱱ ᱦᱟᱸᱥᱫᱟ᱾ ᱟᱫᱚ ᱩᱱᱠᱩ ᱚᱲᱟᱜ ᱟᱹᱞᱤᱧ ᱜᱷᱟᱨᱚᱸᱡᱽ ᱞᱤᱧ ᱦᱮᱡ ᱟᱠᱟᱱᱟᱞᱤᱧ, ᱩᱱᱠᱩ ᱚᱲᱟᱜ ᱠᱷᱚᱱᱟᱜ ᱞᱤᱧ ᱱᱤᱛᱚᱜ ᱞᱤᱧ ᱨᱚᱲᱮᱫᱼᱟ᱾ ᱟᱨ ᱥᱚᱢᱚᱭ ᱫᱚ ᱱᱤᱛᱚᱜ ᱟᱨᱦᱚᱸ ᱱᱤᱛᱚᱜ ᱟᱨᱞᱤ ᱤᱱ ᱫᱟ ᱢᱚᱨᱱᱤᱝ, 6 ᱵᱟᱡᱟᱜ ᱠᱟᱱᱟ ᱥᱮ ᱚᱱᱠᱟ᱾ ᱟᱫᱚ ᱥᱟᱺᱜᱤᱧ ᱫᱤᱥᱚᱢ ᱠᱷᱚᱱ ᱡᱟᱦᱟᱸ ᱟᱭᱳ ᱟᱲᱟᱝ ᱨᱮ ᱩᱱᱟᱹᱜ ᱮᱴᱨᱟᱠᱴᱮᱰ ᱡᱟᱦᱟᱸ ᱢᱤᱱᱟᱹᱧᱟ, ᱚᱱᱟ ᱫᱚ because of ᱟᱯᱮ ᱠᱚᱣᱟᱜ ᱥᱚᱦᱭᱳᱜᱽ ᱟᱨ ᱡᱟᱦᱟᱸᱭ ᱡᱟᱦᱟᱸ ᱪᱷᱟᱭᱟ ᱱᱚᱰᱮ ᱟᱹᱜᱩ ᱠᱤᱫᱤᱧᱟ ᱱᱚᱣᱟ ᱜᱷᱟᱨᱚᱸᱡᱽ ᱨᱮ ᱟᱨ ᱡᱚᱛᱚ ᱤᱱᱴᱨᱳᱰᱤᱭᱩᱥ ᱠᱤᱫᱤᱧᱟ ᱠᱤᱱ, ᱚᱱᱟ ᱥᱟᱶᱛᱮ ᱢᱟᱭᱱᱚ ᱢᱟᱹᱭ ᱛᱤᱠᱤᱱ ᱥᱟᱶᱛᱮ ᱪᱤᱱᱢᱚᱭ ᱢᱟᱹᱭ ᱥᱟᱶᱛᱮ ᱩᱱᱟᱹᱜ ᱱᱟᱯᱟᱭ ᱱᱟᱯᱟᱭ ᱠᱚ ᱩᱱᱟᱹᱜ ᱪᱮᱦᱨᱟ ᱪᱮᱦᱨᱟ ᱠᱟᱛᱷᱟ ᱯᱮ ᱨᱚᱲᱟ, ᱩᱱᱟᱹᱜ ᱪᱮᱦᱨᱟ ᱟᱹᱭᱠᱟᱹᱜ ᱠᱟᱱᱟ, it touches my heart. ᱤᱧ ᱢᱮᱱᱟ, ᱤᱧ ᱞᱮᱠᱟᱱ ᱜᱮᱭᱟ ᱱᱩᱠᱩ ᱦᱚᱸᱠᱚ᱾ ᱚᱱᱟ ᱥᱟᱶᱛᱮ I think ᱡᱟᱦᱟᱸ ᱚᱱᱟ ᱜᱷᱟᱨᱚᱸᱡᱽ ᱡᱟᱦᱟᱸ ᱢᱤᱫᱴᱤᱡ ᱮᱱᱵᱷᱟᱨᱢᱮᱱᱴ ᱢᱤᱫᱴᱤᱡ ᱢᱮᱱᱟᱜᱼᱟ, ᱟᱹᱰᱤ ᱪᱮᱦᱨᱟ ᱯᱚᱡᱤᱴᱤᱵᱷ ᱵᱷᱟᱭᱵᱨᱮᱥᱚᱱ ᱢᱮᱱᱟᱜᱼᱟ, ᱚᱱᱟ ᱡᱚᱛᱚ ᱟᱵᱚ ᱴᱷᱮᱱ ᱜᱤᱧ ᱪᱮᱫᱮᱜᱼᱟ᱾ ᱚᱱᱟ ᱪᱤᱠᱟ ᱚᱱᱟ ᱵᱟᱠᱷᱨᱟ ᱟᱭᱢᱟ ᱥᱟᱨᱦᱟᱣ᱾ ᱟᱨ ᱚᱱᱥ ᱮᱜᱮᱱ ᱡᱚᱛᱚ ᱦᱚᱲ ᱠᱚ ᱡᱚᱦᱟᱨ ᱜᱮ᱾ ᱟᱨ ᱢᱟᱲᱟᱝ ᱡᱟᱦᱟᱸ ᱞᱮᱠᱟ ᱜᱤᱧ ᱢᱮᱱ ᱠᱮᱜᱼᱟ ᱪᱮ ᱢᱳᱥᱴ ᱚᱯᱷ ᱴᱟᱭᱤᱢ ᱱᱟ ᱤᱧ ᱫᱚ ᱟᱹᱰᱤ ᱰᱷᱮᱨ ᱤᱝᱞᱤᱥ ᱤᱧ ᱢᱮᱥᱟᱭᱟ, ᱚᱱᱟ ᱵᱟᱠᱷᱨᱟ ᱤᱧ ᱤᱠᱟᱹᱧ ᱠᱷᱚᱡᱽ ᱠᱟᱱᱟ᱾ ᱠᱳᱥᱤᱥ ᱠᱮᱜ ᱤᱧ ᱪᱮᱫᱚᱜ ᱠᱟᱹᱱᱟᱹᱧ ᱵᱟᱹᱭ ᱵᱟᱹᱭ ᱛᱮ᱾ ᱚᱱᱟ ᱪᱤᱠᱟ ᱢᱟᱭᱱᱚ ᱢᱟᱹᱭ ᱢᱮᱛᱟᱹᱧ ᱜᱮᱭᱟ, "ᱫᱟᱹᱭ, ᱟᱢ ᱤᱭᱟᱹᱢ ᱵᱷᱮᱡᱟᱭᱟ ᱟᱨᱴᱤᱠᱮᱞ?" ᱟᱫᱚᱧ ᱢᱮᱱᱟ, "ᱦᱳᱭ, ᱵᱷᱮᱡᱟᱭᱟ᱾" ᱚᱱᱟ ᱡᱮᱦᱮᱛᱩ ᱚᱱᱟ ᱤᱝᱞᱤᱥ ᱠᱷᱚᱱ ᱥᱟᱱᱛᱟᱲ ᱤᱧ ᱠᱚᱱᱵᱷᱟᱨᱴ, ᱚᱱᱟ ᱵᱟᱠᱷᱨᱟ ᱜᱮ ᱴᱟᱭᱤᱢ ᱞᱟᱜᱟᱣ ᱤᱧ ᱢᱤᱫᱴᱤᱡ ᱥᱢᱚᱞ ᱥᱢᱚᱞ ᱛᱷᱤᱝ᱾ ᱟᱨ ᱮᱱᱨᱮᱦᱚᱸ ᱛᱮᱦᱮᱧᱟᱜ ᱴᱚᱯᱤᱠ ᱦᱤᱥᱟᱹᱵ ᱛᱮ ᱡᱟᱦᱟᱸ ᱫᱚ ᱢᱮᱱᱟᱜᱼᱟ ᱪᱮ rights and responsibility of the daughter in a family in Santal society, ᱦᱮᱸ ᱪᱮ? ᱟᱫᱚ ᱚᱱᱟ ᱢᱟᱲᱟᱝ ᱡᱟᱦᱟᱸ ᱟᱨᱚ ᱥᱩᱪᱤᱛᱨᱟ ᱢᱟᱹᱭ, ᱫᱟᱹᱭ ᱛᱤᱠᱤᱱ ᱠᱤᱱ ᱢᱮᱱ ᱠᱮᱜᱼᱟ, ᱟᱹᱰᱤ ᱚᱞᱢᱳᱥᱴ ᱠᱤᱱ ᱠᱚᱵᱷᱟᱨ ᱠᱮᱜᱼᱟ ᱢᱳᱥᱴ ᱚᱯᱷ the thing. ᱟᱨ ᱪᱤᱱᱢᱚᱭ ᱢᱟᱹᱭ, ᱟᱹᱵᱤᱱᱟᱜ ᱤᱧ ᱢᱤᱥ ᱠᱮᱜᱼᱟ, ᱵᱟᱹᱧ ᱟᱸᱡᱚᱢ ᱞᱟᱜᱼᱟ ᱛᱟᱹᱵᱤᱱ ᱪᱮᱫ ᱠᱚᱵᱤᱱ ᱢᱮᱱ ᱠᱮᱜᱼᱟ ᱛᱟᱦᱮᱸᱫ᱾ ᱟᱫᱚ ᱡᱩᱫᱤ ᱥᱮᱢ ᱜᱤᱧ ᱨᱚᱲᱮᱫ ᱠᱷᱟᱱ ᱫᱚ ᱞᱟᱹᱭ, ᱭᱩ ᱱᱳ, ᱚᱱᱟ ᱵᱟᱠᱤ ᱤᱠᱟᱹᱧ ᱠᱷᱚᱡᱽ ᱠᱟᱱᱟ᱾ ᱟᱫᱚ let's start with that ᱠᱤ ᱟᱵᱚᱣᱟᱜ ᱯᱷᱨᱤᱰᱚᱢ ᱫᱚ ᱪᱮᱫ ᱠᱟᱱᱟ, ᱪᱮᱫ ᱟᱵᱚᱣᱟᱜ ᱛᱚ ᱨᱮᱥᱯᱚᱱᱥᱤᱵᱤᱞᱤᱴᱤ ᱠᱷᱚᱱ ᱫᱚ ᱵᱮᱥᱤ ᱫᱚ I think most ᱟᱵᱚᱣᱟᱜ ᱨᱟᱭᱤᱴᱥ ᱪᱮᱫ ᱠᱟᱱᱟ, ᱟᱵᱚᱣᱟᱜ ᱨᱟᱭᱤᱴᱥ ᱪᱮᱫ ᱠᱟᱱᱟ, ᱡᱚᱛᱚ ᱦᱚᱲ ᱡᱟᱦᱟᱸᱭ ᱢᱮᱱᱟᱜ ᱵᱚᱱᱟ, ᱡᱚᱛᱚ ᱟᱸᱡᱚᱢ, ᱡᱚᱛᱚ ᱦᱚᱲ ᱵᱟᱰᱟᱭ ᱜᱮᱵᱚᱱ ᱢᱳᱥᱴ ᱨᱟᱭᱤᱴᱥ ᱛᱟᱵᱚᱱ᱾ ᱚᱵভিᱭᱟᱥᱞᱤ ᱱᱚᱣᱟ ᱨᱟᱭᱤᱴ, ᱡᱟᱦᱟᱸ ᱨᱟᱭᱤᱴᱥ ᱛᱟᱵᱚᱱ ᱢᱮᱱᱟᱜᱼᱟ, ᱟᱵᱚ ᱟᱨ ᱦᱤᱱᱫᱩᱣᱟᱜ ᱨᱟᱭᱤᱴᱥ ᱫᱚ ᱛᱷᱚᱲᱟ ᱰᱤᱯᱷᱟᱨᱮᱱᱴ ᱫᱷᱟᱨᱟ ᱧᱚᱜ ᱜᱮᱭᱟ᱾ ᱯᱷᱟᱱᱰᱟᱢᱮᱱᱴᱟᱞ ᱨᱟᱭᱤᱴ ᱡᱟᱦᱟᱸ ᱠᱚ ᱢᱮᱛᱟᱜᱼᱟ, ᱪᱮᱫ, ᱮᱢ ᱟᱭ ᱠᱟᱨᱮᱠᱴ? ᱚᱱᱟ ᱡᱚᱛᱚ ᱯᱷᱟᱭᱤᱵᱷ ᱥᱤᱠᱥ ᱯᱷᱟᱱᱰᱟᱢᱮᱱᱴᱟᱞ ᱨᱟᱭᱤᱴ ᱢᱮᱱᱟᱜᱼᱟ᱾ ᱚᱱᱟ ᱡᱟᱦᱟᱸᱭ ᱯᱚᱞᱤᱴᱤᱠᱥ ᱠᱚ ᱯᱟᱲᱦᱟᱜ ᱠᱷᱟᱱ, ᱯᱚᱞᱤᱴᱤᱠᱟᱞ ᱥᱟᱭᱮᱱᱥ ᱦᱟᱛᱟᱣ ᱠᱷᱟᱱ ᱫᱚ ᱵᱟᱲᱟᱭ ᱜᱮᱭᱟ ᱠᱚ ᱨᱟᱭᱤᱴᱥ ᱪᱮᱫ ᱠᱟᱱᱟ᱾ ᱤᱠᱟᱹ ᱡᱟᱦᱟᱸ ᱛᱮ ᱢᱮᱱᱮᱫᱼᱟ ᱠᱤ ᱱᱤᱛ ᱡᱟᱦᱟᱸ ᱥᱩᱪᱤᱛᱨᱟ ᱫᱟᱹᱭ ᱛᱟᱹᱠᱤᱱ ᱢᱮᱱ ᱠᱮᱜᱼᱟ ᱠᱤᱱ ᱮᱵᱟᱣᱩᱴ the right of, ᱪᱮᱫ ᱠᱚ ᱢᱮᱛᱟᱜᱼᱟ, ᱯᱨᱚᱯᱟᱨᱴᱤ᱾ ᱟᱫᱚ right now the right of property ᱫᱚ ᱯᱷᱟᱱᱰᱟᱢᱮᱱᱴᱟᱞ ᱨᱟᱭᱤᱴ ᱫᱚ ᱵᱟᱝ ᱠᱟᱱᱟ, ᱛᱚ ᱞᱤᱜᱟᱞ ᱨᱟᱭᱤᱴᱥ, ᱢᱟᱱᱮ ᱞᱤᱜᱟᱞ ᱨᱟᱭᱤᱴᱥ ᱠᱟᱱᱟ ᱚᱱᱟ ᱫᱚ᱾ ᱚᱱᱟ ᱛᱮ ᱪᱟᱞᱟᱣ ᱮᱱᱟ᱾ ᱟᱫᱚ ᱚᱱᱟ ᱫᱚ ᱵᱟᱵᱚᱱ ᱜᱟᱞᱢᱟᱨᱟᱣᱟ ᱚᱸᱰᱮ ᱫᱚ᱾ ᱟᱫᱚ ᱤᱧ ᱫᱚ ᱱᱚᱣᱟ ᱫᱚ ᱱᱟᱦᱟᱜ ᱮᱠᱪᱩᱭᱮᱞᱤ ᱨᱟᱭᱤᱴᱥ ᱵᱤᱥᱚᱭ ᱫᱚ ᱡᱚᱛᱚ ᱦᱚᱲ ᱵᱟᱲᱟᱭ ᱜᱮᱭᱟ ᱪᱮ ᱵᱟᱝ, ᱟᱵᱚ ᱫᱚ ᱦᱚᱠ ᱛᱚ ᱢᱮᱱᱟᱜᱼᱟ ᱪᱮ, ᱟᱵᱚᱣᱟᱜ ᱦᱚᱠ ᱛᱟᱢ ᱛᱤᱱᱟᱹᱜ, ᱚᱱᱟ ᱠᱷᱚᱱ ᱫᱚ ᱨᱮᱥᱯᱚᱱᱥ ᱪᱮᱫ ᱠᱟᱱᱟ, ᱤᱢᱯᱚᱨᱴᱮᱱᱴ ᱵᱤᱥᱚᱭ ᱠᱟᱱᱟ᱾ ᱤᱧ ᱫᱚ ᱡᱟᱫᱟᱧ ᱚᱱᱟ ᱵᱤᱥᱚᱭ ᱜᱮ ᱱᱟᱦᱟᱜ ᱤᱧ ᱨᱚᱲᱮᱫᱼᱟ, ᱢᱟᱱᱮ ᱤᱭᱟᱹᱭᱟ ᱱᱟᱦᱟᱜ᱾ ᱟᱫᱚ ᱨᱟᱭᱤᱴ ᱚᱯᱷ ᱡᱟᱦᱟᱸ ᱢᱤᱫᱴᱤᱡ, ᱡᱟᱦᱟᱸ ᱫᱟᱦᱮᱡᱽ ᱯᱨᱚᱛᱷᱟ ᱡᱟᱦᱟᱸ ᱠᱚ ᱢᱮᱛᱟᱜᱼᱟ, ᱮᱴᱟᱜ ᱡᱟᱹᱛᱤ ᱨᱮᱫᱚ ᱢᱮᱱᱟᱜᱼᱟ, ᱟᱵᱚᱣᱟᱜ ᱫᱚ ᱵᱟᱹᱱᱩᱜᱼᱟ᱾ ᱟᱹᱰᱤ ᱥᱮᱬᱟ ᱨᱟᱭᱤᱴ ᱡᱟᱦᱟᱸ ᱢᱟᱱᱮ ᱟᱵᱚ ᱫᱚ ᱚᱱᱮ ᱫᱟᱦᱮᱡᱽ ᱯᱨᱚᱛᱷᱟ ᱵᱟᱹᱱᱩᱜᱼᱟ, ᱚᱱᱟ ᱵᱤᱥᱚᱭ ᱛᱮ ᱱᱟᱦᱟᱜ ᱠᱟᱹᱴᱤᱡ ᱤᱧ, ᱢᱟᱱᱮ ᱚᱱᱟ ᱵᱤᱥᱚᱭ ᱜᱮ ᱢᱳᱥᱴ ᱤᱧ ᱠᱚᱵᱷᱟᱨᱟ᱾ ᱟᱨ ᱨᱮᱥᱯᱚᱱᱥᱤᱵᱤᱞᱤᱴᱤ ᱤᱧ ᱠᱚᱵᱷᱟᱨᱟ ᱡᱟᱦᱟᱸ ᱢᱟᱱᱮ, ᱦᱳᱯᱯᱷᱩᱞᱤ, ᱢᱟᱱᱮ ᱦᱳᱯᱯᱷᱩᱞᱤ ᱚᱱᱟ ᱨᱮᱥᱯᱚᱱᱥᱤᱵᱤᱞᱤᱴᱤ ᱵᱚᱱ ᱡᱟᱦᱟᱸ ᱞᱟᱹᱭ, ᱚᱱᱟ ᱦᱳᱯᱯᱷᱩᱞᱤ ᱡᱚᱛᱚ ᱦᱚᱲ ᱵᱟᱠᱷᱨᱟ ᱜᱮ ᱤᱭᱩᱡᱯᱷᱩᱞᱚᱜᱼᱟ ᱚᱱᱟ ᱵᱟᱠᱷᱨᱟ᱾ ᱟᱫᱚ ᱡᱟᱦᱟᱸ ᱢᱟᱱᱮ ᱨᱟᱭᱤᱴ ᱚᱯᱷ, ᱢᱟᱱᱮ ᱟᱵᱚᱣᱟᱜ ᱴᱷᱮᱱ ᱫᱟᱦᱮᱡᱽ ᱯᱨᱚᱛᱷᱟ ᱵᱟᱹᱱᱩᱜᱼᱟ, ᱟᱵᱚᱣᱟᱜ ᱢᱟᱱᱮ ᱥᱟᱱᱛᱟᱲ ᱠᱚᱣᱟᱜ, ᱥᱟᱱᱛᱟᱲ ᱫᱟᱦᱮᱡᱽ ᱯᱨᱚᱛᱷᱟ ᱵᱟᱹᱱᱩᱜᱼᱟ᱾ ᱚᱱᱟ ᱪᱤᱠᱟ ᱟᱵᱚ ᱫᱚ ᱟᱹᱰᱤ, ᱢᱟᱱᱮ, ᱦᱩᱱᱟᱹᱝ ᱚᱱᱟ ᱚᱱᱠᱟ ᱥᱤᱥᱴᱮᱢ ᱛᱟᱦᱮᱱ ᱠᱷᱟᱱ ᱟᱵᱚ ᱦᱩᱱᱟᱹᱝ ᱟᱹᱰᱤ ᱜᱟᱱ ᱠᱚᱨᱟᱣ ᱡᱤᱱᱤᱥ ᱵᱚᱱ ᱠᱚᱨᱟᱣ ᱠᱮᱭᱟ᱾ ᱪᱮ ᱡᱟᱦᱟᱸ ᱨᱮ, ᱢᱟᱱᱮ, ᱡᱮᱦᱮᱛᱩ ᱫᱟᱦᱮᱡ ᱯᱨᱚᱛᱷᱟ ᱵᱟᱝ, ᱮᱴᱟᱜ ᱡᱟᱹᱛᱤ ᱫᱚᱠᱚ ᱜᱚᱡ ᱠᱚᱣᱟ ᱠᱚ, ᱪᱤᱠᱟ ᱠᱚᱣᱟ ᱠᱚ, ᱟᱹᱰᱤ ᱰᱷᱮᱨ ᱞᱟᱠᱷ ᱴᱟᱠᱟ ᱯᱩᱭᱥᱟᱹ ᱟᱹᱜᱩᱭᱟᱠᱚ, ᱢᱟᱱᱮ, it's like big responsibility. Because ᱫᱟᱦᱮᱡ ᱯᱨᱚᱛᱷᱟ ᱠᱟᱛᱷᱟ ᱛᱮ ᱟᱹᱰᱤ ᱦᱚᱲ ᱮᱴᱟᱜ ᱡᱟᱹᱛᱤ ᱫᱚ ᱵᱟᱠᱚ ᱵᱟᱯᱞᱟ ᱠᱚᱣᱟ ᱠᱚ ᱦᱚᱯᱚᱱ ᱮᱨᱟ᱾ ᱚᱱᱟ ᱦᱤᱥᱟᱹᱵ ᱛᱮ ᱟᱵᱚ ᱫᱚ ᱟᱹᱰᱤ ᱨᱟᱭᱤᱴ ᱛᱚ ᱢᱮᱱᱟᱜᱼᱟ᱾ ᱤᱠᱷᱟᱹᱡ ᱚᱱᱟ ᱨᱟᱭᱤᱴ ᱛᱟᱦᱮᱱ ᱠᱟᱛᱮ ᱨᱮᱦᱚᱸ ᱟᱵᱚ ᱪᱮᱫ ᱞᱟᱹᱜᱤᱫ ᱵᱟᱵᱚᱱ ᱰᱮᱵᱷᱞᱚᱯ ᱟᱠᱟᱫᱟ? ᱟᱵᱚ ᱮᱡ ᱮ ᱤᱱᱰᱤᱵᱷᱤᱡᱩᱣᱟᱞ ᱵᱟᱠᱷᱟᱱ ᱮᱡ ᱮ ᱣᱩᱢᱮᱱ ᱪᱮᱫ ᱞᱟᱹᱜᱤᱫ ᱢᱟᱲᱟᱝ ᱥᱮᱫ ᱵᱟᱵᱚᱱ ᱞᱟᱦᱟᱜ ᱠᱟᱱᱟ? ᱪᱮᱫ ᱠᱟᱨᱚᱱ ᱠᱟᱱᱟ? ᱡᱚᱛᱚ ᱦᱚᱲ ᱵᱚᱱ ᱞᱟᱹᱭᱟ, ᱵᱟᱝᱟ, ᱥᱚᱢᱟᱡᱽ ᱵᱚᱱ ᱞᱟᱦᱟᱭᱟ, ᱰᱤᱭᱩᱴᱤ ᱵᱚᱱ ᱠᱚᱨᱟᱣᱟ᱾ ᱤᱠᱷᱟᱹᱡ ᱞᱟᱦᱟᱭᱟᱵᱚᱱ, ᱰᱤᱭᱩᱴᱤ ᱵᱚᱱ ᱠᱚᱨᱟᱣᱟ, ᱪᱮᱫ ᱞᱮᱠᱟᱱ ᱰᱤᱭᱩᱴᱤ ᱵᱚᱱ ᱠᱚᱨᱟᱣᱟ? ᱚᱠᱟ ᱞᱮᱠᱟ ᱛᱮᱵᱚᱱ ᱞᱟᱦᱟᱭᱟ, ᱚᱱᱟ ᱪᱮᱫ ᱞᱮᱠᱟᱛᱮ ᱢᱟᱲᱟᱝ ᱵᱚᱱ ᱵᱟᱲᱦᱟᱣᱟ, ᱦᱮᱸ ᱪᱮ? ᱟᱨ ᱡᱟᱦᱟᱸ ᱢᱤᱫᱴᱤᱡ ᱫᱟᱦᱮᱡ ᱯᱨᱚᱛᱷᱟ ᱟᱨ ᱢᱤᱫᱴᱤᱡ ᱞᱟᱲᱠᱟ ᱠᱩᱲᱤ ᱢᱟᱹᱭ ᱜᱤᱫᱽᱨᱟᱹ ᱠᱚ ᱨᱟᱭᱤᱴ ᱴᱟᱭᱤᱢ ᱵᱟᱠᱚ ᱵᱟᱯᱞᱟ ᱫᱟᱲᱮᱭᱟᱜ ᱠᱟᱱᱟ᱾ ᱠᱷᱟᱱ ᱢᱟᱱᱮ ᱤᱡᱤ ᱢᱟᱭ ᱠᱚᱨᱮ ᱟᱵᱚ ᱴᱷᱮᱱ ᱯᱩᱭᱥᱟᱹ ᱢᱮᱱᱟᱜᱼᱟ, ᱟᱵᱚ ᱴᱷᱮᱱ ᱚᱱᱠᱟ ᱥᱤᱥᱴᱮᱢ ᱵᱟᱹᱱᱩᱜᱼᱟ, ᱪᱮ ᱫᱟᱦᱮᱡ ᱟᱵᱚ ᱥᱤᱥᱴᱮᱢ ᱢᱮᱱᱟᱜ ᱠᱷᱟᱱ ᱦᱚᱯᱚᱱ ᱮᱨᱟ ᱠᱚ ᱦᱩᱱᱟᱹᱝ ᱩᱱᱠᱩ ᱫᱚ ᱮᱴᱟᱜ ᱡᱟᱹᱛᱤ ᱨᱮ ᱵᱟᱠᱷᱟᱱ ᱵᱟᱠᱚ ᱵᱟᱯᱞᱟ, ᱵᱟᱠᱷᱟᱱ ᱵᱟᱠᱚ ᱵᱟᱹᱰᱨᱟᱹᱜᱼᱟ, ᱦᱮᱸ ᱪᱮ? ᱟᱫᱚ ᱚᱱᱟ ᱪᱮᱫ ᱠᱟᱨᱚᱱ ᱪᱮᱫ ᱠᱟᱱᱟ? What is the responsibility? ᱪᱮ ᱚᱱᱠᱟ ᱢᱟᱱᱮ ᱟᱹᱰᱤ ᱜᱟᱱ ᱚᱲᱟᱜ ᱨᱮ ᱱᱮᱛᱟᱨ ᱦᱩᱭᱩᱜ ᱧᱮᱞᱮᱜᱼᱟ ᱵᱚᱱ ᱪᱮ ᱡᱟᱦᱟᱸ ᱵᱤᱥᱛᱤ ᱯᱟᱲᱦᱟᱜ ᱠᱟᱱᱟ ᱠᱚ ᱦᱚᱯᱚᱱ ᱮᱨᱟ ᱵᱟᱠᱚ ᱵᱟᱯᱞᱟᱜ ᱠᱟᱱᱟ, ᱦᱮᱸ ᱪᱮ? ᱛᱟᱦᱮᱱ ᱠᱟᱱ ᱜᱮᱭᱟ ᱠᱚ᱾ ᱟᱨ ᱮᱡ ᱯᱟᱨ ᱨᱩᱞ ᱦᱚᱸ ᱡᱩᱫᱤ ᱧᱮᱞ ᱠᱷᱟᱱ, ᱡᱩᱫᱤ ᱨᱩᱞ ᱦᱤᱥᱟᱹᱵ ᱛᱮᱢᱟ ᱚᱱᱠᱟᱱ ᱚᱱᱟ ᱠᱟᱛᱷᱟ ᱵᱟᱭ ᱦᱩᱭᱩᱜᱼᱟ ᱩᱱᱟᱹᱜ᱾ ᱤᱠᱷᱟᱹᱡ ᱚᱱᱟ ᱪᱮᱫ ᱞᱮᱠᱟᱛᱮ ᱚᱱᱟ ᱢᱤᱫᱴᱤᱡ ᱵᱟᱯᱞᱟ ᱠᱚ ᱦᱩᱭᱩᱜ ᱠᱟᱱᱟ, ᱵᱟᱠᱷᱟᱱ ᱤᱱᱴᱟᱨᱠᱟᱥᱴ ᱢᱮᱨᱮᱡᱽ ᱦᱩᱭᱩᱜ ᱠᱟᱱᱟ, ᱚᱱᱟ ᱪᱮᱫ ᱞᱮᱠᱟ ᱛᱮᱵᱚᱱ ᱠᱚᱨᱟᱣ, ᱪᱮᱫ ᱵᱚᱱ ᱠᱚᱨᱟᱣ ᱠᱷᱟᱱ ᱮᱡ ᱮ ᱣᱩᱢᱮᱱ ᱟᱵᱚ ᱪᱮᱫ ᱵᱚᱱ ᱪᱮᱠᱟᱭᱟ, ᱚᱱᱟ ᱦᱤᱥᱟᱹᱵ ᱛᱮ ᱚᱱᱟ ᱢᱟᱱᱮ ᱚᱱᱟ ᱵᱮᱨᱤᱭᱟᱨ ᱵᱟᱭ ᱛᱟᱦᱮᱱ ᱢᱟ᱾ ᱟᱫᱚ ᱤᱧ ᱥᱮᱫ ᱤᱧ ᱢᱮᱱᱮᱫᱼᱟ, ᱢᱟᱱᱮ ᱱᱚᱰᱮ ᱫᱚ ᱣᱩᱢᱮᱱᱥ ᱟᱜ ᱟᱹᱰᱤ ᱥᱮᱬᱟ ᱨᱳᱞ ᱛᱟᱭ ᱢᱮᱱᱟᱜᱼᱟ᱾ ᱪᱮ ᱵᱟᱯᱞᱟ ᱪᱮᱫ ᱞᱮᱠᱟ ᱦᱩᱭᱩᱜ ᱠᱟᱱᱟ? ᱵᱟᱯᱞᱟ ᱠᱟᱨᱚᱱ ᱦᱩᱭᱩᱜ ᱠᱟᱱᱟ, ᱟᱵᱚ ᱥᱮᱬᱟᱭᱮᱱ ᱠᱷᱟᱱ ᱢᱮᱱᱟ ᱠᱤ ᱚᱵᱚᱥᱥᱳᱭ ᱢᱟᱱᱮ ᱠᱚᱲᱟ ᱯᱟᱦᱴᱟ ᱦᱤᱡᱩᱜᱼᱟ, ᱠᱩᱲᱤ ᱯᱟᱦᱴᱟ ᱵᱟᱠᱚ ᱪᱟᱞᱟᱜᱼᱟ᱾ ᱟᱫᱚ ᱱᱚᱣᱟ ᱥᱤᱥᱴᱮᱢ ᱫᱚ it's not that ᱠᱤ ᱟᱵᱚ ᱥᱚᱢᱟᱡᱽ ᱨᱮᱜᱮ ᱢᱮᱱᱟᱜᱼᱟ, ᱱᱚᱣᱟ ᱫᱚ ᱱᱚᱛᱮ ᱡᱟᱦᱟᱸ ᱟᱢᱮᱨᱤᱠᱟ ᱱᱚᱰᱮᱱᱟᱜ ᱥᱚᱢᱟᱡᱽ ᱨᱮ ᱢᱮᱱᱟᱜ ᱜᱮᱭᱟ᱾ ᱟᱫᱚ ᱢᱤᱫᱴᱤᱡ ᱮᱠᱡᱟᱢᱯᱮᱞ ᱮᱢᱟ ᱯᱮᱭᱟ, ᱱᱚᱰᱮ ᱮᱠᱡᱟᱢᱯᱮᱞ ᱢᱤᱫᱴᱤᱡ ᱤᱧ ᱜᱟᱛᱮ ᱛᱟᱞᱮ ᱨᱟᱥᱤᱭᱟᱱ ᱜᱟᱛᱮ ᱢᱮᱱᱟᱜ ᱠᱚᱣᱟ᱾ ᱟᱫᱚ ᱩᱱᱠᱩ ᱦᱚᱸ ᱪᱮ, ᱟᱫᱚ ᱩᱱᱠᱩ ᱫᱚ ᱞᱟᱭᱤᱠ, ᱭᱩ ᱱᱳ, ᱵᱟᱯᱞᱟ ᱵᱟᱯᱞᱟ ᱢᱮᱱᱛᱮ ᱟᱹᱰᱤ ᱫᱤᱱ ᱠᱤᱱ ᱛᱟᱦᱮᱸᱭᱮᱱᱟ ᱩᱱᱠᱤᱱ᱾ ᱟᱫᱚ ᱡᱮᱦᱮᱛᱩ ᱟᱹᱰᱤ ᱫᱤᱱ ᱠᱷᱚᱱ, ᱟᱫᱚ ᱡᱮᱦᱮᱛᱩ ᱜᱟᱛᱮ ᱠᱟᱱᱟ ᱠᱚ, ᱟᱫᱚ ᱞᱮ ᱠᱩᱞᱤ ᱠᱮᱫ ᱢᱟᱨᱮ, ᱱᱩᱭ ᱫᱚ ᱟᱢ ᱵᱟᱯᱮ ᱪᱮᱫ ᱞᱮᱠᱟ ᱵᱟᱯᱞᱟᱜ ᱠᱟᱱᱟ? ᱟᱫᱚ ᱩᱱᱤ ᱚᱱᱠᱟ ᱠᱟᱛᱷᱟ ᱟᱸᱡᱚᱢ ᱠᱮᱫ ᱟᱥᱪᱚᱨᱡᱚ, ᱢᱮᱱ ᱠᱮᱫ, ᱵᱟᱝᱜᱮ, ᱠᱚᱲᱟ ᱵᱟᱭ ᱢᱮᱱ ᱟᱠᱟᱫ ᱫᱚ, ᱠᱚᱲᱟ ᱯᱟᱦᱴᱟ ᱵᱟᱠᱚ ᱦᱮᱸ ᱟᱠᱟᱫ ᱫᱚ, ᱛᱤᱥ ᱵᱷᱳᱨ ᱠᱚᱲᱟ ᱵᱟᱠᱚ ᱦᱮᱸᱭᱟ, ᱩᱱ ᱵᱷᱳᱨ ᱩᱱᱤ ᱫᱚ ᱵᱟᱭ ᱵᱟᱯᱞᱟᱜ ᱜᱮᱭᱟ᱾ ᱟᱨ ᱢᱮᱱ ᱚᱱᱟ ᱥᱟᱶᱛᱮ ᱞᱤᱵᱷ ᱤᱱ ᱨᱤᱞᱮᱥᱚᱱ ᱡᱚᱛᱚ ᱢᱮᱱᱟᱜ ᱜᱮᱭᱟ, ᱛᱚ ᱚᱱᱟ ᱫᱚ ᱡᱚᱛᱚ ᱢᱮᱱᱟᱜ ᱜᱮ᱾ ᱠᱷᱟᱡ ᱡᱮᱦᱮᱛᱩ ᱩᱱᱤ ᱠᱚᱲᱟ ᱵᱟᱭ ᱢᱮᱱ ᱠᱷᱟᱱ, ᱛᱚᱵᱩ ᱱᱚᱰᱮᱱ ᱠᱩᱲᱤ ᱫᱚᱠᱚ ᱵᱟᱭ ᱵᱟᱯᱞᱟ ᱜᱚᱫ᱾ ᱟᱫᱚ it's not ᱟᱵᱚ ᱥᱟᱱᱛᱟᱲ ᱥᱳᱥᱟᱭᱴᱤ ᱪᱮ ᱟᱵᱚ ᱮᱴᱟᱜ ᱨᱮ, ᱱᱚᱣᱟ ᱮᱴᱟᱜ ᱢᱟᱱᱮ ᱥᱳᱥᱟᱭᱴᱤ ᱨᱮ ᱱᱚᱰᱮ ᱦᱚᱸ ᱚᱱᱠᱟ ᱦᱩᱭᱩᱜ ᱠᱟᱱ ᱜᱮᱭᱟ᱾ ᱟᱨ ᱤᱱᱯᱷᱮᱠᱴ ᱱᱚᱰᱮ ᱫᱚ ᱣᱟᱨᱥ ᱜᱮᱭᱟ᱾ ᱣᱟᱨᱥ ᱢᱟᱱᱮ ᱚᱱᱟ ᱤᱭᱟᱹ ᱪᱮᱫ ᱢᱮᱱᱠᱷᱟᱱ ᱵᱟᱯᱞᱟ ᱵᱟᱭ ᱢᱮᱱ, ᱛᱤᱥ ᱠᱷᱚᱱ ᱠᱚᱲᱟ ᱢᱟᱱᱟᱭ ᱠᱷᱟᱱ ᱡᱟᱦᱟᱸ ᱛᱤᱱ ᱵᱩᱲᱦᱤ ᱪᱮ ᱵᱟᱭ ᱦᱟᱛᱟᱣᱮᱭᱟ᱾ ᱮᱴᱟᱜ ᱨᱤᱞᱮᱥᱚᱱ ᱛᱟᱦᱮᱱ ᱜᱮᱭᱟ᱾ ᱚᱱᱟ ᱥᱟᱱᱛᱟᱲ ᱫᱚ ᱠᱟᱹᱴᱤᱡ ᱨᱮᱦᱚᱸ ᱟᱹᱜᱩ ᱨᱮᱦᱚᱸ ᱟᱹᱜᱩ ᱠᱚᱣᱟ ᱵᱚᱱ, ᱚᱱᱠᱟ ᱢᱤᱫᱴᱤᱡ ᱛᱟᱦᱮᱱᱟ᱾ ᱟᱫᱚ ᱮᱱᱫᱚ ᱱᱚᱰᱮᱱ ᱠᱚᱨᱮᱱ ᱠᱩᱲᱤ ᱫᱚ ᱯᱟᱨᱥᱚᱱᱟᱞ ᱰᱮᱵᱷᱞᱚᱯᱢᱮᱱᱴ ᱟᱠᱚ ᱦᱤᱥᱟᱹᱵ ᱫᱚ ᱢᱮᱱᱴᱟᱞᱤ ᱚᱱᱟ ᱫᱚ ᱟᱹᱰᱤ ᱠᱚ ᱢᱟᱱᱮ ᱥᱮᱬᱟ ᱜᱮᱭᱟ ᱠᱚ, ᱚᱱᱟ ᱦᱤᱥᱟᱹᱵ ᱵᱟᱠᱚ ᱠᱚᱥᱴᱚᱜ ᱠᱟᱱᱟ᱾ ᱪᱮ ᱵᱟᱭ ᱵᱟᱯᱞᱟ ᱟᱠᱟᱱᱟ, ᱩᱱᱤ ᱫᱚ ᱟᱡ ᱴᱷᱮᱱ ᱡᱚᱵ ᱦᱚᱸ ᱧᱟᱢᱮᱫ ᱜᱮᱭᱟ, ᱟᱡ ᱵᱟᱠᱷᱨᱟ ᱟᱡ ᱰᱮᱞᱤ ᱮᱠᱴᱤᱵᱷᱤᱴᱤ ᱡᱟᱦᱟᱸ ᱠᱚᱨᱟᱣᱮᱫᱼᱟ, ᱚᱱᱟ ᱡᱚᱛᱚ ᱟᱡ ᱯᱟᱨᱥᱚᱱᱟᱞ ᱡᱟᱦᱟᱸ ᱰᱮᱵᱷᱞᱚᱯ ᱛᱟᱭ, ᱚᱱᱟ ᱫᱚ ᱯᱩᱨᱟᱹ ᱦᱩᱭᱩᱜ ᱠᱟᱱ ᱜᱮᱭᱟ᱾ ᱤᱠᱟᱹ ᱚᱱᱠᱟᱱᱟᱜ ᱥᱮ ᱚᱱᱠᱟᱱ ᱡᱤᱱᱤᱥ ᱟᱵᱚ ᱥᱟᱱᱛᱟᱲ ᱠᱩᱲᱤ ᱴᱷᱮᱱ ᱪᱮᱫ ᱵᱟᱹᱱᱩᱜᱼᱟ? ᱪᱮᱫ ᱠᱟᱨᱚᱱ ᱦᱩᱭ ᱫᱟᱲᱮᱭᱟᱜᱼᱟ? ᱟᱫᱚ ᱚᱱᱟ ᱜᱮ ᱱᱟᱜ ᱢᱮᱱ ᱱᱟᱜ ᱤᱧ ᱰᱤᱥᱠᱟᱥᱚᱱ ᱠᱟᱱᱟ ᱥᱟᱱᱟᱧ ᱠᱟᱱᱟ᱾ ᱟᱨ ᱚᱱᱟ ᱥᱮ ᱚᱱᱟ ᱮᱠᱡᱟᱢ ᱪᱮᱫ, I think ᱟᱯᱮ ᱡᱚᱛᱚ ᱠᱟᱹᱦᱱᱤ ᱯᱮ ᱟᱸᱡᱚᱢ ᱟᱠᱟᱫ ᱜᱮᱭᱟ, ᱚᱱᱟ ᱫᱚ ᱟᱹᱰᱤ ᱢᱟᱨᱮ ᱠᱟᱹᱦᱱᱤ ᱠᱟᱱᱟ᱾ ᱢᱤᱫ ᱫᱷᱟᱣ ᱤᱭᱟᱹ ᱢᱮᱱᱟ, ᱢᱤᱫᱴᱤᱡ ᱜᱩᱨᱩ ᱡᱮ ᱱᱚᱰᱮ ᱤᱭᱟᱹ ᱠᱤᱱ ᱪᱟᱞᱟᱜ ᱠᱟᱱ, ᱥᱤᱥᱥᱚ ᱠᱤᱱ ᱪᱟᱞᱟᱜ ᱛᱟᱦᱮᱸᱫ᱾ ᱟᱫᱚ ᱩᱱᱤ ᱥᱤᱥᱥᱚ ᱢᱮᱛᱟᱭ ᱠᱟᱱᱟ, ᱜᱩᱨᱩ ᱢᱮᱛᱟᱭ ᱠᱟᱱᱟ ᱡᱮ ᱯᱨᱟᱭ ᱨᱮᱸᱜᱮᱡ ᱦᱚᱲ ᱜᱮ ᱪᱮᱫ ᱞᱮᱠᱟ ᱠᱚ ᱠᱚᱥᱴᱚᱜᱼᱟ, ᱡᱟᱦᱟᱸᱭ ᱡᱤᱱᱤᱥ ᱠᱚ ᱛᱟᱠᱚ ᱵᱟᱭ ᱛᱟᱦᱮᱱᱟ, ᱩᱱᱠᱩ ᱪᱮᱫ ᱞᱮᱠᱟ ᱵᱷᱟᱜᱽᱣᱟᱱ ᱵᱚᱸᱜᱟ ᱥᱮ ᱢᱟᱨᱟᱝ ᱵᱩᱨᱩ ᱩᱱᱤ ᱜᱮ ᱪᱮᱫ ᱵᱤᱥᱛᱤ ᱠᱚᱥᱴᱚ ᱢᱟ ᱟᱨ ᱩᱱᱤ ᱜᱮ ᱪᱮᱫ ᱮ ᱥᱟᱛᱟᱣᱮ ᱠᱟᱱᱟ ᱟᱨ ᱠᱤᱥᱟᱹᱬ ᱠᱤᱥᱟᱹᱬ ᱤᱫᱤᱜ ᱠᱟᱱᱟ ᱠᱚ, ᱠᱟᱨᱚᱱ ᱪᱮᱫ ᱠᱟᱱᱟ? ᱟᱫᱚ ᱢᱟᱱᱮ ᱚᱱᱟ ᱮᱱᱥᱟᱨ ᱧᱟᱢ ᱞᱮ ᱥᱟᱱᱟᱧ ᱠᱟᱱ ᱜᱮᱭᱟ, ᱪᱮ ᱞᱟᱹᱭ ᱢᱮ᱾ ᱟᱫᱚ ᱛᱚᱠᱷᱚᱱ ᱩᱱᱤ ᱜᱩᱨᱩ ᱢᱮᱱᱟ, ᱴᱷᱤᱠ ᱜᱮᱭᱟ ᱛᱚᱵᱮ ᱠᱷᱟᱱ ᱪᱮᱫ ᱵᱚᱱ ᱪᱤᱠᱟᱹᱭᱟ, ᱫᱮᱞᱟ ᱯᱤᱠᱱᱤᱠ ᱵᱚᱱ ᱪᱟᱞᱟᱜᱼᱟ, ᱚᱸᱰᱮᱧ ᱞᱟᱹᱭᱟᱢ ᱯᱚᱨ ᱱᱟᱜ ᱡᱚᱢ ᱧᱩ ᱜᱤᱧ ᱞᱟᱹᱭᱟᱢᱟ᱾ ᱟᱫᱚ ᱚᱸᱰᱮ ᱠᱷᱚᱱ ᱛᱚ ᱩᱱᱤ ᱜᱩᱨᱩ ᱫᱚ ᱩᱱᱠᱩ ᱟᱨ ᱥᱤᱥᱥᱚ ᱥᱟᱶᱛᱮ ᱵᱩᱨᱩ ᱤᱫᱤ ᱠᱮᱫᱮᱭᱟ᱾ ᱟᱨ ᱵᱩᱨᱩ ᱠᱮ ᱫᱟᱠᱟ ᱠᱚ ᱡᱚᱢ ᱠᱮᱜᱼᱟ, ᱩᱛᱩ ᱠᱚ ᱡᱚᱢ ᱠᱮᱜᱼᱟ, ᱡᱚᱛᱚ ᱠᱚ ᱪᱤᱠᱟᱹ ᱠᱮᱜᱼᱟ, ᱢᱟᱱᱮ ᱯᱤᱠᱱᱤᱠ ᱠᱮᱜᱼᱟ ᱠᱚ ᱚᱱᱟ ᱜᱚᱴᱟ᱾ ᱛᱟᱭᱚᱢ ᱛᱮ ᱟᱨᱦᱚᱸ ᱩᱱᱤ ᱜᱩᱨᱩ ᱢᱟ ᱠᱩᱞᱤᱭᱮ ᱠᱟᱱᱟᱭ, ᱟᱨᱮ ᱜᱩᱨᱩᱡᱤ, ᱜᱚᱴᱟ ᱫᱤᱱ ᱫᱟᱠᱟ ᱵᱚᱱ ᱩᱛᱩ ᱧᱟᱢ ᱠᱮᱜᱼᱟ, ᱮᱱ ᱨᱮᱦᱚᱸ ᱵᱟᱢ ᱞᱟᱹᱭᱮᱜᱼᱟ ᱪᱮᱫ ᱞᱟᱹᱜᱤᱫ ᱩᱱᱠᱩ ᱡᱟᱦᱟᱸ ᱱᱤᱫᱷᱟᱹᱱ ᱥᱟᱛᱟᱣ ᱦᱚᱲ ᱜᱮ ᱩᱱᱠᱩ ᱜᱮ ᱠᱚᱥᱴᱚᱜ ᱠᱟᱱᱟ ᱠᱚ ᱟᱨ ᱮᱴᱟᱜ ᱦᱚᱲ ᱠᱚᱫᱚ ᱡᱟᱦᱟᱸ ᱠᱤᱥᱟᱹᱬ ᱫᱚ ᱠᱤᱥᱟᱹᱬ ᱤᱫᱤ ᱠᱚ, ᱩᱱᱠᱩ ᱵᱟᱠᱚ ᱠᱚᱥᱴᱚᱜ ᱠᱟᱱᱟ, ᱞᱟᱹᱭ ᱢᱮ ᱨᱤᱡᱚᱱ ᱪᱮᱫ ᱠᱟᱱᱟ? ᱟᱫᱚ ᱢᱮᱱᱮᱜᱼᱟᱭ, ᱟᱫᱚ ᱢᱮᱱᱟ, ᱵᱟᱢ ᱴᱷᱤᱠᱟᱹ ᱞᱮᱜᱼᱟ? ᱵᱟᱝ, ᱵᱟᱹᱧ ᱴᱷᱤᱠᱟᱹ ᱞᱮᱜᱼᱟ, ᱞᱟᱹᱭ ᱜᱮᱢ ᱞᱟᱹᱭᱟᱹᱧ ᱠᱟᱱ᱾ ᱟᱫᱚ ᱢᱮᱛᱟᱭ ᱠᱟᱱᱟ, ᱟᱪᱪᱷᱟ ᱴᱷᱤᱠ ᱜᱮᱭᱟ, ᱛᱤᱨᱮ ᱚᱱᱟ ᱫᱚ ᱦᱟᱸᱜ ᱵᱚᱱ, ᱟᱵᱚ ᱪᱩᱞᱦᱟᱹ ᱵᱚᱱ ᱵᱮᱱᱟᱣ ᱠᱮᱜᱼᱟ, ᱪᱩᱞᱦᱟᱹ ᱵᱮᱱᱟᱣ ᱵᱟᱠᱷᱨᱟ ᱡᱚ ᱫᱚ ᱟᱢ ᱫᱚ ᱚᱠᱟ ᱠᱷᱚᱱ ᱤᱴᱟᱹᱢ ᱟᱹᱜᱩ ᱠᱮᱜᱼᱟ? ᱟᱫᱚ ᱢᱮᱱᱟ, ᱵᱟᱝᱟ, ᱦᱟᱱᱟ ᱨᱟᱹᱯᱩᱫ ᱟᱠᱟᱱ ᱛᱟᱦᱮᱸᱫ ᱡᱤᱱᱤᱥ ᱚᱸᱰᱮ ᱠᱷᱚᱱ ᱟᱹᱜᱩ ᱠᱮᱜᱼᱟ᱾ ᱢᱮᱛᱟᱭ ᱠᱟᱱᱟ, ᱟᱪᱪᱷᱟ ᱴᱷᱤᱠ ᱜᱮᱭᱟ, ᱟᱫᱚ ᱠᱷᱟᱱ ᱚᱱᱟ ᱡᱟᱦᱟᱸ ᱨᱟᱹᱯᱩᱫ ᱚᱲᱟᱜ ᱠᱷᱚᱱ ᱟᱹᱜᱩ ᱠᱮᱜᱼᱟ, ᱠᱷᱟᱡ ᱟᱢ ᱫᱚ ᱪᱮᱫ ᱥᱮᱬᱟ ᱚᱲᱟᱜ ᱠᱷᱚᱱ ᱤᱴᱟᱹ ᱪᱮᱫ ᱮᱢ ᱟᱹᱜᱩ ᱞᱮᱫᱟ ᱚᱸᱰᱮ ᱠᱷᱚᱱ ᱫᱚ? ᱢᱮᱛᱟᱭ ᱠᱟᱱᱟ᱾ ᱟᱫᱚ ᱢᱮᱛᱟᱭ ᱠᱟᱱᱟ, ᱵᱟᱝᱟ, ᱨᱟᱹᱯᱩᱫ ᱴᱷᱤᱠ ᱜᱮᱭᱟ, ᱟᱫᱚ ᱚᱱᱟ ᱪᱮᱫ ᱟᱹᱜᱩ ᱠᱮᱜᱼᱟ ᱚᱸᱰᱮ ᱠᱷᱚᱱ? ᱥᱮᱬᱟ ᱫᱚ ᱛᱚᱨᱚ ᱪᱮᱫ ᱞᱤᱧ, ᱥᱮᱬᱟ ᱫᱚ ᱛᱤᱨᱮᱧ ᱤᱭᱟᱹᱭᱟ, ᱢᱟᱱᱮ ᱚᱱᱟ ᱫᱚ ᱪᱮᱫ ᱞᱤᱧ ᱤᱭᱟᱹᱭᱟ, ᱚᱱᱟ ᱵᱮᱥ ᱜᱮᱭᱟ ᱪᱮ? ᱚᱱᱟ ᱪᱮᱧ ᱟᱞᱜᱟᱭᱮᱱ, ᱚᱱᱟ ᱪᱮ ᱚᱱᱟ ᱜᱮ, ᱚᱱᱟ ᱨᱟᱹᱯᱩᱫᱟᱜ ᱠᱚᱜᱮᱧ, ᱡᱟᱦᱟᱸ ᱨᱟᱹᱯᱩᱫ ᱚᱲᱟᱜ ᱠᱷᱚᱱ ᱤᱴᱟᱹ ᱚᱸᱰᱮ ᱠᱷᱚᱱ ᱟᱹᱜᱩ ᱠᱟᱛᱮ ᱜᱤᱧ ᱟᱹᱜᱩ ᱠᱮᱜᱼᱟ, ᱚᱱᱟᱛᱮ ᱵᱮᱥᱤᱠᱟᱞᱤ ᱪᱩᱞᱦᱟᱹ ᱞᱮ ᱵᱮᱱᱟᱣ ᱠᱮᱜᱼᱟ, ᱚᱱᱟ ᱠᱚ ᱡᱚᱢ ᱠᱮᱜᱼᱟ ᱞᱮ᱾ ᱟᱫᱚ ᱮᱠᱡᱮᱠᱴᱞᱤ ᱚᱱᱠᱟ ᱜᱮ᱾ ᱟᱫᱚ ᱚᱱᱠᱟ ᱢᱮᱱᱟᱜᱼᱟ, ᱡᱟᱦᱟᱸ ᱞᱮᱠᱟ ᱟᱢ ᱨᱟᱹᱯᱩᱫᱟᱜ ᱡᱤᱱᱤᱥ ᱠᱚ ᱧᱮᱞ ᱞᱮᱠᱷᱟᱱ ᱟᱢ ᱵᱮᱠᱟᱨᱮᱢ ᱵᱷᱟᱹᱵᱤ ᱠᱮᱫᱟ, ᱚᱠᱟ ᱚᱱᱟ ᱤᱭᱩᱡᱽ ᱠᱮᱜᱼᱟᱢ, ᱚᱱᱠᱟ ᱜᱮ ᱡᱩᱫᱤ ᱟᱵᱚ ᱱᱤᱡᱮᱛᱮ ᱢᱤᱫᱴᱮᱱ ᱱᱤᱡᱮ ᱮᱡ ᱮ ᱢᱟᱱᱮ ᱚᱵᱚᱥᱥᱳᱭ ᱱᱚᱰᱮ ᱣᱩᱢᱮᱱᱥ ᱥᱟᱶ ᱜᱟᱞᱢᱟᱨᱟᱣ ᱦᱩᱭᱩᱜ ᱠᱟᱱᱟ, ᱮᱡ ᱮ ᱣᱩᱢᱮᱱ ᱡᱩᱫᱤ ᱟᱵᱚᱣᱟᱜ ᱱᱤᱡᱮ ᱥᱮᱞᱯᱷ ᱠᱮᱭᱟᱨ ᱡᱟᱦᱟᱸ ᱠᱚ ᱢᱮᱛᱟᱜᱼᱟ, ᱵᱟᱵᱚᱱ ᱵᱟᱲᱦᱟᱣᱟ, ᱥᱮᱞᱯᱷ ᱞᱮᱵᱮᱞ ᱵᱟᱵᱚᱱ ᱵᱟᱲᱦᱟᱣᱟ, ᱩᱱ ᱵᱷᱳᱨ ᱟᱵᱚ ᱫᱚ ᱚᱱᱠᱟ ᱜᱮ, ᱢᱟᱱᱮ ᱠᱚ ᱤᱭᱟᱹ ᱵᱚᱱᱟ, ᱨᱟᱹᱯᱩᱫ ᱤᱴᱟᱹ ᱞᱮᱠᱟ ᱠᱚ ᱵᱮᱵᱚᱦᱟᱨ ᱵᱚᱱᱟ᱾ ᱟᱫᱚ ᱚᱱᱟ ᱥᱮᱞᱯᱷ ᱞᱮᱵᱮᱞ ᱪᱮᱫ ᱞᱮᱠᱟ ᱵᱚᱱ ᱢᱟᱲᱟᱝ ᱵᱚᱱ ᱵᱟᱲᱦᱟᱣᱟ, ᱚᱱᱟ ᱟᱹᱰᱤ ᱤᱢᱯᱚᱨᱴᱮᱱᱴ ᱜᱮᱭᱟ᱾ ᱚᱵᱵᱷᱤᱭᱟᱥᱞᱤ ᱡᱚᱛᱚ ᱦᱚᱲ ᱢᱮᱱᱟ ᱪᱮᱫ ᱠᱚ ᱵᱟᱝᱟ, ᱟᱵᱚ, ᱢᱟᱱᱮ, ᱵᱟᱹᱦᱩ ᱠᱩᱲᱤ ᱵᱟᱠᱷᱟᱱ ᱠᱩᱲᱤ ᱟᱹᱰᱤ ᱨᱮᱥᱯᱚᱱᱥᱤᱵᱤᱞᱤᱴᱤ ᱛᱟᱠᱚ ᱛᱟᱦᱮᱱᱟ, ᱟᱹᱰᱤ ᱯᱨᱚᱠᱟᱨ ᱡᱚᱛᱚ ᱦᱚᱲ ᱠᱚ, ᱞᱟᱭᱤᱠ, ᱪᱮᱫ ᱠᱚ ᱢᱮᱱᱟ ᱠᱚ, ᱠᱟᱹᱢᱤ ᱠᱚᱦᱚᱸ ᱩᱱᱠᱩ ᱛᱷᱨᱩ ᱜᱮ ᱟᱵᱚᱨᱮᱱ ᱡᱟᱦᱟᱸᱭ ᱦᱤᱡᱩᱜ ᱠᱟᱱ ᱠᱚ, ᱞᱮᱴᱠᱟ ᱡᱟᱦᱟᱸᱭ ᱜᱮ ᱛᱟᱠᱚ, ᱡᱟᱦᱟᱸᱭ ᱯᱮᱲᱟ ᱠᱚ ᱵᱟᱠᱷᱟᱱ ᱡᱟᱦᱟᱸᱭ ᱚᱲᱟᱜ ᱨᱮ ᱜᱷᱟᱨᱚᱸᱡᱽ, ᱩᱱᱤ ᱜᱮ, ᱩᱱᱠᱩᱣᱟᱜ ᱜᱮ ᱵᱮᱥᱤ ᱨᱮᱥᱯᱚᱱᱥ ᱛᱟᱦᱮᱱᱟ᱾ ᱤᱠᱷᱟᱹᱱ ᱚᱱᱟ ᱨᱮᱥᱯᱚᱱᱥᱤ ᱥᱟᱶᱛᱮ ᱩᱱᱤ ᱡᱟᱦᱟᱸᱭ ᱱᱟᱦᱟᱜ ᱠᱟᱹᱢᱤ ᱠᱚᱨᱟᱣ, ᱩᱱᱤ ᱦᱚᱸ ᱛᱚ ᱟᱭᱟᱜ, ᱟᱡ ᱯᱨᱚᱛᱤ ᱡᱟᱦᱟᱸ ᱨᱮᱥᱯᱚᱱᱥ ᱤᱫᱤ ᱞᱟᱹᱜᱤᱫ, ᱚᱱᱟ ᱨᱮᱥᱯᱚᱱᱥ ᱟᱵᱚ ᱠᱚᱢᱚᱱ ᱦᱟᱛᱟᱣ, ᱚᱱᱟ ᱪᱮ ᱩᱱᱠᱩ ᱟᱵᱚ ᱠᱚ, ᱢᱟᱱᱮ ᱠᱚ ᱵᱮᱥ ᱵᱟᱠᱚ ᱴᱨᱤᱴ ᱵᱚᱱᱟ᱾ ᱟᱫᱚ ᱮᱴᱞᱤᱥᱴ ᱨᱟᱭᱤᱴ ᱨᱟᱭᱤᱴ ᱵᱚᱱ ᱜᱟᱞᱢᱟᱨᱟᱣᱟ᱾ ᱤᱠᱷᱟᱹᱱ ᱟᱵᱚ ᱱᱚᱣᱟ ᱦᱚᱸ ᱩᱭᱦᱟᱹᱨ ᱞᱟᱹᱠᱛᱤᱜᱼᱟ, ᱟᱵᱚ ᱟᱵᱚᱣᱟᱜ ᱞᱮᱵᱮᱞ ᱪᱮᱫ ᱞᱮᱠᱟ ᱵᱚᱱ ᱵᱟᱲᱦᱟᱣᱟ᱾ ᱚᱱᱟ ᱟᱹᱰᱤ ᱥᱟᱸᱜᱮ ᱡᱟᱦᱟᱸ ᱮᱠᱪᱩᱭᱮᱞᱤ ᱯᱨᱟᱭ ᱟᱵᱚ ᱥᱟᱱᱛᱟᱲᱤ ᱢᱟᱱᱮ ᱛᱤᱨᱞᱟᱹ ᱦᱚᱲ ᱠᱚ ᱢᱟᱱᱮ ᱵᱟᱵᱚᱱ ᱠᱮᱭᱟᱨᱟ, ᱢᱟᱱᱮ it's okay, ᱱᱚᱣᱟ ᱱᱤᱭᱟᱹ ᱨᱮᱥᱯᱚᱱᱥᱤᱵᱤᱞᱤᱴᱤ ᱠᱟᱱᱟ᱾ ᱚᱵᱵᱷᱤᱭᱟᱥ ᱨᱮᱥᱯᱚᱱᱥᱤᱵᱤᱞᱤᱴᱤ ᱢᱟᱱᱮ ᱰᱤᱭᱩᱴᱤ ᱢᱟ ᱰᱤᱭᱩᱴᱤ ᱠᱟᱱ ᱜᱮ, ᱚᱱᱟ ᱢᱟᱲᱟᱝ ᱦᱩᱭᱩᱜ ᱠᱟᱱᱟ, ᱢᱟᱲᱟᱝ ᱰᱤᱭᱩᱴᱤ ᱦᱩᱭᱩᱜ ᱠᱟᱱᱟ ᱡᱮ ᱟᱢ ᱱᱤᱡᱮᱛᱮ ᱧᱮᱞ ᱠᱮᱭᱟᱨᱚᱜ ᱢᱮ᱾ ᱟᱢ ᱢᱟᱱᱮ like, you know, accept yourself, ᱤᱧ ᱫᱚᱧ ᱪᱤᱞᱤ ᱠᱟᱱᱟ᱾ ᱟᱫᱚ ᱚᱱᱠᱟ ᱫᱚ ᱤᱧ ᱜᱮ ᱢᱟᱱᱮ ᱤᱧ ᱵᱟᱠᱷᱨᱟ ᱤᱧ ᱛᱤᱱᱟᱹᱜ ᱤᱧᱟᱹᱜ ᱡᱟᱦᱟᱸ ᱡᱳᱜᱽᱜᱚᱛᱟᱧ ᱢᱮᱱᱟᱜ, ᱡᱳᱜᱽᱜᱚᱛᱟᱧ ᱠᱟᱹᱢᱤ ᱠᱟᱱᱟ ᱪᱮ ᱵᱟᱹᱧ ᱠᱟᱹᱢᱤ ᱠᱟᱱᱟ, ᱚᱱᱟ ᱦᱚᱸ ᱢᱤᱫᱴᱤᱡ ᱟᱹᱰᱤ ᱥᱮᱬᱟ ᱨᱟᱭᱤᱴᱥ ᱠᱟᱱᱟ ᱚᱱᱟ ᱢᱤᱫᱴᱤᱡ᱾ ᱤᱠᱷᱟᱹᱱ ᱚᱱᱟ ᱫᱚ ᱵᱟᱠᱚ ᱞᱟᱹᱭ ᱟᱵᱚᱱ ᱠᱟᱱᱟ᱾ ᱟᱨ ᱟᱵᱚ ᱫᱚ ᱮᱴᱟᱜ ᱦᱚᱲᱟᱜ ᱠᱩᱥᱤ ᱵᱟᱠᱷᱟᱱ ᱮᱴᱟᱜ ᱦᱚᱲᱟᱜ ᱵᱤᱥᱚᱭ ᱵᱚᱱ ᱩᱭᱦᱟᱹᱨᱮᱜᱼᱟ᱾ ᱥᱟᱯᱳᱡ ᱡᱟᱦᱟᱸᱭ ᱯᱮᱲᱟ ᱦᱮᱡ ᱠᱷᱟᱱ ᱵᱚᱛᱚᱨᱚᱜᱼᱟ, ᱟᱨᱮ ᱱᱩᱭ ᱯᱮᱲᱟ ᱦᱤᱡᱩᱜ ᱠᱷᱟᱱ ᱱᱩᱭ ᱪᱮᱫ ᱤᱧ ᱠᱷᱳᱣᱟᱭᱟ, ᱵᱟᱠᱷᱟᱱ ᱱᱩᱭ ᱪᱮᱫ ᱤᱧ ᱮᱢᱟᱭᱟ, ᱚᱱᱟᱧ ᱪᱤᱱᱛᱟᱹᱭᱟ᱾ ᱟᱫᱚ ᱚᱱᱟ ᱢᱟ ᱚᱵᱵᱷᱤᱭᱟᱥᱞᱤ, ᱟᱫᱚ ᱚᱱᱟ ᱫᱚ ᱪᱤᱱᱛᱟᱹ ᱫᱚ ᱪᱤᱱᱛᱟᱹᱭ ᱢᱮ ᱜᱮ, ᱚᱱᱟ ᱢᱟᱲᱟᱝ ᱟᱢᱟᱜ ᱛᱟᱢ ᱪᱮᱫ ᱰᱤᱭᱩᱴᱤ ᱠᱟᱱᱟ᱾ ᱥᱟᱯᱳᱡ ᱮᱠᱡᱟᱢ ᱪᱮᱫ ᱪᱤᱠᱟᱹᱭᱟᱵᱚᱱ, ᱯᱨᱟᱭ ᱮᱠᱡᱟᱢ ᱮᱢᱮᱜᱼᱟ, ᱥᱟᱯᱳᱡ ᱯᱨᱟᱭ ᱢᱮᱱᱟ ᱵᱟᱝᱟ, ᱥᱟᱯᱳᱡ ᱥᱮᱞᱯᱷ ᱠᱮᱭᱟᱨ ᱵᱟᱠᱷᱨᱟ ᱟᱹᱰᱤ ᱵᱮᱥᱤᱠ ᱨᱩᱞ ᱨᱮᱜᱩᱞᱮᱥᱚᱱ ᱧᱮᱞ ᱠᱟᱛᱮ ᱥᱮᱛᱟᱜ ᱵᱮᱨᱮᱫ ᱢᱮ, ᱵᱟᱠᱷᱟᱱ ᱱᱚᱣᱟ ᱡᱚᱢ ᱢᱮ, ᱚᱱᱠᱟ ᱛᱟᱦᱮᱱᱟ ᱪᱮ, ᱚᱱᱟ ᱵᱚ ᱮᱱᱟᱢ ᱥᱮᱞᱯᱷ ᱠᱮᱭᱟᱨ ᱮᱢ ᱠᱚᱨᱟᱣᱟ᱾ ᱟᱫᱚ ᱟᱵᱚ ᱪᱮᱫ ᱪᱤᱠᱟᱹᱭᱟᱵᱚᱱ, ᱵᱟᱝᱟ ᱤᱧ ᱥᱮᱛᱟᱜ ᱤᱧ ᱵᱮᱨᱮᱫ ᱠᱷᱟᱱ, ᱵᱤᱠᱚᱡᱽ ᱤᱧ ᱞᱮᱴᱠᱟ ᱥᱠᱩᱞ ᱴᱟᱭᱤᱢ ᱨᱮ ᱚᱱᱟ ᱥᱮᱛᱟᱜ ᱵᱮᱨᱮᱫ ᱯᱟᱲᱟᱣ ᱠᱟᱱᱟ᱾ ᱤᱧ ᱥᱮᱛᱟᱜ ᱤᱧ ᱵᱮᱨᱮᱫ ᱡᱮᱦᱮᱛᱩ ᱤᱧ ᱡᱟᱶᱟᱭ ᱚᱯᱷᱤᱥ ᱥᱮ ᱥᱮᱛᱟᱜ ᱨᱮ ᱪᱟᱞᱟᱣ ᱦᱤᱥᱟᱹᱵ ᱛᱮ ᱚᱱᱟ ᱨᱤᱡᱮᱱ ᱮᱢ ᱠᱟᱛᱮ ᱥᱮᱛᱟᱜ ᱵᱮᱨᱮᱫ ᱯᱟᱲᱟᱣ ᱠᱟᱱᱟ᱾ ᱩᱱᱠᱩ ᱵᱮᱥᱤ ᱩᱱᱠᱩᱣᱟᱜ ᱡᱟᱦᱟᱸ ᱩᱱᱠᱩ ᱯᱨᱚᱛᱤ ᱟᱢ ᱰᱤᱭᱩᱴᱤ ᱵᱮᱥᱤᱢ ᱫᱮᱠᱷᱟᱣ, ᱚᱱᱠᱟ ᱫᱚ, ᱚᱱᱠᱟ ᱫᱮᱴ ᱣᱮᱢ ᱠᱚᱨᱟᱣ ᱠᱷᱟᱱ ᱫᱚ ᱛᱤᱥ ᱦᱚᱸ ᱟᱢ ᱢᱟᱱᱮ ᱵᱟᱢ ᱵᱟᱲᱦᱟᱣ ᱠᱮᱭᱟ, ᱱᱤᱡᱮ ᱵᱟᱢ ᱞᱟᱦᱟ ᱠᱮᱭᱟ᱾ ᱚᱱᱟ ᱪᱤᱠᱟ ᱟᱢ ᱫᱚ ᱟᱢ ᱛᱮᱜᱮ ᱟᱢᱟᱜ ᱠᱮᱭᱟᱨ ᱯᱷᱟᱥᱴ ᱤᱫᱤ ᱢᱮ, ᱚᱱᱟ ᱟᱢᱟᱜ ᱨᱩᱴᱤᱱ ᱵᱷᱤᱛᱟᱹᱨ ᱨᱮ ᱩᱱᱠᱩ ᱦᱚᱸ ᱤᱱᱠᱞᱩᱰ ᱠᱚᱢᱮ, ᱡᱟᱦᱟᱸ ᱢᱟᱱᱮ ᱟᱹᱰᱤ ᱢᱟᱱᱮ ᱡᱟᱦᱟᱸ ᱵᱟᱭ ᱟᱞᱜᱟ, ᱩᱱᱤ ᱟᱸᱴ ᱜᱮᱭᱟ, ᱦᱮᱸ ᱪᱮ? ᱟᱫᱚ ᱚᱱᱟ ᱠᱷᱚᱱ ᱡᱩᱫᱤ ᱵᱚᱱ, ᱥᱟᱯᱳᱡ ᱟᱢᱟᱜ ᱰᱤᱭᱩᱴᱤ ᱛᱟᱢ, ᱳᱠᱮ, ᱢᱚᱨᱱᱤᱝ ᱱᱚᱣᱟ ᱱᱚᱣᱟᱧ ᱠᱚᱨᱟᱣᱟ, ᱤᱵᱷᱤᱱᱤᱝ ᱱᱚᱣᱟ ᱱᱚᱣᱟᱧ ᱠᱚᱨᱟᱣᱟ, ᱚᱱᱟ ᱨᱮᱜᱮ ᱮᱴᱟᱜ ᱯᱷᱮᱢᱤᱞᱤ ᱢᱮᱢᱵᱟᱨ ᱦᱚᱸ ᱤᱱᱠᱞᱩᱰ ᱠᱚᱢᱮ᱾ ᱛᱚᱵᱮ ᱮᱱᱟᱝ ᱜᱮ ᱟᱢ ᱦᱚᱸᱢ ᱥᱮᱬᱟᱜ ᱠᱷᱟᱱ ᱫᱚ ᱟᱢᱟᱜ ᱮᱠᱴᱤᱵᱷᱤᱴᱤᱡᱽ, ᱟᱢᱟᱜ ᱡᱟᱦᱟᱸ ᱠᱚ ᱢᱮᱛᱟᱜᱼᱟ, ᱟᱢᱟᱜ ᱡᱟᱦᱟᱸ ᱢᱟᱲᱟᱝ ᱵᱟᱲᱦᱟᱜ, ᱚᱱᱟ ᱠᱩᱥᱤ ᱛᱮᱜᱮ ᱮᱴᱟᱜ ᱯᱷᱮᱢᱤᱞᱤ ᱢᱮᱢᱵᱟᱨ ᱚᱴᱳᱢᱮᱴᱤᱠᱞᱤ ᱠᱩᱥᱤ ᱤᱫᱤᱭᱟᱢᱟ, ᱟᱢ ᱠᱚ ᱨᱮᱥᱯᱮᱠᱴ ᱤᱫᱤᱭᱟᱢᱟ᱾ ᱟᱫᱚ ᱚᱵᱤᱭᱟᱥᱞᱤ ᱨᱮᱥᱯᱮᱠᱴ ᱤᱫᱤ ᱠᱷᱟᱱ ᱫᱚ ᱟᱢᱟᱜ ᱵᱮᱥᱤ ᱡᱟᱦᱟᱸ ᱛᱟᱢ ᱜᱩᱱ ᱛᱟᱢ ᱦᱚᱲ ᱠᱚ ᱮᱠᱥᱮᱯᱴᱟ ᱠᱷᱟᱱ ᱟᱢ ᱦᱚᱸ ᱵᱮᱥ ᱮᱢ ᱵᱩᱡᱷᱟᱹᱣᱟ, ᱥᱟᱶᱛᱮ ᱟᱢ ᱥᱟᱶᱛᱮ ᱡᱟᱦᱟᱸᱢ ᱨᱟᱠᱟᱵ ᱠᱚ ᱥᱟᱱᱟᱢᱟ ᱩᱱᱠᱩ ᱦᱚᱸᱠᱚ ᱨᱟᱠᱟᱵᱟ᱾ ᱟᱫᱚ ᱚᱱᱟ ᱪᱮᱫ ᱤᱧ ᱢᱮᱱᱟ ᱡᱮ ᱥᱮᱞᱯᱷ ᱠᱮᱭᱟᱨ ᱵᱟᱠᱷᱟᱱ ᱟᱢ ᱛᱤᱱᱟᱹᱜ ᱮᱢ ᱤᱢᱯᱚᱨᱴᱮᱱᱴ, ᱟᱢ ᱪᱮᱫ ᱞᱮᱠᱟᱢ, ᱚᱱᱟ ᱦᱚᱸ ᱢᱤᱫᱴᱮᱱ ᱟᱹᱰᱤ ᱥᱮᱬᱟ, ᱪᱮᱫ ᱠᱚ ᱢᱮᱱᱟ, ᱤᱭᱟᱹ ᱩᱭᱦᱟᱹᱨ ᱞᱟᱹᱠᱛᱤᱜᱼᱟ ᱡᱮ ᱩᱢᱮᱱ᱾ ᱛᱚᱵᱮᱱᱟᱝ ᱟᱵᱚᱨᱮᱱ ᱯᱷᱮᱢᱤᱞᱤ ᱵᱮᱥ ᱛᱮ ᱵᱚᱱ ᱧᱮᱞ ᱫᱟᱲᱮᱭᱟᱠᱚᱣᱟ, ᱛᱚᱵᱮᱱᱟᱝ ᱨᱤᱭᱮᱞ ᱨᱮᱥᱯᱚᱱᱥᱤᱵᱤᱞᱤᱴᱤ ᱵᱚᱱ ᱱᱤᱵᱷᱟᱣ ᱫᱟᱲᱮᱭᱟᱜᱼᱟ᱾ ᱠᱷᱟᱹᱞᱤ ᱚᱱᱟ ᱮᱴᱟᱜ ᱦᱚᱲ ᱠᱚᱨᱟᱣ ᱵᱟᱠᱷᱨᱟ ᱫᱚ ᱵᱟᱭ ᱱᱤᱵᱷᱟᱣ ᱫᱟᱲᱮᱭᱟᱜᱼᱟ ᱵᱚᱱ᱾ ᱚᱱᱟ ᱥᱟᱶᱛᱮ ᱟᱨᱦᱚᱸ ᱢᱮᱱ ᱥᱟᱱᱟᱧ ᱠᱟᱱᱟ ᱡᱮ ᱡᱟᱦᱟᱸ ᱨᱩᱴ ᱠᱚᱡᱽ ᱫᱚᱠᱚ ᱦᱩᱭᱩᱜ ᱠᱟᱱᱟ ᱞᱮᱴᱠᱟ ᱛᱤᱨᱩ ᱦᱟᱨᱟᱜ ᱟᱠᱚ, ᱩᱱ ᱡᱚᱦᱚᱜ ᱫᱚ ᱚᱠᱟ ᱞᱮᱠᱟ ᱩᱱᱠᱩ ᱵᱚᱱ ᱥᱮᱬᱟ ᱠᱚᱣᱟ᱾ ᱢᱮᱱᱟ ᱵᱟᱝᱟ, ᱥᱟᱱᱛᱟᱲ ᱞᱮᱴᱠᱟ ᱵᱚᱱ ᱥᱮᱬᱟ ᱠᱚᱣᱟ, ᱠᱟᱞᱪᱟᱨ ᱵᱚᱱ ᱪᱮᱫ ᱟᱠᱚᱣᱟ, ᱴᱨᱮᱰᱤᱥᱚᱱ ᱵᱚᱱ ᱪᱮᱫ ᱟᱠᱚᱣᱟ᱾ ᱤᱠᱷᱟᱹᱱ ᱱᱚᱣᱟ ᱠᱟᱞᱪᱟᱨ ᱴᱨᱮᱰᱤᱥᱚᱱ ᱵᱚᱱ ᱪᱮᱫ ᱟᱠᱚ ᱠᱟᱱᱟ, ᱚᱱᱟ ᱪᱮᱫ ᱞᱮᱠᱟ ᱵᱚᱱ ᱪᱮᱫ ᱟᱠᱚ ᱠᱟᱱᱟ? ᱚᱱᱟ ᱫᱚ ᱮᱡ ᱮ ᱯᱷᱚᱨ ᱚᱲᱟᱜ, ᱡᱟᱦᱟᱸ ᱡᱤᱱᱤᱥ ᱠᱚ ᱢᱮᱱᱟ ᱪᱮ ᱚᱲᱟᱜ ᱠᱷᱚᱱ ᱮᱦᱚᱵ ᱞᱟᱹᱠᱛᱤᱭᱟ᱾ Is that ᱪᱮ ᱚᱲᱟᱜ ᱠᱷᱚᱱ ᱡᱚᱛᱚ ᱦᱚᱲ ᱮᱦᱚᱵ ᱮᱜᱼᱟ, ᱪᱮ ᱟᱵᱚ ᱠᱷᱟᱹᱞᱤ, ᱢᱟᱱᱮ, ᱠᱷᱟᱹᱞᱤ ᱮᱴᱟᱜ ᱦᱚᱲ ᱜᱮᱢ ᱨᱚᱲ ᱠᱟᱱᱟ, ᱵᱟᱝ, ᱱᱚᱣᱟ ᱪᱮᱫᱚᱜ ᱢᱮ᱾ ᱟᱫᱚ ᱚᱱᱟ ᱪᱮᱫ ᱵᱟᱠᱷᱨᱟ, ᱢᱟᱱᱮ ᱱᱤᱡᱮ ᱚᱲᱟᱜ ᱠᱷᱚᱱ ᱮᱦᱚᱵ ᱞᱟᱹᱠᱛᱤᱭᱟ, ᱱᱤᱡᱮ ᱟᱨ ᱚᱱᱟ ᱦᱚᱸ ᱠᱚᱱᱥᱤᱥᱴᱮᱱᱥᱞᱤ ᱠᱟᱨ ᱞᱟᱹᱠᱛᱤᱭᱟ᱾ ᱛᱮᱦᱮᱧ ᱠᱚᱨᱟᱜ, ᱜᱟᱯᱟᱧ ᱠᱚᱨᱟᱜ ᱢᱟ᱾ ᱪᱮᱫ ᱞᱮᱠᱟ ᱱᱚᱰᱮ ᱯᱨᱟᱭ ᱮᱵᱷᱨᱤ ᱣᱤᱠ ᱵᱟᱠᱷᱟᱱ ᱮᱵᱷᱨᱤ 10 ᱰᱮᱡ, ᱚᱱᱟ ᱮᱡ ᱮ ᱢᱚᱢ ᱩᱱᱤ ᱞᱮᱴᱠᱟ ᱩᱱᱤ ᱢᱟᱱᱮ ᱠᱮᱭᱟᱨ ᱤᱫᱤ ᱯᱟᱲᱟᱜᱼᱟ, ᱢᱟᱱᱮ ᱮᱡ ᱮ ᱠᱮᱭᱟᱨ ᱢᱟᱱᱮ ᱮᱡ ᱮ ᱥᱳᱥᱟᱭᱴᱤ, ᱢᱟᱱᱮ ᱢᱤᱫ ᱫᱷᱟᱣ ᱠᱟᱱᱮᱠᱴᱤᱵᱷ ᱢᱟᱱᱮ ᱥᱳᱥᱟᱭᱴᱤ ᱚᱱᱠᱟ ᱛᱟᱦᱮᱱ ᱢᱟ ᱪᱮ ᱚᱱᱠᱟᱱ ᱥᱚᱝᱥᱛᱷᱟ ᱚᱰᱚᱠᱚᱜ ᱢᱟ, ᱮᱵᱷᱨᱤ ᱣᱤᱠ ᱵᱟᱠᱷᱟᱱ ᱮᱵᱷᱨᱤ 10 ᱰᱮᱡ ᱨᱮ ᱟᱠᱚ ᱟᱵᱚ ᱠᱟᱞᱪᱟᱨ ᱵᱟᱠᱷᱟᱱ ᱴᱨᱮᱰᱤᱥᱚᱱ ᱨᱮ ᱪᱮᱫ ᱦᱩᱭᱩᱜ ᱠᱟᱱᱟ ᱚᱱᱟ ᱵᱚᱱ ᱠᱟᱱᱮᱠᱴᱤᱵᱷᱤᱴᱤ ᱵᱚᱱ ᱫᱚᱦᱚᱭ ᱢᱟ᱾ ᱛᱚᱵᱮᱱᱟᱝ ᱟᱵᱚᱣᱟᱜ ᱠᱟᱞᱪᱟᱨ ᱪᱮᱫ ᱠᱟᱱᱟ ᱢᱮᱱᱛᱮ ᱵᱚᱱ ᱴᱷᱤᱠᱟᱹ ᱫᱟᱲᱮᱭᱟᱜᱼᱟ᱾ ᱵᱟᱠᱷᱟᱱ ᱢᱟᱥ ᱨᱮ ᱢᱤᱫ ᱫᱷᱟᱣ, ᱵᱟᱠᱷᱟᱱ ᱫᱚ ᱯᱟᱨᱟᱵᱽ ᱱᱚᱝᱠᱟ ᱢᱤᱫ ᱫᱷᱟᱣ ᱦᱤᱡᱩᱜ ᱜᱮᱵᱚᱱ ᱧᱟᱯᱟᱢ ᱠᱟᱱᱟ᱾ ᱟᱫᱚ ᱚᱱᱟ ᱢᱤᱫᱴᱤᱡ, ᱡᱮᱦᱮᱛᱩ ᱟᱵᱚᱣᱟᱜ ᱠᱟᱱᱮᱠᱴᱤᱵᱷᱤᱴᱤ ᱠᱚᱢ ᱜᱮᱭᱟ ᱢᱮᱱᱛᱮ ᱟᱵᱚ ᱥᱟᱶᱛᱟ ᱨᱮ ᱟᱹᱰᱤ ᱜᱟᱱ ᱵᱮᱥ ᱵᱮᱥ, ᱡᱟᱦᱟᱸ ᱢᱟᱱᱮ ᱠᱚ, ᱵᱮᱥ ᱵᱮᱥ ᱠᱟᱹᱢᱤ ᱠᱚ ᱵᱟᱵᱚᱱ ᱴᱷᱤᱠᱟᱹ ᱫᱟᱲᱮᱭᱟᱜ ᱠᱟᱱᱟ, ᱵᱮᱥ ᱵᱮᱥ ᱵᱷᱮᱞᱤᱭᱩᱡᱽ ᱠᱚ ᱵᱟᱵᱚᱱ ᱴᱷᱤᱠᱟᱹ ᱫᱟᱲᱮᱭᱟᱜ ᱠᱟᱱᱟ, ᱟᱨ ᱚᱱᱟ ᱠᱟᱥᱴᱚᱢ ᱵᱟᱵᱚᱱ ᱴᱷᱤᱠᱟᱹ ᱫᱟᱲᱮᱭᱟᱜ ᱠᱟᱱᱟ᱾ ᱚᱱᱟ ᱪᱤᱠᱟ ᱟᱵᱚᱨᱮᱱ ᱟᱹᱰᱤ ᱜᱟᱱ ᱞᱮᱴᱠᱟ ᱠᱚ, ᱡᱟᱦᱟᱸᱭ ᱜᱤᱫᱽᱨᱟᱹ ᱠᱚ, ᱩᱱᱠᱩ ᱠᱚ ᱢᱟᱱᱮ ᱵᱟᱦᱨᱮᱜ ᱠᱟᱱᱟ ᱠᱚ, ᱵᱟᱠᱚ ᱥᱳᱥᱟᱭᱴᱤ ᱥᱟᱶᱛᱮ ᱵᱟᱠᱚ ᱢᱮᱥᱟ ᱫᱟᱲᱮᱭᱟᱜ ᱠᱟᱱᱟ᱾ ᱟᱫᱚ ᱚᱱᱟ ᱦᱩᱰᱤᱧ ᱥᱢᱚᱞ ᱥᱢᱚᱞ ᱛᱷᱤᱝᱥ ᱠᱷᱚᱱ ᱜᱮ ᱟᱵᱚ ᱫᱚ ᱢᱤᱫᱴᱤᱡ ᱥᱚᱢᱟᱡᱽ ᱫᱚᱵᱚᱱ ᱞᱟᱦᱟ ᱫᱟᱲᱮᱭᱟᱜᱼᱟ᱾ ᱟᱨ ᱚᱵᱷᱤᱭᱟᱥᱞᱤ ᱚᱱᱟ ᱮᱱᱟᱝ ᱜᱟᱱᱚᱜᱼᱟ, ᱵᱟᱠᱷᱟᱱ ᱨᱚᱲ ᱠᱮᱜᱼᱟᱢ ᱵᱟᱝ, ᱢᱤᱫ ᱫᱷᱟᱣ ᱯᱟᱨᱟᱵᱽ ᱨᱮᱢ ᱧᱟᱯᱟᱢ ᱠᱟᱱᱟ, ᱵᱟᱠᱷᱟᱱ ᱪᱮᱫ ᱪᱚᱝ ᱧᱟᱯᱟᱢ ᱠᱟᱱᱟ, ᱵᱟᱠᱷᱟᱱ ᱟᱡᱮᱢ, ᱟᱫᱚ ᱚᱱᱟ ᱩᱱᱤ ᱥᱟᱶᱛᱮ ᱩᱱᱤ ᱞᱮᱴᱠᱟ ᱫᱚ ᱵᱟᱭ ᱴᱷᱤᱠᱟᱹ ᱫᱟᱲᱮᱭᱟᱜ ᱠᱟᱱᱟ᱾ ᱩᱱᱤ ᱞᱮᱴᱠᱟ ᱫᱚ ᱛᱤᱥ ᱵᱷᱳᱨ ᱰᱮᱞᱤ ᱮᱵᱷᱨᱤ ᱠᱷᱟᱹᱞᱤ ᱱᱤᱡᱮ ᱚᱲᱟᱜ ᱦᱚᱲ ᱥᱟᱶᱛᱮ, ᱮᱴᱟᱜ ᱦᱚᱲ ᱥᱟᱶᱛᱮ ᱦᱚᱸ ᱮᱵᱷᱨᱤ ᱣᱤᱠ ᱠᱚᱨᱮ ᱚᱨᱜᱟᱱᱟᱭᱡᱮᱥᱚᱱ ᱦᱩᱭᱩᱜ ᱢᱟ, ᱛᱚᱵᱮ ᱮᱱᱟ ᱩᱱᱤ ᱞᱮᱴᱠᱟ ᱯᱷᱤᱭᱩᱪᱟᱨ ᱵᱮᱱᱟᱜᱼᱟ, ᱵᱟᱠᱷᱟᱱ ᱛᱚᱵᱮ ᱮᱱᱟ ᱩᱱᱤ ᱴᱷᱤᱠᱟᱹ ᱫᱟᱲᱮᱭᱟᱜᱼᱟᱭ᱾ ᱡᱟᱦᱟᱸ ᱞᱮᱠᱟ ᱟᱭᱳ ᱟᱲᱟᱝ ᱨᱮ ᱯᱨᱟᱭ ᱮᱵᱷᱨᱤ ᱣᱤᱠ ᱡᱚᱛᱚ ᱵᱚᱱ ᱡᱟᱦᱟᱸ ᱵᱚᱱ ᱧᱟᱯᱟᱢ ᱠᱟᱱᱟ ᱵᱚᱱ, ᱡᱟᱦᱟᱸ ᱦᱩᱭᱩᱜ ᱠᱟᱱᱟ, ᱚᱱᱟ ᱟᱹᱰᱤ ᱥᱮᱬᱟ ᱠᱟᱹᱢᱤ ᱦᱩᱭᱩᱜ ᱠᱟᱱᱟ, ᱚᱱᱠᱟᱱᱟᱜ ᱜᱮ ᱦᱩᱭᱩᱜ ᱢᱟ ᱚᱸᱰᱮ ᱮᱴᱟᱜ ᱨᱮᱦᱚᱸ᱾ ᱟᱫᱚ ᱚᱱᱟ ᱥᱤᱨᱤᱭᱟᱥ ᱡᱟᱦᱟᱸ ᱟᱭᱳ ᱟᱲᱟᱝ ᱡᱟᱦᱟᱸ ᱥᱤᱥᱴᱮᱢ ᱛᱟᱠᱚ ᱢᱮᱱᱟᱜᱼᱟ, ᱡᱟᱦᱟᱸ ᱢᱮᱱᱟᱜᱼᱟ ᱪᱟᱹᱞᱩ ᱟᱠᱟᱱᱟ, ᱚᱱᱟ ᱫᱚ ᱮᱴᱟᱜ ᱡᱟᱭᱜᱟ ᱨᱮ ᱚᱱᱠᱟ ᱠᱚ ᱩᱭᱦᱟᱹᱨ ᱠᱟᱛᱮ ᱚᱱᱟ ᱠᱚ ᱡᱩᱫᱤ ᱠᱚᱨᱟᱣ ᱤᱫᱤ ᱠᱷᱟᱱ ᱠᱚ, ᱞᱟᱭᱤᱯᱷ ᱨᱮ ᱵᱤᱜᱽ ᱪᱮᱧᱡᱽ ᱵᱚᱱ ᱟᱹᱜᱩ ᱫᱟᱲᱮᱭᱟᱜᱼᱟ᱾ ᱟᱨ ᱤᱧ ᱫᱚ ᱤᱱᱟᱹᱜ ᱜᱮ ᱢᱮᱱ ᱥᱟᱱᱟᱧ ᱠᱟᱱᱟ ᱡᱮ ᱛᱤᱥ ᱵᱷᱳᱨ ᱱᱤᱡᱮ ᱟᱢ ᱱᱤᱡᱮᱛᱮ ᱵᱟᱢ ᱥᱮᱬᱟᱜᱼᱟ, ᱵᱟᱠᱷᱟᱱ ᱟᱢ ᱱᱤᱡᱮᱛᱮᱢ ᱟᱢᱟᱜ ᱣᱟᱨᱛᱷ ᱵᱟᱢ ᱴᱷᱤᱠᱟᱹᱭᱟ ᱡᱮ ᱱᱚᱣᱟ ᱫᱚ ᱤᱧᱟᱹᱜ ᱤᱭᱟᱹ, ᱤᱧ ᱱᱚᱣᱟ ᱛᱤᱧ ᱫᱟᱲᱮ, ᱱᱚᱣᱟ ᱡᱟᱭᱜᱟ ᱤᱧ ᱫᱟᱲᱮᱭᱟᱹᱧ, ᱚᱱᱟ ᱦᱤᱥᱟᱹᱵ ᱛᱮ ᱤᱧᱟᱹᱜ ᱯᱚᱭᱥᱟᱧ ᱠᱚᱨᱟᱣ ᱢᱟ, ᱚᱱᱟ ᱦᱚᱸ ᱢᱤᱫᱴᱮᱡ ᱴᱟᱭᱤᱢ ᱚᱰᱚᱠ, ᱱᱤᱡᱮ ᱵᱟᱠᱷᱟᱱ ᱴᱟᱭᱤᱢ ᱛᱤᱥ ᱵᱟᱢ ᱚᱰᱚᱠᱟ, ᱩᱱ ᱵᱷᱳᱨ ᱦᱚᱲ ᱟᱢ ᱵᱮᱥᱤᱠᱟᱞᱤ ᱵᱟᱠᱚ ᱨᱮᱥᱯᱮᱠᱴ ᱢᱟ᱾ ᱟᱨ ᱮᱡ ᱮ ᱣᱩᱢᱮᱱ, ᱛᱤᱥ ᱵᱷᱳᱨ ᱨᱮᱥᱯᱮᱠᱴ ᱵᱟᱢ ᱧᱟᱢ ᱫᱟᱲᱮᱭᱟᱜ ᱠᱷᱟᱱ, ᱚᱴᱳᱢᱮᱴᱤᱠᱞᱤ ᱟᱢᱟᱜ ᱢᱟᱭᱤᱱᱰ ᱦᱚᱸ ᱛᱟᱢ ᱵᱟᱭ ᱠᱟᱹᱢᱤᱭᱟ, ᱟᱨ ᱩᱱᱟᱹᱜ ᱚᱴᱳᱢᱮᱴᱤᱠᱞᱤ ᱮᱴᱟᱜ ᱠᱟᱹᱢᱤ ᱵᱟᱢ ᱠᱚᱨᱟᱣ ᱫᱟᱲᱮᱭᱟᱜᱼᱟ᱾ ᱟᱨ ᱵᱟᱠᱷᱟᱱ ᱱᱤᱭᱟᱹ, ᱵᱟᱠᱷᱟᱱ ᱮᱡ ᱮ ᱡᱮᱱ ᱠᱚ ᱤᱱᱰᱟᱭᱨᱮᱠᱴᱞᱤ ᱠᱚ ᱤᱜᱱᱳᱨ ᱢᱮᱭᱟ ᱠᱚ, ᱥᱳᱥᱟᱱ ᱢᱮᱭᱟ ᱠᱚ᱾ ᱟᱨ ᱯᱨᱟᱭ ᱚᱱᱟ ᱠᱚ ᱡᱚᱛᱚ ᱠᱟᱛᱷᱟ ᱦᱚᱸ ᱵᱟᱲᱟᱭ ᱜᱮᱭᱟ᱾ ᱟᱫᱚ ᱵᱟᱥ ᱚᱱᱟ ᱤᱧᱟᱹᱜ ᱦᱩᱭᱩᱜ ᱠᱟᱱᱟ ᱡᱮ ᱠᱟᱱᱮᱠᱴᱤᱵᱷᱤᱴᱤ ᱵᱚᱱ ᱵᱟᱲᱦᱟᱣ ᱢᱟ᱾ ᱟᱨ ᱡᱟᱦᱟᱸ ᱠᱚ ᱨᱟᱭᱤᱴᱥ ᱚᱯᱷ ᱯᱨᱚᱯᱟᱨᱴᱤ ᱵᱚᱱ ᱨᱚᱲ ᱠᱮᱭᱟ, ᱮᱡᱩᱠᱮᱥᱚᱱ ᱵᱚᱱ ᱨᱚᱲ ᱠᱮᱭᱟ᱾ ᱟᱨ ᱮᱡᱩᱠᱮᱥᱚᱱ ᱟᱹᱰᱤ ᱯᱨᱚᱠᱟᱨ ᱮᱡᱩᱠᱮᱥᱚᱱ ᱦᱩᱭ ᱢᱟ᱾ ᱮᱡᱩᱠᱮᱥᱚᱱ ᱢᱟᱱᱮ ᱞᱟᱭᱤᱠ ᱥᱤᱢᱯᱞᱤ ᱯᱟᱲᱦᱟᱜ ᱠᱟᱱᱟ ᱚᱱᱠᱟ ᱮᱡᱩᱠᱮᱥᱚᱱ ᱵᱟᱝᱟ, ᱱᱚᱨᱢᱟᱞ ᱵᱷᱮᱞᱩ ᱟᱵᱚᱣᱟᱜ ᱥᱟᱱᱛᱟᱲᱤ ᱵᱷᱮᱞᱩ ᱡᱮ ᱮᱡᱩᱠᱮᱥᱚᱱ ᱢᱮᱱᱟᱜᱼᱟ᱾ ᱟᱨ ᱡᱟᱦᱟᱸᱧ ᱢᱮᱱᱟ ᱡᱮ ᱟᱵᱚ ᱥᱟᱱᱛᱟᱲ ᱡᱟᱦᱟᱸ ᱞᱮᱠᱟ ᱨᱩᱞ ᱨᱮᱜᱩᱞᱮᱥᱚᱱ ᱢᱮᱱᱟᱜᱼᱟ, ᱚᱱᱟ ᱦᱚᱸ ᱟᱹᱰᱤ ᱜᱟᱱ ᱫᱚ ᱵᱟᱹᱭ ᱵᱟᱹᱭ ᱛᱮ ᱟᱡ ᱚᱴᱳᱢᱮᱴᱤᱠᱞᱤ ᱵᱚᱫᱚᱞ ᱤᱫᱤᱜᱼᱟ᱾ ᱟᱨ ᱪᱮ ᱵᱟᱝ ᱠᱩᱲᱤ ᱦᱚᱯᱚᱱ ᱱᱚᱣᱟ ᱵᱚᱱ ᱠᱚᱨᱟᱣᱟ, ᱠᱚᱲᱟ ᱦᱚᱯᱚᱱ ᱱᱚᱣᱟ ᱵᱚᱱ ᱠᱚᱨᱟᱣᱟ, ᱚᱱᱠᱟ ᱫᱚ ᱵᱟᱭ ᱛᱟᱦᱮᱱᱟ᱾ ᱟᱨ ᱤᱧ ᱦᱤᱥᱟᱹᱵ ᱛᱮ ᱠᱷᱟᱱ ᱠᱚᱲᱟ ᱟᱨ ᱠᱩᱲᱤ ᱵᱟᱱᱟᱨ ᱢᱤᱫ ᱫᱷᱟᱣ ᱛᱮᱜᱮ ᱠᱤᱱ ᱠᱟᱹᱢᱤ ᱮᱱᱟᱝ ᱜᱮ ᱢᱟᱲᱟᱝ ᱥᱮᱫ ᱞᱟᱦᱟ ᱫᱟᱲᱮᱭᱟᱜᱼᱟ᱾ ᱵᱟᱠᱷᱟᱱ ᱮᱠᱞᱟ ᱛᱮᱦᱚᱸ ᱵᱟᱭ ᱜᱟᱱᱚᱜᱼᱟ ᱚᱱᱟ ᱫᱚ᱾ ᱟᱨ ᱥᱚᱦᱭᱳᱜᱽ ᱫᱚ ᱵᱟᱱᱟᱨ ᱛᱚᱨᱚᱯ ᱛᱮ, ᱵᱟᱠᱷᱟᱱ ᱡᱚᱛᱚ ᱯᱷᱮᱢᱤᱞᱤ ᱛᱚᱨᱚᱯ ᱛᱮᱜᱮ ᱢᱤᱫᱴᱤᱡ ᱵᱟᱲᱦᱟᱣ ᱮᱱᱟᱝ ᱜᱮ ᱱᱚᱣᱟ ᱟᱵᱚᱣᱟᱜ ᱡᱟᱦᱟᱸ ᱨᱮᱥᱯᱚᱱᱥᱤᱵᱤᱞᱤᱴᱤ ᱫᱚᱵᱚᱱ ᱠᱚᱨᱟᱣ ᱠᱮᱭᱟ᱾ ᱵᱟᱠᱷᱟᱱ ᱢᱤᱫ ᱫᱷᱟᱣ ᱮᱠᱞᱟ ᱢᱤᱫᱴᱤᱡ ᱠᱩᱲᱤ ᱛᱤᱨᱞᱟᱹ ᱦᱚᱯᱚᱱᱮ ᱠᱚᱨᱟᱣᱮᱜᱼᱟ, ᱚᱱᱟ ᱮᱠᱞᱟ ᱛᱮᱫᱚ ᱵᱟᱭ ᱦᱩᱭᱩᱜᱼᱟ᱾ ᱟᱨ ᱛᱤᱥ ᱵᱷᱳᱨ ᱟᱵᱚᱣᱟᱜ, ᱟᱨ ᱢᱟᱲᱟᱝ ᱢᱟᱲᱟᱝ ᱵᱟᱨ ᱵᱟᱨ ᱚᱱᱟᱜᱤᱧ ᱢᱮᱱᱮᱫᱼᱟ, ᱛᱤᱥ ᱫᱚ ᱟᱵᱚᱣᱟᱜ ᱣᱟᱨᱛᱷ ᱟᱵᱚ ᱵᱟᱵᱚᱱ ᱤᱭᱟᱹ ᱫᱮᱠᱷᱟᱣ ᱜᱮ ᱮᱴᱟᱜ, ᱩᱱ ᱵᱷᱳᱨ ᱟᱠᱚ ᱫᱚ ᱨᱮᱥᱯᱮᱠᱴ ᱫᱚ ᱵᱟᱵᱚᱱ ᱧᱟᱢ ᱠᱮ ᱜᱮᱭᱟ᱾ ᱟᱫᱚ ᱚᱱᱟ ᱟᱵᱚᱱᱟᱜ ᱣᱟᱨᱛᱷ ᱡᱮ ᱢᱮᱱᱛᱮ ᱚᱱᱠᱟᱱ ᱨᱩᱞ ᱨᱮᱜᱩᱞᱮᱥᱚᱱ ᱯᱷᱚᱞᱳ ᱞᱟᱹᱠᱛᱤᱜᱼᱟ ᱡᱮ ᱩᱱᱠᱩ ᱦᱚᱸᱠᱚ ᱴᱷᱤᱠᱟᱹᱭ ᱢᱟ ᱡᱮ ᱵᱟᱝᱟ ᱟᱞᱮ ᱫᱚ, ᱵᱟᱝᱟ ᱱᱚᱣᱟ ᱫᱚ ᱤᱧᱟᱹᱜ ᱫᱚ ᱵᱟᱝ ᱠᱟᱱᱟ, ᱤᱧ ᱠᱚᱨᱟᱣ, ᱚᱱᱠᱟ ᱢᱤᱫᱴᱤᱡ ᱛᱟᱦᱮᱱ ᱢᱟ ᱦᱩᱭᱩᱜ ᱢᱟ᱾ ᱟᱫᱚ ᱚᱱᱟ ᱥᱮ ᱢᱮᱱ ᱦᱩᱭᱩᱜ ᱠᱟᱱᱟ ᱦᱮᱞᱛᱷ ᱛᱟᱵᱚᱱ᱾ ᱦᱮᱞᱛᱷ ᱫᱚ ᱟᱵᱚ ᱢᱟᱱᱮ ᱛᱤᱨᱞᱟᱹ ᱦᱚᱯᱚᱱ ᱫᱚ ᱦᱮᱞᱛᱷ ᱫᱚ ᱟᱹᱰᱤ ᱵᱚᱱ ᱱᱮᱜᱽᱞᱮᱠᱴ ᱜᱮᱭᱟ ᱵᱚᱱ᱾ ᱟᱫᱚ ᱚᱱᱟ ᱦᱮᱞᱛᱷ ᱠᱚ, ᱱᱤᱡᱮ ᱦᱮᱞᱛᱷ ᱡᱩᱫᱤ ᱵᱮᱥ ᱛᱮ ᱵᱟᱢ ᱫᱚᱦᱚᱭᱟ, ᱮᱴᱟᱜ ᱦᱚᱲᱟᱜ ᱪᱮᱫ ᱦᱮᱞᱛᱷ ᱮᱢ ᱵᱮᱥ ᱮᱢ ᱫᱚᱦᱚ ᱫᱟᱲᱮᱭᱟᱜᱼᱟ? ᱟᱫᱚ ᱦᱮᱞᱛᱷ ᱨᱮ ᱡᱟᱦᱟᱸ ᱞᱟᱹᱠᱛᱤᱜᱼᱟ, ᱚᱵᱚᱥᱥᱳᱭ ᱢᱮᱰᱤᱥᱤᱱ ᱞᱟᱹᱠᱛᱤᱜᱼᱟ, ᱭᱳᱜᱟ ᱞᱟᱹᱠᱛᱤᱜᱼᱟ, plus so many things are there᱾ ᱚᱱᱟ ᱠᱚ, ᱚᱱᱟ ᱨᱮᱦᱚᱸ ᱵᱚᱱ ᱱᱚᱞᱮᱡᱮᱵᱚᱞ ᱢᱟ, ᱚᱱᱟ ᱠᱚᱦᱚᱸ ᱢᱤᱫᱴᱤᱡ ᱰᱮ ᱴᱩ ᱞᱟᱭᱤᱯᱷ ᱨᱮ ᱠᱚᱨᱟᱣ ᱮᱱᱟ ᱵᱚᱱ, ᱠᱚᱨᱟᱣ ᱢᱟᱵᱚᱱ᱾ ᱟᱨ ᱤᱧ ᱫᱚ ᱤᱧ ᱢᱮᱱ ᱥᱟᱱᱟᱧ ᱠᱟᱱᱟ ᱞᱟᱥᱴ ᱨᱮ ᱡᱮ ᱛᱤᱥ ᱵᱷᱳᱨ ᱟᱢᱟᱜ ᱵᱟᱠᱷᱨᱟ ᱴᱟᱭᱤᱢ ᱵᱟᱢ ᱚᱰᱚᱠᱮᱜᱼᱟ, ᱩᱱ ᱵᱷᱳᱨ ᱮᱴᱟᱜ ᱥᱳᱥᱟᱭᱴᱤ ᱵᱟᱠᱷᱟᱱ ᱮᱴᱟᱜ ᱟᱢᱟᱜ ᱜᱷᱟᱨᱚᱸᱡᱽ ᱨᱮᱱ ᱦᱚᱲ ᱪᱮᱫ ᱟᱢ ᱨᱮᱥᱚᱱ ᱵᱟᱢ ᱠᱚᱨᱟᱣ ᱠᱮᱭᱟ, ᱟᱨ ᱚᱵভিᱭᱟᱥᱞᱤ ᱚᱸᱰᱮ ᱠᱷᱚᱱ ᱜᱮ ᱡᱚᱛᱚ ᱟᱢᱟᱜ ᱯᱨᱚᱵᱞᱮᱢ ᱫᱚ ᱠᱨᱤᱭᱮᱴᱚᱜᱼᱟ᱾ ᱟᱨ ᱨᱟᱭᱤᱴᱥ ᱛᱟᱵᱚ ᱢᱮᱱᱟᱜ ᱨᱮᱦᱚᱸ ᱟᱹᱰᱤ ᱜᱟᱱ, ᱚᱱᱟ ᱨᱟᱭᱤᱴᱥ ᱫᱚ ᱛᱚᱵᱮ ᱟᱱᱟᱜ ᱩᱯᱭᱳᱜᱽ ᱛᱤᱥ ᱵᱷᱳᱨ ᱢᱟᱱᱮ ᱟᱵᱚ ᱱᱤᱡᱮ ᱛᱮᱵᱚᱱ ᱞᱟᱦᱟᱜᱼᱟ, ᱚᱱᱟ ᱤᱧᱟᱹᱜ ᱫᱚ ᱛᱤᱧ ᱢᱮᱱᱮᱫ ᱠᱟᱱᱟ᱾ ᱟᱨ ᱮᱡᱩᱠᱮᱥᱚᱱ ᱢᱟᱱᱮ ᱯᱨᱚᱯᱟᱨ ᱮᱡᱩᱠᱮᱥᱚᱱ ᱛᱟᱦᱮᱱ ᱢᱟ, ᱠᱷᱟᱹᱞᱤ ᱯᱟᱲᱦᱟᱣ ᱯᱟᱲᱦᱟᱣ ᱮᱡᱩᱠᱮᱥᱚᱱ ᱫᱚ ᱵᱟᱝᱟ, ᱮᱡᱩᱠᱮᱥᱚᱱ ᱨᱮ ᱵᱷᱮᱞᱩᱥ ᱛᱟᱦᱮᱱ ᱢᱟ᱾ ᱟᱨ ᱮᱡᱩᱠᱮᱥᱚᱱ ᱡᱟᱦᱟᱸ ᱟᱵᱚ ᱢᱟᱱᱮ ᱡᱮ ᱟᱵᱚ ᱴᱨᱮᱰᱤᱥᱚᱱ, ᱟᱵᱚ ᱠᱟᱞᱪᱟᱨ ᱥᱟᱶᱛᱮ ᱥᱮᱞᱮᱫ ᱠᱟᱛᱮ ᱢᱟᱱᱮ ᱢᱤᱫᱴᱷᱮᱱ ᱠᱟᱛᱮ ᱫᱚᱦᱚ ᱵᱚᱱᱟ, ᱚᱱᱟ ᱜᱮ ᱤᱢᱯᱚᱨᱴᱮᱱᱴ ᱫᱚ ᱦᱩᱭᱩᱜ ᱠᱟᱱᱟ᱾ ᱟᱨ ᱮᱡ ᱤᱭᱩᱡᱩᱣᱟᱞ ᱵᱮᱥᱤ ᱫᱚ ᱵᱟᱹᱧ ᱯᱨᱤᱯᱟᱨᱮᱥᱚᱱ ᱟᱠᱟᱫ ᱛᱟᱦᱮᱸᱫ, ᱟᱨ ᱛᱮᱦᱮᱧ ᱫᱚ ᱱᱚᱰᱮ ᱤᱧ ᱫᱚᱦᱚᱭᱮᱫ ᱛᱮ ᱠᱷᱚᱱ ᱥᱟᱱᱟᱢ ᱠᱚᱜᱮ ᱡᱚᱦᱟᱨ ᱜᱮ᱾ ᱥᱟᱨᱦᱟᱣ ᱜᱮ ᱜᱚ᱾ ᱟᱹᱵᱤᱱᱟᱜ ᱫᱟᱢᱟᱱ ᱠᱟᱛᱷᱟ ᱱᱚᱣᱟ ᱟᱭᱳ ᱟᱲᱟᱝ ᱜᱷᱟᱨᱚᱸᱡᱽ ᱨᱮᱵᱤᱱ ᱥᱚᱫᱚᱨ ᱠᱮᱫᱟ᱾ ᱥᱟᱹᱨᱤᱜᱮ ᱠᱩᱲᱤ ᱦᱚᱯᱚᱱ ᱥᱤᱠᱷᱱᱟᱹᱛ ᱫᱚ ᱟᱹᱰᱤ ᱞᱟᱹᱠᱛᱤ ᱠᱟᱱᱟ, ᱡᱟᱦᱟᱸ ᱠᱟᱛᱷᱟ ᱞᱤᱧ ᱟᱸᱡᱚᱢ ᱛᱤᱭᱳᱜ ᱠᱮᱫ ᱛᱟᱵᱤᱱᱟ᱾ ᱥᱤᱠᱷᱱᱟᱹᱛ ᱞᱮᱠᱟ ᱥᱤᱠᱷᱱᱟᱹᱛ ᱦᱩᱭᱩᱜᱼᱟ, ᱚᱞ ᱯᱟᱲᱦᱟᱣ ᱥᱩᱢᱩᱝ ᱛᱮᱫᱚ ᱵᱟᱝ᱾ ᱚᱱᱟ ᱥᱟᱶᱛᱮ ᱡᱟᱦᱟᱸᱭ ᱠᱚ ᱟᱨᱚ ᱛᱤᱨᱞᱟᱹ ᱢᱮᱱᱟᱜ ᱠᱚᱣᱟ, ᱩᱱᱠᱩ ᱦᱚᱸ ᱥᱤᱠᱷᱱᱟᱹᱛ ᱫᱟᱨᱟ ᱞᱟᱹᱠᱛᱤ ᱠᱟᱱᱟ᱾ ᱛᱤᱨᱞᱟᱹ ᱠᱚ ᱥᱤᱠᱷᱱᱟᱹᱛ ᱞᱮᱱᱠᱷᱟᱱ ᱜᱷᱟᱨᱚᱸᱡᱽ ᱨᱮ, ᱜᱷᱟᱨᱚᱸᱡᱽ ᱮ ᱢᱟᱨᱥᱟᱞᱟ, ᱡᱟᱹᱛᱤ ᱨᱮ ᱢᱟᱨᱥᱟᱞ ᱵᱟᱡᱟᱜᱼᱟ, ᱥᱟᱶᱛᱟ ᱥᱩᱥᱟᱹᱨᱚᱜᱼᱟ᱾ ᱠᱩᱲᱤ ᱦᱚᱯᱚᱱᱟᱜ ᱥᱮ ᱛᱤᱨᱞᱟᱹ ᱠᱚᱣᱟᱜ ᱟᱺᱜᱤᱵᱷᱟᱨ ᱫᱚ ᱢᱟᱱᱮ ᱢᱩᱪᱟᱹᱫ ᱵᱟᱹᱱᱩᱜᱼᱟ᱾ ᱠᱤ ᱰᱟᱺᱜᱩᱣᱟᱹ ᱨᱮ ᱡᱚᱠᱷᱚᱱ ᱟᱭᱳ ᱵᱟᱵᱟ ᱚᱲᱟᱜ ᱨᱮ ᱛᱟᱦᱮᱱᱟ, ᱩᱱ ᱢᱤᱫ ᱨᱚᱠᱚᱢ ᱞᱮᱠᱟᱛᱮ ᱛᱟᱦᱮᱱᱟᱭ, ᱟᱨ ᱵᱟᱯᱞᱟ ᱠᱟᱛᱮ ᱫᱚ ᱟᱨᱚ ᱢᱤᱫ ᱨᱚᱠᱚᱢ ᱛᱮ ᱛᱟᱦᱮᱱᱟᱭ᱾ ᱚᱱᱟᱛᱮ ᱛᱤᱨᱞᱟᱹᱣᱟᱜ ᱡᱚᱱᱢᱚ ᱠᱷᱚᱱᱟᱜ ᱜᱩᱡᱩᱜ ᱦᱟᱹᱵᱤᱡ ᱫᱚ ᱵᱷᱮᱜᱟᱨ ᱵᱷᱮᱜᱟᱨ ᱨᱩᱯ ᱛᱮᱜᱮ ᱚᱠᱛᱚ ᱨᱮ ᱥᱚᱫᱚᱨᱚᱜᱼᱟ ᱠᱚ, ᱟᱨ ᱚᱱᱠᱟ ᱜᱮ ᱚᱠᱛᱚ ᱦᱤᱥᱟᱹᱵ ᱠᱚ ᱧᱩᱢᱩᱜᱼᱟ᱾ ᱟᱨ ᱱᱚᱝᱠᱟ ᱜᱮ ᱟᱨᱦᱚᱸ ᱚᱱᱠᱟᱱ ᱫᱟᱢᱟᱱ ᱠᱟᱛᱷᱟ ᱠᱚ ᱟᱭᱳ ᱟᱲᱟᱝ ᱜᱷᱟᱨᱚᱸᱡᱽ ᱨᱮ ᱥᱚᱫᱚᱨ ᱟᱵᱚᱱ ᱵᱤᱱ ᱟᱨ ᱟᱭᱳ ᱟᱲᱟᱝ ᱜᱷᱟᱨᱚᱸᱡᱽ ᱥᱟᱞᱟᱜ ᱞᱮᱛᱟᱲ ᱜᱮ ᱡᱩᱲᱟᱹᱣ ᱨᱮ ᱛᱟᱦᱮᱱ ᱵᱤᱱ᱾ ᱥᱟᱨᱦᱟᱣ ᱜᱮ ᱜᱚ᱾ ᱟᱭᱢᱟ ᱟᱭᱢᱟ ᱥᱟᱨᱦᱟᱣ ᱢᱟᱹᱭ, ᱡᱚᱦᱟᱨ ᱜᱮ᱾ ᱱᱤᱛᱚᱜ ᱫᱚᱧ ᱦᱚᱦᱚᱣᱟᱭᱟ ᱢᱟᱹᱱᱤᱡ ᱯᱚᱵᱤᱛᱨᱟ ᱦᱮᱢᱵᱨᱚᱢ, ᱟᱡᱟᱜ ᱚᱱᱚᱬᱦᱮ ᱟᱹᱜᱩ ᱠᱟᱛᱮ ᱟᱭᱳ ᱟᱲᱟᱝ ᱜᱷᱟᱨᱚᱸᱡᱽ ᱨᱮ ᱚᱬᱦᱮ ᱥᱚᱫᱚᱨ ᱟᱵᱚᱱᱟᱭ ᱢᱟᱹᱱᱤᱡ ᱯᱚᱵᱤᱛᱨᱟ ᱦᱮᱢᱵᱨᱚᱢ᱾ ᱫᱮᱞᱟ ᱢᱟᱹᱭ, ᱟᱢ ᱦᱚᱸ ᱟᱭᱳ ᱟᱲᱟᱝ ᱜᱷᱟᱨᱚᱸᱡᱽ ᱛᱮ ᱦᱤᱡᱩᱜ ᱢᱮ ᱟᱨ ᱟᱢᱟᱜ ᱚᱱᱚᱬᱦᱮ ᱟᱸᱡᱚᱢ ᱟᱵᱚᱱ ᱢᱮ᱾ ᱯᱩᱭᱞᱩ ᱨᱮᱜᱮ ᱛᱮᱦᱮᱧᱟᱜ ᱱᱚᱣᱟ ᱜᱩᱜᱩᱞ ᱢᱤᱴ ᱛᱟᱞᱟᱛᱮ 13 ᱟᱱᱟᱜ ᱥᱟᱶᱦᱮᱫ ᱟᱠᱷᱲᱟ ᱥᱟᱯᱲᱟᱣᱤᱡ ᱢᱟᱹᱱᱤᱡ ᱢᱟᱭᱱᱚ ᱴᱩᱰᱩ ᱫᱟᱹᱭ ᱛᱟᱹᱠᱤᱱ, ᱥᱟᱶᱛᱮ ᱟᱠᱷᱲᱟ ᱪᱟᱪᱞᱟᱣᱤᱡ ᱢᱟᱹᱱᱤᱡ ᱪᱷᱟᱭᱟ ᱢᱟᱱᱰᱤ ᱫᱟᱹᱭ ᱛᱟᱹᱠᱤᱱ, ᱥᱟᱹᱜᱩᱱ ᱫᱟᱨᱟᱢ ᱨᱮ ᱪᱤᱱᱢᱚᱭᱤ ᱦᱟᱸᱥᱫᱟ ᱫᱟᱹᱭ ᱛᱟᱹᱠᱤᱱ, ᱟᱠᱷᱲᱟ ᱩᱰᱟᱹᱣ ᱥᱮᱨᱮᱧ ᱨᱮ ᱢᱟᱹᱱᱤᱡ ᱟᱨᱱᱤ ᱠᱤᱥᱠᱩ ᱫᱟᱹᱭ ᱛᱟᱹᱠᱤᱱ, ᱟᱨ ᱵᱤᱫᱟᱹᱭ ᱥᱟᱨᱦᱟᱣ ᱨᱮ ᱨᱟᱱᱤ ᱢᱩᱨᱢᱩ ᱫᱟᱹᱭ ᱛᱟᱹᱠᱤᱱ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ ᱟᱨ ᱥᱟᱨᱦᱟᱣ᱾ ᱟᱨ ᱱᱚᱣᱟ ᱥᱟᱶᱦᱮᱫ ᱟᱠᱷᱲᱟ ᱨᱮ ᱦᱮᱡ ᱥᱮᱴᱮᱨ ᱟᱠᱟᱱ ᱥᱮᱠᱚ ᱥᱮᱞᱮᱫ ᱟᱠᱟᱱ ᱥᱟᱱᱟᱢ ᱟᱸᱡᱚᱢᱤᱭᱟᱹ ᱟᱨ ᱧᱮᱧᱮᱞᱤᱭᱟᱹ, ᱤᱧ ᱠᱷᱚᱱ ᱢᱟᱨᱟᱝ ᱠᱚᱫᱚ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱛᱮᱦᱮᱧ ᱫᱚ ᱤᱧ ᱢᱤᱫᱴᱟᱝ ᱚᱱᱚᱬᱦᱮ ᱥᱟᱯᱲᱟᱣ ᱠᱟᱛᱮ ᱤᱧ ᱦᱮᱡ ᱥᱮᱴᱮᱨ ᱟᱠᱟᱱᱟ᱾ ᱚᱱᱚᱬᱦᱮᱭᱟᱜ ᱧᱩᱛᱩᱢ ᱫᱚ ᱦᱩᱭᱩᱜ ᱠᱟᱱᱟ ᱪᱟᱹᱥᱤ ᱦᱚᱯᱚᱱ ᱮᱨᱟ᱾ ᱡᱟᱱᱟᱢ ᱞᱮᱱᱟᱢ ᱱᱚᱣᱟ ᱫᱷᱩᱲᱤ ᱫᱷᱟᱹᱨᱛᱤ ᱨᱮ, ᱥᱤᱥᱤᱨᱡᱟᱹᱣᱤᱡ ᱥᱤᱨᱡᱚᱱᱤᱭᱟᱹ ᱟᱭᱳ ᱠᱚᱞᱮ ᱨᱮ᱾ ᱱᱤᱨᱞᱟᱹ ᱢᱚᱱᱮ ᱨᱮ ᱨᱟᱹᱥᱠᱟᱹᱢ ᱟᱨᱡᱟᱣ ᱞᱮᱫᱟ, ᱠᱟᱹᱦᱤᱥ ᱡᱤᱣᱤ ᱨᱮ ᱡᱤᱭᱚᱱᱮᱢ ᱥᱟᱨᱥᱟᱣ ᱞᱮᱫᱟ᱾ ᱟᱢ ᱜᱮ ᱢᱟᱹᱛᱤ ᱢᱟᱹᱭ ᱪᱟᱹᱥᱤ ᱦᱚᱯᱚᱱ ᱮᱨᱟ᱾ ᱟᱭᱳ, ᱥᱚᱨᱤ, ᱟᱛᱳ ᱥᱤᱢᱚᱞᱰᱤ ᱛᱟᱞᱟ ᱠᱩᱞᱦᱤ ᱢᱟᱹᱡᱷᱤ ᱵᱟᱠᱷᱚᱞ ᱨᱮ ᱪᱟᱸᱫᱚ ᱞᱮᱠᱟᱢ ᱟᱨᱥᱟᱞ ᱞᱮᱱᱟ ᱪᱟᱛᱚᱢ ᱚᱲᱟᱜ ᱨᱮ᱾ ᱟᱢ ᱜᱮ ᱥᱚᱱᱟ ᱢᱤᱨᱩ ᱞᱮᱠᱟ ᱱᱚᱣᱟ ᱨᱟᱹᱥᱤ ᱟᱛᱳ ᱨᱮ ᱦᱟᱨᱟᱭᱮᱱᱟᱢ ᱵᱩᱨᱩᱭᱮᱱᱟᱢ, ᱟᱢ ᱜᱮ ᱞᱮᱜᱮᱡ ᱞᱮᱜᱮᱡ᱾ ᱠᱩᱞᱦᱤ ᱫᱷᱩᱲᱤ ᱮᱱᱮᱡ ᱥᱮᱨᱮᱧ ᱛᱤᱱᱟᱹᱜ ᱦᱮᱥᱮᱡ ᱥᱮᱠᱮᱡ, ᱟᱢ ᱜᱮ ᱢᱟᱹᱛᱤ ᱢᱟᱹᱭ ᱪᱟᱹᱥᱤ ᱦᱚᱯᱚᱱ ᱮᱨᱟ᱾ ᱵᱟᱠᱷᱳᱞ ᱚᱲᱟᱜ ᱠᱮᱱᱮ ᱠᱚᱛᱮ ᱟᱢ ᱜᱮ ᱥᱚᱵᱷᱟᱭᱤᱡ, ᱟᱯᱟ ᱵᱟᱲᱮ ᱚᱲᱟᱜ ᱫᱩᱣᱟᱹᱨ ᱟᱢ ᱜᱮ ᱥᱟᱡᱟᱣᱤᱡ, ᱵᱟᱹᱫᱽ ᱵᱟᱹᱭᱦᱟᱹᱲ ᱞᱚᱞᱚ ᱥᱤᱛᱩᱝ ᱟᱢ ᱜᱮ ᱠᱟᱹᱢᱤᱭᱤᱡ, ᱯᱮᱲᱟ ᱵᱮᱣᱦᱟᱨ ᱜᱚᱰ ᱡᱚᱦᱟᱨ ᱨᱤᱦᱤᱲ ᱫᱚᱦᱚᱭᱤᱡ, ᱟᱢᱜᱮ ᱢᱚᱛᱤ ᱢᱟᱹᱭ, ᱪᱟᱹᱥᱤ ᱦᱚᱯᱚᱱ ᱮᱨᱟ᱾ ᱥᱟᱶᱛᱟ ᱜᱷᱟᱨᱚᱸᱡᱽ ᱱᱟᱯᱟᱭ ᱞᱟᱹᱜᱤᱫ ᱟᱢᱜᱮ ᱛᱚᱨᱟᱣᱤᱡ, ᱫᱤᱥᱚᱢ ᱡᱟᱠᱟᱛ ᱨᱮᱱ ᱦᱚᱲ ᱠᱚ ᱪᱮᱸᱜᱷᱟᱣᱤᱡ᱾ ᱚᱞᱚᱜ ᱯᱚᱲᱦᱚᱱ ᱪᱮᱢᱮᱫ ᱠᱟᱛᱮ ᱟᱢᱜᱮ ᱢᱟᱪᱮᱛᱟᱹᱱᱤ, ᱫᱷᱚᱨᱚᱢ ᱠᱚᱨᱚᱢ ᱟᱹᱨᱤᱪᱟᱹᱞᱤ ᱡᱚᱜᱟᱣ ᱡᱚᱛᱚᱱᱤᱡ᱾ ᱟᱪᱟᱨ ᱵᱮᱣᱦᱟᱨ ᱱᱮ ᱱᱮᱢᱟᱪᱟᱨ ᱢᱟᱱᱟᱣ ᱵᱟᱛᱟᱣᱤᱡ, ᱥᱟᱶᱦᱮᱫ ᱵᱟᱜᱣᱟᱱ ᱢᱚᱦᱚᱠᱟᱣ ᱨᱤᱱᱤᱡ ᱟᱢᱜᱮ ᱥᱚᱫᱷᱟᱭᱱᱤ, ᱟᱢᱜᱮ ᱢᱚᱛᱤ ᱢᱟᱹᱭ, ᱪᱟᱹᱥᱤ ᱦᱚᱯᱚᱱ ᱮᱨᱟ᱾ ᱧᱮᱞ ᱧᱮᱞ ᱛᱮ ᱪᱟᱸᱫᱚ ᱛᱟᱭᱚᱢ ᱥᱮᱨᱢᱟ ᱯᱟᱨᱚᱢᱮᱱᱟ, 25 ᱥᱮᱨᱢᱟ ᱩᱢᱮᱨ ᱦᱚᱸᱛᱟᱢ ᱥᱮᱴᱮᱨᱮᱱᱟ᱾ ᱟᱛᱳ ᱴᱚᱞᱟ ᱯᱩᱲᱥᱤ ᱠᱚᱨᱮ ᱜᱚᱴᱟ ᱯᱟᱥᱱᱟᱣᱮᱱᱟ, ᱦᱚᱨᱚᱜ ᱪᱤᱱᱦᱟᱹ ᱞᱟᱹᱜᱤᱫ ᱱᱟᱣᱟ ᱯᱮᱲᱟ ᱠᱚ ᱥᱮᱴᱮᱨᱮᱱᱟ᱾ ᱥᱟᱨ ᱥᱟᱹᱜᱩᱱ ᱠᱟᱹᱢᱤ ᱦᱚᱨᱟ ᱞᱟᱹᱜᱤᱫ ᱫᱤᱱ ᱦᱚᱸ ᱱᱮᱰᱟᱭᱮᱱᱟ᱾ ᱯᱷᱟᱹᱜᱩᱱ ᱵᱚᱸᱜᱟ ᱥᱟᱹᱜᱩᱱ ᱚᱠᱛᱚ ᱱᱮᱰᱟ ᱢᱟᱦᱟ ᱥᱮᱴᱮᱨᱮᱱᱟ᱾ ᱢᱟᱹᱡᱷᱤ ᱵᱟᱠᱷᱳᱞ ᱨᱮ ᱥᱟᱸᱜᱮ ᱵᱟᱹᱨᱭᱟᱹᱛ ᱠᱚ ᱥᱚᱦᱚᱨ ᱥᱮᱴᱮᱨᱮᱱᱟ᱾ ᱴᱟᱢᱟᱠ ᱛᱩᱢᱫᱟᱜ ᱨᱩᱦᱩᱨ ᱜᱩᱰᱩᱨ ᱥᱟᱰᱮ ᱛᱟᱠᱮᱨᱮᱱᱟ᱾ ᱮᱱᱮᱡ ᱥᱮᱨᱮᱧ ᱨᱟᱹᱥᱠᱟᱹ ᱛᱟᱞᱟ ᱥᱟᱹᱜᱩᱱ ᱠᱟᱹᱢᱤ ᱯᱟᱨᱚᱢ ᱮᱱᱟ᱾ ᱪᱟᱞᱟᱣ ᱦᱩᱭᱩᱜ ᱛᱟᱢᱟ ᱡᱟᱶᱟᱭ ᱚᱲᱟᱜ ᱢᱚᱱᱮ ᱠᱮᱴᱮᱡ ᱠᱟᱛᱮ, ᱨᱤᱦᱤᱴ ᱮᱫᱟᱭ ᱢᱚᱛᱤ ᱢᱟᱹᱭ ᱢᱚᱱᱮ ᱩᱨᱤᱡ ᱠᱟᱛᱮ᱾ ᱟᱯᱟ ᱵᱟᱨᱮ ᱥᱟᱱᱟᱢ ᱠᱚᱣᱟᱜ ᱢᱟᱭᱟ ᱪᱷᱟᱰᱟᱣ ᱠᱟᱛᱮ, ᱠᱩᱞᱦᱤ ᱫᱷᱩᱲᱤ ᱜᱟᱛᱮ ᱜᱟᱯᱟᱛᱮ, ᱵᱚᱠᱚ ᱵᱚᱭᱦᱟ ᱢᱤᱥᱤ ᱠᱚᱣᱟᱜ ᱫᱩᱞᱟᱹᱲ ᱵᱟᱹᱜᱤ ᱠᱟᱛᱮ, ᱟᱢ ᱜᱮ ᱢᱚᱛᱤ ᱢᱟᱹᱭ, ᱪᱟᱹᱥᱤ ᱦᱚᱯᱚᱱ ᱮᱨᱟ᱾ ᱱᱚᱸᱰᱮ ᱜᱮ ᱢᱩᱪᱟᱹᱫ ᱮᱱᱟ᱾ ᱡᱚᱦᱟᱨ ᱜᱮ᱾ ᱟᱢᱟᱜ ᱚᱱᱚᱬᱦᱮ ᱟᱹᱰᱤ ᱞᱟᱥᱟᱲᱦᱮᱫ, ᱟᱹᱰᱤ ᱥᱚᱨᱮᱥ, ᱟᱹᱰᱤ ᱡᱚᱛᱷᱟᱛ ᱟᱱᱟᱜ ᱜᱮᱢ ᱜᱟᱞᱟᱝ ᱠᱟᱫᱟ᱾ ᱟᱨ ᱜᱟᱞᱟᱝ ᱥᱩᱢᱩᱝ ᱫᱚ ᱵᱟᱝ, ᱚᱱᱟ ᱚᱬᱦᱮ ᱠᱟᱛᱮ ᱟᱵᱚ ᱛᱟᱞᱟᱨᱮᱢ ᱨᱚᱲ ᱥᱟᱰᱮ ᱠᱮᱫᱟ᱾ ᱟᱭᱢᱟ ᱥᱟᱨᱦᱟᱣ᱾ ᱥᱟᱹᱨᱤᱜᱮ ᱪᱟᱹᱥᱤ ᱦᱚᱯᱚᱱ ᱮᱨᱟ ᱨᱮᱦᱚᱸ ᱩᱱᱤ ᱫᱚ ᱟᱭᱳ ᱵᱟᱵᱟᱭᱤᱡ ᱫᱚ ᱥᱚᱱᱟ ᱢᱤᱨᱩ ᱠᱩᱸᱭᱰᱤ ᱢᱤᱨᱩ᱾ ᱡᱚᱠᱷᱚᱱᱮ ᱦᱟᱨᱟᱜᱼᱟ ᱩᱱᱜᱮ ᱱᱟᱣᱟ ᱯᱮᱲᱟ ᱥᱟᱶᱛᱮ ᱰᱟᱺᱜᱩᱣᱟᱹ ᱡᱤᱭᱚᱱ ᱫᱚ ᱢᱩᱪᱟᱹᱫ ᱛᱟᱭᱟ᱾ ᱩᱱ ᱫᱚ ᱡᱟᱦᱟᱸ ᱥᱟᱠᱚᱢ ᱥᱤᱸᱫᱩᱨ ᱛᱮ ᱥᱟᱡᱟᱜ ᱟᱭ, ᱩᱱ ᱟᱨ ᱢᱤᱫ ᱨᱚᱠᱚᱢ ᱟᱺᱜᱤᱵᱷᱟᱨ ᱦᱟᱛᱟᱣ ᱦᱩᱭᱩᱜ ᱛᱟᱭᱟ᱾ ᱡᱟᱶᱟᱭ ᱚᱲᱟᱜ ᱨᱮ ᱦᱟᱱᱦᱟᱨ ᱦᱚᱧᱦᱟᱨ ᱥᱮᱵᱟ ᱫᱮᱵᱟ ᱠᱟᱛᱮ᱾ ᱱᱚᱝᱠᱟ ᱜᱮ ᱟᱢᱟᱜ ᱚᱱᱚᱬᱦᱮ ᱦᱚᱸ ᱢᱟᱲᱟᱝ ᱦᱚᱸ ᱱᱚᱝᱠᱟ ᱜᱮ ᱟᱹᱰᱤ ᱱᱟᱯᱟᱭ ᱱᱟᱯᱟᱭ ᱚᱱᱚᱬᱦᱮᱢ ᱜᱟᱵᱟᱱ ᱟᱠᱟᱫᱼᱟ, ᱡᱟᱦᱟᱸ ᱠᱤ ᱯᱟᱛᱷᱟᱢ ᱨᱮ ᱯᱟᱥᱱᱟᱣ ᱟᱠᱟᱱᱟ᱾ ᱟᱨᱦᱚᱸ ᱱᱚᱝᱠᱟ ᱜᱮ ᱪᱷᱩᱴᱟᱹᱣ ᱛᱟᱦᱮᱱ ᱢᱮ ᱟᱨ ᱟᱭᱳ ᱟᱲᱟᱝ ᱜᱷᱟᱨᱚᱸᱡᱽ ᱥᱟᱞᱟᱜ ᱦᱚᱸ ᱡᱩᱲᱟᱹᱣ ᱨᱮ ᱛᱟᱦᱮᱱ ᱢᱮ ᱞᱮᱛᱟᱲ ᱜᱮ᱾ ᱥᱟᱨᱦᱟᱣ ᱜᱮ ᱢᱟᱹᱭ᱾ ᱦᱳᱭ, ᱡᱚᱦᱟᱨ᱾ ᱱᱤᱛᱚᱜ ᱫᱚᱧ ᱦᱚᱦᱚᱣᱟᱭᱟ ᱢᱟᱹᱱᱤᱡ ᱥᱤᱛᱟᱹᱨᱟᱱᱤ ᱦᱟᱸᱥᱫᱟ, ᱡᱟᱦᱟᱸᱭ ᱫᱚ ᱥᱟᱛᱨᱟᱜᱟᱪᱷᱤ ᱦᱟᱣᱲᱟ ᱠᱷᱚᱱᱟᱜ᱾ ᱩᱱᱤ ᱦᱚᱸ ᱢᱤᱫ ᱥᱮᱨᱮᱧ ᱨᱩᱥᱤᱠᱟ, ᱥᱮᱨᱮᱧ ᱥᱤᱠᱟᱹᱨᱤᱭᱟᱹ ᱠᱟᱱᱟ᱾ ᱟᱨ ᱩᱱᱠᱤᱱ ᱦᱚᱸ ᱜᱟᱞᱚᱪ ᱞᱟᱹᱜᱤᱫ ᱟᱹᱠᱤᱱᱟᱜ ᱩᱭᱦᱟᱹᱨ ᱦᱩᱫᱤᱥ ᱫᱤᱥᱟᱹ ᱛᱮ ᱪᱮᱫ ᱠᱤᱱ ᱥᱟᱯᱲᱟᱣ ᱟᱹᱜᱩ ᱠᱟᱫᱟ, ᱚᱱᱟ ᱟᱵᱚ ᱟᱭᱳ ᱟᱲᱟᱝ ᱜᱷᱟᱨᱚᱸᱡᱽ ᱨᱮ ᱫᱮᱞᱟ ᱨᱮ ᱟᱭᱳ ᱟᱲᱟᱝ ᱜᱷᱟᱨᱚᱸᱡᱽ ᱨᱮ ᱟᱹᱵᱤᱱᱟᱜ ᱩᱭᱦᱟᱹᱨ ᱦᱩᱫᱤᱥ᱾ ᱟᱭᱳ ᱟᱲᱟᱝ ᱜᱷᱟᱨᱚᱸᱡᱽ ᱨᱮᱱ ᱠᱩᱢᱩᱴᱤᱭᱟᱹ ᱟᱨ ᱥᱟᱱᱟᱢ ᱫᱟᱹᱭ ᱛᱟᱠᱚ ᱴᱷᱮᱱ ᱤᱧᱟᱝ ᱢᱟᱱᱚᱛ ᱡᱚᱦᱟᱨ, ᱜᱚᱰ ᱡᱚᱦᱟᱨᱤᱧ ᱪᱟᱞ ᱠᱮᱫᱟ᱾ ᱚᱱᱟ ᱥᱟᱶᱛᱮ ᱦᱩᱰᱤᱧ ᱦᱩᱰᱤᱧ ᱠᱚᱴᱷᱮᱱ ᱫᱚ ᱤᱧᱟᱝ ᱡᱤᱣᱤ ᱯᱮᱨᱮᱡ ᱫᱩᱞᱟᱹᱲᱤᱧ ᱪᱟᱞ ᱠᱮᱫᱟ᱾ ᱚᱱᱟ ᱥᱟᱶᱛᱮ ᱧᱮᱧᱮᱞᱤᱭᱟᱹ, ᱟᱸᱡᱚᱢᱤᱭᱟᱹ ᱠᱚ ᱡᱟᱦᱟᱸᱭ ᱠᱚ ᱢᱮᱱᱟᱜ ᱠᱚ ᱛᱟᱵᱚᱱᱟ, ᱩᱱᱠᱩ ᱴᱷᱮᱱ ᱦᱚᱸ ᱤᱧᱟᱹᱜ ᱢᱟᱹᱱ ᱢᱟᱱᱚᱛ ᱡᱚᱦᱟᱨ ᱛᱟᱦᱮᱸᱭᱮᱱᱟ᱾ ᱟᱨ ᱛᱮᱦᱮᱧ ᱟᱭᱳ ᱟᱲᱟᱝ ᱜᱷᱟᱨᱚᱸᱡᱽ ᱱᱚᱜᱼᱚᱭ ᱵᱟᱨ ᱠᱟᱛᱷᱟ ᱞᱟᱹᱭ ᱨᱮᱱᱟᱜ ᱫᱟᱣ ᱮ ᱮᱢ ᱠᱟᱣᱫᱤᱧᱟ, ᱚᱱᱟ ᱛᱮᱫᱚ ᱟᱹᱰᱤ ᱟᱭᱢᱟ ᱥᱟᱨᱦᱟᱣ ᱤᱧ ᱪᱟᱞᱟᱭ ᱠᱟᱱᱟ᱾ ᱟᱫᱚ ᱤᱧ ᱦᱩᱰᱤᱧ ᱦᱩᱰᱤᱧ ᱫᱷᱟᱨᱟ ᱟᱵᱚ, ᱢᱟᱱᱮ, ᱠᱩᱲᱤ ᱜᱤᱫᱽᱨᱟᱹᱣᱟᱜ ᱪᱮᱛᱟᱱ ᱟᱭᱳ ᱵᱟᱵᱟ ᱚᱲᱟᱜ ᱨᱮ ᱪᱮᱫ ᱦᱚᱠ ᱟᱹᱭᱫᱟᱹᱨ ᱢᱮᱱᱟᱜ ᱛᱟᱠᱚᱣᱟ, ᱚᱱᱟᱜᱮ ᱵᱟᱨ ᱠᱟᱛᱷᱟ ᱜᱟᱱᱤᱧ ᱞᱟᱹᱭᱮᱫ ᱛᱟᱵᱚᱱᱟ ᱟᱨᱠᱤ᱾ ᱟᱸᱡᱚᱢᱚᱜ ᱠᱟᱱᱟ ᱵᱟᱹᱦᱩ? ᱪᱷᱟᱭᱟ ᱵᱟᱹᱦᱩ, ᱟᱸᱡᱚᱢᱚᱜ ᱠᱟᱱᱟ ᱜᱚ? ᱦᱳᱭ ᱜᱚ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱠᱩᱲᱤ ᱜᱤᱫᱽᱨᱟᱹ ᱦᱟᱜ ᱟᱭᱳ ᱵᱟᱵᱟ ᱚᱲᱟᱜ ᱨᱮ ᱦᱟᱥᱟ ᱡᱟᱭᱜᱟ ᱥᱮ ᱚᱲᱟᱜ ᱫᱩᱣᱟᱹᱨ ᱪᱮᱛᱟᱱ ᱨᱮᱫᱚ ᱦᱚᱠ ᱫᱚ ᱢᱮᱱᱟᱜ ᱜᱮᱭᱟ᱾ ᱯᱟᱹᱦᱤᱞ ᱦᱟᱯᱲᱟᱢ ᱠᱚ ᱴᱷᱮᱱ ᱵᱚᱱ ᱟᱸᱡᱚᱢ ᱟᱹᱜᱩ ᱟᱠᱟᱫᱼᱟ ᱡᱮ ᱟᱭᱳ ᱵᱟᱵᱟ ᱚᱲᱟᱜ ᱨᱮᱫᱚ ᱟᱵᱚ ᱫᱚ ᱪᱮᱫᱟᱜ ᱵᱟᱵᱚᱱ ᱦᱟᱛᱟᱣ ᱮᱫᱟ? ᱢᱤᱫᱴᱟᱝ ᱟᱭᱳ ᱵᱟᱵᱟ ᱚᱲᱟᱜ ᱨᱮ ᱦᱚᱠ ᱟᱹᱭᱫᱟᱹᱨ ᱵᱚᱱ ᱦᱟᱛᱟᱣ ᱞᱮᱠᱷᱟᱱ ᱥᱮ ᱡᱟᱶᱟᱭ ᱠᱮᱫᱮᱭᱟᱭ, ᱡᱮ ᱦᱚᱸᱜᱼᱚᱭ ᱦᱤᱡᱩᱜ ᱥᱮᱱᱚᱜ ᱥᱮ ᱩᱱᱤ ᱦᱚᱸᱜᱼᱚᱭ ᱦᱤᱡᱩᱜ ᱥᱮᱱᱚᱜ ᱦᱚᱨ ᱚᱱᱟ ᱫᱚᱭ ᱫᱚᱦᱚ ᱠᱟᱛᱟᱭ ᱠᱟᱱᱟ᱾ ᱟᱨ ᱡᱩᱢᱤ ᱡᱟᱭᱜᱟᱭ ᱦᱟᱛᱟᱣ ᱞᱮᱠᱷᱟᱱ ᱥᱮ ᱚᱲᱟᱜ ᱫᱩᱣᱟᱹᱨ ᱦᱚᱸ ᱩᱱᱤ ᱵᱟᱠᱷᱨᱟᱭ ᱦᱟᱛᱟᱣ ᱞᱮᱠᱷᱟᱱ, ᱟᱫᱚ ᱚᱱᱟ ᱡᱮ ᱢᱤᱫᱴᱟᱝ ᱚᱱᱟ ᱥᱩᱞᱩᱠ ᱥᱟᱹᱜᱟᱹᱭ, ᱥᱮ ᱵᱷᱟᱜᱮ ᱦᱚᱨ ᱛᱟᱦᱮᱱᱟ, ᱚᱱᱟ ᱵᱟᱹᱭ ᱵᱟᱹᱭᱛᱮ ᱟᱫᱚᱜᱼᱟ᱾ ᱚᱱᱟ ᱠᱷᱟᱹᱛᱤᱨ ᱛᱮ ᱟᱵᱚ ᱫᱚ ᱢᱟᱱᱮ ᱵᱟᱵᱚᱱ ᱦᱟᱛᱟᱣ ᱮᱫᱟ ᱟᱨᱠᱤ᱾ ᱟᱨ ᱡᱮᱢᱚᱱ ᱫᱷᱟᱹᱨᱛᱤ ᱥᱤᱨᱡᱚᱱ ᱨᱮ ᱟᱭᱳᱣᱟᱜ ᱜᱮ ᱟᱹᱰᱤ ᱢᱟᱨᱟᱝ ᱵᱷᱩᱢᱤᱠᱟ ᱵᱚᱱ ᱧᱮᱞᱟ᱾ ᱟᱵᱚᱣᱟᱜ ᱱᱚᱣᱟ ᱞᱮᱞᱮᱸᱜᱮᱫ ᱜᱮ ᱫᱚ ᱫᱷᱟᱹᱨᱛᱤ ᱯᱩᱨᱤ ᱫᱚ ᱫᱷᱟᱹᱨᱛᱤ ᱟᱭᱳ ᱢᱮᱱᱛᱮ ᱜᱮᱵᱚᱱ ᱵᱟᱰᱟᱭᱮᱭᱟ᱾ ᱥᱤᱨᱡᱚᱱ ᱨᱮᱱᱟᱜ ᱟᱹᱨᱤ ᱞᱮᱠᱟᱛᱮ ᱢᱚᱧᱪᱚᱯᱩᱨᱤ ᱨᱮ ᱢᱟᱹᱱᱢᱤ ᱥᱟᱸᱜᱮ ᱟᱠᱟᱱ ᱠᱩᱲᱤ ᱦᱚᱯᱚᱱᱟᱜ ᱫᱟᱲᱮᱛᱮ, ᱢᱟᱹᱱᱢᱤ ᱛᱤᱱᱟᱹᱜ ᱵᱚᱱ ᱥᱟᱸᱜᱮ ᱟᱠᱟᱱᱟ ᱟᱵᱚ ᱥᱟᱱᱟᱢ ᱠᱩᱲᱤ ᱦᱚᱯᱚᱱ ᱫᱟᱲᱮᱛᱮ᱾ ᱚᱱᱟᱛᱮ ᱥᱟᱶᱛᱟ ᱨᱮ ᱠᱩᱲᱤ ᱦᱚᱯᱚᱱᱟᱜ ᱢᱟᱹᱱ ᱢᱚᱦᱚᱛ ᱫᱚ ᱯᱟᱞᱮᱱ ᱟᱹᱰᱤ ᱪᱮᱛᱟᱱ ᱨᱮ ᱢᱮᱱᱟᱜ ᱛᱟᱵᱚᱱᱟ᱾ ᱢᱤᱫᱴᱟᱝ ᱜᱷᱟᱨᱚᱸᱡᱽ ᱨᱮ ᱠᱩᱲᱤ ᱜᱤᱫᱽᱨᱟᱹ ᱠᱚ ᱚᱢᱚᱱ ᱞᱮᱱ ᱨᱮ ᱚᱲᱟᱜ ᱞᱩᱠᱷᱤ ᱢᱮᱱᱛᱮ ᱵᱚᱱ ᱞᱟᱹᱭᱟ᱾ ᱞᱩᱠᱷᱤ ᱢᱮᱱᱫᱚ ᱚᱲᱟᱜ ᱨᱮᱭᱟᱜ ᱥᱩᱠ ᱥᱟᱶᱟᱨ, ᱱᱟᱭ ᱱᱟᱯᱟᱭ ᱵᱚᱱ ᱵᱩᱡᱷᱟᱹᱣᱟ᱾ ᱚᱲᱟᱜ ᱨᱮ ᱠᱩᱲᱤ ᱜᱤᱫᱽᱨᱟᱹ ᱠᱚ ᱦᱮᱡ ᱞᱮᱱᱠᱷᱟᱱ ᱟᱹᱰᱤ ᱵᱚᱱ ᱨᱟᱹᱥᱠᱟᱹᱜᱼᱟ᱾ ᱠᱩᱲᱤ ᱜᱤᱫᱽᱨᱟᱹ ᱫᱚ ᱟᱵᱚᱨᱮᱱ ᱵᱚᱡᱷᱟ ᱫᱚ ᱵᱟᱝ ᱵᱚᱱ ᱢᱚᱱᱮ ᱠᱚᱣᱟ᱾ ᱠᱩᱲᱤ ᱜᱤᱫᱽᱨᱟᱹ ᱜᱮ ᱚᱲᱟᱜ ᱨᱮᱭᱟᱜ ᱥᱟᱱᱟᱢ ᱞᱮᱠᱟᱱ ᱠᱟᱹᱢᱤ ᱠᱟᱡᱽ ᱨᱮ ᱜᱚᱲᱚ ᱠᱚ ᱮᱢᱟ ᱵᱚᱱᱟ᱾ ᱚᱲᱟᱜ ᱥᱚᱝᱥᱟᱨ ᱨᱮ ᱠᱩᱲᱤ ᱜᱤᱫᱽᱨᱟᱹ ᱫᱚ ᱠᱩᱞᱦᱤ ᱫᱷᱩᱲᱤ ᱨᱮ ᱠᱷᱮᱞ ᱚᱠᱛᱚ ᱚᱠᱛᱚ ᱠᱷᱚᱱ ᱜᱮ ᱫᱟᱠᱟ ᱩᱛᱩ, ᱤᱥᱤᱱ ᱵᱟᱥᱟᱝ ᱮᱦᱚᱵ ᱠᱟᱛᱮ ᱚᱲᱟᱜ ᱨᱮᱱᱟᱜ ᱥᱟᱱᱟᱢ ᱠᱟᱹᱢᱤ ᱵᱚᱱ ᱥᱮᱬᱟᱭᱟ᱾ ᱠᱚᱯᱲᱟ ᱫᱟᱜ ᱩᱢᱮᱨ ᱠᱷᱚᱱ ᱜᱮ ᱢᱤᱫᱴᱟᱝ ᱠᱩᱲᱤ ᱜᱤᱫᱽᱨᱟᱹ ᱫᱚ ᱚᱞᱚᱜ ᱯᱟᱲᱦᱟᱣ ᱥᱟᱶ ᱥᱟᱶᱛᱮ ᱫᱟᱜ ᱟᱹᱜᱩ, ᱡᱚᱜ ᱨᱟᱪᱟ, ᱜᱤᱛᱤᱞ ᱜᱟᱥᱟᱣ, ᱟᱲᱟᱜ ᱥᱤᱫ, ᱡᱷᱚᱛᱚᱣᱟᱜ ᱜᱮ ᱥᱟᱱᱟᱢ ᱞᱮᱠᱟᱱ ᱠᱟᱹᱢᱤ ᱨᱮ ᱮᱸᱜᱟᱛᱮ ᱜᱚᱲᱚᱣᱟᱭᱟ᱾ ᱚᱱᱟᱛᱮ ᱠᱩᱲᱤ ᱜᱤᱫᱽᱨᱟᱹ ᱟᱡ ᱟᱭᱳ ᱜᱮ ᱢᱟᱨᱟᱝ ᱜᱟᱛᱮ ᱛᱟᱭ ᱫᱚ᱾ ᱚᱱᱟᱛᱮ ᱧᱮᱞᱚᱜᱼᱟ, ᱟᱯᱟᱛ ᱚᱲᱟᱜ ᱨᱮ ᱠᱩᱲᱤ ᱜᱤᱫᱽᱨᱟᱹ ᱟᱜ ᱫᱚ ᱟᱹᱰᱤ ᱠᱚᱫᱚᱨ ᱢᱮᱱᱟᱜᱼᱟ᱾ ᱢᱮᱱᱠᱷᱟᱱ ᱧᱮᱞᱚᱜᱼᱟ, ᱠᱷᱮᱨᱣᱟᱞ ᱥᱟᱶᱛᱟ ᱨᱮ ᱠᱩᱲᱤ ᱜᱤᱫᱽᱨᱟᱹ ᱵᱚᱱ ᱜᱚᱝ ᱞᱮᱠᱚ ᱠᱷᱟᱱ ᱡᱟᱶᱟᱭ ᱚᱲᱟᱜ ᱛᱟᱠᱚ ᱫᱚ ᱟᱠᱚᱣᱟᱜ ᱜᱮ, ᱡᱟᱶᱟᱭ ᱚᱲᱟᱜ ᱜᱮ ᱟᱠᱚᱣᱟᱜ ᱚᱲᱟᱜ ᱫᱚ᱾ ᱱᱟᱣᱟ ᱜᱷᱟᱨᱚᱸᱡᱽ, ᱚᱱᱮ ᱵᱟᱝ ᱠᱚ ᱞᱟᱹᱭᱟ, ᱢᱟᱛᱠᱚᱢ ᱵᱩᱴᱟᱹ ᱨᱮᱭᱟᱜ ᱛᱷᱩᱛᱤ ᱞᱮᱠᱟᱛᱮ ᱢᱮᱱ ᱟᱠᱚ, ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱩᱱᱤ ᱡᱟᱶᱟᱭ ᱚᱲᱟᱜ ᱟᱹᱛᱩ ᱢᱟᱹᱡᱷᱤ ᱴᱷᱮᱱ ᱵᱚᱱ ᱥᱩᱯᱨᱩᱫ ᱮᱭᱟ᱾ ᱡᱟᱶᱟᱭ ᱨᱤᱱ ᱮᱸᱜᱟᱛ ᱟᱯᱟᱛ ᱜᱮ ᱟᱡ ᱨᱤᱱ ᱮᱸᱜᱟᱛ ᱟᱯᱟᱛ ᱫᱚ᱾ ᱩᱱ ᱫᱚ ᱟᱡ ᱜᱮ ᱱᱟᱣᱟ ᱜᱷᱟᱨᱚᱸᱡᱽ ᱛᱮᱭᱟᱨ ᱨᱤᱱᱤᱡ ᱠᱟᱹᱨᱤᱜᱚᱨ ᱫᱚ᱾ ᱛᱚᱵᱮ ᱠᱤ ᱞᱟᱹᱭᱟᱵᱚᱱ ᱮᱸᱜᱟᱛ ᱟᱯᱟᱛ ᱚᱲᱟᱜ ᱨᱮ ᱟᱭᱟᱜ ᱥᱟᱱᱟᱢ ᱞᱮᱠᱟᱱ ᱦᱚᱠ ᱟᱹᱭᱫᱟᱹᱨ ᱫᱚ ᱵᱟᱹᱱᱩᱜ ᱛᱟᱭᱟ? ᱵᱟᱝ, ᱯᱟᱞᱮᱱ ᱚᱱᱟ ᱫᱚ ᱵᱟᱝᱟ᱾ ᱵᱟᱦᱟ ᱥᱚᱨᱦᱟᱭ ᱨᱮ ᱟᱹᱰᱤ ᱢᱟᱹᱱ ᱥᱟᱞᱟᱜ ᱵᱚᱱ ᱱᱮᱣᱛᱟᱭᱮ ᱠᱟᱱᱟ, ᱱᱮᱣᱛᱟ ᱟᱹᱜᱩᱭᱮᱫ ᱠᱚᱣᱟ ᱵᱚᱱ᱾ ᱥᱩᱠ ᱫᱩᱠ ᱨᱮ ᱵᱚᱭᱦᱟ ᱦᱚᱸᱠᱚ ᱧᱮᱞᱮᱫ ᱵᱚᱱᱟ᱾ ᱥᱟᱶᱛᱟ ᱟᱹᱨᱤ ᱞᱮᱠᱟᱛᱮ ᱩᱱᱤ ᱵᱟᱨᱮ ᱤᱛᱟᱹᱫ ᱮ ᱡᱚᱢ ᱟᱠᱟᱫ ᱫᱚ, ᱚᱱᱟᱛᱮ ᱥᱟᱱᱟᱢ ᱞᱮᱠᱟᱱ ᱥᱩᱠ ᱫᱩᱠ ᱨᱮᱦᱚᱸ ᱥᱮᱴᱮᱨᱚᱜ ᱟᱭ ᱩᱱᱤ ᱵᱟᱨᱮ ᱴᱷᱮᱱ ᱜᱮ᱾ ᱟᱫᱚ ᱦᱚᱸᱜᱼᱚ ᱱᱚᱝᱠᱟᱱ ᱠᱟᱛᱷᱟ ᱛᱟᱞᱟᱛᱮ ᱤᱧ ᱫᱚ ᱦᱚᱯᱚᱱ ᱦᱚᱯᱚᱱ ᱦᱩᱰᱤᱧ ᱜᱷᱟᱨᱚᱸᱡᱽ ᱠᱟᱹᱴᱤᱡ ᱤᱧ ᱚᱞ ᱠᱮᱫᱟ ᱟᱨᱠᱤ᱾ ᱟᱫᱚ ᱱᱚᱣᱟ ᱫᱚ ᱤᱧᱟᱹᱜ ᱫᱚ ᱱᱚᱰᱮ ᱜᱤᱧ ᱢᱩᱪᱟᱹᱫ ᱠᱮᱫᱟ ᱟᱨᱠᱤ᱾ ᱡᱚᱦᱟᱨ ᱜᱮ᱾ ᱥᱟᱨᱦᱟᱣ ᱜᱮ ᱟᱨ ᱡᱚᱦᱟᱨ ᱦᱚᱸ᱾ ᱟᱹᱵᱤᱱᱟᱜ ᱩᱭᱦᱟᱹᱨ ᱛᱮ ᱡᱟᱦᱟᱸ ᱵᱤᱱ ᱥᱚᱫᱚᱨ ᱠᱮᱫᱟ, ᱟᱹᱰᱤ ᱡᱚᱛᱷᱟᱛ ᱠᱟᱛᱷᱟ ᱵᱤᱱ ᱢᱮᱱ ᱠᱮᱜᱼᱟ᱾ ᱡᱮ ᱥᱟᱹᱨᱤᱜᱮ ᱟᱵᱚ ᱥᱟᱱᱛᱟᱲ ᱥᱟᱶᱛᱟ ᱨᱮ ᱡᱟᱦᱟᱸ ᱟᱯᱟ ᱵᱟᱨᱮ ᱚᱲᱟᱜ ᱨᱮ ᱦᱟᱥᱟ ᱡᱟᱭᱜᱟ, ᱡᱩᱢᱤ ᱡᱟᱭᱜᱟ ᱵᱚᱱ ᱧᱟᱢ ᱨᱮᱦᱚᱸ ᱵᱟᱵᱚᱱ ᱦᱟᱛᱟᱣᱟ, ᱚᱱᱟ ᱠᱟᱨᱚᱱ ᱛᱮ ᱠᱤ ᱡᱟᱦᱟᱸ ᱛᱤᱥ ᱦᱤᱡᱩᱜ ᱨᱮ, ᱥᱮᱱᱚᱜ ᱨᱮ ᱥᱩᱞᱩᱠ ᱥᱟᱹᱜᱟᱹᱭ ᱛᱮ ᱵᱚᱱ ᱦᱮᱡ ᱥᱮᱱ ᱫᱟᱲᱮᱭᱟᱜᱼᱟ, ᱱᱤᱨᱚᱲ ᱢᱚᱱᱮ ᱛᱮᱵᱚᱱ ᱵᱚᱞᱚ ᱫᱟᱲᱮᱭᱟᱜᱼᱟ᱾ ᱟᱛᱟᱝ ᱫᱟᱨᱟᱢ ᱵᱚᱱᱟ ᱠᱚ, ᱚᱱᱟ ᱜᱮᱵᱚᱱ ᱠᱷᱚᱡᱚᱜᱼᱟ᱾ ᱟᱨ ᱡᱟᱦᱟᱸ ᱠᱤ ᱩᱱ ᱥᱚᱢᱚᱭ ᱡᱩᱫᱤ ᱦᱟᱛᱟᱣ ᱠᱮᱜᱼᱟ ᱵᱚᱱ ᱚᱸᱰᱮ ᱠᱷᱚᱱᱟᱜ ᱡᱮ ᱤᱧᱟᱹᱜ ᱵᱟᱠᱚ ᱮᱢ ᱠᱟᱱᱟ, ᱚᱸᱰᱮ ᱫᱚ ᱢᱤᱫ ᱨᱚᱠᱚᱢ ᱟᱹᱲᱤᱥ ᱥᱤᱨᱡᱟᱹᱜᱼᱟ ᱵᱚᱭᱦᱟ ᱠᱚ ᱪᱮᱛᱟᱱ ᱨᱮ, ᱡᱮ ᱦᱟᱛᱟᱣ ᱠᱮᱜᱼᱟ ᱟᱨ ᱪᱮᱫ ᱮᱢ ᱧᱟᱢ, ᱢᱟᱱᱮ ᱱᱚᱜᱼᱚ ᱱᱚᱝᱠᱟ, ᱢᱟᱱᱮ ᱢᱤᱫᱴᱟᱝ ᱢᱚᱱᱮ ᱨᱮ ᱟᱹᱲᱤᱥ ᱥᱩᱭᱟᱹ ᱞᱮᱠᱟ ᱥᱤᱨᱡᱟᱹᱜᱼᱟ᱾ ᱚᱱᱟᱛᱮ ᱟᱵᱚ ᱫᱚ ᱚᱱᱟ ᱫᱚ ᱥᱟᱱᱛᱟᱲ ᱥᱟᱶᱛᱟ ᱨᱮ ᱛᱤᱨᱞᱟᱹ ᱫᱚ ᱚᱱᱟᱜᱮ ᱟᱹᱰᱤ ᱢᱟᱨᱟᱝ ᱜᱩᱱ ᱛᱟᱵᱚᱱ ᱠᱤ ᱚᱱᱟ ᱵᱟᱵᱚᱱ ᱞᱟᱞᱚᱪᱟ, ᱠᱤᱱᱛᱩ ᱮᱴᱟᱜ ᱡᱟᱹᱛᱤ ᱥᱟᱞᱟᱜ ᱫᱚ ᱵᱟᱵᱚᱱ ᱛᱩᱞᱩᱡᱚᱜᱼᱟ᱾ ᱟᱵᱚ ᱡᱟᱦᱟᱸ ᱞᱮᱠᱟ ᱢᱮᱱᱟᱜᱼᱟ, ᱟᱫᱚ ᱱᱤᱛᱚᱜ ᱡᱟᱦᱟᱸ ᱞᱮᱠᱟ ᱯᱟᱞᱴᱟᱣ ᱦᱤᱡᱩᱜ ᱠᱟᱱᱟ, ᱡᱩᱜᱽ ᱥᱟᱶᱛᱮ ᱯᱟᱞᱴᱟᱣ ᱦᱤᱡᱩᱜ ᱠᱟᱱᱟ, ᱚᱱᱟ ᱢᱮᱱᱟᱜ ᱨᱮᱦᱚᱸ, ᱮᱱᱠᱷᱟᱱ ᱟᱹᱰᱤ ᱠᱚᱢ ᱦᱚᱲ ᱜᱮ ᱚᱱᱟ ᱫᱚᱵᱚᱱ ᱫᱟᱹᱵᱤᱭᱮᱫᱼᱟ᱾ ᱵᱟᱵᱚᱱ ᱫᱟᱹᱵᱤᱭᱮᱫᱟ᱾ ᱦᱳᱭ, ᱚᱱᱟ ᱫᱚ ᱟᱹᱰᱤ ᱠᱚᱢ ᱦᱚᱲ ᱜᱮᱵᱚᱱ ᱫᱟᱹᱵᱤᱭᱮᱫᱼᱟ᱾ ᱥᱮ ᱡᱟᱦᱟᱸᱭ ᱨᱮᱱ ᱵᱚᱭᱦᱟ ᱵᱟᱹᱱᱩᱜ ᱠᱚᱣᱟ, ᱠᱚᱲᱟ ᱵᱚᱭᱦᱟ ᱵᱟᱹᱱᱩᱜ ᱠᱚᱣᱟ, ᱩᱱᱠᱩ ᱢᱟ ᱱᱤᱦᱟᱹᱛ ᱠᱚ ᱧᱟᱢ ᱜᱮᱭᱟ᱾ ᱮᱱ ᱨᱮᱦᱚᱸ ᱡᱟᱦᱟᱸ ᱠᱚ ᱠᱟᱹᱢᱤ ᱞᱟᱹᱜᱤᱫ ᱟᱵᱚ ᱢᱟ ᱢᱮᱱᱟᱜᱼᱟ ᱠᱤ ᱵᱟᱵᱚᱱ ᱠᱟᱹᱢᱤ ᱫᱟᱲᱮᱭᱟᱜᱼᱟ ᱜᱚᱡ ᱜᱩᱨ ᱨᱮ ᱟᱭᱳ ᱵᱟᱵᱟᱣᱟᱜ, ᱚᱱᱟᱛᱮ ᱡᱟᱹᱛᱤ ᱜᱩᱥᱴᱤ ᱨᱮᱱ ᱠᱚ ᱚᱱᱟ ᱞᱟᱹᱜᱤᱫ ᱦᱚᱸ, ᱩᱱᱠᱩ ᱞᱟᱹᱜᱤᱫ ᱦᱚᱸ ᱚᱱᱟ ᱵᱮᱵᱚᱥᱛᱷᱟ ᱢᱮᱱᱟᱜᱼᱟ ᱠᱤ ᱚᱱᱟ ᱠᱟᱹᱢᱤ ᱞᱟᱹᱜᱤᱫ ᱩᱱᱠᱩ ᱵᱚᱱ ᱦᱟᱹᱴᱤᱧ ᱟᱠᱚᱣᱟ᱾ ᱦᱳᱭ, ᱟᱨ ᱡᱩᱫᱤ ᱠᱩᱥᱤᱛᱮ ᱦᱟᱛᱟᱣ ᱥᱟᱱᱟ ᱵᱚᱱᱟ, ᱦᱟᱛᱟᱣ ᱵᱚᱱ, ᱟᱨ ᱵᱟᱫ ᱵᱟᱹᱠᱤ ᱫᱚ ᱦᱤᱡᱩᱜ ᱥᱮᱱᱚᱜ ᱩᱱᱠᱩ ᱫᱟᱨᱟᱢ ᱞᱟᱹᱜᱤᱫ ᱡᱟᱦᱟᱸᱭ ᱠᱚ ᱜᱩᱥᱴᱤ ᱨᱮ ᱢᱮᱱᱟᱜ ᱠᱚᱣᱟ, ᱩᱱᱠᱩ ᱟᱵᱚ ᱠᱚ ᱟᱛᱟᱝ ᱫᱟᱨᱟᱢ ᱵᱚᱱᱟ ᱵᱟᱦᱟ ᱥᱚᱦᱨᱟᱭ ᱨᱮ, ᱚᱱᱟ ᱞᱟᱹᱜᱤᱫ ᱜᱮ ᱩᱱᱠᱩ ᱫᱚᱵᱚᱱ ᱫᱚᱦᱚ ᱦᱚᱴᱚ ᱟᱠᱚᱣᱟ᱾ ᱦᱳᱭ, ᱟᱹᱰᱤ ᱥᱟᱨᱦᱟᱣ ᱫᱟᱹᱭ, ᱱᱚᱝᱠᱟ ᱜᱮ ᱡᱩᱲᱟᱹᱣ ᱛᱟᱦᱮᱱ ᱵᱤᱱ ᱟᱭᱳ ᱟᱲᱟᱝ ᱜᱷᱟᱨᱚᱸᱡᱽ ᱨᱮ᱾ ᱥᱟᱨᱦᱟᱣ ᱜᱮ᱾ ᱦᱮᱸ, ᱡᱚᱦᱟᱨ ᱜᱮ᱾ ᱟᱨ ᱱᱤᱛᱚᱜ ᱫᱚᱧ ᱦᱚᱦᱚᱣᱟᱭᱟ ᱟᱱᱤ ᱠᱤᱥᱠᱩ ᱨᱟᱩᱨᱠᱮᱞᱟ ᱠᱷᱚᱱᱟᱜ, ᱥᱮ ᱩᱱᱤ ᱦᱚᱸ ᱡᱟᱦᱟᱸ ᱩᱰᱟᱹᱣ ᱥᱮᱨᱮᱧ ᱮ ᱥᱮᱨᱮᱧᱟᱜ ᱵᱚᱱᱟ, ᱟᱡᱟᱜ ᱞᱤᱴᱷᱩᱨ ᱨᱟᱦᱟ ᱛᱮ ᱱᱤᱛᱚᱜ ᱦᱚᱸ ᱥᱮᱨᱮᱧ ᱠᱟᱛᱮ ᱟᱸᱡᱚᱢ ᱟᱵᱚᱱᱟᱭ᱾ ᱪᱮᱫ ᱥᱮᱨᱮᱧ ᱮ ᱜᱟᱞᱟᱝ ᱠᱟᱫᱟᱭ ᱥᱮ ᱜᱟᱵᱟᱱ ᱠᱟᱫᱟᱭ, ᱛᱚᱞ ᱠᱟᱛᱮ ᱨᱟᱦᱟᱭ ᱛᱟᱨᱠᱚ ᱥᱟᱰᱮᱭᱟ ᱟᱭᱳ ᱟᱲᱟᱝ ᱜᱷᱟᱨᱚᱸᱡᱽ ᱨᱮ, ᱟᱨ ᱟᱵᱚ ᱦᱚᱸᱵᱚᱱ ᱟᱸᱡᱚᱢ ᱥᱟᱸᱜᱮᱭᱟ ᱟᱡᱟᱜ ᱥᱮᱨᱮᱧ ᱨᱟᱦᱟ᱾ ᱢᱟᱹᱱᱤᱡ ᱟᱱᱤ ᱠᱤᱥᱠᱩ, ᱫᱮᱞᱟ ᱟᱹᱵᱤᱱ ᱦᱚᱸ ᱟᱭᱳ ᱟᱲᱟᱝ ᱜᱷᱟᱨᱚᱸᱡᱽ ᱛᱮ ᱦᱤᱡᱩᱜ ᱵᱤᱱ ᱟᱨ ᱟᱹᱵᱤᱱᱟᱜ ᱥᱮᱨᱮᱧ ᱨᱟᱦᱟ ᱛᱟᱨᱠᱚᱭ ᱵᱤᱱ᱾ ᱫᱚᱦᱲᱟ ᱫᱩ ᱫᱮᱞᱟ ᱞᱟᱹᱜᱤᱫ ᱟᱹᱰᱤ ᱟᱹᱰᱤ ᱥᱟᱨᱦᱟᱣ ᱟᱭᱳ ᱟᱲᱟᱝ ᱯᱟᱦᱴᱟ ᱠᱷᱚᱱ᱾ ᱯᱷᱟᱹᱜᱩᱱ ᱵᱚᱸᱜᱟ ᱦᱤᱸᱥᱤᱫ ᱦᱚᱭᱛᱮ ᱫᱟᱨᱮ ᱱᱟᱹᱲᱤ ᱡᱤᱭᱟᱹᱲᱚᱜᱼᱟ᱾ ᱤᱧᱟᱹᱜ ᱢᱚᱱᱮ ᱡᱤᱣᱤ ᱵᱟᱜᱟᱱ ᱨᱮ ᱱᱟᱣᱟ ᱠᱚᱠᱚ ᱥᱟᱹᱨᱤᱲᱚᱜᱼᱟ᱾ ᱯᱷᱟᱹᱜᱩᱱ ᱵᱚᱸᱜᱟ ᱦᱤᱸᱥᱤᱫ ᱦᱚᱭᱛᱮ ᱫᱟᱨᱮ ᱱᱟᱹᱲᱤ ᱡᱤᱭᱟᱹᱲᱚᱜᱼᱟ᱾ ᱤᱧᱟᱹᱜ ᱢᱚᱱᱮ ᱡᱤᱣᱤ ᱵᱟᱜᱟᱱ ᱨᱮ ᱱᱟᱣᱟ ᱠᱚᱠᱚ ᱥᱟᱹᱨᱤᱲᱚᱜᱼᱟ᱾ ᱫᱮᱵᱚᱱ ᱡᱚᱲᱟᱜᱼᱟ, ᱫᱮᱵᱚᱱ ᱛᱚᱞᱚᱜᱼᱟ, ᱯᱟᱹᱨᱥᱤ ᱯᱚᱦᱟ ᱫᱩᱞᱟᱹᱲ ᱱᱟᱹᱲᱤ ᱫᱚ ᱫᱮᱵᱚᱱ ᱦᱟᱨᱟᱭᱟ᱾ ᱫᱮᱵᱚᱱ ᱡᱚᱲᱟᱜᱼᱟ, ᱫᱮᱵᱚᱱ ᱛᱚᱞᱚᱜᱼᱟ᱾ ᱥᱟᱣᱩᱱᱰ ᱧᱚᱜ ᱥᱮᱨᱮᱧ ᱵᱮᱱ ᱥᱮ᱾ ᱫᱩᱞᱟᱹᱲ ᱱᱟᱹᱲᱤ ᱫᱚ ᱫᱮᱵᱚᱱ ᱦᱟᱨᱟᱭᱟ᱾ ᱠᱩᱦᱩ ᱠᱩᱦᱩ ᱠᱚᱭᱮᱞ ᱟᱲᱟᱝ ᱛᱮ ᱵᱤᱨ ᱵᱩᱨᱩ ᱟᱸᱫᱳᱲᱚᱜᱼᱟ᱾ ᱪᱮᱨᱚ ᱵᱮᱨᱚ ᱪᱮᱬᱮ ᱨᱟᱜ ᱛᱮ ᱢᱚᱱᱮ ᱡᱤᱣᱤ ᱡᱤᱭᱟᱹᱲᱚᱜᱼᱟ᱾ ᱡᱮᱛᱮ ᱫᱮᱵᱚᱱ ᱞᱟᱹᱲᱦᱟᱹᱭᱟ᱾ ᱟᱵᱚ ᱦᱚᱸᱵᱚᱱ ᱥᱮᱪᱮᱫᱚᱜᱼᱟ, ᱟᱵᱚ ᱦᱚᱸᱵᱚᱱ ᱪᱟᱹᱲᱤ ᱠᱚᱜᱼᱟ᱾ ᱵᱟᱵᱚᱱ ᱛᱟᱦᱮᱱ ᱡᱟᱹᱯᱤᱫ ᱛᱮ, ᱵᱟᱹᱛᱤ ᱢᱟᱨᱥᱟᱞ ᱵᱚᱱ ᱥᱟᱵᱟ᱾ ᱟᱵᱚ ᱦᱚᱸᱵᱚᱱ ᱥᱮᱪᱮᱫᱚᱜᱼᱟ, ᱟᱵᱚ ᱦᱚᱸᱵᱚᱱ ᱪᱟᱹᱲᱤ ᱠᱚᱜᱼᱟ᱾ ᱵᱟᱵᱚᱱ ᱛᱟᱦᱮᱱ ᱡᱟᱹᱯᱤᱫ ᱛᱮ, ᱵᱟᱹᱛᱤ ᱢᱟᱨᱥᱟᱞ ᱵᱚᱱ ᱥᱟᱵᱟ᱾ ᱵᱟᱵᱚᱱ ᱟᱹᱲᱤᱥᱟ, ᱵᱟᱵᱚᱱ ᱠᱟᱹᱦᱤᱥᱟ, ᱥᱟᱶᱛᱟ ᱟᱺᱜᱤᱵᱷᱟᱨ ᱜᱚᱜ ᱫᱚ ᱵᱟᱵᱚᱱ ᱟᱹᱲᱤᱥᱟ᱾ ᱵᱟᱵᱚᱱ ᱟᱹᱲᱤᱥᱟ, ᱵᱟᱵᱚᱱ ᱠᱟᱹᱦᱤᱥᱟ, ᱥᱟᱶᱛᱟ ᱟᱺᱜᱤᱵᱷᱟᱨ ᱜᱚᱜ ᱫᱚ ᱵᱟᱵᱚᱱ ᱟᱹᱲᱤᱥᱟ᱾ ᱯᱷᱟᱹᱜᱩᱱ ᱵᱚᱸᱜᱟ ᱦᱤᱥᱤᱫ ᱦᱚᱭᱛᱮ ᱫᱟᱨᱮ ᱱᱟᱹᱲᱤ ᱡᱤᱭᱟᱹᱲᱚᱜᱼᱟ᱾ ᱤᱧᱟᱹᱜ ᱢᱚᱱᱮ ᱡᱤᱣᱤ ᱵᱟᱜᱟᱱ ᱨᱮ ᱱᱟᱣᱟ ᱠᱩᱠᱢᱩ ᱥᱟᱨᱮᱲᱚᱜᱼᱟ᱾ ᱯᱷᱟᱹᱜᱩᱱ ᱵᱚᱸᱜᱟ ᱦᱤᱥᱤᱫ ᱦᱚᱭᱛᱮ ᱫᱟᱨᱮ ᱱᱟᱹᱲᱤ ᱡᱤᱭᱟᱹᱲᱚᱜᱼᱟ᱾ ᱤᱧᱟᱹᱜ ᱢᱚᱱᱮ ᱡᱤᱣᱤ ᱵᱟᱜᱟᱱ ᱨᱮ ᱱᱟᱣᱟ ᱠᱩᱠᱢᱩ ᱥᱟᱨᱮᱲᱚᱜᱼᱟ᱾ ᱫᱮᱵᱚᱱ ᱡᱚᱲᱟᱜᱼᱟ, ᱫᱮᱵᱚᱱ ᱛᱚᱞᱚᱜᱼᱟ, ᱯᱟᱹᱨᱥᱤ ᱯᱚᱦᱟ ᱫᱩᱞᱟᱹᱲᱤ ᱫᱚ ᱫᱮᱵᱚᱱ ᱦᱟᱨᱟᱭᱟ᱾ ᱫᱮᱵᱚᱱ ᱡᱚᱲᱟᱜᱼᱟ, ᱫᱮᱵᱚᱱ ᱛᱚᱞᱚᱜᱼᱟ, ᱯᱟᱹᱨᱥᱤ ᱯᱚᱦᱟ ᱫᱩᱞᱟᱹᱲᱤ ᱫᱚ ᱫᱮᱵᱚᱱ ᱦᱟᱨᱟᱭᱟ᱾ ᱫᱮᱵᱚᱱ ᱡᱚᱲᱟᱜᱼᱟ, ᱫᱮᱵᱚᱱ ᱛᱚᱞᱚᱜᱼᱟ, ᱯᱟᱹᱨᱥᱤ ᱯᱚᱦᱟ ᱫᱩᱞᱟᱹᱲᱤ ᱫᱚ ᱫᱮᱵᱚᱱ ᱦᱟᱨᱟᱭᱟ᱾ ᱥᱟᱨᱦᱟᱣ ᱜᱮ᱾ ᱟᱹᱰᱤ ᱱᱟᱯᱟᱭ, ᱟᱱᱤ ᱠᱤᱥᱠᱩ, ᱟᱵᱤᱱᱟᱜ ᱞᱤᱴᱷᱩᱨ ᱨᱟᱦᱟ ᱛᱮ ᱥᱟᱹᱨᱤᱜᱮ ᱡᱮ ᱡᱮᱜᱮᱛ ᱢᱟ ᱥᱟᱡᱟᱣ ᱮᱱᱟ ᱫᱟᱨᱮ ᱱᱟᱹᱲᱤ ᱛᱮ, ᱯᱷᱟᱹᱜᱩᱱ ᱨᱮᱱᱟᱜ ᱦᱤᱸᱥᱤᱫ ᱦᱚᱭᱛᱮ ᱡᱤᱭᱟᱹᱲ ᱜᱮ ᱧᱮᱞᱚᱜ ᱠᱟᱱᱟ ᱦᱟᱹᱞᱤ ᱦᱟᱹᱲᱭᱟᱹᱨ ᱵᱤᱨ ᱵᱩᱨᱩ ᱫᱟᱨᱮ ᱱᱟᱹᱲᱤ᱾ ᱚᱱᱟ ᱢᱟᱦᱟ ᱨᱮ ᱟᱨᱚ ᱠᱩᱦᱩ ᱠᱚᱭᱮᱞ ᱠᱚ ᱠᱩᱦᱩᱭᱟ, ᱪᱮᱬᱮ ᱪᱩᱯᱲᱤ ᱠᱟᱱᱟ ᱥᱟᱶᱛᱮ ᱢᱚᱱᱮ ᱦᱚᱸ ᱛᱟᱨᱟᱞ ᱵᱟᱥᱟᱞᱚᱜ ᱜᱮᱭᱟ᱾ ᱢᱟᱹᱱᱢᱤ ᱢᱚᱱᱮ ᱫᱚ ᱚᱱᱠᱟᱱ ᱜᱮᱭᱟ᱾ ᱟᱨ ᱱᱚᱝᱠᱟ ᱜᱮ ᱟᱨᱚ ᱟᱹᱵᱤᱱᱟᱜ ᱥᱮᱨᱮᱧ ᱜᱟᱞᱟᱝ ᱜᱟᱵᱟᱱ ᱠᱟᱛᱮ ᱟᱭᱳ ᱟᱲᱟᱝ ᱜᱷᱟᱨᱚᱸᱡᱽ ᱥᱟᱞᱟᱜ ᱡᱩᱲᱟᱹᱣ ᱛᱟᱦᱮᱱ ᱵᱤᱱ᱾ ᱫᱟᱨᱟᱭ ᱫᱤᱱ ᱨᱮᱦᱚᱸ ᱱᱤᱦᱟᱹᱛ ᱡᱩᱲᱟᱹᱣ ᱵᱤᱱ ᱛᱟᱦᱮᱱᱟ᱾ ᱱᱮᱦᱚᱨ ᱟᱹᱵᱤᱱ ᱠᱟᱹᱱᱟᱹᱧ᱾ ᱟᱭᱢᱟ ᱥᱟᱨᱦᱟᱣ ᱢᱟᱱᱤᱡ ᱟᱱᱤ ᱠᱤᱥᱠᱩ᱾ ᱱᱤᱛᱚᱜ ᱫᱚᱧ ᱦᱚᱦᱚᱣᱟᱭᱟ ᱢᱟᱱᱤᱡ ᱢᱤᱱᱚᱛᱤ ᱢᱟᱱᱰᱤ, ᱚᱱᱚᱬᱦᱮ ᱛᱮ ᱥᱮᱴᱮᱨᱚᱜᱼᱟᱭ ᱟᱵᱚ ᱛᱟᱞᱟᱨᱮ᱾ ᱟᱨ ᱚᱱᱟ ᱚᱱᱚᱬᱦᱮ ᱟᱵᱚ ᱥᱟᱱᱟᱢ ᱠᱚᱜᱮ ᱵᱚᱱ ᱟᱸᱡᱚᱢ ᱥᱟᱸᱜᱮᱭᱟ᱾ ᱫᱮᱞᱟ ᱛᱟᱦᱞᱮ ᱢᱟᱱᱤᱡ ᱢᱤᱱᱚᱛᱤ ᱢᱟᱱᱰᱤ, ᱟᱭᱳ ᱟᱲᱟᱝ ᱜᱷᱟᱨᱚᱸᱡᱽ ᱨᱮ ᱵᱚᱞᱚᱱ ᱵᱤᱱ ᱟᱨ ᱟᱢᱟᱜ ᱚᱱᱚᱬᱦᱮ ᱟᱲᱟᱝ ᱟᱸᱡᱚᱢ ᱟᱵᱚᱱ ᱵᱤᱱ᱾ ᱯᱩᱭᱞᱩ ᱨᱮ ᱛᱮᱦᱮᱧᱟᱜ ᱟᱵᱚ ᱱᱚᱣᱟ ᱣᱮᱵᱤᱱᱟᱨ ᱟᱠᱷᱲᱟ ᱨᱮ ᱥᱤᱧ ᱪᱟᱸᱫᱚ ᱯᱚᱱᱰᱤᱛ ᱜᱩᱨᱩ ᱵᱟᱵᱟ ᱛᱟᱹᱠᱤᱱ ᱴᱷᱮᱱ ᱤᱧᱟᱹᱜ ᱱᱮᱦᱚᱨᱤᱧ ᱪᱟᱞᱮᱜᱼᱟ᱾ ᱥᱟᱶᱛᱮ ᱥᱟᱱᱟᱢ ᱟᱭᱳ ᱠᱚᱴᱷᱮᱱ ᱤᱧᱟᱹᱜ ᱛᱮᱦᱮᱧ ᱱᱚᱣᱟ ᱟᱵᱚᱣᱟᱜ ᱣᱮᱵᱤᱱᱟᱨ ᱟᱠᱷᱲᱟ ᱨᱮ ᱥᱟᱱᱟᱢ ᱟᱭᱳ ᱠᱚᱴᱷᱮᱱ ᱤᱧᱟᱹᱜ ᱜᱩᱱ ᱢᱟᱱᱟᱣ ᱢᱟᱱᱚᱛ ᱡᱚᱦᱟᱨ᱾ ᱥᱟᱶᱛᱮ ᱤᱱᱟᱹᱜ ᱢᱟᱨᱟᱝ ᱛᱮᱦᱮᱧ ᱟᱭᱳ ᱟᱵᱚᱣᱟᱜ ᱡᱟᱦᱟᱸ ᱠᱤ ᱠᱩᱲᱤ ᱜᱤᱫᱽᱨᱟᱹ ᱠᱚᱣᱟᱜ ᱟᱺᱜᱤᱵᱷᱟᱨ ᱥᱮ ᱚᱱᱟ ᱜᱟᱞᱚᱪ ᱠᱚ ᱫᱚᱦᱚ ᱟᱠᱟᱫᱼᱟ, ᱚᱱᱟ ᱠᱷᱟᱹᱛᱤᱨ ᱛᱮ ᱢᱟᱭᱱᱚ ᱫᱤ ᱛᱤᱠᱤᱱ ᱴᱷᱮᱱ ᱦᱚᱸ ᱟᱹᱰᱤ ᱟᱹᱰᱤ ᱥᱟᱨᱦᱟᱣ᱾ ᱡᱟᱦᱟᱸ ᱠᱤ ᱯᱚᱨᱮ ᱟᱵᱚ ᱯᱚᱨᱚᱵᱚᱨᱛᱤ ᱛᱮ ᱟᱵᱚᱣᱟᱜ ᱪᱮᱫ ᱪᱮᱫ ᱫᱟᱭᱤᱛᱛᱚ, ᱚᱱᱟ ᱠᱚ ᱡᱚᱛᱚ ᱠᱚ ᱵᱟᱰᱟᱭ ᱫᱟᱲᱮᱭᱟᱜᱼᱟ᱾ ᱟᱨ ᱛᱮᱦᱮᱧᱟᱜ ᱤᱧᱟᱹᱜ ᱡᱟᱦᱟᱸ ᱥᱟᱛᱟᱢ ᱢᱮᱱᱟᱜ ᱟᱠᱟᱫ, ᱚᱱᱟ ᱥᱟᱛᱟᱢ ᱤᱫᱤ ᱠᱟᱛᱮ ᱢᱟ ᱚᱱᱚᱬᱦᱮ ᱵᱟᱹᱧ ᱤᱭᱟᱹ ᱟᱠᱟᱫᱼᱟ, ᱛᱟᱨᱯᱚᱨᱮ ᱮᱴᱟᱜᱟᱜ ᱜᱤᱧ ᱥᱟᱯᱲᱟᱣ ᱟᱠᱟᱫᱼᱟ, ᱚᱱᱟᱜᱤᱧ ᱯᱟᱲᱦᱟᱣ ᱟᱸᱡᱚᱢ ᱟᱵᱚᱱ ᱠᱟᱱᱟ᱾ ᱟᱹᱫᱤᱢ ᱠᱷᱮᱨᱣᱟᱲ᱾ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱫᱷᱤᱨᱤ ᱫᱟᱨᱮ ᱱᱟᱹᱲᱤ ᱦᱚᱸᱠᱚ ᱨᱚᱲ ᱱᱟᱹᱯᱩᱨ ᱞᱟᱜᱼᱟ᱾ ᱥᱮᱫᱟᱭ ᱦᱟᱯᱲᱟᱢ ᱠᱚᱠᱚ ᱛᱟᱦᱮᱸ ᱠᱟᱱᱟ, ᱥᱚᱛᱚ ᱜᱮᱠᱚ ᱛᱟᱦᱮᱸ ᱠᱟᱱᱟ᱾ ᱡᱟᱦᱟᱸ ᱞᱮᱠᱟ ᱠᱚ ᱨᱚᱲ ᱞᱮᱜᱼᱟ, ᱚᱱᱠᱟ ᱜᱮᱠᱚ ᱜᱮᱞᱮ ᱵᱤᱞᱤ ᱞᱮᱜᱼᱟ᱾ ᱵᱤᱨ ᱵᱩᱨᱩ ᱨᱮᱠᱚ ᱛᱟᱦᱮᱸ ᱠᱟᱱᱟ, ᱠᱚᱲ ᱯᱟᱠᱚᱲ ᱠᱚ ᱡᱚᱢ ᱠᱟᱛᱮ ᱠᱚ ᱛᱟᱦᱮᱸ ᱠᱟᱱᱟ᱾ ᱵᱤᱨ ᱵᱩᱨᱩ ᱠᱚ ᱢᱟᱜ ᱠᱟᱛᱮ ᱚᱲᱟᱜ ᱫᱩᱣᱟᱹᱨ ᱠᱚ ᱵᱮᱱᱟᱣ ᱞᱮᱜᱼᱟ᱾ ᱵᱤᱨ ᱵᱩᱨᱩ ᱢᱟᱜ ᱠᱟᱛᱮ ᱟᱨᱦᱚᱸ ᱵᱟᱹᱫᱽ ᱠᱷᱮᱛ ᱠᱚᱦᱚᱸ ᱠᱚ ᱵᱮᱱᱟᱣ ᱞᱮᱜᱼᱟ᱾ ᱤᱲᱤ ᱮᱨᱵᱟ ᱜᱩᱸᱫᱽᱞᱤ ᱠᱚ ᱠᱤᱨᱥᱤ ᱠᱟᱛᱮ ᱡᱤᱭᱚᱱ ᱞᱟᱹᱣᱠᱟᱹ ᱠᱚ ᱞᱟᱲᱟᱣ ᱞᱮᱜᱼᱟ᱾ ᱠᱷᱮᱨᱣᱟᱲ ᱥᱟᱶᱛᱟ ᱵᱮᱱᱟᱣ ᱞᱟᱹᱜᱤᱫ ᱥᱟᱶ ᱥᱟᱶ ᱠᱚ ᱛᱟᱦᱮᱸ ᱞᱮᱱᱟ᱾ ᱥᱩᱞᱩᱠ ᱱᱤᱨᱟᱹᱭ ᱨᱮ ᱛᱟᱦᱮᱱ ᱞᱟᱹᱜᱤᱫ ᱨᱟᱭᱨᱤᱛ ᱠᱚ ᱛᱚᱞ ᱟᱱᱟ᱾ ᱵᱟᱹᱭ ᱵᱟᱹᱭ ᱛᱮ ᱟᱫᱚ ᱟᱹᱛᱩ ᱫᱤᱥᱚᱢ ᱠᱚ ᱛᱮᱸᱜᱮᱱ ᱠᱮᱜᱼᱟ᱾ ᱱᱮᱦᱚᱨ ᱡᱚᱦᱟᱨ ᱞᱟᱹᱜᱤᱫ ᱛᱮ ᱡᱟᱦᱮᱨ ᱜᱟᱲ ᱠᱚ ᱵᱮᱱᱟᱣ ᱠᱮᱜᱼᱟ᱾ ᱞᱟᱥᱟᱬᱦᱮᱫ ᱜᱮ ᱟᱹᱫᱤᱢ ᱠᱷᱮᱨᱣᱟᱲ, ᱟᱢᱟᱜ ᱵᱚᱸᱜᱟ ᱵᱩᱨᱩ ᱛᱷᱟᱱ ᱠᱚ, ᱞᱟᱥᱟᱬᱦᱮᱫ ᱜᱮ ᱟᱢᱟᱜ ᱠᱷᱮᱨᱣᱟᱲ, ᱟᱢᱟᱜ ᱥᱟᱶᱛᱟ ᱨᱮᱭᱟᱜ ᱟᱹᱨᱤᱪᱟᱹᱞᱤ ᱠᱚ᱾ ᱡᱚᱦᱟᱨ ᱜᱮ᱾ ᱤᱧᱟᱹᱜ ᱚᱱᱚᱬᱦᱮ ᱫᱚ ᱱᱤᱱᱟᱹᱜ ᱜᱮ ᱛᱟᱦᱮᱸᱭᱟ᱾ ᱥᱟᱨᱦᱟᱣ ᱜᱮ ᱢᱟᱹᱭ ᱟᱹᱞᱤᱧ ᱢᱤᱱᱚᱛᱤ ᱢᱟᱱᱰᱤ, ᱟᱢᱟᱜ ᱚᱱᱚᱬᱦᱮ ᱟᱹᱰᱤ ᱱᱟᱯᱟᱭᱮᱢ ᱜᱟᱵᱟᱱ ᱠᱟᱜᱼᱟ᱾ ᱥᱟᱹᱨᱤᱜᱮ ᱟᱵᱚᱣᱟᱜ ᱥᱟᱱᱛᱟᱲ ᱥᱟᱶᱛᱟ ᱫᱚ ᱟᱹᱰᱤ ᱱᱤᱨᱚᱲ ᱟᱨ ᱨᱤᱞᱟᱹᱢᱟᱞᱟ ᱜᱮ᱾ ᱟᱵᱚᱨᱮᱱ ᱦᱟᱯᱲᱟᱢ ᱠᱚ ᱱᱚᱣᱟ ᱠᱚ ᱩᱭᱦᱟᱹᱨ ᱠᱟᱛᱮ ᱜᱮ ᱟᱵᱚᱣᱟᱜ ᱥᱟᱶᱛᱟ ᱫᱚᱠᱚ ᱛᱚᱞ ᱩᱨᱤᱡ ᱞᱮᱫᱟ ᱥᱮ ᱛᱚᱞ ᱠᱮᱴᱮᱡ ᱨᱮᱜᱮ ᱢᱮᱱᱟᱜᱼᱟ ᱱᱤᱛ ᱦᱚᱸ᱾ ᱱᱚᱝᱠᱟ ᱜᱮ ᱟᱨᱚ ᱟᱢᱟᱜ ᱚᱱᱚᱬᱦᱮ ᱟᱹᱜᱩ ᱠᱟᱛᱮ ᱟᱭᱳ ᱟᱲᱟᱝ ᱜᱷᱟᱨᱚᱸᱡᱽ ᱨᱮ ᱥᱮᱴᱮᱨᱮᱢ ᱛᱟᱦᱮᱱᱟ ᱟᱨ ᱟᱭᱳ ᱟᱲᱟᱝ ᱜᱷᱟᱨᱚᱸᱡᱽ ᱥᱟᱞᱟᱜ ᱞᱮᱛᱟᱲ ᱜᱮ ᱡᱩᱲᱟᱹᱣ ᱨᱮᱢ ᱛᱟᱦᱮᱱᱟ᱾ ᱥᱟᱨᱦᱟᱣ ᱜᱮ ᱢᱟᱹᱭ᱾ ᱱᱤᱛᱚᱜ ᱫᱚ ᱥᱟᱨᱦᱟᱣ ᱜᱮ ᱥᱟᱱᱟᱢ ᱠᱚᱜᱮ ᱫᱟᱹᱭ᱾ ᱥᱟᱨᱦᱟᱣ ᱜᱮ ᱢᱟᱹᱭ᱾ ᱱᱤᱛᱚᱜ ᱫᱚᱧ ᱦᱚᱦᱚᱭᱟ ᱢᱟᱹᱱᱤᱡ ᱥᱚᱱᱫᱷᱟᱨᱟᱱᱤ ᱢᱟᱹᱡᱷᱤ, ᱜᱟᱞᱚᱪᱤᱭᱟᱹ ᱞᱮᱠᱟᱛᱮ ᱥᱮᱴᱮᱨᱚᱜᱼᱟᱭ ᱟᱡᱟᱜ ᱩᱭᱦᱟᱹᱨ ᱠᱟᱛᱷᱟ, ᱛᱤᱨᱞᱟᱹ ᱠᱚ ᱪᱮᱛᱟᱱ ᱨᱮ ᱪᱮᱫ ᱮ ᱩᱭᱦᱟᱹᱨ ᱟᱠᱟᱫᱼᱟ, ᱚᱱᱟᱜᱮ ᱥᱟᱱᱟᱢ ᱠᱚᱴᱷᱮᱱᱮ ᱞᱟᱹᱭ ᱥᱚᱫᱚᱨ ᱟᱵᱚᱱᱟ᱾ ᱫᱮᱞᱟ ᱛᱟᱦᱞᱮ ᱢᱟᱹᱱᱤᱡ ᱥᱚᱱᱫᱷᱟᱨᱟᱱᱤ ᱢᱟᱹᱡᱷᱤ, ᱟᱭᱳ ᱟᱲᱟᱝ ᱜᱷᱟᱨᱚᱸᱡᱽ ᱨᱮ ᱵᱚᱞᱚᱱ ᱵᱤᱱ ᱟᱨ ᱟᱹᱵᱤᱱᱟᱜ ᱜᱟᱞᱚᱪ ᱠᱟᱛᱷᱟ ᱵᱤᱱ ᱥᱚᱫᱚᱨᱟ᱾ ᱡᱚᱦᱟᱨ ᱜᱮ, ᱡᱚᱛᱚ ᱜᱮ ᱱᱟᱯᱟᱭ ᱨᱮ, ᱡᱚᱛᱚ ᱜᱮ ᱱᱟᱯᱟᱭ ᱜᱮᱵᱚᱱ ᱛᱟᱦᱮᱱ ᱢᱟ᱾ ᱟᱨ ᱢᱟᱲᱟᱝ ᱛᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱜᱚᱰ ᱡᱚᱦᱟᱨ᱾ ᱟᱨ ᱦᱮᱡ ᱟᱠᱟᱱ ᱥᱮᱴᱮᱨ ᱟᱠᱟᱱ ᱯᱮ ᱡᱚᱛᱚ ᱜᱮ ᱚᱱᱞᱟᱭᱤᱱ ᱨᱮ, ᱡᱚᱛᱚ ᱜᱮ ᱜᱚᱰ ᱡᱚᱦᱟᱨ᱾ ᱟᱨ ᱢᱟᱭᱱᱚ ᱟᱭᱳ ᱛᱟᱹᱠᱤᱱ ᱠᱤᱱ ᱢᱮᱱ ᱟᱠᱟᱫᱤᱧᱟ ᱠᱟᱹᱴᱤᱡ ᱱᱟᱥᱮ ᱫᱷᱟᱨᱟ ᱨᱚᱲ ᱥᱚᱫᱚᱨ ᱧᱚᱜ ᱢᱮ ᱢᱮᱱᱛᱮ, ᱢᱟᱱᱮ ᱡᱟᱦᱟᱸ ᱩᱭᱦᱟᱹᱨ ᱱᱟᱦᱟᱜ ᱦᱚᱯᱚᱱ ᱮᱨᱟ ᱦᱟᱜ ᱡᱟᱶᱟᱭ ᱚᱲᱟᱜ ᱨᱮ ᱛᱟᱦᱮᱸ ᱠᱟᱛᱮ ᱦᱚᱸ ᱟᱭᱳ ᱵᱟᱵᱟ ᱚᱲᱟᱜ ᱨᱮ ᱠᱚᱨᱛᱚᱵᱵᱚ ᱢᱟᱱᱮ ᱪᱮᱫ ᱢᱮᱱᱛᱮ᱾ ᱟᱫᱚ ᱱᱤᱱᱟᱹᱜ ᱤᱧ ᱢᱮᱱᱟ, ᱠᱚᱨᱛᱚᱵᱵᱚ ᱫᱚ ᱱᱟᱦᱟᱜ ᱟᱭᱳ ᱵᱟᱵᱟ ᱴᱷᱮᱱ ᱠᱷᱚᱱ ᱜᱮ ᱮᱦᱚᱵᱚᱜ ᱠᱟᱱᱟ᱾ ᱦᱮᱸ ᱪᱮ, ᱦᱚᱯᱚᱱ ᱮᱨᱟ ᱚᱠᱟ ᱞᱮᱠᱟ ᱫᱤᱠᱷᱟ ᱥᱤᱠᱷᱟᱭ ᱮᱢ ᱠᱟᱭᱟᱭ, ᱚᱱᱟ ᱦᱤᱥᱟᱹᱵ ᱛᱮᱜᱮ ᱦᱚᱯᱚᱱ ᱮᱨᱟ ᱫᱚ ᱡᱟᱶᱟᱭ ᱚᱲᱟᱜ ᱮ ᱪᱟᱞᱟᱜᱼᱟᱭ᱾ ᱦᱳᱭ, ᱱᱤᱱᱟᱹᱜ ᱤᱧ ᱢᱮᱱᱟ ᱡᱮ ᱵᱮᱥᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ, ᱫᱩᱠ ᱦᱚᱸ ᱢᱮᱱᱟᱜᱼᱟ, ᱥᱩᱠ ᱦᱚᱸ ᱢᱮᱱᱟᱜᱼᱟ, ᱟᱹᱰᱤ ᱨᱚᱠᱚᱢ ᱢᱮᱱᱟᱜᱼᱟ ᱠᱩᱲᱤ ᱦᱚᱯᱚᱱᱟᱜ ᱫᱚ᱾ ᱟᱨ ᱟᱭᱳ ᱵᱟᱵᱟ ᱚᱲᱟᱜ ᱨᱮᱫᱚ ᱱᱤᱱᱟᱹᱜ ᱢᱮᱱᱟᱜᱼᱟ ᱡᱮ ᱦᱚᱯᱚᱱ ᱮᱨᱟ ᱥᱮᱴᱮᱨᱚᱜ ᱞᱟᱹᱜᱤᱫ ᱛᱮᱫᱚ ᱢᱟᱜᱽ ᱢᱟᱥ ᱨᱮ ᱢᱤᱫ ᱫᱷᱟᱣ ᱪᱟᱞᱟᱜᱼᱟᱭ ᱟᱭᱳ ᱵᱟᱵᱟ ᱚᱲᱟᱜ᱾ ᱢᱟᱜᱽ ᱢᱟᱥ ᱨᱮ ᱢᱤᱫ ᱫᱷᱟᱣ ᱪᱟᱞᱟᱜᱼᱟᱭ᱾ ᱟᱨ ᱦᱟᱺᱰᱤ ᱫᱤᱯᱤᱞ ᱠᱟᱛᱮ, ᱢᱟᱱᱮ ᱜᱤᱫᱽᱨᱟᱹ ᱯᱤᱫᱽᱨᱟᱹ ᱤᱫᱤ ᱠᱟᱛᱮ ᱟᱹᱰᱤ ᱨᱟᱹᱥᱠᱟᱹ ᱠᱟᱛᱮ ᱪᱟᱞᱟᱜᱼᱟᱭ, ᱫᱟᱹᱲ ᱠᱟᱛᱮ ᱜᱤᱫᱽᱨᱟᱹ ᱠᱚ ᱪᱟᱞᱟᱜᱼᱟ ᱢᱟᱢᱚ ᱚᱲᱟᱜ᱾ ᱦᱮᱸ, ᱚᱸᱰᱮ ᱠᱷᱚᱱ ᱟᱹᱰᱤ ᱢᱟᱱᱮ ᱟᱯᱟ ᱵᱟᱨᱮ ᱠᱚ, ᱢᱟᱱᱮ ᱟᱹᱛᱩ ᱦᱚᱲ ᱠᱚᱦᱚᱸ ᱟᱹᱰᱤ ᱠᱚ ᱨᱟᱹᱥᱠᱟᱹᱜᱼᱟ᱾ ᱡᱟ ᱦᱳ, ᱦᱚᱯᱚᱱ ᱮᱨᱟ ᱛᱟᱠᱚᱭ ᱥᱮᱴᱮᱨ ᱟᱠᱟᱱᱟᱭ ᱦᱟᱺᱰᱤ ᱫᱤᱯᱤᱞ ᱠᱟᱛᱮ᱾ ᱦᱮᱸ, ᱟᱵᱚᱣᱟᱜ ᱫᱚ ᱤᱱᱟᱹ ᱜᱮ ᱛᱟᱵᱚᱱ ᱢᱟᱱ ᱥᱚᱱᱢᱟᱱ ᱫᱚ ᱟᱭᱳ ᱵᱟᱵᱟ ᱚᱲᱟᱜ ᱨᱮᱫᱚ᱾ ᱟᱨ ᱡᱟᱦᱟᱱᱟᱜ ᱢᱟ ᱫᱚ ᱵᱟᱵᱚᱱ ᱠᱷᱚᱡᱟ ᱡᱮ ᱦᱟᱥᱟ ᱪᱮ ᱪᱮᱫ ᱦᱚᱸ ᱵᱟᱵᱚᱱ ᱠᱷᱚᱡᱟ᱾ ᱦᱚᱸ, ᱨᱩᱞ ᱨᱮ ᱢᱮᱱᱟᱜᱼᱟ, ᱫᱩᱠ ᱢᱮᱱᱟᱜᱼᱟ, ᱥᱩᱠ ᱢᱮᱱᱟᱜᱼᱟ᱾ ᱦᱮᱸ ᱪᱮ, ᱫᱩᱠ ᱨᱮ ᱢᱮᱱᱟᱜ ᱠᱷᱟᱱ ᱦᱚᱯᱚᱱ ᱮᱨᱟ ᱟᱭᱳ ᱵᱟᱵᱟ ᱴᱷᱮᱱ ᱟᱨᱫᱟᱥᱟᱭ ᱡᱮ ᱱᱚᱝᱠᱟ ᱫᱩᱠ ᱨᱮ ᱢᱤᱱᱟᱹᱧᱟ, ᱦᱟᱱᱦᱟᱨ ᱦᱚᱧᱦᱟᱨ ᱚᱲᱟᱜ ᱨᱮ ᱵᱟᱠᱚ, ᱢᱟᱱᱮ ᱟᱹᱰᱤ ᱨᱚᱠᱚᱢ ᱢᱮᱱᱟᱜᱼᱟ᱾ ᱞᱮᱠᱤᱱ ᱵᱤᱥᱛᱤ ᱫᱚ ᱵᱟᱹᱧ ᱨᱚᱲᱟ, ᱟᱹᱰᱤ ᱨᱟᱹᱥᱠᱟᱹ ᱠᱟᱛᱷᱟ᱾ ᱢᱟᱱᱮ ᱟᱭᱳ ᱟᱲᱟᱝ, ᱢᱟᱱᱮ ᱤᱧ ᱦᱚᱸ ᱯᱨᱚᱛᱷᱚᱢ ᱤᱧ ᱦᱮᱡ ᱟᱠᱟᱱᱟ, ᱢᱟᱱᱮ ᱤᱧ ᱥᱮᱞᱮᱫ ᱟᱠᱟᱱᱟ, ᱟᱹᱰᱤ ᱨᱟᱹᱥᱠᱟᱹᱧ ᱵᱩᱡᱷᱟᱹᱣᱮᱜᱼᱟ᱾ ᱡᱟᱦᱳ ᱟᱵᱚ ᱟᱭᱳ ᱠᱚ ᱵᱟᱵᱟ ᱠᱚ, ᱢᱟᱱᱮ ᱟᱭᱳ ᱵᱟᱵᱟ ᱵᱟᱵᱚᱱ ᱦᱤᱲᱤᱧ ᱟᱠᱟᱫ ᱠᱚᱣᱟ᱾ ᱦᱮᱸ ᱪᱮ, ᱥᱮᱯᱮᱧ ᱦᱚᱯᱚᱱ ᱮᱨᱟ ᱢᱟᱱᱮ ᱥᱮᱯᱮᱧ ᱨᱮᱜᱮ ᱟᱭᱳ ᱵᱟᱵᱟ ᱠᱚ ᱫᱚᱦᱚ ᱟᱠᱟᱫ ᱠᱚᱣᱟ ᱵᱚᱱ᱾ ᱟᱨ ᱚᱸᱰᱮ ᱠᱷᱚᱱ ᱢᱤᱫᱴᱟᱹᱝ ᱤᱧᱤᱧ, ᱦᱳᱭ, ᱢᱟᱱᱮ, ᱫᱩᱠ ᱢᱟ ᱢᱮᱱᱟᱜ ᱜᱮᱭᱟ, ᱡᱚᱛᱚ ᱦᱚᱲᱟᱜ ᱜᱮ ᱫᱩᱠ ᱢᱮᱱᱟᱜᱼᱟ᱾ ᱞᱮᱠᱤᱱ ᱦᱚᱯᱚᱱ ᱮᱨᱟ ᱢᱟᱭ ᱨᱟᱜᱽ ᱜᱚᱫ ᱜᱮᱭᱟ, ᱢᱟᱱᱮ ᱫᱩᱠ ᱞᱮᱱᱠᱷᱟᱱ᱾ ᱟᱫᱚ ᱚᱱᱟ ᱫᱩᱠ ᱫᱚ ᱵᱟᱹᱧ ᱢᱮᱱᱟ, ᱨᱟᱹᱥᱠᱟᱹ ᱜᱮ᱾ ᱱᱤᱛᱚᱜ ᱫᱚ ᱟᱹᱰᱤ ᱥᱟᱹᱜᱩᱱ ᱜᱮᱭᱟ᱾ ᱟᱵᱚ ᱚᱲᱟᱜ ᱨᱮᱭᱟᱜ ᱢᱟᱱᱮ ᱚᱥᱩᱵᱤᱫᱷᱟ ᱢᱟᱱᱮ ᱥᱟᱹᱜᱩᱱ ᱜᱮᱭᱟ᱾ ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱱᱤᱛᱚᱜ ᱫᱚ ᱟᱹᱰᱤ ᱥᱟᱹᱜᱩᱱ ᱜᱮᱭᱟ᱾ ᱢᱟᱱᱮ ᱵᱩᱡᱷᱟᱹᱣᱮᱫᱼᱟ, ᱢᱟᱱᱮ ᱟᱭᱳ ᱵᱟᱵᱟ ᱢᱟᱱᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱠᱤᱱ ᱛᱤᱸᱜᱩ ᱟᱠᱟᱱᱟ᱾ ᱟᱨ ᱵᱮᱥ ᱦᱚᱨ ᱛᱮᱜᱮ ᱵᱚᱱ ᱪᱟᱞᱟᱜᱼᱟ ᱢᱮᱱᱛᱮ ᱦᱟᱸᱜ ᱤᱧᱟᱹᱜ ᱩᱭᱦᱟᱹᱨ ᱫᱚ ᱢᱮᱱᱟᱜᱼᱟ᱾ ᱟᱫᱚ ᱱᱚᱝᱠᱟ ᱜᱮ ᱟᱭᱳ ᱵᱟᱵᱟ ᱛᱤᱠᱤᱱ ᱫᱚ ᱢᱟᱱᱮ ᱫᱤᱠᱠᱷᱟ ᱥᱤᱠᱠᱷᱟ ᱦᱚᱯᱚᱱ ᱮᱨᱟ ᱫᱚᱠᱤᱱ ᱮᱢᱟᱭᱟ᱾ ᱦᱚᱸ, ᱚᱱᱟ ᱨᱟᱥᱛᱟ ᱛᱮᱜᱮ ᱵᱚᱱ ᱪᱟᱞᱟᱣ ᱟᱠᱟᱱᱟ ᱡᱚᱛᱚ ᱦᱚᱲ ᱜᱮ᱾ ᱟᱹᱰᱤ ᱨᱟᱹᱥᱠᱟᱹ, ᱟᱹᱰᱤ ᱱᱟᱯᱟᱭ᱾ ᱮᱱᱠᱷᱟᱱ ᱚᱸᱰᱮ ᱠᱷᱚᱱ ᱢᱟᱱᱮ ᱟᱭᱳ ᱵᱟᱵᱟ ᱚᱲᱟᱜ ᱨᱮᱢᱟ ᱟᱹᱰᱤ ᱨᱟᱹᱥᱠᱟᱹ ᱜᱮ ᱵᱩᱡᱷᱟᱹᱜᱼᱟ ᱜᱤᱫᱽᱨᱟᱹ ᱴᱟᱭᱤᱢ ᱨᱮᱢᱟ᱾ ᱢᱟᱱᱮ ᱟᱭᱳ ᱟᱨ ᱵᱟᱵᱟ ᱠᱤᱱ ᱟᱹᱭᱩᱨ ᱠᱟᱵᱚᱱᱟ, ᱢᱟᱱᱮ ᱩᱱᱟᱹᱜ ᱥᱩᱞᱩᱠ ᱵᱩᱡᱷᱟᱹᱜᱼᱟ, ᱩᱱᱟᱹᱜ ᱥᱟᱱᱛᱤ ᱵᱩᱡᱷᱟᱹᱜᱼᱟ, ᱩᱱᱟᱹᱜ ᱱᱤᱨᱚᱲ ᱵᱩᱡᱷᱟᱹᱜᱼᱟ ᱟᱭᱳ ᱵᱟᱵᱟ ᱛᱤᱠᱤᱱᱟᱜ ᱫᱚ, ᱦᱮᱸ ᱪᱮ, ᱞᱟᱹᱭ ᱞᱮᱠᱷᱟᱱ ᱫᱚ ᱟᱹᱰᱤ ᱠᱚᱢ ᱜᱮᱭᱟ, ᱢᱟᱱᱮ ᱟᱹᱰᱤ ᱠᱚᱢ ᱜᱮᱭᱟ᱾ ᱟᱫᱚ ᱚᱱᱠᱟ ᱚᱱᱠᱟᱛᱮ ᱟᱫᱚ ᱵᱟᱵᱟ ᱦᱟᱜ ᱢᱟᱢᱚ ᱚᱲᱟᱜ ᱞᱮ ᱪᱟᱞᱟᱜ ᱠᱟᱱᱟ᱾ ᱵᱟᱵᱟ ᱦᱟᱜ ᱢᱟᱢᱚ ᱚᱲᱟᱜ ᱞᱮ ᱪᱟᱞᱟᱜ ᱠᱟᱱ ᱠᱷᱟᱱ ᱦᱚᱨ ᱦᱚᱨᱛᱮ ᱮᱱᱠᱷᱟᱱ ᱦᱩᱰᱤᱧᱤᱡ ᱫᱚ ᱛᱟᱞᱮ ᱢᱟᱢᱚ ᱚᱲᱟᱜ ᱥᱮᱴᱮᱨ ᱟᱠᱟᱱᱟᱭ᱾ ᱥᱮᱴᱮᱨ ᱟᱠᱟᱱ ᱠᱷᱟᱱ ᱟᱫᱚ ᱟᱞᱮ ᱫᱚᱞᱮ ᱛᱟᱭᱚᱢ ᱟᱠᱟᱱᱟ᱾ ᱟᱫᱚ ᱟᱭᱳ ᱫᱚ ᱦᱟᱺᱰᱤ ᱴᱩᱠᱩᱡ ᱮ ᱫᱤᱯᱤᱞ ᱟᱠᱟᱫᱼᱟᱭ᱾ ᱟᱹᱰᱤ ᱨᱟᱹᱥᱠᱟᱹ ᱜᱮ, ᱠᱷᱟᱹᱞᱤ ᱚᱱᱟ ᱦᱟᱺᱰᱤ ᱴᱩᱠᱩᱡ ᱦᱚᱸ ᱢᱟᱱᱮ ᱚᱱᱠᱟ ᱪᱮᱦᱨᱟ ᱵᱟᱦᱟ ᱟᱠᱟᱫᱼᱟᱭ, ᱠᱷᱟᱹᱞᱤ ᱠᱚᱭᱚᱜ ᱠᱚᱭᱚᱜ ᱛᱮᱜᱮ ᱞᱮ ᱥᱮᱴᱮᱨᱮᱱᱟ᱾ ᱦᱟᱺᱰᱤ ᱴᱩᱠᱩᱡ ᱠᱚᱭᱚᱜ ᱛᱮᱜᱮ ᱟᱭᱳ ᱩᱱᱟᱹᱜ ᱨᱟᱹᱥᱠᱟᱹ, ᱢᱟᱱᱮ ᱟᱭᱳ ᱵᱟᱵᱟ ᱠᱤᱱ ᱪᱟᱞᱟᱜ ᱠᱟᱱᱟ ᱢᱟᱢᱚ ᱚᱲᱟᱜ᱾ ᱛᱟᱭᱚᱢ ᱚᱱᱠᱟᱛᱮ ᱢᱤᱫᱴᱮᱡ ᱜᱟᱰᱟ ᱞᱮ ᱧᱟᱢ ᱠᱮᱜᱼᱟ, ᱢᱟᱱᱮ ᱜᱟᱰᱟ ᱢᱮᱱᱟᱜᱼᱟ, ᱟᱸᱡᱚᱢ ᱟᱠᱟᱫ ᱜᱮᱭᱟ ᱯᱮ ᱯᱟᱞᱮ, ᱠᱟᱹᱱᱦᱩ ᱜᱟᱰᱟ, ᱢᱟᱱᱮ ᱩᱱᱤ ᱫᱚ ᱵᱟᱵᱟ ᱠᱟᱱᱟᱭ᱾ ᱛᱟᱭᱚᱢ ᱚᱸᱰᱮ ᱚᱱᱠᱟᱛᱮ ᱥᱮᱱ ᱮᱱᱟᱞᱮ, ᱛᱟᱭᱚᱢ ᱰᱟᱹᱰᱤ ᱠᱩᱧ ᱫᱟᱜ ᱞᱮ ᱧᱟᱢ ᱠᱮᱜᱼᱟ᱾ ᱢᱟᱲᱟᱝ ᱨᱮᱠᱚ ᱤᱭᱟᱹ ᱟᱠᱟᱫᱼᱟ, ᱮᱱᱠᱷᱟᱱ ᱜᱤᱫᱽᱨᱟᱹ ᱠᱚᱢᱟ ᱫᱟᱜ ᱛᱮᱛᱟᱝ ᱮᱫ ᱞᱮᱭᱟ᱾ ᱮᱱᱠᱷᱟᱱ ᱫᱟᱜ ᱛᱮᱛᱟᱝ ᱮᱱᱠᱷᱟᱱ ᱵᱟᱵᱟᱭ ᱢᱮᱛᱟ ᱞᱮ ᱠᱟᱱᱟ, "ᱦᱤᱡᱩᱜ ᱯᱮ, ᱦᱤᱡᱩᱜ ᱯᱮ, ᱡᱚᱛᱚ ᱦᱚᱲ ᱦᱤᱡᱩᱜ ᱯᱮ, ᱫᱟᱜ ᱯᱮ ᱧᱩᱭᱟ ᱪᱮ?" ᱚᱱᱠᱟ ᱟᱞᱮ ᱠᱟᱱᱟᱭ᱾ ᱟᱫᱚ ᱞᱮ ᱥᱮᱱ ᱥᱩᱨ ᱜᱚᱫ ᱮᱱᱟ, ᱡᱚᱛᱚ ᱢᱟᱱᱮ ᱯᱩᱱ ᱵᱚᱭᱦᱟ ᱞᱮ ᱥᱮᱴᱮᱨᱮᱱᱟ᱾ ᱛᱟᱭᱚᱢ ᱫᱚ ᱵᱟᱵᱟ ᱫᱚ ᱟᱸᱡᱽᱞᱮ ᱠᱟᱛᱮ ᱮᱢᱟᱫ ᱞᱮᱭᱟᱭ᱾ ᱟᱸᱡᱽᱞᱮ ᱠᱟᱛᱮ ᱮᱢᱟᱫ ᱞᱮᱠᱷᱟᱱᱮ, ᱛᱟᱭᱚᱢ ᱟᱭᱳ ᱟᱨ ᱵᱟᱵᱟ ᱵᱟᱱᱟ ᱦᱚᱲ ᱜᱮ, ᱟᱭᱳᱭ ᱟᱹᱜᱩ ᱠᱮᱜᱼᱟ ᱥᱟᱠᱟᱢ ᱟᱨ ᱵᱟᱵᱟᱭ ᱮᱢᱟᱫ ᱞᱮᱭᱟ, ᱪᱮᱫ ᱠᱚ ᱢᱮᱱᱟ, ᱟᱸᱡᱽᱞᱮ ᱠᱟᱛᱮᱫ᱾ ᱮᱱᱠᱷᱟᱱ ᱟᱸᱡᱽᱞᱮ ᱠᱟᱛᱮᱫ ᱟᱭᱳ ᱥᱮᱴᱮᱨ ᱥᱟᱶᱛᱮ ᱵᱟᱵᱟ ᱫᱚ ᱢᱟᱱᱮ ᱚᱱᱠᱟ ᱪᱮᱨᱦᱟ, ᱩᱱᱟᱹᱜ ᱪᱮᱨᱦᱟ ᱚᱱᱟ ᱫᱟᱜ ᱵᱩᱡᱷᱟᱹᱣ ᱮᱱᱟ, ᱰᱟᱹᱰᱤ ᱠᱩᱧ ᱫᱟᱜ᱾ ᱢᱟᱱᱮ ᱚᱱᱠᱟ, ᱢᱟᱱᱮ ᱩᱱᱟᱹᱜ ᱥᱤᱵᱤᱞ, ᱢᱟᱱᱮ ᱦᱮᱲᱮᱢ᱾ ᱮᱱᱠᱷᱟᱱ ᱚᱱᱟᱜᱮ ᱩᱭᱦᱟᱹᱨ ᱦᱤᱡᱩᱜᱼᱟ, ᱟᱭᱳ ᱟᱨ ᱵᱟᱵᱟ ᱫᱚᱠᱤᱱ ᱡᱚᱲ ᱟᱠᱟᱱᱟ, ᱢᱟᱱᱮ ᱢᱤᱫ, ᱢᱟᱱᱮ ᱛᱤᱨᱤ ᱯᱩᱨᱩᱥ ᱟᱠᱟᱱᱟ ᱠᱤᱱ, ᱟᱹᱰᱤ ᱪᱮᱨᱦᱟ, ᱟᱹᱰᱤ ᱱᱟᱯᱟᱭ ᱜᱤᱫᱽᱨᱟᱹ ᱯᱤᱫᱽᱨᱟᱹ ᱵᱮᱥ ᱠᱷᱟᱹᱛᱤᱨ ᱛᱮ᱾ ᱮᱱᱠᱷᱟᱱ ᱚᱸᱰᱮ ᱠᱷᱚᱱ ᱚᱱᱟ ᱰᱟᱹᱰᱤ ᱠᱩᱧ ᱫᱟᱜ ᱞᱮ ᱧᱩ ᱠᱮᱜᱼᱟ ᱠᱤᱱ ᱞᱮ᱾ ᱮᱱᱠᱷᱟᱱ ᱩᱱᱟᱹᱜ ᱱᱤᱛᱚᱜ ᱫᱷᱟᱹᱵᱤᱡ ᱦᱚᱸ ᱚᱱᱟ ᱢᱟᱱᱮ ᱞᱩᱛᱩᱨ ᱨᱮ, ᱢᱟᱱᱮ ᱢᱚᱪᱟ ᱨᱮ ᱛᱟᱨᱠᱚᱜᱼᱟ, ᱢᱟᱱᱮ ᱢᱚᱪᱟ ᱨᱮ ᱥᱤᱵᱤᱞ ᱢᱤᱴᱷᱟ ᱢᱮᱱᱟᱜᱼᱟ᱾ ᱚᱱᱠᱟ ᱚᱱᱠᱟᱛᱮ ᱛᱟᱭᱚᱢ ᱫᱚᱞᱮ ᱧᱩ ᱠᱮᱜᱼᱟ᱾ ᱚᱱᱠᱟᱧ ᱱᱤᱛᱚᱜ ᱤᱧ ᱩᱭᱦᱟᱹᱨᱟ ᱡᱮ ᱚᱱᱟᱜᱮ ᱟᱭᱳᱣᱟᱜ ᱛᱚᱣᱟ ᱫᱟᱜ ᱫᱚ, ᱦᱮᱸ ᱪᱮ? ᱚᱱᱟᱜᱮ ᱟᱭᱳᱣᱟᱜ ᱛᱚᱣᱟ ᱫᱟᱜ ᱫᱚ ᱟᱹᱰᱤ, ᱢᱟᱱᱮ ᱟᱭᱳ ᱟᱨ ᱵᱟᱵᱟ ᱫᱚ ᱢᱟᱱᱮ ᱢᱤᱫᱴᱟᱹᱜ ᱜᱮᱭᱟ ᱠᱤᱱ᱾ ᱦᱮᱸ, ᱟᱭᱳ ᱟᱨ ᱵᱟᱵᱟ ᱫᱚᱠᱤᱱ ᱢᱤᱫᱴᱟᱹᱜ ᱜᱮᱭᱟ᱾ ᱟᱭᱳ, ᱦᱳᱭ, ᱚᱱᱠᱟ ᱢᱮᱱᱟᱜ ᱜᱮᱭᱟ ᱫᱩᱠ ᱥᱩᱠ ᱢᱟ ᱟᱨᱦᱚᱸ ᱛᱟᱞᱟᱨᱮ᱾ ᱟᱫᱚ ᱚᱱᱠᱟ ᱚᱱᱠᱟᱛᱮ ᱛᱟᱭᱚᱢ ᱫᱚᱞᱮ ᱨᱟᱠᱟᱵ ᱮᱱᱟ, ᱜᱟᱰᱟ ᱨᱟᱠᱟᱵ ᱮᱱᱟ᱾ ᱟᱫᱚ ᱩᱭᱦᱟᱹᱨ ᱩᱭᱦᱟᱹᱨ ᱛᱤᱧ ᱥᱮᱴᱮᱨᱮᱱᱟ ᱢᱟᱢᱚ ᱚᱲᱟᱜ ᱨᱮ᱾ ᱡᱟ ᱦᱳ, ᱵᱟᱵᱟ ᱢᱤᱫᱴᱟᱹᱜ ᱫᱮᱠᱷᱟᱣ ᱠᱮᱜᱼᱟ ᱡᱮ ᱵᱟᱵᱟ ᱫᱚ ᱱᱩᱱᱟᱹᱜ ᱪᱮᱨᱦᱟ, ᱩᱱᱟᱹᱜ ᱱᱟᱯᱟᱭ, ᱵᱟᱵᱟ ᱫᱚ ᱵᱟᱭ ᱵᱟᱹᱲᱤᱡᱟ ᱢᱮᱱᱛᱮ ᱤᱧ ᱱᱤᱱᱟᱹᱜ ᱤᱧ ᱩᱭᱦᱟᱹᱨ ᱠᱮᱜᱼᱟ᱾ ᱟᱭᱳ ᱠᱷᱚᱱ ᱫᱚ, ᱵᱟᱵᱟ ᱠᱷᱚᱱ ᱫᱚ ᱟᱭᱳ ᱜᱮ ᱵᱮᱥ ᱢᱮᱱᱛᱮ ᱟᱸᱡᱟᱵ ᱛᱮ ᱩᱱᱤ ᱫᱚ ᱪᱮᱫ ᱡᱚᱛᱚᱣᱟᱜ ᱢᱟᱱᱮ ᱛᱚᱣᱟ ᱫᱟᱨᱮ ᱞᱮᱠᱟ, ᱩᱱᱤ ᱫᱚ ᱪᱷᱟᱛᱟ ᱫᱟᱨᱮ ᱞᱮᱠᱟ ᱛᱤᱸᱜᱩ ᱞᱮᱱᱟᱭ᱾ ᱟᱨ ᱟᱸᱡᱟᱵ ᱛᱮ ᱴᱚᱯᱟᱨ ᱞᱮᱫ ᱵᱚᱱᱟᱭ, ᱢᱟᱱᱮ ᱥᱤᱛᱩᱝ ᱨᱮᱦᱚᱸ ᱵᱟᱭ ᱵᱩᱡᱷᱟᱹᱣ ᱞᱮᱱᱟ, ᱪᱮᱫ ᱞᱮᱠᱟ ᱦᱚᱸ ᱵᱟᱭ ᱵᱩᱡᱷᱟᱹᱣ ᱞᱮᱱᱟ᱾ ᱚᱱᱠᱟ ᱚᱱᱠᱟᱛᱮ ᱟᱫᱚ ᱱᱤᱛᱚᱜ ᱥᱮᱴᱮᱨ ᱮᱱᱟᱞᱮ, ᱚᱱᱟ ᱯᱚᱨᱮ ᱥᱮᱴᱮᱨ ᱮᱱᱟᱞᱮ, ᱫᱩᱲᱩᱵ ᱮᱱᱟᱞᱮ᱾ ᱛᱟᱭᱚᱢ ᱦᱩᱰᱤᱧᱤᱡ ᱫᱚᱭ ᱥᱮᱴᱮᱨ ᱜᱚᱫ ᱟᱠᱟᱱᱟ᱾ ᱥᱮᱴᱮᱨ ᱜᱚᱫ ᱟᱠᱟᱱ ᱠᱷᱟᱱ ᱫᱚ ᱩᱱᱠᱤᱱ ᱟᱭᱳ ᱛᱤᱠᱤᱱ, ᱵᱟᱨᱭᱟ ᱜᱮ ᱟᱭᱳ ᱠᱤᱱ ᱛᱟᱦᱮᱸ ᱠᱟᱱᱟ, ᱟᱨ ᱢᱤᱫᱴᱮᱡ ᱵᱟᱵᱟᱭ ᱛᱟᱦᱮᱸ ᱠᱟᱱᱟ᱾ ᱟᱫᱚ ᱢᱮᱛᱟᱭ ᱠᱟᱱᱟᱭ, "ᱵᱟᱹᱵᱩ, ᱥᱮᱴᱮᱨ ᱮᱱᱟᱢ?" "ᱦᱳᱭ᱾" "ᱚᱠᱚᱭ ᱥᱟᱞᱟᱜ ᱮᱢ ᱥᱮᱴᱮᱨ ᱮᱱᱟ?" ᱟᱫᱚᱭ ᱢᱮᱛᱟᱭ ᱠᱟᱱᱟᱭ, "ᱤᱧ ᱥᱟᱞᱟᱜ ᱜᱮ᱾" ᱩᱱᱤ ᱢᱟ ᱨᱚᱲ ᱵᱟᱭ ᱵᱟᱲᱟᱭᱟ, 6 ᱵᱚᱨᱥᱚᱭ ᱛᱟᱦᱮᱸ ᱠᱟᱱᱟ, ᱟᱞᱮ ᱫᱚ ᱠᱟᱹᱴᱤᱡ ᱞᱮ ᱢᱟᱨᱟᱝ ᱧᱚᱜᱼᱟ᱾ ᱛᱟᱭᱚᱢ ᱫᱚ ᱥᱮᱴᱮᱨᱮᱱ ᱛᱮᱞᱮ, ᱛᱟᱭᱚᱢ ᱫᱚ ᱢᱟᱢᱚ ᱛᱟᱠᱚ ᱡᱤᱞ ᱠᱚ, ᱢᱟᱱᱮ ᱦᱟᱺᱰᱤ ᱠᱚ ᱡᱟᱦᱟᱸ ᱞᱮ ᱤᱫᱤ ᱞᱟᱜᱼᱟ, ᱚᱱᱟ ᱠᱚᱠᱚ ᱵᱚᱸᱜᱟ ᱠᱮᱫ ᱛᱮ, ᱟᱹᱛᱩ ᱦᱚᱲ ᱵᱩᱰᱷᱤ ᱮᱨᱟ ᱠᱚᱠᱚ ᱦᱚᱦᱚᱣᱟᱫ ᱠᱚᱛᱮ ᱞᱮ ᱧᱩ ᱠᱮᱫ ᱛᱮᱞᱮ, ᱟᱨᱦᱚᱸ ᱡᱤᱞ ᱡᱚᱢ ᱠᱟᱛᱮ ᱞᱮ ᱨᱩᱣᱟᱹᱲ ᱦᱮᱡ ᱮᱱᱟ᱾ ᱟᱨᱦᱚᱸ ᱚᱱᱠᱟ ᱠᱟᱛᱮ ᱫᱟᱹᱲ ᱠᱟᱛᱮ ᱜᱮᱞᱮ ᱥᱮᱴᱮᱨᱮᱱᱟ ᱟᱞᱮ ᱚᱲᱟᱜ᱾ ᱟᱹᱰᱤ ᱨᱟᱹᱥᱠᱟᱹ ᱠᱟᱛᱷᱟ᱾ ᱟᱨ ᱦᱳᱭ, ᱚᱱᱠᱟ ᱫᱩᱠ ᱠᱚᱢᱟ ᱤᱧ ᱱᱤᱛᱚᱜ ᱫᱷᱟᱹᱵᱤᱡ ᱦᱚᱧ ᱵᱩᱡᱷᱟᱹᱣ ᱟᱠᱟᱫ ᱜᱮᱭᱟ᱾ ᱟᱭᱳ ᱵᱟᱵᱟ ᱫᱚ ᱪᱮᱫ ᱵᱚᱸᱜᱟ ᱞᱮᱠᱟ ᱠᱚ, ᱵᱚᱸᱜᱟ ᱢᱟ ᱵᱟᱵᱚᱱ ᱧᱮᱞ ᱧᱟᱢ ᱟᱠᱟᱫ ᱠᱚᱣᱟ᱾ ᱟᱭᱳ ᱵᱟᱵᱟ ᱜᱮ ᱵᱚᱸᱜᱟ ᱫᱚ, ᱦᱟᱱᱦᱟᱨ ᱦᱚᱧᱦᱟᱨ ᱜᱮ ᱵᱚᱸᱜᱟ ᱫᱚ, ᱦᱮᱸ ᱪᱮ? ᱩᱱᱠᱩ ᱵᱚᱱ ᱥᱮᱵᱟ ᱞᱮᱠᱚ ᱠᱷᱟᱱ ᱫᱚ ᱟᱵᱚᱣᱟᱜ ᱥᱟᱱᱛᱤ, ᱢᱟᱱᱮ, ᱤᱧ ᱫᱚ ᱢᱟᱲᱟᱝ ᱫᱚᱧ ᱢᱮᱱᱟ ᱫᱚ, ᱦᱳᱭ, ᱤᱧ ᱫᱚ ᱢᱟᱱᱮ ᱵᱟᱹᱧ, ᱦᱳᱭ, ᱢᱤᱫ ᱦᱚᱲᱮ ᱢᱤᱛᱟᱹᱧ ᱠᱟᱱᱟᱭ ᱡᱮ, "ᱵᱟᱝᱟ ᱢᱟᱹᱭ, ᱟᱢ ᱫᱚ ᱟᱹᱰᱤ ᱵᱮᱥ ᱜᱮᱢ ᱠᱟᱹᱢᱤ ᱟᱠᱟᱫᱼᱟ᱾" ᱟᱫᱚᱧ ᱢᱮᱛᱟᱭ ᱠᱟᱱᱟ, "ᱦᱳᱭ, ᱵᱮᱥ ᱪᱮ ᱠᱷᱟᱨᱟᱯᱤᱧ ᱠᱟᱹᱢᱤ ᱠᱟᱱᱟ, ᱚᱱᱟ ᱢᱟ ᱵᱟᱹᱧ ᱵᱟᱰᱟᱭ ᱫᱟᱲᱮᱭᱟᱜ ᱠᱟᱱᱟ᱾ ᱟᱫᱚ ᱟᱭᱳ ᱵᱟᱵᱟ ᱟᱥᱤᱨᱵᱟᱫᱽ ᱛᱮᱜᱮ ᱱᱟᱦᱟᱜ ᱤᱧ ᱤᱧᱟᱹᱜ ᱩᱭᱦᱟᱹᱨ ᱫᱚ ᱱᱟᱦᱟᱜ ᱤᱧ, ᱦᱳᱭ, ᱠᱩᱲᱤ ᱦᱚᱯᱚᱱ ᱫᱚ ᱡᱚᱛᱚ ᱜᱮ ᱵᱮᱥ ᱛᱮᱜᱮ ᱵᱚᱱ ᱪᱟᱞᱟᱜᱼᱟ ᱢᱮᱱᱛᱮ, ᱟᱭᱳ ᱵᱟᱵᱟ ᱵᱚᱱ ᱥᱮᱵᱟ ᱠᱚᱣᱟ ᱵᱚᱱ, ᱟᱨ ᱱᱟᱯᱟᱭ ᱨᱮᱜᱮ ᱠᱚ ᱛᱟᱦᱮᱱ ᱢᱟ, ᱥᱮᱯᱮᱧ ᱠᱟᱠᱚᱣᱟ ᱵᱚᱱ, ᱪᱮᱠᱟᱛᱮ ᱟᱠᱚ ᱦᱚᱸᱠᱚ ᱩᱭᱦᱟᱹᱨᱮᱜᱼᱟ ᱦᱚᱯᱚᱱ ᱮᱨᱟ ᱟᱨ ᱵᱚᱭᱦᱟ, ᱢᱟᱱᱮ ᱨᱟᱹᱥᱠᱟᱹ ᱨᱮᱠᱚ ᱛᱟᱦᱮᱱ ᱠᱷᱟᱱ ᱟᱭᱳ ᱵᱟᱵᱟ ᱪᱤᱱᱛᱟ ᱵᱟᱭ ᱦᱩᱭ ᱟᱠᱚᱣᱟ, ᱦᱮᱸ ᱪᱮ? ᱫᱩᱠ ᱨᱮ ᱵᱟᱠᱚ ᱛᱟᱦᱮᱱᱟ, ᱢᱟᱱᱮ ᱟᱹᱰᱤ ᱨᱟᱹᱥᱠᱟᱹ ᱨᱮᱠᱚ ᱛᱟᱦᱮᱱᱟ, ᱟᱹᱰᱤ ᱨᱟᱹᱥᱠᱟᱹ ᱨᱮᱠᱚ ᱛᱟᱦᱮᱱᱟ, ᱢᱟᱱᱮ ᱚᱱᱠᱟ ᱨᱟᱹᱥᱠᱟᱹ, ᱡᱟ ᱦᱳ ᱤᱧ ᱨᱩᱣᱟᱹ ᱦᱟᱹᱥᱩ ᱨᱮ ᱦᱚᱯᱚᱱ ᱮᱨᱟᱭ ᱥᱮᱴᱮᱨᱚᱜ ᱠᱟᱱᱟᱭ, ᱚᱱᱟᱜᱮ ᱟᱹᱰᱤ ᱢᱟᱨᱟᱝ ᱠᱟᱛᱷᱟ᱾ ᱟᱨ ᱪᱮᱫ ᱤᱧ ᱢᱮᱱᱟ, ᱤᱧ ᱢᱟ ᱚᱱᱠᱟ ᱢᱟ ᱵᱟᱹᱧ ᱥᱮᱬᱟ ᱜᱚᱫ ᱟᱠᱟᱫᱼᱟ᱾ ᱤᱧᱟᱹᱜ ᱩᱭᱦᱟᱹᱨ ᱢᱟᱱᱮ, ᱪᱮᱫ ᱠᱚᱧ ᱞᱟᱹᱭ, ᱵᱷᱩᱞ ᱜᱚᱫ ᱟᱠᱟᱫ ᱠᱷᱚᱡ ᱢᱟ ᱤᱢᱟᱹᱧ ᱯᱮ᱾ ᱟᱨ ᱢᱟᱭᱱᱚ ᱢᱟᱢ ᱛᱤᱠᱤᱱ ᱟᱫᱚ ᱠᱤᱱ ᱢᱤᱛᱟᱹᱧ ᱠᱟᱱᱟ, "ᱢᱟ ᱵᱟᱨ ᱯᱮ ᱯᱚᱫ ᱜᱟᱱ ᱠᱟᱛᱷᱟ ᱧᱚᱜᱚᱜ ᱢᱮ᱾" ᱟᱫᱚ ᱚᱱᱟ ᱤᱫᱤ ᱛᱮ ᱱᱟ ᱵᱟᱨ ᱯᱮ ᱯᱚᱫ ᱜᱮ ᱱᱤᱱᱟᱹᱜ ᱜᱮ, ᱟᱨ ᱤᱧ ᱢᱟ ᱚᱱᱠᱟ ᱢᱟ ᱵᱟᱹᱧ ᱯᱟᱲᱦᱟᱣ ᱵᱟᱲᱟ ᱟᱠᱟᱫᱼᱟ᱾ ᱦᱳᱭ, ᱟᱨ ᱡᱚᱛᱚ ᱜᱮ ᱟᱭᱳ ᱠᱚ, ᱵᱟᱵᱟ ᱠᱚ, ᱜᱚᱰ ᱡᱚᱦᱟᱨ, ᱤᱱᱟᱹ ᱨᱮᱜᱮᱧ ᱢᱩᱪᱟᱹᱫᱟ᱾ ᱥᱟᱨᱦᱟᱣ ᱜᱮ ᱢᱟᱱᱮ ᱥᱚᱱᱫᱷᱟ ᱨᱟᱱᱤ ᱢᱟᱹᱡᱷᱤ, ᱟᱹᱵᱤᱱᱟᱜ ᱩᱭᱦᱟᱹᱨ, ᱢᱟᱢᱚ ᱚᱲᱟᱜ ᱥᱮᱱᱚᱜ, ᱢᱟᱢᱚ ᱚᱲᱟᱜ ᱥᱮᱱᱚᱜ ᱥᱮᱱᱚᱜ ᱛᱮ ᱡᱟᱦᱟᱸ ᱞᱮᱠᱟ ᱨᱟᱹᱥᱠᱟᱹ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ ᱡᱮ ᱫᱤᱱ, ᱯᱟᱹᱦᱤᱞ ᱫᱚᱠᱚ ᱫᱤᱱ ᱛᱟᱦᱮᱱᱟ ᱡᱮ ᱱᱤᱭᱟᱹ ᱪᱟᱸᱫᱚ ᱱᱤᱝᱠᱟᱹ ᱞᱮᱱᱠᱷᱟᱱ ᱜᱮ ᱫᱟᱨᱟᱭ ᱪᱟᱸᱫᱚ ᱫᱚ ᱢᱟᱢᱚ ᱚᱲᱟᱜ ᱵᱚᱱ ᱥᱮᱱᱚᱜᱼᱟ, ᱜᱤᱫᱽᱨᱟᱹ ᱠᱚ ᱨᱟᱹᱥᱠᱟᱹ ᱨᱮ ᱠᱚ ᱛᱟᱦᱮᱱᱟ᱾ ᱟᱨ ᱡᱟᱦᱟᱸ ᱵᱤᱱ ᱞᱟᱹᱭ ᱠᱮᱜᱼᱟ ᱫᱟᱜ, ᱱᱮᱛᱟᱨ ᱫᱚ ᱜᱟᱹᱰᱤ ᱢᱚᱴᱚᱨ ᱛᱮᱵᱚᱱ ᱥᱮᱱᱚᱜ ᱠᱟᱱᱟ ᱟᱨ ᱫᱟᱜ ᱫᱚᱵᱚᱱ ᱤᱫᱤ ᱛᱚᱨᱟᱭᱮᱫᱟ᱾ ᱯᱟᱹᱦᱤᱞ ᱫᱚ ᱪᱮᱫ ᱛᱮ ᱫᱟᱜ ᱠᱚ ᱤᱫᱤ ᱛᱟᱦᱮᱸᱫ? ᱫᱟᱜ ᱫᱚ ᱵᱟᱠᱚ ᱤᱫᱤ ᱛᱟᱦᱮᱱᱟ᱾ ᱠᱮᱱᱚ ᱠᱤ ᱵᱟᱰᱟᱭ ᱛᱟᱦᱮᱱᱟᱠᱚ, ᱱᱚᱝᱠᱟᱛᱮ ᱪᱟᱞᱟᱣ ᱞᱮᱱᱠᱷᱟᱱ ᱱᱚᱝᱠᱟᱛᱮ ᱡᱷᱟᱨᱱᱟ ᱧᱟᱢᱚᱜᱼᱟ, ᱱᱚᱝᱠᱟᱛᱮ ᱪᱟᱞᱟᱣ ᱞᱮᱱᱠᱷᱟᱱ ᱱᱚᱝᱠᱟᱛᱮ ᱰᱟᱹᱰᱤ ᱧᱟᱢᱚᱜᱼᱟ᱾ ᱵᱟᱝᱠᱷᱟᱱ ᱫᱚ ᱟᱹᱛᱩ ᱟᱹᱛᱩ ᱛᱮᱠᱚ ᱪᱟᱞᱟᱣ ᱞᱮᱱᱠᱷᱟᱱ ᱵᱟᱰᱟᱭᱟᱠᱚ, ᱦᱤᱡᱩᱜ ᱥᱮᱱᱚᱜ, ᱦᱤᱡᱩᱜ ᱥᱮᱱᱚᱜ ᱛᱮ ᱪᱤᱯᱤᱱ ᱠᱚᱣᱟ ᱠᱚ᱾ ᱟᱨ ᱵᱚᱞᱚ ᱛᱚᱨᱟ ᱠᱚ ᱜᱤᱫᱽᱨᱟᱹ ᱠᱚ ᱫᱟᱜ ᱠᱚ ᱫᱟᱠᱟ ᱠᱚ ᱰᱤᱵ ᱢᱟᱹᱰᱤ ᱠᱚᱠᱚ ᱠᱚᱭ ᱫᱟᱨᱟ ᱠᱚᱣᱟ ᱟᱨ ᱠᱚᱭ ᱦᱚᱸ ᱵᱟᱭ ᱦᱩᱭᱩᱜᱼᱟ᱾ ᱯᱟᱹᱦᱤᱞ ᱫᱚ ᱱᱚᱝᱠᱟ ᱜᱮ ᱛᱟᱦᱮᱸ ᱠᱟᱱᱟ ᱠᱤ ᱡᱟᱦᱟᱸᱭ ᱠᱚ ᱵᱚᱞᱚ ᱛᱚᱨᱟ ᱞᱮᱱᱠᱷᱟᱱ ᱜᱤᱫᱽᱨᱟᱹ ᱠᱚᱫᱚ ᱫᱟᱠᱟ ᱫᱚᱠᱚ ᱮᱢ ᱛᱟᱨᱟ ᱠᱚᱜᱮ ᱛᱟᱦᱮᱱᱟ᱾ ᱟᱫᱚ ᱚᱱᱟ ᱦᱚᱸ ᱟᱹᱰᱤ ᱨᱟᱹᱥᱠᱟᱹ ᱜᱤᱫᱽᱨᱟᱹ ᱫᱚ, ᱡᱮ ᱚᱸᱰᱮ ᱫᱟᱠᱟ ᱞᱮ ᱡᱚᱢ ᱠᱮᱜᱼᱟ ᱟᱨ ᱚᱸᱰᱮ ᱠᱷᱚᱱᱟᱜ ᱟᱨᱚ ᱡᱤᱨᱟᱹᱣ ᱵᱟᱲᱟ ᱠᱟᱛᱮ ᱟᱨᱚ ᱠᱚ ᱛᱟᱲᱟᱢᱟᱠᱚ᱾ ᱟᱫᱚ ᱱᱚᱜᱼᱚ ᱱᱚᱝᱠᱟ ᱜᱮ ᱥᱟᱹᱜᱟᱹᱭ ᱛᱟᱦᱮᱸ ᱠᱟᱱᱟ᱾ ᱟᱨ ᱱᱮᱛᱟᱨ ᱫᱚ ᱜᱟᱹᱰᱤ ᱢᱚᱴᱚᱨ ᱠᱟᱱᱟ, ᱟᱫᱚ ᱥᱟᱭ ᱥᱟᱭ ᱵᱚᱱ ᱥᱮᱱᱚᱜ ᱠᱟᱱᱟ᱾ ᱟᱫᱚ ᱚᱱᱟ ᱫᱟᱜ ᱵᱳᱛᱚᱞ ᱦᱚᱸ ᱱᱤᱛᱚᱜ ᱫᱚ ᱟᱸᱡᱽᱞᱮ ᱫᱟᱜ ᱠᱚᱫᱚ ᱟᱫᱚ ᱵᱟᱹᱱᱩᱜ ᱟᱱᱟ ᱰᱟᱹᱰᱤ ᱨᱮᱱᱟᱜ ᱫᱚ, ᱠᱮᱱᱚ ᱠᱤ ᱫᱟᱜ ᱦᱚᱸ ᱯᱟᱞᱮᱱ ᱱᱤᱛᱚᱜ ᱫᱚ ᱚᱱᱠᱟ ᱫᱚ ᱱᱤᱨᱚᱲ ᱫᱚ ᱵᱟᱹᱱᱩᱜ ᱟᱱᱟ᱾ ᱡᱟᱭᱦᱳᱠ, ᱡᱟᱦᱟᱸ ᱵᱤᱱ ᱞᱟᱹᱭ ᱠᱮᱜᱼᱟ, ᱵᱚᱸᱜᱟ ᱡᱟᱦᱟᱸᱭ ᱠᱤ ᱟᱵᱚᱨᱮᱱ ᱢᱟᱨᱟᱝ ᱠᱚ, ᱟᱭᱳ ᱵᱟᱵᱟ, ᱦᱟᱱᱦᱟᱨ ᱦᱚᱧᱦᱟᱨ ᱜᱮ ᱟᱵᱚᱨᱮᱱ ᱵᱚᱸᱜᱟ ᱫᱚ, ᱵᱚᱸᱜᱟ ᱵᱟᱨᱟᱵᱟᱨᱤ ᱜᱮ ᱠᱟᱱᱟ ᱠᱚ᱾ ᱟᱨ ᱡᱤᱣᱤ ᱨᱮ ᱛᱟᱦᱮᱸ ᱠᱟᱛᱮ ᱦᱚᱸ ᱵᱚᱸᱜᱟ ᱞᱮᱠᱟ ᱜᱮᱵᱚᱱ ᱥᱮᱵᱟ ᱠᱚᱣᱟ, ᱟᱨ ᱜᱩᱨ ᱠᱟᱛᱮ ᱦᱚᱸ ᱛᱚ ᱵᱚᱸᱜᱟ, ᱩᱱᱠᱩ ᱜᱮ ᱵᱚᱸᱜᱟ ᱠᱟᱱᱟ ᱠᱚ, ᱡᱟᱦᱟᱸᱭ ᱠᱚ ᱟᱵᱚᱨᱮᱱ ᱠᱚ ᱜᱩᱨ ᱠᱟᱱᱟ, ᱩᱱᱠᱩ ᱜᱮ ᱯᱚᱨᱚᱵᱽ ᱯᱩᱱᱟᱹᱭ ᱨᱮ ᱡᱟᱦᱟᱸ ᱛᱟᱯᱟᱱ ᱫᱟᱜ ᱛᱮᱵᱚᱱ ᱠᱟᱱᱟ᱾ ᱥᱟᱨᱦᱟᱣ ᱜᱮ ᱢᱟᱱᱤᱡ ᱥᱩᱱᱫᱚᱨ ᱨᱟᱱᱤ ᱢᱟᱹᱡᱷᱤ, ᱱᱟᱯᱟᱭ ᱩᱭᱦᱟᱹᱨ ᱫᱤᱥᱟᱹ ᱵᱤᱱ ᱥᱚᱫᱚᱨ ᱠᱮᱜᱼᱟ᱾ ᱟᱹᱵᱤᱱᱟᱜ ᱩᱭᱦᱟᱹᱨ ᱠᱟᱛᱷᱟ, ᱢᱟᱢᱚ ᱚᱲᱟᱜ ᱨᱮᱱᱟᱜ ᱠᱟᱛᱷᱟ, ᱱᱚᱝᱠᱟ ᱜᱮ ᱟᱭᱳ ᱟᱲᱟᱝ ᱜᱷᱟᱨᱚᱸᱡᱽ ᱥᱟᱞᱟᱜ ᱡᱩᱲᱟᱹᱣ ᱛᱟᱦᱮᱱ ᱵᱤᱱ ᱞᱮᱛᱟᱲ ᱜᱮ, ᱟᱨ ᱟᱹᱵᱤᱱᱟᱜ ᱱᱚᱝᱠᱟᱱ ᱠᱟᱛᱷᱟ ᱠᱚ, ᱩᱭᱦᱟᱹᱨ ᱠᱟᱛᱷᱟ ᱠᱚ ᱥᱚᱫᱚᱨ ᱟᱵᱚᱱ ᱵᱤᱱ ᱥᱟᱱᱟᱢ ᱠᱚ᱾ ᱥᱟᱨᱦᱟᱣ ᱜᱮ᱾ ᱟᱫᱚ ᱱᱤᱛᱚᱜ ᱫᱚ ᱚᱱᱟ ᱛᱟᱭᱚᱢ ᱤᱧ ᱦᱚᱦᱚᱭᱟ ᱟᱭᱳ ᱟᱲᱟᱝ ᱜᱷᱟᱨᱚᱸᱡᱽ ᱨᱤᱱᱤᱡ ᱯᱷᱟᱣᱩᱱᱰᱟᱨ, ᱢᱩᱞ ᱯᱷᱟᱣᱩᱱᱰᱟᱨ ᱢᱟᱱᱮ ᱢᱟᱭᱱᱚ ᱴᱩᱰᱩ, ᱟᱡ ᱦᱚᱸ ᱟᱭᱟᱜ ᱩᱭᱦᱟᱹᱨ ᱛᱤᱨᱞᱟᱹ ᱠᱚ ᱪᱮᱛᱟᱱ ᱨᱮ ᱩᱭᱦᱟᱹᱨ ᱫᱤᱥᱟᱹ ᱦᱩᱫᱤᱥ ᱛᱟᱭ ᱪᱮᱫ, ᱚᱱᱟ ᱠᱚᱭ ᱞᱟᱹᱭ ᱥᱚᱫᱚᱨ ᱟᱵᱚᱱᱟ᱾ ᱫᱮᱞᱟ ᱢᱟᱹᱭ, ᱟᱢ ᱦᱚᱸ ᱟᱭᱳ ᱟᱲᱟᱝ ᱜᱷᱟᱨᱚᱸᱡᱽ ᱨᱮ ᱟᱵᱚ ᱥᱟᱱᱟᱢ ᱠᱚ ᱟᱢᱟᱜ ᱛᱤᱨᱞᱟᱹ ᱵᱟᱨᱮᱛᱮ ᱪᱮᱫ ᱠᱚᱢ ᱩᱭᱦᱟᱹᱨ ᱛᱤᱭᱳᱜ ᱠᱟᱜᱼᱟ, ᱚᱱᱟ ᱠᱚᱢ ᱞᱟᱹᱭ ᱥᱚᱫᱚᱨᱟ ᱟᱨ ᱟᱞᱮ ᱦᱚᱸᱞᱮ ᱟᱸᱡᱚᱢ ᱥᱟᱸᱜᱮᱭᱟ᱾ ᱫᱮᱞᱟ ᱛᱚᱵᱮ᱾ ᱥᱟᱨᱦᱟᱣ ᱜᱮ ᱫᱟᱹᱭ, ᱢᱟᱹᱱᱤᱡ ᱪᱷᱟᱭᱟ ᱢᱟᱱᱰᱤ, ᱟᱹᱰᱤ ᱟᱹᱰᱤ ᱥᱟᱨᱦᱟᱣ᱾ 14 ᱟᱱᱟᱜ ᱟᱭᱳ ᱟᱲᱟᱝ ᱣᱮᱵ ᱞᱟᱭᱤᱱ ᱥᱟᱶᱦᱮᱫ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱫᱟᱹᱭ ᱢᱟᱹᱭ ᱠᱚ, ᱛᱮᱦᱮᱧᱟᱜ ᱱᱚᱣᱟ ᱥᱟᱶᱦᱮᱫ ᱟᱠᱷᱲᱟ ᱨᱤᱱ ᱟᱠᱷᱲᱟ ᱪᱟᱪᱞᱟᱣᱤᱭᱟᱹ ᱠᱚ ᱟᱨ ᱥᱟᱱᱟᱢ ᱜᱟᱞᱚᱪᱤᱭᱟᱹ ᱠᱚ, ᱟᱨ ᱚᱱᱟ ᱥᱟᱶᱛᱮ ᱡᱟᱦᱟᱸ ᱜᱮᱵᱚᱱ ᱦᱮᱡ ᱥᱮᱴᱮᱨ ᱟᱠᱟᱱ ᱥᱩᱨ ᱥᱟᱺᱜᱤᱧ ᱠᱷᱚᱱ ᱧᱮᱧᱮᱞᱤᱭᱟᱹ ᱞᱮᱠᱟᱛᱮ, ᱟᱸᱡᱚᱢᱤᱭᱟᱹ ᱞᱮᱠᱟᱛᱮ, ᱥᱟᱱᱟᱢ ᱠᱚᱜᱮ ᱤᱧ ᱯᱟᱦᱴᱟ ᱠᱷᱚᱱ ᱞᱟᱥᱟᱲᱦᱮᱫ ᱢᱟᱱᱚᱛ, ᱜᱚᱰ ᱟᱨ ᱡᱚᱦᱟᱨ᱾ ᱛᱮᱦᱮᱧᱟᱜ ᱱᱚᱣᱟ ᱥᱟᱶᱦᱮᱫ ᱟᱠᱷᱲᱟ ᱨᱮᱱᱟᱜ ᱡᱟᱦᱟᱸ ᱥᱟᱛᱟᱢ ᱫᱚᱦᱚ ᱟᱠᱟᱱᱟ, ᱥᱟᱱᱛᱟᱲ ᱥᱟᱶᱛᱟ ᱜᱷᱟᱨᱚᱸᱡᱽ ᱨᱮ ᱦᱚᱯᱚᱱ ᱮᱨᱟᱦᱟᱜ ᱦᱚᱠ ᱟᱨ ᱟᱺᱜᱤᱵᱷᱟᱨ, ᱱᱚᱣᱟ ᱠᱚ ᱪᱮᱛᱟᱱ ᱨᱮ ᱫᱟᱹᱭ ᱢᱟᱹᱭ ᱠᱚ ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱥᱚᱫᱚᱨᱟᱫ ᱵᱚᱱᱟ, ᱟᱹᱰᱤ ᱱᱟᱯᱟᱭ ᱱᱟᱯᱟᱭ ᱚᱱᱚᱬᱦᱮ ᱠᱚ ᱯᱟᱲᱦᱟᱣ ᱟᱸᱡᱚᱢᱟᱫ ᱵᱚᱱᱟ᱾ ᱚᱱᱟ ᱞᱟᱹᱜᱤᱫ ᱛᱮ ᱤᱧ ᱯᱟᱦᱴᱟ ᱠᱷᱚᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱫᱚ ᱚᱱᱟ ᱞᱮᱠᱟᱛᱮ ᱤᱧ ᱦᱚᱸ ᱵᱟᱨ ᱯᱮ ᱯᱚᱫ ᱱᱚᱣᱟ ᱥᱟᱛᱟᱢ ᱪᱮᱛᱟᱱ ᱨᱮᱧ ᱞᱟᱹᱭ ᱟᱸᱡᱚᱢ ᱟᱵᱚᱱᱟ᱾ ᱦᱚᱯᱚᱱ ᱮᱨᱟᱣᱟᱜ ᱠᱟᱛᱷᱟ ᱵᱚᱱ ᱢᱮᱱ ᱞᱮᱠᱷᱟᱱ ᱱᱚᱰᱮ ᱫᱚ ᱵᱟᱨ ᱞᱮᱠᱟᱱᱟᱜ ᱠᱟᱛᱷᱟ ᱵᱩᱡᱷᱟᱹᱜ ᱠᱟᱱᱟ᱾ ᱢᱤᱫ ᱫᱚ ᱱᱟᱦᱟᱜ ᱡᱟᱦᱟᱸᱭ ᱫᱚ ᱰᱟᱺᱜᱩᱣᱟᱹ ᱛᱮ ᱡᱟᱱᱟᱢ ᱟᱭᱳ ᱵᱟᱵᱟ ᱚᱲᱟᱜ ᱨᱮᱠᱚ ᱛᱟᱦᱮᱱ ᱠᱟᱱᱟ, ᱟᱨ ᱫᱚᱥᱟᱨ ᱨᱮᱫᱚ ᱦᱩᱭᱩᱜ ᱠᱟᱱᱟ ᱵᱚᱱ ᱡᱟᱦᱟᱸᱭ ᱫᱚ ᱱᱟᱦᱟᱜ ᱡᱟᱶᱟᱭ ᱟᱠᱟᱫ ᱠᱚᱣᱟ ᱵᱚᱱ ᱥᱮ ᱡᱟᱶᱟᱭ ᱚᱲᱟᱜ ᱵᱚᱱ ᱵᱤᱫᱟᱹᱭ ᱟᱠᱟᱫ ᱠᱚᱣᱟ, ᱩᱱᱠᱩ ᱦᱚᱯᱚᱱ ᱮᱨᱟ ᱤᱫᱤ ᱠᱟᱛᱮ᱾ ᱟᱫᱚ ᱚᱱᱟ ᱞᱮᱠᱟᱛᱮ ᱱᱩᱠᱤᱱ ᱵᱟᱨᱭᱟ ᱦᱚᱯᱚᱱ ᱮᱨᱟᱦᱟᱜ ᱦᱚᱠ ᱟᱨ ᱟᱺᱜᱤᱵᱷᱟᱨ ᱫᱚ ᱱᱟᱦᱟᱜ ᱱᱟᱥᱮ ᱫᱚ ᱵᱷᱮᱜᱟᱨᱚᱜ ᱠᱟᱱ ᱜᱮᱭᱟ᱾ ᱡᱟᱱᱟᱢ ᱚᱲᱟᱜ ᱨᱮ ᱰᱟᱺᱜᱩᱣᱟᱹ ᱛᱮ ᱢᱮᱱᱟᱭ ᱦᱚᱯᱚᱱ ᱮᱨᱟᱦᱟᱜ ᱦᱚᱠ ᱫᱚ ᱚᱱᱟ ᱚᱲᱟᱜ ᱨᱤᱱᱤᱡ ᱦᱚᱯᱚᱱ ᱵᱟᱨᱟᱵᱟᱨᱤ ᱜᱮ, ᱟᱨ ᱟᱡᱟᱜ ᱟᱺᱜᱤᱵᱷᱟᱨ ᱫᱚ ᱚᱱᱟᱜᱮ᱾ ᱤᱠᱷᱟᱹᱱ ᱱᱚᱰᱮ ᱫᱚᱵᱚᱱ ᱧᱮᱞᱟ, ᱢᱤᱫ ᱜᱚᱝ ᱟᱠᱟᱫᱮ ᱦᱚᱯᱚᱱ ᱮᱨᱟ, ᱩᱱᱤᱭᱟᱜ ᱦᱚᱠ ᱟᱨ ᱟᱺᱜᱤᱵᱷᱟᱨ ᱥᱟᱱᱛᱟᱲ ᱥᱟᱶᱛᱟ ᱜᱷᱟᱨᱚᱸᱡᱽ ᱨᱮ ᱪᱮᱫ ᱪᱮᱫ ᱢᱮᱱᱟᱜᱼᱟ, ᱚᱱᱟᱜᱮ ᱱᱟᱥᱮ ᱠᱷᱟᱴᱚ ᱢᱟᱪᱷᱟ ᱛᱤᱧ ᱞᱟᱹᱭ ᱟᱵᱚᱱᱟ᱾ ᱥᱟᱶᱛᱟ ᱨᱮᱱᱟᱜ ᱨᱟᱭᱨᱤᱛ ᱞᱮᱠᱟᱛᱮ ᱠᱩᱲᱤ ᱦᱚᱯᱚᱱᱟᱜ ᱚᱞᱚᱝ ᱞᱤᱠᱷᱚᱱ ᱫᱚ ᱮᱴᱟᱜ ᱚᱲᱟᱜ ᱟᱨ ᱵᱟᱝ ᱮᱴᱟᱜ ᱚᱲᱟᱜ ᱜᱮ ᱟᱡᱟᱜ ᱚᱲᱟᱜ ᱫᱚ᱾ ᱠᱟᱛᱷᱟ ᱨᱮ ᱢᱮᱱᱟᱜᱼᱟ, ᱦᱚᱯᱚᱱ ᱮᱨᱟ ᱫᱚ ᱡᱟᱱᱟᱢ ᱚᱲᱟᱜ ᱨᱮ ᱚᱰᱚᱠ ᱵᱚᱞᱚᱱ ᱫᱚ ᱟᱫᱷᱟ ᱫᱤᱱ ᱜᱮ, ᱩᱱᱤ ᱫᱚ ᱡᱟᱱᱟᱢ ᱚᱲᱟᱜ ᱨᱮ ᱚᱰᱚᱠ ᱵᱚᱞᱚᱱ ᱫᱚ ᱵᱟᱭ ᱥᱚᱵᱷᱟᱜᱼᱟ᱾ ᱩᱱᱤ ᱫᱚ ᱥᱟᱶᱛᱟ ᱨᱮᱭᱟᱜ ᱨᱟᱭᱨᱤᱛ ᱞᱮᱠᱟᱛᱮ ᱩᱱᱤ ᱫᱚ ᱮᱴᱟᱜ ᱚᱲᱟᱜ ᱨᱮᱜᱮ ᱚᱰᱚᱠ ᱵᱚᱞᱚᱱ ᱫᱚᱭ ᱥᱚᱵᱷᱟᱜᱼᱟ᱾ ᱟᱨ ᱱᱚᱝᱠᱟ ᱨᱟᱭᱨᱤᱛ ᱢᱮᱱᱟᱜ ᱠᱷᱟᱹᱛᱤᱨ ᱜᱮ ᱟᱵᱚ ᱥᱟᱶᱛᱟ ᱨᱮᱱ ᱠᱩᱲᱤ ᱦᱚᱯᱚᱱ ᱠᱚᱣᱟᱜ ᱢᱟᱹᱱ ᱟᱨ ᱢᱚᱦᱚᱛ ᱦᱚᱸ ᱵᱟᱧᱪᱟᱣ ᱛᱟᱦᱮᱸ ᱠᱟᱱᱟ ᱟᱨ ᱥᱟᱶᱛᱟ ᱟᱨ ᱜᱷᱟᱨᱚᱸᱡᱽ ᱨᱮᱦᱚᱸ ᱥᱩᱞᱩᱠ ᱥᱟᱹᱜᱟᱹᱭ ᱢᱮᱱᱟᱜᱼᱟ᱾ ᱮᱱᱦᱚᱸ ᱛᱤᱱᱟᱹᱜ ᱜᱟᱱ ᱠᱟᱛᱷᱟ ᱵᱚᱱ ᱱᱚᱰᱮ ᱱᱟᱥᱮᱱᱟᱜ ᱵᱚᱱ ᱧᱮᱞᱟ ᱡᱮ ᱪᱮᱫ ᱠᱚ ᱚᱱᱠᱟ ᱦᱚᱯᱚᱱ ᱮᱨᱟ ᱦᱟᱜ ᱦᱚᱠ ᱟᱨ ᱟᱺᱜᱤᱵᱷᱟᱨ ᱪᱮᱛᱟᱱ ᱨᱮ ᱪᱮᱫ ᱠᱚ ᱜᱟᱱᱚᱜ ᱥᱮ ᱵᱟᱝ ᱜᱟᱱᱚᱜ ᱞᱮᱠᱟᱱᱟᱜ ᱠᱟᱛᱷᱟ, ᱡᱟᱦᱟᱸ ᱫᱚ ᱱᱟᱦᱟᱜ ᱤᱧᱟᱹᱜ ᱩᱭᱦᱟᱹᱨ ᱞᱮᱠᱟᱛᱮ ᱱᱚᱰᱮ ᱢᱤᱫ ᱵᱟᱨ ᱯᱚᱫᱤᱧ ᱚᱞ ᱥᱚᱫᱚᱨ ᱟᱠᱟᱫᱼᱟ, ᱚᱱᱟᱜᱤᱧ ᱞᱟᱹᱭ ᱥᱟᱰᱮ ᱟᱵᱚ ᱠᱟᱱᱟ᱾ ᱥᱮᱫᱟᱭ ᱠᱷᱚᱱ ᱦᱮᱡ ᱟᱹᱜᱩ ᱟᱠᱟᱱ ᱠᱟᱛᱷᱟ ᱞᱮᱠᱟᱛᱮ ᱢᱤᱫ ᱠᱟᱛᱷᱟ ᱵᱚᱱ ᱧᱮᱞᱟ ᱡᱮ ᱠᱟᱛᱷᱟ ᱨᱮᱠᱚ ᱢᱮᱱᱟ, ᱦᱚᱯᱚᱱ ᱮᱨᱟ ᱞᱮ ᱵᱤᱫᱟᱹᱭᱮᱫ ᱯᱮᱭᱟ ᱢᱮᱱᱮᱛ ᱫᱚ ᱩᱱᱤᱭᱟᱜ ᱡᱟᱝ ᱦᱚᱸ ᱡᱟᱝᱟ, ᱛᱚᱨᱚᱡ ᱦᱚᱸ ᱛᱚᱨᱚᱡ ᱞᱮ ᱪᱟᱞᱟᱫ ᱯᱮᱭᱟ᱾ ᱟᱫᱚ ᱱᱟᱦᱟᱜ ᱱᱚᱣᱟ ᱠᱟᱛᱷᱟ ᱠᱚ ᱟᱸᱡᱚᱢ ᱞᱮᱠᱷᱟᱱ ᱫᱚ ᱦᱚᱯᱚᱱ ᱮᱨᱟ ᱠᱚ ᱩᱱᱟᱹᱜ ᱠᱩᱥᱤ ᱵᱟᱝ ᱠᱚ ᱵᱩᱡᱷᱟᱹᱣᱟ᱾ ᱟᱨᱦᱚᱸ ᱵᱚ ᱢᱮᱱᱟ ᱡᱮ ᱦᱚᱯᱚᱱ ᱮᱨᱟ ᱫᱚ ᱡᱟᱱᱟᱢ ᱯᱟᱹᱨᱤᱥ ᱠᱷᱚᱱ ᱮᱴᱟᱜ ᱯᱟᱹᱨᱤᱥ ᱮ ᱩᱪᱟᱹᱲ ᱮᱱᱟ᱾ ᱡᱟᱱᱟᱢ ᱯᱟᱹᱨᱤᱥ ᱠᱷᱚᱱ ᱫᱚᱭ ᱪᱩᱰᱟᱹᱨ ᱮᱱᱟ ᱥᱮᱭ ᱥᱟᱦᱟᱭᱮᱱᱟ᱾ ᱱᱚᱣᱟ ᱠᱟᱛᱷᱟ ᱧᱮᱞ ᱞᱮᱠᱷᱟᱱ ᱥᱟᱹᱨᱤ ᱫᱚ ᱵᱟᱝ ᱠᱟᱱᱟ᱾ ᱦᱚᱯᱚᱱ ᱮᱨᱟ ᱫᱚ ᱟᱡᱟᱜ ᱡᱟᱱᱟᱢ ᱯᱟᱹᱨᱤᱥ ᱠᱷᱚᱱ ᱫᱚ ᱵᱟᱭ ᱪᱩᱰᱟᱹᱨ ᱟᱠᱟᱱᱟ, ᱵᱚᱨᱚᱝ ᱵᱟᱨᱭᱟ ᱯᱟᱹᱨᱤᱥ ᱨᱮᱭ ᱛᱚᱞ ᱢᱤᱫ ᱟᱠᱟᱱᱟ, ᱵᱟᱨᱭᱟ ᱜᱷᱟᱨᱚᱸᱡᱽ ᱮ ᱡᱩᱲᱟᱹᱭ ᱟᱠᱟᱫᱼᱟ᱾ ᱦᱚᱯᱚᱱ ᱮᱨᱟ ᱮᱴᱟᱜ ᱚᱲᱟᱜ ᱫᱚᱵᱚᱱ ᱵᱤᱫᱟᱹᱭ ᱠᱟᱱ ᱜᱮᱭᱟ, ᱤᱠᱷᱟᱹᱱ ᱚᱱᱟ ᱥᱟᱶᱛᱮ ᱟᱡ ᱦᱚᱛᱮᱛᱮ ᱵᱟᱨ ᱜᱷᱟᱨᱚᱸᱡᱽ ᱢᱤᱫ ᱟᱠᱟᱱᱟ᱾ ᱵᱟᱨ ᱜᱷᱟᱨᱚᱸᱡᱽ ᱨᱮᱱᱟᱜ ᱩᱱᱟᱹᱜ ᱥᱟᱹᱜᱟᱹᱭ ᱡᱩᱲᱟᱹᱭ ᱢᱤᱫ ᱟᱠᱟᱱᱟ᱾ ᱩᱱᱤ ᱦᱚᱯᱚᱱ ᱮᱨᱟ ᱦᱚᱛᱮᱛᱮ ᱵᱟᱨᱭᱟ ᱟᱹᱛᱩ ᱢᱤᱫᱴᱟᱝ ᱟᱠᱟᱱᱟ᱾ ᱟᱨ ᱚᱱᱟ ᱟᱹᱛᱩ ᱨᱮ ᱢᱮᱱᱟᱜ ᱠᱚ ᱡᱟᱦᱟᱸ ᱜᱮ ᱢᱚᱬᱮ ᱢᱟᱯᱟᱧᱡᱤ, ᱩᱱᱠᱩ ᱵᱷᱤᱛᱨᱤ ᱨᱮᱦᱚᱸ ᱢᱤᱫ ᱥᱟᱹᱜᱟᱹᱭ ᱥᱚᱢᱯᱚᱨᱠᱚ ᱵᱮᱱᱟᱣ ᱟᱠᱟᱱᱟ᱾ ᱱᱤᱛᱚᱜ ᱫᱚᱵᱚᱱ ᱧᱮᱞᱟ, ᱡᱟᱶᱟᱭ ᱟᱠᱟᱫᱮ ᱦᱚᱯᱚᱱ ᱮᱨᱟ ᱡᱟᱱᱟᱢ ᱚᱲᱟᱜ ᱨᱮ ᱪᱮᱫ ᱦᱚᱠ ᱢᱮᱱᱟᱜ ᱛᱟᱭᱟ᱾ ᱦᱚᱯᱚᱱ ᱮᱨᱟ ᱫᱚᱵᱚᱱ ᱡᱟᱶᱟᱭ ᱟᱠᱟᱫᱮ ᱨᱮᱦᱚᱸ ᱟᱡ ᱞᱟᱹᱜᱤᱫ ᱫᱚ ᱡᱟᱱᱟᱢ ᱚᱲᱟᱜ ᱫᱚ ᱡᱟᱱᱟᱢ ᱚᱲᱟᱜ ᱜᱮ᱾ ᱡᱟᱦᱟᱸ ᱛᱤᱱ ᱨᱮᱜᱮ ᱫᱟᱹᱲ ᱠᱟᱛᱮ ᱩᱱᱤ ᱫᱚ ᱡᱟᱱᱟᱢ ᱚᱲᱟᱜ ᱥᱮᱴᱮᱨᱚᱜ ᱥᱟᱱᱟᱭᱮᱭᱟ᱾ ᱩᱱᱤ ᱛᱤᱱ ᱡᱚᱦᱚᱜ ᱡᱟᱶᱟᱭ ᱚᱲᱟᱜ ᱨᱮ ᱛᱟᱦᱮᱱᱟ, ᱩᱱᱤᱭᱟᱜ ᱨᱩᱣᱟᱹᱲ ᱦᱚᱨ ᱫᱚ ᱥᱩᱢᱩᱝ ᱚᱱᱟ ᱚᱲᱟᱜ ᱨᱮᱱ ᱦᱚᱲ ᱫᱚ ᱵᱟᱠᱚ ᱠᱚᱭᱚᱜ ᱠᱟᱜᱼᱟ᱾ ᱚᱱᱟ ᱚᱲᱟᱜ ᱨᱮ ᱡᱚᱱᱚᱜ ᱴᱷᱩᱴᱠᱤ ᱠᱷᱚᱱ ᱮᱛᱚᱦᱚᱵ ᱠᱟᱛᱮ ᱡᱟᱦᱟᱸ ᱜᱮ ᱥᱟᱢᱟᱱ ᱢᱮᱱᱟᱜ, ᱚᱱᱟ ᱡᱷᱚᱛᱚ ᱩᱱᱤᱭᱟᱜ ᱦᱤᱡᱩᱜ ᱦᱚᱨ ᱠᱚ ᱠᱚᱭᱚᱜ ᱠᱟᱜᱼᱟ᱾ ᱚᱱᱟ ᱥᱟᱶᱛᱮ ᱟᱠᱚᱣᱟᱜ ᱪᱷᱟᱴᱠᱟ ᱵᱟᱲᱜᱮ ᱨᱮ ᱡᱟᱦᱟᱸ ᱜᱮ ᱫᱟᱨᱮ ᱱᱟᱹᱲᱤ ᱢᱮᱱᱟᱜ, ᱚᱱᱟᱨᱮ ᱪᱮᱬᱮ ᱪᱤᱯᱨᱩ ᱠᱚ ᱡᱟᱦᱟᱸ ᱜᱮ ᱢᱮᱱᱟᱜ ᱠᱚ, ᱩᱱᱠᱩ ᱦᱚᱸ ᱩᱱᱤᱭᱟᱜ ᱦᱤᱡᱩᱜ ᱦᱚᱨ ᱫᱚᱠᱚ ᱠᱚᱭᱚᱜ ᱠᱟᱜᱼᱟ᱾ ᱦᱚᱯᱚᱱ ᱮᱨᱟ ᱫᱚ ᱡᱟᱶᱟᱭ ᱚᱲᱟᱜ ᱨᱮ ᱚᱰᱚᱠ ᱵᱚᱞᱚᱱ ᱠᱟᱱ ᱠᱷᱟᱹᱛᱤᱨ ᱡᱟᱱᱟᱢ ᱚᱲᱟᱜ, ᱟᱭᱳ ᱵᱟᱵᱟ ᱴᱷᱮᱱ ᱠᱷᱚᱱ ᱫᱚ ᱵᱟᱹᱲᱛᱤ ᱫᱚ ᱪᱮᱫ ᱦᱚᱸ ᱟᱸᱥ ᱵᱟᱭ ᱫᱚᱦᱚᱭᱟ᱾ ᱩᱱᱤ ᱫᱚ ᱛᱤᱱ ᱡᱚᱦᱚᱜ ᱟᱡ ᱡᱟᱱᱟᱢ ᱟᱭᱳ ᱵᱟᱵᱟ ᱚᱲᱟᱜ ᱛᱮ ᱦᱤᱡᱩᱜ ᱠᱟᱱᱟ ᱥᱮ ᱟᱡ ᱨᱮᱱ ᱜᱤᱫᱽᱨᱟᱹ ᱠᱚ ᱥᱮ ᱡᱟᱶᱟᱭ ᱠᱚ ᱥᱟᱶ ᱮ ᱦᱤᱡᱩᱜ ᱠᱟᱱᱟ, ᱚᱱᱟ ᱚᱲᱟᱜ ᱨᱮ ᱟᱡ ᱜᱚᱨᱚᱡᱽ ᱛᱮᱠᱚ ᱟᱛᱟᱝ ᱫᱟᱨᱟᱢᱮᱭᱟ ᱟᱨ ᱥᱤᱵᱤᱞ ᱨᱚᱲ ᱛᱮᱠᱚ ᱨᱚᱲ ᱟᱭᱟ᱾ ᱚᱱᱟ ᱧᱟᱢ ᱠᱮᱫ ᱠᱷᱟᱱ ᱜᱮ ᱟᱡ ᱫᱚ ᱥᱟᱱᱟᱢᱟᱜ ᱦᱚᱠ ᱮ ᱧᱟᱢ ᱠᱮᱫ ᱞᱮᱠᱟᱭ ᱵᱩᱡᱷᱟᱹᱣᱟ᱾ ᱩᱱᱤ ᱫᱚ ᱱᱚᱣᱟ ᱠᱷᱚᱱ ᱵᱟᱹᱲᱛᱤ ᱫᱚ ᱧᱟᱢ ᱨᱮᱱᱟᱜ ᱟᱨ ᱪᱮᱫ ᱦᱚᱸ ᱟᱸᱥ ᱫᱚ ᱵᱟᱹᱱᱩᱜ ᱟᱱ ᱛᱟᱭᱟ᱾ ᱚᱱᱠᱟᱜᱮ ᱟᱨ ᱢᱤᱫ ᱠᱟᱛᱷᱟ ᱵᱚᱱ ᱧᱮᱞᱟ, ᱡᱟᱦᱟᱸ ᱠᱟᱛᱷᱟ ᱠᱷᱟᱹᱛᱤᱨ ᱫᱚ ᱱᱟᱦᱟᱜ ᱡᱩᱜᱽ ᱨᱮᱱ ᱦᱚᱯᱚᱱ ᱮᱨᱟ ᱠᱚ ᱱᱟᱥᱮ ᱠᱚ ᱢᱚᱠᱚᱧ ᱜᱚᱫᱚᱜ ᱜᱮᱭᱟ, ᱚᱱᱟ ᱫᱚ ᱦᱩᱭᱩᱜ ᱠᱟᱱᱟ, ᱠᱟᱛᱷᱟ ᱨᱮᱵᱚ ᱢᱮᱱᱟ, ᱦᱚᱯᱚᱱ ᱮᱨᱟ ᱫᱚ ᱠᱩᱝᱠᱟᱹᱞ ᱴᱷᱤᱞᱤ ᱴᱩᱠᱩᱡ ᱞᱮᱠᱟ᱾ ᱢᱤᱫ ᱫᱷᱟᱣ ᱚᱲᱟᱜ ᱠᱷᱚᱱᱮ ᱵᱟᱦᱮᱨ ᱮᱱ ᱠᱷᱟᱱ ᱫᱚ ᱠᱩᱝᱠᱟᱹᱞ ᱴᱷᱤᱞᱤ ᱴᱩᱠᱩᱡ ᱞᱮᱠᱟᱜᱮ ᱩᱱᱤ ᱫᱚ ᱠᱩᱰᱟᱹᱢ ᱯᱤᱸᱰᱟᱹ ᱨᱮᱜᱮ ᱴᱷᱟᱶ ᱫᱚᱭ ᱧᱟᱢᱟ᱾ ᱡᱟᱱᱟᱢ ᱚᱲᱟᱜ ᱨᱮ ᱵᱷᱤᱛᱟᱹᱨ ᱵᱚᱞᱚᱱ ᱥᱮ ᱵᱚᱸᱜᱟ ᱵᱩᱨᱩ ᱠᱟᱹᱢᱤ ᱨᱮᱫᱚ ᱩᱱᱤ ᱫᱚ ᱵᱟᱭ ᱜᱟᱱᱚᱜᱼᱟ᱾ ᱱᱚᱣᱟ ᱠᱟᱛᱷᱟ ᱢᱤᱫ ᱥᱮᱫ ᱛᱮᱫᱚ ᱴᱷᱤᱠ ᱜᱮᱭᱟ, ᱤᱠᱷᱟᱹᱱ ᱱᱚᱣᱟ ᱨᱮᱱᱟᱜ ᱮᱛᱮᱫ ᱡᱩᱫᱤ ᱵᱚᱱ ᱧᱮᱞᱟ, ᱱᱚᱣᱟ ᱨᱮᱱᱟᱜ ᱥᱟᱹᱨᱤ ᱮᱛᱮᱫ ᱡᱩᱫᱤ ᱵᱚᱱ ᱧᱮᱞᱟ, ᱚᱱᱟ ᱫᱚ ᱟᱹᱰᱤ ᱜᱮ ᱥᱚᱨᱮᱥᱟ᱾ ᱦᱚᱯᱚᱱ ᱮᱨᱟ ᱡᱟᱶᱟᱭ ᱚᱲᱟᱜ ᱵᱚᱱ ᱵᱤᱫᱟᱹᱭ ᱠᱮᱫᱮ ᱛᱟᱭᱚᱢ ᱫᱚ, ᱡᱟᱶᱟᱭ ᱚᱲᱟᱜ ᱨᱮ ᱩᱱᱤ ᱫᱚ ᱵᱚᱸᱜᱟ ᱠᱩᱲᱤ ᱞᱮᱠᱟᱭ ᱟᱫᱮᱨᱚᱜ ᱠᱟᱱᱟ᱾ ᱚᱱᱟ ᱚᱲᱟᱜ ᱨᱮ ᱵᱷᱤᱛᱟᱹᱨ ᱵᱟᱦᱮᱨ ᱵᱚᱸᱜᱟ ᱵᱩᱨᱩ ᱞᱟᱹᱜᱤᱫ ᱡᱚᱛᱚᱣᱟᱜ ᱠᱟᱹᱢᱤ ᱨᱮᱭ ᱟᱞᱟᱭᱚᱜ ᱠᱟᱱᱟ᱾ ᱥᱤᱧ ᱧᱤᱫᱟᱹ ᱫᱩᱞᱩᱭ ᱫᱩᱞᱩᱭ ᱡᱟᱶᱟᱭ ᱚᱲᱟᱜ ᱨᱮ ᱠᱟᱹᱢᱤ ᱛᱮ ᱦᱩᱭ ᱟᱭᱟ᱾ ᱚᱱᱟ ᱛᱮᱜᱮ ᱦᱚᱯᱚᱱ ᱮᱨᱟ ᱫᱚ ᱡᱟᱱᱟᱢ ᱚᱲᱟᱜ ᱦᱮᱡ ᱞᱮᱱᱠᱷᱟᱱ ᱯᱮᱲᱟ ᱞᱮᱠᱟᱭ ᱟᱛᱟᱝ ᱫᱟᱨᱟᱢᱚᱜ ᱠᱟᱱᱟ ᱟᱨ ᱵᱷᱤᱛᱟᱹᱨ ᱟᱨ ᱵᱚᱸᱜᱟ ᱵᱩᱨᱩ ᱠᱟᱹᱢᱤ ᱠᱷᱚᱱ ᱵᱟᱨᱚᱱ ᱠᱟᱛᱮ ᱡᱤᱨᱟᱹᱣ ᱡᱚᱝ ᱨᱮᱱᱟᱜ ᱫᱟᱣ ᱠᱚ ᱮᱢᱟᱦᱟᱭ ᱠᱟᱱᱟ᱾ ᱱᱚᱰᱮ ᱫᱚ ᱟᱨᱦᱚᱸ ᱚᱱᱟ ᱚᱲᱟᱜ ᱨᱤᱱ ᱵᱟᱹᱦᱩ ᱠᱩᱲᱤ ᱢᱮᱱᱟᱜ ᱠᱚᱣᱟ, ᱩᱱᱠᱩ ᱠᱚ ᱚᱸᱰᱮᱱᱟᱜ ᱠᱟᱹᱢᱤ ᱫᱚᱠᱚ ᱠᱟᱹᱢᱤᱭᱟ᱾ ᱢᱤᱫᱴᱟᱝ ᱦᱚᱯᱚᱱ ᱮᱨᱟ ᱡᱟᱶᱟᱭ ᱚᱲᱟᱜ ᱠᱷᱚᱱ ᱦᱮᱡ ᱠᱟᱛᱮ ᱟᱡᱜᱮ ᱡᱩᱫᱤ ᱡᱟᱱᱟᱢ ᱚᱲᱟᱜ ᱨᱮᱦᱚᱸ ᱵᱚᱸᱜᱟ ᱵᱩᱨᱩᱭ ᱠᱟᱹᱢᱤᱭᱟ ᱥᱮ ᱵᱷᱤᱛᱟᱹᱨ ᱵᱟᱦᱮᱨ ᱨᱮ ᱜᱮᱡ ᱜᱩᱨᱤᱡᱟ, ᱮᱱᱠᱷᱟᱱ ᱚᱱᱟ ᱚᱲᱟᱜ ᱨᱮ ᱡᱟᱦᱟᱸᱭ ᱠᱤᱢᱤᱱ ᱠᱚ ᱥᱮ ᱵᱟᱹᱦᱩ ᱠᱚ ᱢᱮᱱᱟᱜ ᱠᱚ, ᱩᱱᱠᱩ ᱫᱚ ᱪᱮᱫ ᱠᱚ ᱪᱤᱠᱟᱹᱭᱟ? ᱟᱫᱚ ᱚᱱᱟ ᱠᱷᱟᱹᱛᱤᱨ ᱜᱮ ᱦᱚᱯᱚᱱ ᱮᱨᱟ ᱫᱚ ᱡᱟᱶᱟᱭ ᱚᱲᱟᱜ ᱨᱮ ᱟᱨ ᱡᱟᱱᱟᱢ ᱚᱲᱟᱜ ᱨᱮᱫᱚ ᱚᱱᱟ ᱚᱲᱟᱜ ᱨᱮ ᱡᱟᱦᱟᱸᱭ ᱜᱮ ᱵᱟᱹᱦᱩ ᱠᱚ ᱥᱮ ᱠᱤᱢᱤᱱ ᱠᱚ ᱢᱮᱱᱟᱜ ᱠᱚᱣᱟ, ᱩᱱᱠᱩ ᱠᱚ ᱚᱱᱟ ᱚᱲᱟᱜ ᱨᱮᱫᱚ ᱠᱚ ᱠᱟᱹᱢᱤᱭᱟ᱾ ᱟᱨ ᱡᱩᱫᱤ ᱦᱚᱯᱚᱱ ᱮᱨᱟ ᱜᱮ ᱡᱟᱱᱟᱢ ᱚᱲᱟᱜ ᱪᱟᱞᱟᱣ ᱠᱟᱛᱮ ᱦᱚᱸ ᱱᱚᱣᱟ ᱵᱚᱸᱜᱟ ᱵᱩᱨᱩ ᱠᱟᱹᱢᱤ ᱠᱚ ᱥᱮ ᱵᱷᱤᱛᱟᱹᱨ ᱵᱟᱦᱮᱨᱮ ᱠᱟᱹᱢᱤᱭᱟ, ᱟᱨ ᱱᱚᱝᱠᱟ ᱛᱮᱫᱚ ᱚᱱᱟ ᱚᱲᱟᱜ ᱨᱮ ᱡᱟᱦᱟᱸᱭ ᱵᱟᱹᱦᱩ ᱠᱩᱲᱤ ᱢᱮᱱᱟᱭᱟ, ᱩᱱᱤ ᱮᱨᱮᱲᱚᱜᱼᱟᱭ, ᱩᱱᱤ ᱵᱟᱭ ᱠᱷᱚᱡᱽ ᱛᱚᱞᱟᱥᱚᱜᱼᱟ᱾ ᱚᱱᱟ ᱠᱷᱟᱹᱛᱤᱨ ᱛᱮ ᱥᱟᱶᱛᱟ ᱨᱮᱭᱟᱜ ᱨᱟᱭᱨᱤᱛ ᱞᱮᱠᱟᱛᱮ ᱱᱚᱣᱟ ᱫᱚ ᱠᱟᱹᱢᱤ ᱠᱚ ᱦᱟᱹᱴᱤᱧ ᱟᱠᱟᱣᱟᱫ ᱵᱚᱱᱟ᱾ ᱪᱮᱫᱟᱜ ᱥᱮ ᱦᱚᱯᱚᱱ ᱮᱨᱟ ᱜᱮ ᱠᱤᱢᱤᱱ ᱟᱨ ᱠᱤᱢᱤᱱ ᱜᱮ ᱦᱚᱯᱚᱱ ᱮᱨᱟ ᱠᱟᱱᱟ ᱵᱚᱱ᱾ ᱢᱤᱫ ᱯᱟᱦᱴᱟ ᱨᱮᱱᱟᱜ ᱦᱚᱠ ᱠᱷᱟᱹᱛᱤᱨ ᱫᱚᱥᱟᱨ ᱯᱟᱦᱴᱟ ᱨᱮᱱᱟᱜ ᱦᱚᱠ ᱠᱷᱚᱱ ᱵᱚᱱ ᱯᱩᱪᱩᱡᱚᱜ ᱠᱟᱱᱟ᱾ ᱟᱵᱚ ᱡᱩᱫᱤ ᱵᱚᱱ ᱢᱮᱱᱟ, "ᱤᱧ ᱫᱚᱧ ᱦᱚᱯᱚᱱ ᱮᱨᱟ ᱠᱟᱱᱟ, ᱚᱱᱟ ᱚᱲᱟᱜ ᱨᱤᱧ ᱦᱟᱨᱟ ᱟᱠᱟᱱᱟ, ᱟᱨ ᱚᱸᱰᱮ ᱦᱚᱸ ᱤᱧ ᱡᱷᱚᱛᱚᱣᱟᱜ ᱠᱟᱹᱢᱤ ᱨᱮᱜᱤᱧ ᱜᱟᱱᱚᱜ ᱢᱟ", ᱱᱚᱝᱠᱟ ᱡᱩᱫᱤ ᱵᱚᱱ, ᱟᱨ ᱱᱚᱝᱠᱟ ᱡᱩᱫᱤ ᱠᱚ ᱟᱲᱟᱜ ᱟᱵᱚᱱᱟ, ᱮᱱᱠᱷᱟᱱ ᱚᱱᱟ ᱚᱲᱟᱜ ᱨᱤᱱᱤᱡ ᱵᱟᱹᱦᱩ ᱠᱩᱲᱤ ᱩᱱᱤ ᱮᱨᱮᱲᱚᱜᱼᱟᱭ᱾ ᱢᱟᱱᱣᱟ ᱡᱟᱹᱛ ᱥᱩᱢᱩᱝ ᱞᱟᱹᱜᱤᱫ ᱫᱚ ᱡᱚᱛᱚᱣᱟᱜ ᱜᱮ ᱜᱟᱱᱚᱜᱼᱟ᱾ ᱤᱠᱷᱟᱹᱱ ᱩᱱᱤ ᱢᱟᱹᱱᱢᱤ ᱜᱮ ᱛᱤᱱ ᱡᱚᱦᱚᱜ ᱥᱟᱶᱛᱟ ᱛᱟᱞᱟᱨᱮ ᱛᱟᱦᱮᱱ ᱠᱟᱱᱟ, ᱟᱡᱟᱜ ᱜᱷᱟᱨᱚᱸᱡᱽ ᱟᱨ ᱥᱟᱹᱜᱟᱹᱭ ᱛᱟᱞᱟᱨᱮ ᱥᱩᱥᱟᱹᱨ ᱥᱟᱶᱟᱨ ᱫᱚᱦᱚᱭ ᱞᱟᱹᱜᱤᱫ ᱛᱮᱜᱮ ᱨᱳᱰ ᱥᱮᱯᱴᱤ ᱨᱩᱞ ᱞᱮᱠᱟ ᱟᱯᱟᱱ ᱟᱹᱯᱤᱱ ᱦᱚᱨ ᱨᱮ ᱛᱟᱲᱟᱢ ᱞᱮ ᱮᱱᱟᱝ ᱥᱟᱱᱟᱢᱟᱜ ᱥᱚᱞᱦᱮ ᱛᱟᱦᱮᱱᱟ᱾ ᱱᱚᱣᱟ ᱩᱭᱦᱟᱹᱨ ᱠᱟᱛᱮ ᱜᱮ ᱥᱟᱶᱛᱟ ᱨᱮ ᱱᱚᱣᱟ ᱨᱟᱭᱨᱤᱛ ᱠᱚᱫᱚ ᱚᱞ ᱛᱚᱞ ᱴᱷᱟᱹᱣᱠᱟᱹ ᱟᱠᱟᱱᱟ᱾ ᱟᱨ ᱱᱚᱣᱟ ᱠᱚᱫᱚ ᱵᱚᱱ ᱢᱟᱱᱟᱣ ᱵᱟᱛᱟᱣ ᱠᱷᱟᱱ ᱜᱮ ᱟᱹᱰᱤ ᱱᱟᱯᱟᱭ ᱟᱵᱚ ᱵᱷᱤᱛᱨᱤ ᱨᱮ ᱥᱟᱹᱜᱟᱹᱭ ᱥᱚᱢᱯᱚᱨᱠᱚ ᱥᱮ ᱟᱵᱚᱣᱟᱜ ᱜᱷᱟᱨᱚᱸᱡᱽ ᱦᱚᱸ ᱟᱹᱰᱤ ᱱᱟᱯᱟᱭ ᱛᱟᱦᱮᱱᱟ᱾ ᱵᱟᱝᱠᱷᱟᱱ ᱵᱤᱱ ᱦᱚᱨ ᱨᱮ ᱫᱟᱹᱲ ᱟᱠᱟᱫ ᱜᱟᱹᱰᱤ ᱞᱮᱠᱟ ᱛᱟᱹᱠᱤᱡ ᱛᱟᱯᱟᱠᱤᱡ ᱥᱟᱱᱟᱢ ᱥᱟᱹᱜᱟᱹᱭ ᱪᱚᱠᱲᱮ ᱪᱟᱵᱟᱜᱼᱟ, ᱢᱮᱱᱮᱛ ᱟᱹᱲᱡᱷᱟᱹᱣ ᱪᱟᱵᱟᱜᱼᱟ᱾ ᱱᱚᱝᱠᱟᱛᱮ ᱥᱟᱹᱜᱟᱹᱭ ᱨᱮ ᱥᱩᱜᱟᱹ ᱯᱟᱞᱴᱟᱜᱼᱟ ᱟᱨ ᱜᱷᱟᱨᱚᱸᱡᱽ ᱪᱷᱤᱢ ᱪᱷᱤᱛᱤᱨ ᱪᱟᱵᱟᱜᱼᱟ᱾ ᱚᱱᱟᱛᱮ ᱦᱚᱯᱚᱱ ᱮᱨᱟ ᱫᱚ ᱡᱟᱶᱟᱭ ᱚᱲᱟᱜ ᱨᱮᱜᱮ ᱟᱨ ᱡᱟᱱᱟᱢ ᱚᱲᱟᱜ ᱨᱮᱫᱚ ᱩᱱᱤ ᱫᱚ ᱯᱮᱲᱟ ᱞᱮᱠᱟᱜᱮ᱾ ᱚᱱᱠᱟᱜᱮ ᱦᱚᱯᱚᱱ ᱮᱨᱟ ᱦᱟᱜ ᱛᱤᱱᱟᱹᱜ ᱜᱟᱱ ᱟᱺᱜᱤᱵᱷᱟᱨ ᱦᱚᱸ ᱢᱮᱱᱟᱜᱼᱟ᱾ ᱦᱚᱯᱚᱱ ᱮᱨᱟ ᱫᱚ ᱡᱟᱶᱟᱭ ᱚᱲᱟᱜ ᱨᱮ ᱢᱮᱱᱟᱭ ᱨᱮᱦᱚᱸ, ᱡᱟᱱᱟᱢ ᱚᱲᱟᱜ ᱨᱮ ᱥᱩᱠ ᱫᱩᱠ ᱨᱮᱫᱚ ᱩᱱᱤ ᱥᱮᱴᱮᱨᱚᱜ ᱛᱮᱜᱮ ᱦᱩᱭ ᱟᱭᱟ᱾ ᱫᱩᱠ ᱨᱮ ᱟᱱᱟᱴ ᱨᱮ ᱜᱚᱲᱚ ᱥᱚᱦᱚᱫ ᱨᱮᱱᱟᱜ ᱞᱟᱹᱠᱛᱤ ᱯᱟᱲᱟᱣ ᱞᱮᱱᱠᱷᱟᱱ ᱫᱚ ᱚᱱᱟ ᱵᱷᱟᱹᱨᱭᱟᱹ ᱜᱚᱜ ᱛᱮᱦᱚᱸ ᱦᱩᱭᱟᱭ ᱜᱮᱭᱟ᱾ ᱡᱟᱱᱟᱢ ᱚᱲᱟᱜ ᱨᱮᱱᱟᱜ ᱵᱟᱯᱞᱟ ᱨᱮ, ᱵᱷᱟᱸᱰᱟᱱ ᱨᱮ ᱡᱟᱦᱟᱸ ᱜᱮ ᱟᱡᱟᱜ ᱟᱺᱜᱤᱵᱷᱟᱨ ᱢᱮᱱᱟᱜᱼᱟ, ᱚᱱᱟ ᱠᱚᱦᱚᱸ ᱩᱱᱤ ᱛᱚᱨᱟᱣ ᱛᱮᱜᱮ ᱦᱩᱭ ᱟᱭᱟ᱾ ᱡᱟᱱᱟᱢ ᱚᱲᱟᱜ ᱨᱮ ᱛᱤᱱ ᱡᱚᱦᱚᱜ ᱫᱩᱠ ᱟᱱᱟᱴ ᱵᱮᱲᱟ ᱦᱤᱡᱩᱜᱼᱟ, ᱩᱱ ᱡᱚᱦᱚᱜ ᱩᱱᱤ ᱡᱩᱫᱤ ᱡᱟᱱᱟᱢ ᱚᱲᱟᱜ ᱨᱮᱱ ᱟᱭᱳ ᱵᱟᱵᱟ ᱠᱚ ᱜᱚᱲᱚ ᱥᱚᱦᱚᱫ ᱥᱟᱱᱟᱭᱮ ᱠᱟᱱᱟ, ᱡᱟᱶᱟᱭ ᱚᱲᱟᱜ ᱟᱞᱚᱭ ᱢᱟᱱᱟᱭ ᱢᱟ ᱡᱮ ᱟᱢ ᱫᱚᱠᱚ ᱡᱟᱶᱟᱭ ᱟᱠᱟᱫ ᱢᱮᱭᱟ, ᱟᱢ ᱫᱚ ᱚᱸᱰᱮ ᱫᱚ ᱜᱚᱲᱚ ᱨᱮᱱᱟᱜ ᱪᱮᱫ? ᱱᱚᱝᱠᱟ ᱡᱩᱫᱤ ᱦᱩᱭᱩᱜᱼᱟ, ᱮᱱᱠᱷᱟᱱ ᱩᱱᱤ ᱦᱚᱯᱚᱱ ᱮᱨᱟ ᱫᱚ ᱵᱟᱨᱭᱟ ᱜᱷᱟᱨᱚᱸᱡᱽ ᱛᱮ ᱡᱮᱦᱮᱛᱩ ᱩᱱᱤ ᱫᱚᱭ ᱛᱮᱱ ᱟᱠᱟᱱᱟ, ᱢᱤᱫ ᱯᱟᱦᱴᱟ ᱡᱟᱱᱟᱢ ᱚᱲᱟᱜ ᱟᱨ ᱫᱚᱥᱟᱨ ᱯᱟᱦᱴᱟ ᱡᱟᱶᱟᱭ ᱚᱲᱟᱜ᱾ ᱵᱟᱱᱟᱨ ᱯᱟᱦᱴᱟ ᱨᱮᱭᱟᱜ ᱜᱮ ᱟᱡᱟᱜ ᱟᱺᱜᱤᱵᱷᱟᱨ ᱢᱮᱱᱟᱜᱼᱟ, ᱵᱟᱱᱟᱨ ᱯᱟᱦᱴᱟ ᱨᱮᱜᱮ ᱟᱡᱟᱜ ᱦᱚᱠ ᱢᱮᱱᱟᱜᱼᱟ᱾ ᱟᱫᱚ ᱚᱱᱟᱛᱮ ᱩᱱᱤ ᱫᱚ ᱛᱤᱱ ᱡᱚᱦᱚᱜ ᱡᱟᱱᱟᱢ ᱟᱭᱳ ᱵᱟᱵᱟ ᱜᱚᱲᱚᱣᱟᱭ ᱥᱟᱱᱟᱭᱮᱭᱟ, ᱩᱱ ᱡᱚᱦᱚᱜ ᱫᱚ ᱩᱱᱤ ᱫᱚ ᱜᱚᱲᱚᱣᱟᱭ ᱞᱟᱹᱠᱛᱤ ᱠᱟᱱᱟ ᱡᱮ ᱟᱢᱟᱜ ᱟᱺᱜᱤᱵᱷᱟᱨ ᱠᱟᱱᱟ ᱱᱚᱣᱟ ᱫᱚ, ᱟᱢ ᱜᱚᱲᱚ ᱟᱠᱚ ᱢᱮ ᱢᱮᱱᱛᱮ᱾ ᱟᱨ ᱡᱩᱫᱤ ᱵᱟᱵᱚᱱ ᱜᱚᱲᱟᱭᱟ, ᱮᱱᱠᱷᱟᱱ ᱩᱱᱤ ᱫᱚ ᱟᱺᱜᱤᱵᱷᱟᱨ ᱨᱮᱱᱟᱜ ᱮᱞᱟᱝ ᱟᱦᱞᱟ ᱛᱮ ᱩᱱᱤ ᱫᱚ ᱵᱷᱤᱛᱨᱤ ᱵᱷᱤᱛᱨᱤ ᱛᱮ ᱢᱚᱰᱚᱜ ᱢᱚᱰᱚᱜ ᱮ ᱞᱚ ᱛᱚᱨᱚᱡᱚᱜᱼᱟ᱾ ᱪᱮᱫᱟᱜ ᱥᱮ ᱵᱟᱨᱭᱟ ᱜᱷᱟᱨᱚᱸᱡᱽ ᱨᱤᱱᱤᱡ ᱦᱚᱯᱚᱱ ᱮᱨᱟ ᱫᱚ ᱡᱩᱲᱟᱹᱱ ᱠᱟᱱᱟᱭ, ᱩᱱᱤ ᱦᱚᱛᱮ ᱛᱮᱜᱮ ᱵᱟᱨᱭᱟ ᱜᱷᱟᱨᱚᱸᱡᱽ ᱫᱚ ᱡᱩᱲᱟᱹᱭ ᱟᱠᱟᱱᱟ᱾ ᱚᱱᱠᱟᱜᱮ ᱢᱩᱪᱟᱹᱫ ᱨᱮ ᱟᱨ ᱢᱤᱫ ᱠᱟᱛᱷᱟ ᱱᱟᱥᱮ ᱠᱷᱟᱴᱚ ᱢᱟᱪᱷᱟ ᱛᱮ ᱢᱮᱱ ᱥᱟᱱᱟᱧᱟ, ᱚᱱᱟ ᱫᱚ ᱦᱩᱭᱩᱜ ᱠᱟᱱᱟ ᱡᱮ ᱱᱤᱛᱚᱜ ᱡᱟᱦᱟᱸ ᱧᱮᱞᱚᱜ ᱠᱟᱱᱟ ᱟᱵᱚ ᱥᱟᱶᱛᱟ ᱨᱮ, ᱵᱟᱹᱭ ᱵᱟᱹᱭ ᱛᱮ ᱨᱟᱭᱨᱤᱛ ᱦᱚᱨᱟ ᱥᱮ ᱵᱚᱫᱚᱞ ᱤᱫᱤᱜ ᱠᱟᱱᱟ᱾ ᱡᱟᱦᱟᱸ ᱞᱮᱠᱟ ᱦᱚᱯᱚᱱ ᱮᱨᱟ ᱠᱚᱵᱚᱱ ᱡᱟᱶᱟᱭᱮᱫ ᱠᱚ ᱠᱷᱟᱱ, ᱦᱚᱯᱚᱱ ᱮᱨᱟ ᱠᱚᱦᱚᱸ ᱠᱚ ᱡᱟᱹᱨᱤ ᱡᱚᱝ ᱠᱟᱱᱟ ᱡᱮ ᱤᱧ ᱫᱚ ᱱᱩᱱᱟᱹᱜ ᱦᱟᱹᱱᱟᱹᱜ ᱥᱟᱢᱟᱱ ᱤᱢᱟᱹᱧ ᱯᱮ᱾ ᱟᱨ ᱟᱭᱳ ᱵᱟᱵᱟ ᱠᱚᱦᱚᱸ ᱠᱚ ᱢᱮᱱᱮᱜᱼᱟ ᱡᱮ ᱡᱷᱚᱛᱚ ᱦᱚᱲ ᱠᱚ ᱮᱢᱟ ᱟᱠᱚ ᱠᱟᱱᱟ, ᱟᱨ ᱟᱞᱮ ᱫᱚ ᱪᱮᱫᱟᱜ ᱵᱟᱞᱮ ᱮᱢᱟᱭᱟ? ᱥᱮᱫᱟᱭ ᱠᱷᱚᱱ ᱟᱵᱚᱣᱟᱜ ᱨᱟᱭᱨᱤᱛ ᱨᱮᱫᱚ ᱢᱮᱱᱟᱜᱼᱟ ᱡᱮ ᱟᱵᱚ ᱫᱚ ᱚᱱᱟ ᱠᱟᱸᱥᱟ ᱯᱤᱛᱚᱞ ᱠᱚᱨᱮᱱᱟᱜ ᱛᱷᱟᱹᱨᱤ ᱵᱟᱹᱴᱤ ᱦᱟᱸᱰᱟ ᱰᱮᱠᱪᱤ ᱪᱷᱟᱰᱟ ᱠᱟᱛᱮ ᱟᱨ ᱚᱱᱠᱟ ᱫᱚ ᱪᱮᱫ ᱦᱚᱸ ᱵᱟᱠᱚ ᱮᱢᱟ ᱠᱚ ᱛᱟᱦᱮᱸᱫ᱾ ᱱᱮᱛᱟᱨ ᱡᱩᱜᱽ ᱨᱮ ᱧᱮᱞᱚᱜ ᱠᱟᱱᱟ, ᱡᱟᱦᱟᱸ ᱜᱮ ᱱᱤᱛᱚᱜ ᱡᱩᱜᱽ ᱨᱮ ᱡᱟᱦᱟᱸ ᱜᱮ ᱟᱠᱚᱣᱟᱜ ᱢᱟᱱᱮ ᱥᱩᱵᱤᱫᱷᱟ ᱥᱮ ᱥᱩᱠᱷᱤᱭᱟᱱᱤ ᱡᱤᱭᱚᱱ ᱞᱟᱹᱜᱤᱫ ᱛᱮᱵᱚᱱ ᱵᱮᱵᱷᱟᱨᱮᱜᱼᱟ, ᱴᱤᱵᱷᱤ, ᱯᱷᱨᱤᱡᱽ, ᱥᱮ ᱵᱮᱰ ᱦᱩᱭᱩᱜ ᱥᱮ ᱟᱞᱢᱟᱨᱤ ᱦᱩᱭᱩᱜ, ᱢᱟᱱᱮ ᱱᱚᱝᱠᱟ ᱜᱮ ᱡᱟᱦᱟᱸ ᱜᱮ ᱥᱟᱢᱟᱱ ᱢᱮᱱᱟᱜᱼᱟ ᱢᱟᱨᱟᱝ ᱢᱟᱨᱟᱝ, ᱚᱱᱟ ᱡᱮᱛᱮᱭᱟᱜ ᱠᱚ ᱮᱢᱟ ᱠᱚ ᱠᱟᱱᱟ᱾ ᱟᱫᱚ ᱱᱚᱣᱟ ᱠᱷᱟᱹᱛᱤᱨ ᱛᱮ ᱟᱨ ᱱᱤᱛᱚᱜ ᱢᱟᱹᱱᱢᱤ ᱠᱚᱣᱟᱜ ᱢᱚᱱᱮ ᱨᱮᱦᱚᱸ ᱢᱤᱫᱴᱮᱱ ᱞᱟᱞᱚᱪ ᱵᱟᱹᱲᱛᱤ ᱟᱠᱟᱱᱟ᱾ ᱡᱟᱶᱟᱭ ᱠᱚᱲᱟ ᱠᱚᱦᱚᱸ ᱠᱚ ᱢᱮᱱᱟ ᱡᱮ ᱩᱱᱤ ᱩᱱᱟᱹᱜ ᱠᱚ ᱮᱢᱟ ᱫᱮᱭᱟ, ᱟᱢ ᱠᱷᱟᱱ ᱪᱮᱫᱟᱜ ᱵᱟᱢ ᱟᱹᱜᱩᱭᱟ? ᱛᱚ ᱱᱚᱝᱠᱟᱛᱮ ᱢᱤᱫᱴᱟᱝ ᱜᱷᱟᱨᱚᱸᱡᱽ ᱨᱮ ᱢᱤᱫᱴᱟᱝ ᱥᱟᱹᱜᱟᱹᱭ ᱠᱷᱟᱨᱟᱯᱚᱜ ᱠᱟᱱᱟ᱾ ᱟᱫᱚ ᱚᱱᱟᱛᱮ ᱱᱚᱰᱮ ᱡᱟᱦᱟᱸ ᱜᱮ ᱢᱮᱱᱟᱜ ᱵᱚᱱᱟ, ᱤᱧ ᱯᱟᱦᱴᱟ ᱠᱷᱚᱱ ᱫᱚ ᱱᱤᱭᱟᱹ ᱜᱮ ᱢᱟᱱᱮ ᱥᱟᱱᱟᱢ ᱠᱚᱴᱷᱮᱱ ᱱᱮᱦᱚᱨᱤᱧ ᱫᱚᱦᱚᱭᱟ ᱡᱮ ᱡᱟᱦᱟᱸ ᱜᱮ ᱦᱚᱯᱚᱱ ᱮᱨᱟ ᱠᱚ, ᱰᱟᱺᱜᱩᱣᱟᱹ ᱠᱩᱲᱤ ᱜᱤᱫᱽᱨᱟᱹ ᱠᱚ ᱢᱮᱱᱟᱜ ᱟᱠᱟᱫ ᱵᱚᱱᱟ, ᱩᱱᱠᱩ ᱠᱚ ᱟᱯᱮ ᱠᱚ ᱡᱟᱶᱟᱭ ᱯᱮ ᱡᱚᱦᱚᱜ ᱟᱨ ᱛᱤᱥ ᱦᱚᱸ ᱱᱚᱝᱠᱟ ᱟᱞᱚᱯᱮ ᱰᱤᱢᱟᱱᱰ, ᱟᱞᱚᱯᱮ ᱫᱚᱦᱚᱭᱟ, ᱟᱭᱳ ᱵᱟᱵᱟ ᱠᱚ ᱟᱞᱚᱯᱮ ᱦᱟᱨᱠᱮᱛ ᱠᱚᱣᱟ ᱡᱮ ᱱᱩᱱᱟᱹᱜ ᱦᱟᱹᱱᱟᱹᱜ ᱤᱫᱤ ᱠᱟᱛᱮ ᱪᱟᱞᱟᱣ ᱦᱩᱭᱩᱜᱼᱟ᱾ ᱱᱚᱝᱠᱟᱛᱮ ᱡᱟᱶᱟᱭ ᱠᱚᱲᱟ ᱠᱚᱦᱚᱸ ᱟᱹᱰᱤ ᱜᱮᱠᱚ ᱤᱭᱟᱹᱜ ᱠᱟᱱᱟ, ᱢᱟᱱᱮ ᱪᱮᱫ ᱦᱟᱸᱜ, ᱞᱟᱞᱚᱪ ᱢᱤᱫᱴᱮᱱ ᱵᱟᱲᱦᱟᱣ ᱟᱠᱚ ᱠᱟᱱᱟ᱾ ᱟᱫᱚ ᱚᱱᱟ ᱢᱤᱫᱴᱮᱱ ᱟᱵᱚ ᱟᱺᱜᱤᱵᱷᱟᱨ ᱠᱟᱱᱟ, ᱚᱱᱟ ᱠᱚᱫᱚ ᱟᱵᱚ ᱵᱟᱨᱚᱱ ᱢᱟᱵᱚᱱ, ᱟᱞᱚᱵᱚᱱ ᱟᱯᱱᱟᱨ ᱢᱟ ᱡᱮ ᱚᱱᱟ ᱠᱚᱫᱚ ᱟᱞᱮ ᱵᱟᱞᱮ ᱤᱫᱤᱭᱟ, ᱪᱮᱫᱟᱜ ᱥᱮ ᱱᱚᱝᱠᱟᱛᱮ ᱟᱵᱚᱣᱟᱜ ᱥᱟᱶᱛᱟ ᱨᱮᱭᱟᱜ ᱨᱟᱭᱨᱤᱛ ᱦᱚᱸ ᱠᱷᱟᱨᱟᱯᱚᱜ ᱠᱟᱱᱟ᱾ ᱟᱨ ᱱᱚᱰᱮ ᱡᱟᱦᱟᱸᱭ ᱜᱮ ᱟᱭᱳ ᱞᱮᱠᱟᱱ ᱦᱚᱲ ᱠᱚ ᱢᱮᱱᱟᱜ ᱵᱚᱱᱟ, ᱟᱵᱚ ᱦᱚᱸ ᱚᱱᱟ ᱢᱤᱫᱴᱮᱱ ᱟᱺᱜᱤᱵᱷᱟᱨ ᱜᱚᱜ ᱛᱮ ᱦᱩᱭ ᱟᱵᱚᱱᱟ᱾ ᱦᱚᱯᱚᱱ ᱮᱨᱟ ᱠᱚᱵᱚᱱ ᱡᱟᱶᱟᱭ ᱠᱚ ᱡᱚᱦᱚᱜ ᱚᱱᱠᱟ ᱢᱟᱱᱮ ᱟᱹᱛᱷᱟᱹᱣᱲᱤ ᱫᱚ ᱟᱞᱚᱵᱚᱱ ᱮᱢᱟ ᱠᱚ ᱢᱟ᱾ ᱡᱟᱦᱟᱸ ᱟᱵᱚᱣᱟᱜ ᱢᱮᱱᱟᱜᱼᱟ ᱥᱮᱫᱟᱭᱟᱜ ᱨᱟᱭᱨᱤᱛ ᱞᱮᱠᱟᱛᱮ, ᱤᱱᱟᱹ ᱠᱚᱜᱮ ᱵᱚᱱ ᱮᱢᱟ ᱠᱚ ᱢᱟ᱾ ᱟᱨ ᱡᱩᱫᱤ ᱮᱢᱚᱜ ᱥᱟᱱᱟ ᱵᱚᱱᱟ, ᱛᱟᱭᱚᱢ ᱫᱟᱨᱟᱢ ᱵᱚ ᱮᱢᱟ ᱠᱚ ᱢᱟ, ᱤᱠᱷᱟᱹᱱ ᱥᱟᱶᱛᱟ ᱨᱮᱭᱟᱜ ᱨᱟᱭᱨᱤᱛ ᱞᱮᱠᱟᱛᱮ ᱫᱚ ᱟᱞᱚ᱾ ᱟᱨ ᱡᱩᱫᱤ ᱱᱚᱣᱟ ᱠᱚ ᱱᱚᱝᱠᱟ ᱜᱮ ᱪᱟᱹᱞᱩᱜᱼᱟ, ᱟᱵᱚᱣᱟᱜ ᱥᱟᱶᱛᱟ ᱨᱮᱭᱟᱜ ᱨᱟᱭᱨᱤᱛ ᱢᱟ ᱵᱚᱫᱚᱞᱚᱜ ᱠᱟᱱ ᱜᱮᱭᱟ, ᱚᱱᱟ ᱥᱟᱶᱛᱮ ᱢᱟᱹᱱᱢᱤᱭᱟᱜ ᱢᱚᱱᱮ ᱨᱮ ᱟᱹᱰᱤ ᱜᱮ ᱞᱟᱞᱚᱪ ᱡᱟᱱᱟᱢᱚᱜ ᱠᱟᱱᱟ᱾ ᱟᱨ ᱡᱟᱦᱟᱸ ᱨᱮ ᱞᱟᱞᱚᱪ, ᱚᱸᱰᱮ ᱫᱚ ᱥᱟᱹᱜᱟᱹᱭ ᱥᱚᱢᱯᱚᱨᱠᱚ ᱟᱹᱲᱡᱷᱟᱹᱣ ᱨᱮᱱᱟᱜ ᱦᱚᱸ ᱵᱚᱛᱚᱨ ᱢᱮᱱᱟᱜᱼᱟ᱾ ᱟᱨ ᱱᱚᱣᱟ ᱠᱷᱟᱹᱛᱤᱨ ᱛᱮ ᱟᱹᱰᱤ ᱜᱟᱱ ᱢᱟᱱᱮ ᱮᱴᱠᱮᱴᱚᱬᱮ ᱦᱩᱭ ᱫᱟᱲᱮᱭᱟᱜᱼᱟ᱾ ᱡᱟᱦᱟᱸ ᱞᱮᱠᱟ ᱫᱤᱠᱩ ᱠᱚᱣᱟᱜ ᱜᱷᱟᱨᱚᱸᱡᱽ ᱨᱮᱵᱚᱱ ᱧᱮᱞᱟ, ᱩᱱᱠᱩ ᱫᱚ ᱚᱱᱟ ᱫᱟᱦᱮᱡᱽ ᱯᱨᱚᱛᱷᱟ ᱛᱟᱦᱮᱱ ᱠᱟᱱ ᱠᱷᱟᱹᱛᱤᱨ ᱛᱮ ᱟᱹᱰᱤ ᱟᱹᱰᱤ ᱥᱟᱹᱥᱛᱤ ᱠᱚ ᱧᱟᱢᱟ᱾ ᱟᱫᱚ ᱟᱵᱚᱣᱟᱜ ᱥᱟᱶᱛᱟ ᱨᱮᱫᱚ ᱱᱚᱣᱟ ᱵᱟᱹᱱᱩᱜ ᱟᱱ ᱠᱷᱟᱹᱛᱤᱨ ᱜᱮ ᱟᱹᱰᱤ ᱜᱟᱱ ᱜᱮ ᱥᱩᱞᱩᱠ ᱨᱮ ᱢᱮᱱᱟᱜ ᱟᱠᱟᱫ ᱵᱚᱱᱟ᱾ ᱤᱠᱷᱟᱹᱱ ᱱᱤᱛᱚᱜ ᱱᱚᱣᱟ ᱥᱚᱲᱚ ᱵᱚᱞᱚᱱ ᱠᱟᱱᱟ ᱵᱟᱹᱭ ᱵᱟᱹᱭ ᱛᱮ᱾ ᱟᱫᱚ ᱱᱚᱣᱟ ᱠᱚᱫᱚ ᱵᱟᱨᱚᱱ ᱞᱟᱹᱜᱤᱫ ᱛᱮ ᱥᱮ ᱫᱟᱨᱟᱢ ᱞᱟᱹᱜᱤᱫ ᱛᱮ ᱟᱵᱚ ᱦᱚᱯᱚᱱ ᱮᱨᱟ ᱠᱚᱣᱟᱜ ᱜᱮ ᱟᱺᱜᱤᱵᱷᱟᱨ ᱠᱟᱱᱟ᱾ ᱟᱵᱚ ᱡᱩᱫᱤ ᱵᱚᱱ ᱢᱟᱱᱟᱭᱟ, ᱮᱱᱠᱷᱟᱱ ᱫᱚ ᱚᱠᱚᱭ ᱦᱚᱸ ᱱᱚᱣᱟ ᱞᱟᱹᱜᱤᱫ ᱛᱮᱫᱚ ᱵᱟᱠᱚ ᱤᱭᱟᱹ ᱫᱟᱲᱮᱭᱟᱵᱚᱱᱟ᱾ ᱱᱤᱛᱚᱜ ᱦᱚᱸ ᱱᱚᱝᱠᱟ ᱢᱟᱱᱮ ᱥᱟᱶᱛᱟ ᱨᱮ ᱚᱱᱠᱟ ᱦᱚᱸ ᱧᱮᱞᱚᱜ ᱠᱟᱱᱟ, ᱯᱨᱮᱥᱟᱨᱮᱫ ᱠᱚᱣᱟ ᱠᱚ ᱡᱮ ᱟᱹᱜᱩᱭᱟᱵᱚ᱾ ᱱᱮᱛᱟᱨ ᱫᱚ ᱟᱨᱦᱚᱸ ᱚᱱᱟ ᱠᱟᱛᱷᱟ ᱦᱚᱸᱠᱚ ᱵᱚᱫᱚᱞ ᱟᱠᱟᱫᱼᱟ, ᱡᱮ ᱠᱚᱲᱟ ᱦᱚᱯᱚᱱ ᱵᱟᱭ ᱢᱮᱱᱟ ᱡᱮ ᱜᱚᱱᱚᱝ ᱞᱟᱝ ᱮᱢᱟ, ᱩᱱᱤ ᱫᱚ ᱢᱮᱱᱟ ᱜᱚᱱᱚᱝ ᱞᱟᱝ ᱟᱹᱜᱩᱭᱟ, ᱢᱮᱱᱮᱫ ᱩᱱᱟᱹᱜ ᱡᱮ ᱥᱟᱢᱟᱱ ᱧᱟᱢᱚᱜ ᱠᱟᱱᱟ ᱚᱱᱟ ᱠᱚ ᱡᱚᱛᱚᱣᱟᱜ ᱞᱟᱝ ᱟᱹᱜᱩᱭᱟ ᱜᱚᱱᱚᱝ ᱛᱮ᱾ ᱟᱫᱚ ᱱᱚᱜᱼᱚ ᱱᱚᱝᱠᱟ ᱱᱚᱣᱟ ᱠᱚ ᱵᱚᱫᱚᱞ ᱤᱫᱤᱜ ᱠᱟᱱᱟ᱾ ᱟᱫᱚ ᱱᱚᱣᱟ ᱠᱚᱫᱚ ᱟᱵᱚ ᱜᱮ ᱫᱟᱨᱟᱢ ᱦᱩᱭ ᱟᱵᱚᱱᱟ᱾ ᱟᱨ ᱱᱚᱜᱼᱚᱭ ᱱᱟᱦᱟᱜ ᱡᱟᱦᱟᱸ ᱡᱮ ᱥᱟᱛᱟᱢ ᱵᱚᱱ ᱫᱚᱦᱚ ᱟᱠᱟᱫ, ᱱᱚᱣᱟ ᱠᱚ ᱡᱟᱦᱟᱱᱟᱜ ᱦᱚᱯᱚᱱ ᱮᱨᱟ ᱦᱟᱜ ᱟᱺᱜᱤᱵᱷᱟᱨ ᱥᱮ ᱵᱟᱹᱦᱩ ᱠᱩᱲᱤᱭᱟᱜ ᱟᱺᱜᱤᱵᱷᱟᱨ, ᱱᱚᱣᱟ ᱠᱚᱫᱚ ᱟᱹᱰᱤ ᱜᱮ ᱱᱟᱯᱟᱭ ᱠᱟᱱᱟ᱾ ᱱᱤᱛᱚᱜ ᱨᱮ ᱱᱩᱠᱩ ᱰᱟᱺᱜᱩᱣᱟᱹ ᱠᱩᱲᱤ ᱠᱚᱦᱚᱸ ᱱᱚᱣᱟ ᱠᱚ ᱪᱮᱛᱟᱱ ᱨᱮᱠᱚ ᱩᱭᱦᱟᱹᱨᱮᱜᱼᱟ, ᱟᱨ ᱤᱧᱟᱹᱜ ᱟᱸᱥ ᱡᱮ ᱱᱚᱣᱟ ᱠᱚ ᱟᱹᱰᱤ ᱱᱟᱯᱟᱭ ᱚᱨᱥᱚᱝ ᱯᱟᱲᱟᱣ ᱟᱠᱚᱣᱟ ᱟᱠᱚᱣᱟᱜ ᱡᱤᱵᱚᱱ ᱨᱮ᱾ ᱛᱟᱭᱚᱢ ᱫᱟᱨᱟᱢ ᱟᱠᱚ ᱛᱤᱱ ᱡᱚᱦᱚᱜ ᱜᱷᱟᱨᱚᱸᱡᱽ ᱠᱚ ᱵᱮᱨᱮᱫᱟ ᱥᱮᱠᱚ ᱛᱤᱸᱜᱩᱭᱟ, ᱩᱱ ᱡᱚᱦᱚᱜ ᱱᱚᱣᱟ ᱠᱚ ᱞᱮᱠᱟ ᱛᱮᱜᱮ ᱩᱱᱠᱩ ᱠᱚ ᱛᱟᱲᱟᱢᱟ ᱢᱟᱲᱟᱝ ᱛᱮ, ᱟᱨ ᱟᱹᱰᱤ ᱜᱮ ᱱᱟᱯᱟᱭᱚᱜ ᱠᱟᱱᱟ᱾ ᱟᱨ ᱥᱟᱱᱟᱢ ᱠᱚᱜᱮ ᱱᱚᱝᱠᱟ ᱡᱩᱲᱟᱹᱣ ᱨᱮ ᱛᱟᱦᱮᱱ ᱛᱟᱵᱚᱱ ᱯᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱱᱟᱯᱟᱭ ᱠᱟᱛᱷᱟ ᱢᱟᱨᱟᱝ ᱫᱟᱹᱭ ᱠᱚ, ᱠᱟᱹᱴᱤᱡ ᱢᱟᱹᱭ ᱠᱚ, ᱟᱨ ᱥᱟᱱᱟᱢ ᱠᱚᱜᱮ ᱠᱚ ᱞᱟᱹᱭ ᱟᱠᱟᱫᱼᱟ᱾ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱤᱧᱟᱹᱜ ᱥᱟᱛᱟᱢ ᱦᱚᱸ ᱱᱚᱰᱮ ᱜᱤᱧ ᱢᱩᱪᱟᱹᱫᱮᱜᱼᱟ᱾ ᱡᱚᱦᱟᱨ᱾ ᱥᱟᱨᱦᱟᱣ ᱜᱮ ᱢᱟᱹᱭ, ᱟᱹᱰᱤ ᱱᱟᱯᱟᱭ ᱠᱟᱛᱷᱟᱢ ᱞᱟᱹᱭ ᱥᱚᱫᱚᱨᱟᱜ ᱵᱚᱱᱟ, ᱡᱟᱦᱟᱸ ᱠᱤ ᱟᱢᱮᱢ ᱩᱭᱦᱟᱹᱨ ᱛᱤᱭᱳᱜ ᱞᱮᱜᱼᱟ᱾ ᱠᱩᱲᱤ ᱜᱤᱫᱽᱨᱟᱹ ᱫᱚ ᱟᱭᱳ ᱵᱟᱵᱟ ᱚᱲᱟᱜ ᱫᱚ ᱱᱤᱭᱟᱹ ᱜᱮᱵᱚᱱ ᱠᱷᱚᱡᱚᱜᱼᱟ, ᱜᱚᱝ ᱠᱟᱵᱚᱱ ᱠᱷᱟᱱ ᱠᱚ, ᱠᱤ ᱱᱟᱯᱟᱭ ᱵᱮᱵᱷᱟᱨ, ᱟᱭᱳ ᱵᱟᱵᱟ ᱵᱟᱝ ᱛᱟᱦᱮᱱ ᱨᱮ ᱥᱮ ᱟᱭᱳ ᱵᱟᱵᱟ ᱵᱟᱝ ᱛᱟᱦᱮᱱ ᱨᱮᱫᱚ ᱟᱨᱚ ᱡᱟᱹᱥᱛᱤ ᱠᱤ ᱱᱟᱯᱟᱭ ᱵᱮᱵᱷᱟᱨ, ᱨᱚᱲ ᱥᱤᱵᱤᱞ, ᱞᱚᱴᱟ ᱫᱟᱜ ᱛᱮᱠᱚ ᱟᱛᱟᱝ ᱫᱟᱨᱟᱢ ᱵᱚᱱ ᱢᱟ, ᱱᱚᱣᱟ ᱜᱮ ᱵᱚᱱ ᱠᱷᱚᱡᱚᱜᱼᱟ᱾ ᱱᱚᱣᱟ ᱡᱩᱫᱤ ᱡᱟᱦᱟᱸ ᱵᱟᱵᱚᱱ ᱧᱟᱢᱟ, ᱚᱱᱟ ᱫᱚ ᱟᱹᱰᱤ ᱫᱩᱠ ᱨᱮᱱᱟᱜ ᱠᱟᱛᱷᱟ ᱜᱮ ᱠᱟᱱᱟ᱾ ᱟᱨ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱟᱭᱢᱟ ᱠᱟᱛᱷᱟ ᱜᱮᱢ ᱞᱟᱹᱭ ᱠᱮᱫᱟ, ᱚᱱᱟ ᱵᱷᱤᱛᱨᱤ ᱨᱮ ᱱᱚᱣᱟ ᱠᱚᱜᱮᱧ, ᱢᱟᱱᱮ ᱞᱩᱛᱩᱨ ᱨᱮᱫᱚᱧ ᱤᱭᱟᱹ ᱠᱮᱜᱼᱟ ᱠᱤ, ᱡᱟᱦᱟᱸ ᱟᱵᱚ ᱥᱟᱶᱛᱟ ᱨᱮ ᱵᱟᱹᱱᱩᱜ ᱟᱱᱟ, ᱡᱮ ᱱᱚᱜᱼᱚᱭ ᱥᱟᱢᱟᱱ ᱪᱮᱛᱟᱱ ᱥᱟᱢᱟᱱ, ᱦᱚᱭᱛᱳ ᱡᱟᱦᱟᱸᱭ ᱚᱲᱟᱜ ᱵᱟᱹᱱᱩᱜᱼᱟ, ᱤᱧ ᱧᱮᱞ ᱠᱟᱜᱼᱟ, ᱡᱟᱦᱟᱸᱭ ᱚᱲᱟᱜ ᱨᱮ ᱩᱱᱟᱹᱜ ᱡᱟᱭᱜᱟ ᱵᱟᱹᱱᱩᱜᱼᱟ, ᱟᱠᱚ ᱴᱷᱮᱱ ᱫᱚᱦᱚ ᱨᱮᱱᱟᱜ ᱡᱟᱭᱜᱟ ᱵᱟᱹᱱᱩᱜᱼᱟ, ᱛᱚ ᱩᱱᱟᱹᱜ ᱥᱟᱢᱟᱱ ᱠᱚ ᱵᱷᱮᱡᱟ ᱟᱭᱟ᱾ ᱚᱱᱟ ᱚᱲᱟᱜ ᱨᱮ ᱡᱩᱫᱤ ᱵᱟᱨᱭᱟ ᱯᱮᱭᱟ ᱧᱟᱛᱭᱟ ᱠᱚ ᱛᱟᱦᱮᱱᱟ, ᱩᱱᱠᱩ ᱫᱚ ᱡᱚᱛᱚ ᱦᱚᱲ ᱚᱱᱠᱟ ᱵᱟᱠᱚ ᱟᱹᱜᱩ ᱫᱟᱲᱮᱭᱟᱜᱼᱟ, ᱥᱮ ᱚᱱᱠᱟᱱ ᱯᱷᱮᱢᱮᱞᱤ ᱨᱮᱱ ᱵᱟᱝ ᱠᱟᱱᱟ ᱠᱚ, ᱚᱱᱠᱟᱱ ᱜᱷᱟᱨᱚᱸᱡᱽ ᱨᱮᱱ ᱵᱟᱝ ᱠᱟᱱᱟ ᱠᱚ, ᱥᱮ ᱟᱡᱛᱮ ᱥᱮ ᱡᱟᱦᱟᱸ ᱞᱮᱠᱟ ᱛᱮᱜᱮ᱾ ᱟᱫᱚ ᱩᱱᱠᱩ ᱪᱮᱛᱟᱱ ᱨᱮ ᱟᱹᱲᱤᱥ ᱟᱹᱯᱟᱹᱲᱤᱥ ᱢᱤᱫᱴᱟᱝ, ᱟᱹᱲᱤᱥ ᱟᱹᱯᱟᱹᱲᱤᱥ ᱢᱚᱛᱞᱚᱵ ᱦᱟᱱᱦᱟᱨ ᱦᱚᱧᱦᱟᱨ ᱢᱟ ᱟᱫᱚ ᱱᱮᱛᱟᱨ ᱫᱚ ᱫᱤᱠᱩ ᱞᱮᱠᱟ ᱠᱟᱱᱟ, ᱚᱠᱚᱭ ᱠᱤᱢᱤᱱ ᱜᱮ ᱡᱟᱹᱥᱛᱤ ᱥᱟᱢᱟᱱᱮ ᱟᱹᱜᱩᱭᱟ, ᱩᱱᱤ ᱜᱮ ᱵᱮᱥᱚᱜᱼᱟᱭ ᱩᱱᱠᱤᱱ ᱴᱷᱮᱱ, ᱟᱨ ᱩᱱᱤ ᱜᱮ ᱵᱮᱥᱤ ᱢᱟᱹᱱ ᱫᱚ ᱧᱟᱢᱟᱭ᱾ ᱟᱫᱚ ᱚᱱᱮ ᱡᱮ ᱵᱷᱮᱜᱟᱨ ᱵᱷᱮᱯᱮᱜᱟᱨ ᱛᱮᱭᱟᱨᱚᱜᱼᱟ ᱧᱟᱛᱭᱟ ᱠᱚ ᱛᱟᱞᱟᱨᱮ, ᱚᱱᱟ ᱦᱚᱸ ᱡᱩᱛ ᱫᱚ ᱵᱟᱭ ᱴᱷᱤᱠᱟᱹᱜᱼᱟ᱾ ᱟᱫᱚ ᱱᱚᱝᱠᱟ ᱜᱮ ᱩᱭᱦᱟᱹᱨ ᱢᱟᱵᱚᱱ ᱡᱮ ᱟᱵᱚ ᱫᱚ ᱞᱟᱹᱠᱛᱤᱭᱟᱱᱤᱡ ᱥᱟᱢᱟᱱ ᱜᱮᱵᱚᱱ ᱮᱢᱟ ᱠᱚᱣᱟ᱾ ᱟᱨ ᱡᱟᱦᱟᱸ ᱟᱹᱛᱩ ᱠᱚᱨᱮ ᱫᱚ ᱱᱚᱝᱠᱟ ᱦᱚᱸ ᱧᱮᱞ ᱠᱟᱱᱟ, ᱢᱟᱹᱡᱷᱤ ᱢᱚᱬᱮ ᱦᱚᱲ ᱵᱟᱠᱚ ᱞᱮᱠᱷᱟᱭᱟᱠᱚ, ᱟᱢ ᱪᱮᱫ ᱮᱢ ᱥᱟᱢᱟᱱᱮᱢ ᱵᱷᱮᱡᱟᱭ ᱠᱟᱱᱟ ᱵᱟᱢ ᱵᱷᱮᱡᱟᱭ ᱠᱟᱱᱟ, ᱤᱧ ᱫᱚ ᱵᱟᱹᱧ ᱵᱟᱲᱟᱭᱟ ᱵᱷᱟᱹᱭ, ᱱᱚᱣᱟ ᱫᱚ ᱟᱢᱜᱮ, ᱟᱹᱵᱤᱱ ᱜᱮ ᱨᱚᱯᱚᱲ ᱵᱤᱱ᱾ ᱟᱫᱚ ᱚᱱᱟ ᱨᱚᱯᱚᱲ ᱦᱚᱸ, ᱢᱟᱱᱮ, ᱩᱱᱟᱹᱜ ᱥᱟᱢᱟᱱ ᱮᱢ ᱨᱮᱱᱟᱜ ᱡᱟᱦᱟᱸ ᱵᱟᱹᱱᱩᱜ ᱛᱟᱵᱚᱱᱟ, ᱟᱵᱚᱣᱟᱜ ᱩᱱᱟᱹᱜ ᱱᱤᱨᱚᱲ ᱥᱟᱶᱛᱟ ᱥᱮᱨᱣᱟ ᱟᱹᱨᱤᱪᱟᱹᱞᱤ ᱠᱚ ᱛᱚᱞ ᱫᱚᱦᱚ ᱠᱟᱜᱼᱟ, ᱚᱱᱟ ᱠᱚᱫᱚ ᱩᱭᱦᱟᱹᱨᱟᱵᱚᱱ ᱟᱵᱚ ᱦᱚᱸ ᱡᱟᱦᱟᱸᱭ ᱠᱚ ᱱᱚᱰᱮ ᱢᱮᱱᱟᱜ ᱵᱚᱱᱟ, ᱠᱩᱲᱤ ᱦᱚᱯᱚᱱ ᱡᱟᱦᱟᱸᱭ ᱠᱚ ᱢᱮᱱᱟᱜ ᱵᱚᱱᱟ, ᱡᱩᱫᱟᱹ ᱢᱮᱱᱟᱜ ᱵᱚᱱᱟ, ᱩᱭᱦᱟᱹᱨ ᱧᱚᱜ ᱢᱟᱵᱚᱱ᱾ ᱟᱫᱚ ᱩᱭᱦᱟᱹᱨ ᱧᱚᱜ ᱠᱟᱛᱮ ᱚᱱᱠᱟᱜᱮ ᱵᱟᱹᱭ ᱵᱟᱹᱭᱛᱮ ᱡᱩᱫᱤ ᱵᱚᱱ ᱯᱟᱥᱱᱟᱣᱟ, ᱛᱚ ᱚᱴᱳᱢᱮᱴᱤᱠ ᱱᱚᱝᱠᱟ ᱦᱩᱭ ᱤᱫᱤᱜ ᱜᱮᱭᱟ, ᱵᱚᱫᱚᱞᱚᱜ ᱜᱮᱭᱟ᱾ ᱩᱱᱟᱹᱜ ᱵᱟᱝ ᱵᱚᱫᱚᱞ ᱫᱚ ᱠᱟᱛᱷᱟ ᱫᱚ ᱵᱟᱹᱧ ᱢᱮᱱᱮᱫᱼᱟ, ᱱᱚᱣᱟ ᱫᱚ ᱵᱟᱝ ᱞᱮᱱᱠᱷᱟᱱ ᱜᱮ ᱱᱟᱯᱟᱭᱚᱜᱼᱟ᱾ ᱱᱚᱜᱼᱚᱭ ᱡᱮ ᱟᱹᱛᱷᱟᱹᱲᱤ ᱥᱟᱢᱟᱱ, ᱟᱹᱛᱷᱟᱹᱲᱤ ᱥᱟᱢᱟᱱ, ᱡᱟᱦᱟᱸ ᱠᱤ ᱵᱟᱹᱱᱩᱜ ᱛᱟᱭ ᱨᱮᱦᱚᱸ, ᱟᱡ ᱡᱩᱫᱤ ᱥᱩᱨ ᱨᱤᱱᱤᱡ ᱢᱤᱫᱴᱟᱝ ᱦᱚᱯᱚᱱ ᱮᱨᱟᱭ ᱮᱢᱟᱭ ᱠᱟᱱᱟ, ᱩᱱᱤ ᱦᱚᱸ ᱞᱟᱹᱭᱟ, "ᱤᱧ ᱦᱚᱯᱚᱱ ᱮᱨᱟ ᱦᱚᱸᱧ ᱮᱢᱟᱭᱟ", ᱡᱟᱦᱟᱸ ᱞᱮᱠᱟ ᱛᱮᱜᱮ᱾ ᱟᱨ ᱱᱚᱝᱠᱟ ᱦᱚᱸ ᱟᱸᱡᱚᱢ ᱠᱟᱱᱟ, ᱦᱚᱲ ᱦᱚᱸᱠᱚ ᱢᱮᱛᱟ ᱠᱚᱣᱟ ᱡᱮ, "ᱱᱚᱣᱟ ᱮᱢᱟᱹᱧ ᱢᱮ", ᱫᱟᱹᱵᱤ ᱫᱚ, ᱱᱚᱣᱟ ᱪᱮᱫᱟᱜ ᱦᱩᱭᱩᱜᱼᱟ? ᱵᱟᱹᱱᱩᱜᱼᱟ ᱡᱚᱠᱷᱚᱱ, ᱟᱫᱚ ᱚᱱᱮ ᱟᱭᱳ ᱦᱚᱯᱚᱱ ᱮᱨᱟ ᱦᱚᱸᱭ ᱮᱢᱟᱭᱟ, ᱥᱩᱨ ᱨᱤᱱᱤᱡ ᱠᱚ ᱮᱢ ᱠᱟᱣᱫᱮᱭᱟ, ᱩᱱᱤ ᱦᱚᱸ ᱩᱥᱟᱹᱫᱚᱜᱼᱟ᱾ ᱡᱟᱶᱟᱭ ᱠᱚᱲᱟ ᱦᱚᱸ ᱡᱩᱫᱤ ᱟᱨ ᱢᱤᱫ ᱦᱚᱲ ᱠᱚ ᱮᱢ ᱠᱟᱣᱫᱮᱭᱟ, ᱟᱭᱤᱡ ᱵᱚᱭᱦᱟ ᱞᱟᱹᱭᱟ, ᱩᱱᱤ ᱫᱚ ᱩᱱᱟᱹᱜ ᱠᱚ ᱮᱢ ᱠᱟᱣᱫᱮᱭᱟ, ᱩᱱᱤ ᱦᱚᱸ ᱞᱟᱞᱚᱪ ᱢᱚᱱᱮᱨᱮ ᱥᱮᱴᱮᱨᱚᱜ ᱛᱟᱭᱟ᱾ ᱞᱟᱞᱚᱪ ᱫᱚ ᱥᱮᱴᱮᱨ ᱠᱟᱱ ᱜᱮᱭᱟ, ᱵᱚᱞᱚ ᱦᱚᱸ ᱵᱚᱞᱚ ᱟᱠᱟᱱ ᱜᱮᱭᱟ, ᱡᱮ ᱱᱚᱣᱟ ᱠᱚ ᱪᱟᱞᱟᱜ ᱠᱟᱱᱟ ᱱᱤᱛᱚᱜ ᱦᱟᱹᱵᱤᱡ ᱫᱚ᱾ ᱱᱤᱛᱚᱜ ᱢᱟ ᱟᱨᱚ ᱡᱟᱹᱥᱛᱤ ᱠᱟᱱᱟ, ᱫᱤᱠᱩ ᱞᱮᱠᱟ ᱜᱮ ᱦᱩᱭ ᱠᱟᱱᱟ᱾ ᱱᱚᱣᱟ ᱠᱚ ᱚᱱᱮ ᱦᱚᱯᱚᱱ ᱮᱨᱟ ᱜᱮᱵᱚᱱ ᱵᱟᱠᱚ ᱫᱟᱨᱟᱢ ᱫᱟᱲᱮᱭᱟᱜᱼᱟ᱾ ᱦᱚᱯᱚᱱ ᱮᱨᱟ ᱡᱩᱫᱤ ᱢᱟᱱᱟᱭᱟ, "ᱤᱧ ᱫᱚ ᱱᱚᱣᱟ ᱥᱟᱢᱟᱱ ᱵᱟᱹᱧ ᱤᱫᱤᱭᱟ", ᱮᱱᱠᱷᱟᱱ ᱜᱮ ᱚᱱᱟ ᱫᱚ ᱵᱟᱹᱭ ᱵᱟᱹᱭ ᱛᱮ ᱟᱫᱚ ᱢᱩᱪᱟᱹᱫᱚᱜ ᱥᱮᱱ ᱪᱟᱞᱟᱜᱼᱟ, ᱡᱟᱦᱟᱸ ᱞᱮᱠᱟ ᱢᱟᱲᱟᱝ ᱟᱵᱚᱣᱟᱜ ᱥᱟᱶᱛᱟ ᱨᱮᱱᱟᱜ ᱨᱟᱭᱨᱤᱛ ᱛᱟᱦᱮᱸ ᱠᱟᱱᱟ, ᱚᱱᱠᱟ ᱦᱤᱡᱩᱜᱼᱟ᱾ ᱟᱨ ᱵᱟᱝᱠᱷᱟᱱ ᱫᱚ ᱱᱤᱛᱚᱜ ᱱᱚᱣᱟ ᱡᱟᱦᱟᱸ ᱧᱮᱞᱚᱜ ᱠᱟᱱᱟ, ᱱᱚᱣᱟ ᱫᱚ ᱟᱹᱰᱤ ᱜᱮ ᱵᱟᱹᱲᱤᱡ ᱥᱮᱱ ᱪᱟᱞᱟᱜ ᱠᱟᱱᱟ᱾ ᱦᱳᱭ, ᱟᱹᱰᱤ ᱵᱟᱹᱲᱤᱡ ᱥᱮᱱ ᱜᱮ ᱪᱟᱞᱟᱜ ᱠᱟᱱᱟ᱾ ᱪᱮᱫᱟᱜ ᱥᱮ ᱠᱤᱪᱷᱩ ᱠᱤᱪᱷᱩ ᱠᱩᱲᱤ ᱜᱤᱫᱽᱨᱟᱹ ᱦᱚᱸ ᱱᱤᱛᱚᱜ ᱫᱚᱠᱚ ᱵᱩᱡᱷᱟᱹᱣ ᱠᱟᱜᱼᱟ ᱡᱮ ᱤᱧ ᱫᱚ ᱱᱩᱱᱟᱹᱜ ᱯᱟᱲᱦᱟᱜ ᱠᱟᱱᱟ, ᱤᱧ ᱫᱚ ᱪᱮᱫ ᱦᱚᱸ ᱵᱟᱭ ᱞᱟᱹᱠᱛᱤ ᱛᱤᱧᱟ, ᱟᱞᱚ ᱵᱤᱱ ᱤᱢᱟᱹᱧᱟ᱾ ᱟᱨ ᱠᱤᱪᱷᱩ ᱠᱤᱪᱷᱩ ᱫᱚ ᱟᱭᱳ ᱵᱟᱵᱟ ᱦᱚᱸ ᱢᱟᱹᱱ ᱥᱚᱱᱢᱟᱱ ᱠᱚ ᱫᱚᱦᱚᱭ ᱛᱟᱠᱚᱣᱟ ᱵᱟᱞᱟ ᱥᱟᱠᱟ ᱚᱲᱟᱜ ᱨᱮ, ᱡᱮ ᱪᱮᱫᱟᱜ ᱵᱟᱹᱧ ᱫᱟᱲᱮᱭᱟᱜᱼᱟ, ᱤᱧᱟᱹᱜ ᱦᱚᱸ ᱴᱟᱠᱟ ᱯᱩᱭᱥᱟᱹ ᱢᱮᱱᱟᱜᱼᱟ᱾ ᱱᱚᱜᱼᱚ ᱱᱚᱝᱠᱟ ᱢᱤᱫᱴᱟᱝ ᱫᱷᱚᱢᱚᱠ ᱜᱚᱨᱚᱵ ᱥᱮᱴᱮᱨ ᱠᱟᱱᱟ ᱟᱵᱚ ᱛᱟᱞᱟᱨᱮ᱾ ᱫᱷᱚᱢᱚᱠ ᱦᱚᱸ ᱵᱤᱥᱛᱤ ᱜᱮ, ᱪᱮᱫᱟᱜ ᱠᱤ ᱪᱟᱹᱠᱨᱤ ᱱᱚᱠᱨᱤ ᱨᱚᱠᱚᱢ ᱨᱮᱱ ᱫᱚ ᱟᱨᱚ ᱵᱤᱥᱛᱤ᱾ ᱢᱟᱱᱮ ᱪᱟᱹᱠᱨᱤ ᱵᱟᱹᱠᱨᱤ ᱟᱠᱟᱫ ᱠᱚ, ᱫᱟᱲᱮᱭᱟᱜ ᱠᱟᱱ ᱜᱮᱭᱟ ᱠᱚ, ᱤᱠᱷᱟᱹᱱ ᱟᱹᱛᱩ ᱫᱤᱥᱚᱢ ᱠᱚᱨᱮ ᱨᱮᱸᱜᱮᱡ ᱦᱚᱲ ᱢᱮᱱᱟᱜ ᱠᱚ, ᱩᱱᱠᱩ ᱦᱚᱸ ᱚᱱᱟ ᱢᱤᱫᱴᱟᱝ ᱩᱭᱦᱟᱹᱨ ᱵᱚᱞᱚ ᱠᱟᱜ ᱠᱚᱣᱟ ᱡᱮ ᱡᱚᱛᱚ ᱜᱮᱠᱚ ᱮᱢᱟ ᱠᱚ ᱠᱟᱱᱟ, ᱮᱱᱠᱷᱟᱱ ᱤᱧ ᱪᱮᱫᱟᱜ ᱵᱟᱹᱧ ᱮᱢᱟᱭᱟ? ᱩᱱᱤ ᱡᱮ ᱢᱤᱫᱴᱟᱝ ᱵᱟᱯᱞᱟ ᱜᱮ ᱵᱟᱭ ᱫᱟᱲᱮᱭᱟᱜ ᱠᱟᱱᱟ, ᱩᱱᱤ ᱟᱨ ᱩᱱᱟᱹᱜ ᱥᱟᱢᱟᱱ ᱪᱮᱫ ᱞᱮᱠᱟ ᱨᱮ ᱢᱤᱫᱴᱟᱝ ᱠᱚᱵᱚᱲ ᱡᱩᱫᱤ ᱮᱢᱟᱭᱟ, ᱚᱱᱟ ᱨᱮᱜᱮ ᱩᱱᱤ 20,000 ᱥᱮ 25, 30,000 ᱠᱷᱚᱨᱪᱟ ᱦᱩᱭᱟᱭ ᱠᱟᱱᱟ, ᱟᱨ ᱩᱱᱟᱹᱜ ᱥᱟᱢᱟᱱ᱾ ᱮᱱᱠᱷᱟᱱ ᱱᱚᱝᱠᱟ ᱛᱮ ᱟᱹᱰᱤ ᱜᱮ ᱮᱴᱠᱮᱴᱚᱬᱮ ᱧᱮᱞᱚᱜ ᱠᱟᱱᱟ᱾ ᱟᱫᱚ ᱦᱟᱹᱱᱤ, ᱢᱟᱱᱮ, ᱯᱮᱲᱟ ᱠᱚᱴᱷᱮᱱ ᱠᱚ ᱱᱮᱦᱚᱨ ᱵᱟᱲᱟᱜ ᱠᱟᱱᱟ ᱡᱮ ᱡᱟᱦᱟᱸ ᱞᱮᱠᱟᱛᱮ ᱫᱮ ᱠᱤᱨᱤᱧ ᱠᱟᱛᱮ ᱵᱚᱱ ᱮᱢᱟ ᱠᱚᱣᱟ᱾ ᱦᱳᱭ, ᱚᱱᱟ ᱯᱮᱲᱟ ᱦᱚᱸᱠᱚ ᱢᱮᱛᱟ ᱠᱚ ᱜᱮᱭᱟ, "ᱱᱚᱣᱟ ᱟᱹᱜᱩ ᱛᱚᱨᱟᱭ ᱯᱮ ᱱᱟᱦᱟᱜ, ᱱᱚᱣᱟ ᱵᱚᱱ ᱵᱷᱮᱡᱟᱭᱟ᱾" ᱟᱫᱚ ᱚᱱᱟ ᱟᱞᱚ ᱦᱩᱭᱩᱜ ᱢᱟ, ᱯᱮᱲᱟ ᱫᱚ ᱯᱮᱲᱟ ᱜᱮᱠᱚ ᱦᱤᱡᱩᱜᱼᱟ, ᱟᱠᱚ ᱩᱱᱤ ᱛᱷᱩᱢ ᱮᱢᱚᱜ ᱞᱟᱹᱜᱤᱫ ᱱᱟᱣᱟ ᱡᱟᱦᱟᱸᱭ ᱵᱚᱱ ᱜᱚᱝᱮ ᱠᱟᱱᱟ, ᱚᱱᱟ ᱠᱷᱚᱱᱟᱜ ᱟᱨ ᱢᱟᱨᱟᱝ ᱪᱮᱫ ᱦᱚᱸ ᱵᱟᱭ ᱦᱩᱭᱩᱜᱼᱟ᱾ ᱥᱟᱢᱟᱱ ᱫᱚ ᱦᱩᱭᱩᱜ ᱜᱮᱭᱟ, ᱟᱫᱚ ᱚᱱᱮ ᱚᱱᱠᱟ ᱟᱹᱰᱤ ᱜᱮ ᱵᱚᱞᱚ ᱦᱮᱡ ᱠᱟᱱᱟ, ᱥᱚᱲᱚ ᱵᱚᱞᱚ ᱠᱟᱱᱟ, ᱪᱮᱫ ᱤᱧ ᱞᱟᱹᱭᱟ᱾ ᱟᱫᱚ ᱚᱱᱟ ᱠᱚ ᱩᱫᱩᱜ ᱫᱟᱨᱟᱢ ᱫᱚ ᱮᱴᱟᱜ ᱦᱚᱲ ᱫᱚ ᱪᱮᱫᱟᱜ, ᱮᱴᱟᱜ ᱥᱟᱶᱛᱟ ᱨᱤᱱᱤᱡ ᱦᱚᱲ ᱫᱚ ᱵᱟᱭ ᱦᱤᱡᱩᱜᱼᱟ, ᱟᱵᱚᱨᱮᱱ ᱜᱮ, ᱟᱵᱚ ᱥᱟᱶᱛᱟ ᱨᱮᱱ ᱦᱚᱲ ᱜᱮ ᱟᱵᱚᱣᱟᱜ ᱱᱚᱣᱟ ᱠᱟᱹᱢᱤ ᱫᱚ ᱠᱟᱹᱢᱤ ᱦᱩᱭ ᱟᱵᱚᱱᱟ᱾ ᱥᱟᱨᱦᱟᱣ ᱜᱮ ᱢᱟᱹᱭ, ᱟᱹᱰᱤ ᱱᱟᱯᱟᱭ ᱠᱟᱛᱷᱟᱢ ᱩᱭᱦᱟᱹᱨ ᱧᱟᱢᱟᱫ ᱵᱚᱱᱟ᱾ ᱟᱨ ᱡᱚᱦᱟᱨ ᱜᱮ, ᱥᱟᱨᱦᱟᱣ ᱜᱮ᱾ ᱱᱤᱛᱚᱜ ᱫᱚ ᱦᱚᱦᱚᱭ ᱢᱟᱱᱤᱠ ᱥᱤᱠᱷᱟ ᱦᱮᱢᱵᱨᱚᱢ, ᱫᱮᱞᱟ ᱟᱢ ᱦᱚᱸ ᱟᱢᱟᱜ ᱥᱮᱨᱮᱧ ᱟᱹᱜᱩ ᱠᱟᱛᱮ ᱡᱟᱦᱟᱸᱢ ᱥᱮᱨᱮᱧ ᱞᱟᱹᱜᱤᱫᱟ, ᱚᱱᱟ ᱟᱵᱚ ᱛᱟᱞᱟᱨᱮ ᱥᱮᱨᱮᱧ ᱟᱸᱡᱚᱢ ᱟᱵᱚᱱ ᱢᱮ᱾ ᱡᱚᱦᱟᱨ ᱜᱮ᱾ ᱤᱧᱟᱹᱜ ᱜᱮ ᱜᱟᱵᱟᱱ ᱢᱤᱫ ᱞᱟᱜᱽᱲᱮ ᱥᱮᱨᱮᱧ ᱤᱧ ᱟᱨᱛᱤᱭᱮᱫᱟ᱾ ᱯᱳᱭᱞᱳ ᱨᱮᱜᱮ ᱤᱠᱟᱹᱧ ᱠᱷᱚᱡᱚᱜ ᱠᱟᱱᱟ ᱡᱮ ᱤᱧ ᱫᱚ ᱢᱟᱱᱮ ᱤᱱᱥᱴᱨᱩᱢᱮᱱᱴ ᱪᱷᱟᱲᱟ ᱜᱤᱧ ᱥᱮᱨᱮᱧᱮᱫ ᱛᱟᱵᱚᱱᱟ, ᱚᱱᱠᱟ ᱤᱱᱥᱴᱨᱩᱢᱮᱱᱴ ᱟᱛᱮᱫ ᱫᱚ ᱥᱟᱯᱲᱟᱣ ᱵᱟᱝ ᱦᱩᱭ ᱠᱟᱱᱟ᱾ ᱴᱷᱤᱠ ᱜᱮᱭᱟ ᱢᱟᱹᱭ, ᱴᱷᱤᱠ ᱜᱮᱭᱟ᱾ ᱥᱮᱨᱮᱧ ᱢᱮ᱾ ᱢᱟᱨᱥᱟᱞ ᱢᱮᱱᱟᱜ ᱚᱞᱚᱜ ᱨᱮ, ᱫᱷᱚᱨᱚᱢ ᱢᱮᱱᱟᱜ ᱠᱟᱹᱢᱤ ᱨᱮ, ᱟᱨ ᱠᱟᱹᱴᱤᱡ ᱪᱮᱸᱜᱷᱟᱜ ᱢᱮ ᱨᱮ ᱟᱯᱚᱱ ᱦᱩᱫᱤᱥ ᱛᱮ, ᱟᱨ ᱠᱟᱹᱴᱤᱡ ᱪᱮᱸᱜᱷᱟᱜ ᱢᱮ ᱨᱮ ᱟᱯᱚᱱ ᱦᱩᱫᱤᱥ ᱛᱮ᱾ ᱢᱟᱨᱥᱟᱞ ᱢᱮᱱᱟᱜ ᱚᱞᱚᱜ ᱨᱮ, ᱫᱷᱚᱨᱚᱢ ᱢᱮᱱᱟᱜ ᱠᱟᱹᱢᱤ ᱨᱮ, ᱟᱨ ᱠᱟᱹᱴᱤᱡ ᱪᱮᱸᱜᱷᱟᱜ ᱢᱮ ᱨᱮ ᱟᱯᱚᱱ ᱦᱩᱫᱤᱥ ᱛᱮ, ᱟᱨ ᱠᱟᱹᱴᱤᱡ ᱪᱮᱸᱜᱷᱟᱜ ᱢᱮ ᱨᱮ ᱟᱯᱚᱱ ᱦᱩᱫᱤᱥ ᱛᱮ᱾ ᱟᱹᱠᱷᱤᱨ ᱛᱟᱢᱮᱢ ᱫᱤᱥᱟᱹᱭ ᱨᱮ, ᱵᱟᱹᱲᱤᱡ ᱠᱷᱚᱱᱮᱢ ᱥᱟᱦᱟᱜ ᱨᱮ, ᱵᱳᱜᱮ ᱠᱟᱹᱢᱤ ᱨᱮᱫᱚ ᱛᱤᱨᱞᱟᱹ ᱟᱞᱚᱢ ᱯᱟᱹᱪᱟᱹᱜ ᱨᱮ, ᱵᱳᱜᱮ ᱠᱟᱹᱢᱤ ᱨᱮᱫᱚ ᱛᱤᱨᱞᱟᱹ ᱟᱞᱚᱢ ᱯᱟᱹᱪᱟᱹᱜ ᱨᱮ᱾ ᱞᱟᱦᱟ ᱥᱮᱫᱮᱢ ᱞᱟᱦᱟᱜ ᱨᱮ, ᱡᱟᱸᱜᱮ ᱫᱟᱨᱟᱢ ᱥᱮᱴᱮᱨᱚᱜ ᱨᱮ, ᱟᱞᱚᱢ ᱯᱟᱹᱪᱟᱹᱜᱼᱟ ᱨᱮ ᱛᱤᱨᱞᱟᱹ ᱥᱟᱶᱛᱟ ᱛᱟᱞᱟ ᱨᱮ, ᱟᱞᱚᱢ ᱯᱟᱹᱪᱟᱹᱜᱼᱟ ᱨᱮ ᱛᱤᱨᱞᱟᱹ ᱥᱟᱶᱛᱟ ᱛᱟᱞᱟ ᱨᱮ᱾ ᱟᱹᱠᱷᱤᱨ ᱛᱟᱢᱮᱢ ᱫᱤᱥᱟᱹᱭ ᱨᱮ, ᱵᱟᱹᱲᱤᱡ ᱠᱷᱚᱱᱮᱢ ᱥᱟᱦᱟᱜ ᱨᱮ, ᱵᱳᱜᱮ ᱠᱟᱹᱢᱤ ᱨᱮᱫᱚ ᱛᱤᱨᱞᱟᱹ ᱟᱞᱚᱢ ᱯᱟᱹᱪᱟᱹᱜ ᱨᱮ, ᱵᱳᱜᱮ ᱠᱟᱹᱢᱤ ᱨᱮᱫᱚ ᱛᱤᱨᱞᱟᱹ ᱟᱞᱚᱢ ᱯᱟᱹᱪᱟᱹᱜ ᱨᱮ᱾ ᱞᱟᱦᱟ ᱥᱮᱫᱮᱢ ᱞᱟᱦᱟᱜ ᱨᱮ, ᱡᱟᱸᱜᱮ ᱫᱟᱨᱟᱢ ᱥᱮᱴᱮᱨᱚᱜ ᱨᱮ, ᱟᱞᱚᱢ ᱯᱟᱹᱪᱟᱹᱜᱼᱟ ᱨᱮ ᱛᱤᱨᱞᱟᱹ ᱥᱟᱶᱛᱟ ᱛᱟᱞᱟ ᱨᱮ, ᱟᱞᱚᱢ ᱯᱟᱹᱪᱟᱹᱜᱼᱟ ᱨᱮ ᱛᱤᱨᱞᱟᱹ ᱥᱟᱶᱛᱟ ᱛᱟᱞᱟ ᱨᱮ᱾ ᱢᱟᱨᱥᱟᱞ ᱢᱮᱱᱟᱜ ᱚᱞᱚᱜ ᱨᱮ, ᱪᱮᱸᱜᱷᱟ ᱢᱮᱨᱮᱱ ᱟᱯᱚᱱ ᱦᱩᱫᱤᱥ ᱛᱮ᱾ ᱟᱨ ᱠᱟᱹᱴᱤᱡ ᱪᱮᱸᱜᱷᱟ ᱢᱮᱨᱮᱱ ᱟᱯᱚᱱ ᱦᱩᱫᱤᱥ ᱛᱮ᱾ ᱢᱟᱨᱥᱟᱞ ᱢᱮᱱᱟᱜ ᱚᱞᱚᱜ ᱨᱮ, ᱫᱷᱚᱨᱚᱢ ᱢᱮᱱᱟᱜ ᱠᱟᱹᱢᱤ ᱨᱮ, ᱟᱨ ᱠᱟᱹᱴᱤᱡ ᱪᱮᱸᱜᱷᱟ ᱢᱮᱨᱮᱱ ᱟᱯᱚᱱ ᱦᱩᱫᱤᱥ ᱛᱮ᱾ ᱟᱨ ᱠᱟᱹᱴᱤᱡ ᱪᱮᱸᱜᱷᱟ ᱢᱮᱨᱮᱱ ᱟᱯᱚᱱ ᱦᱩᱫᱤᱥ ᱛᱮ᱾ ᱡᱚᱦᱟᱨ ᱜᱮ᱾ ᱟᱹᱰᱤ ᱱᱟᱯᱟᱭ ᱥᱮᱨᱮᱧ ᱮᱢ ᱟᱸᱡᱚᱢᱟᱫ ᱵᱚᱱᱟ᱾ ᱡᱮ ᱥᱟᱹᱨᱤᱜᱮ ᱠᱟᱹᱢᱤ ᱨᱮᱜᱮ ᱫᱷᱚᱨᱚᱢ ᱢᱮᱱᱟᱜᱼᱟ, ᱥᱮᱪᱮᱫ ᱨᱮᱜᱮ ᱢᱟᱨᱥᱟᱞ ᱢᱮᱱᱟᱜᱼᱟ᱾ ᱚᱱᱠᱟᱜᱮ ᱵᱩᱜᱤ ᱠᱟᱹᱢᱤ ᱞᱟᱹᱜᱤᱫ ᱟᱞᱚᱢ ᱯᱤᱪᱷᱞᱟᱹᱜᱼᱟ ᱥᱟᱶᱛᱟ ᱛᱟᱞᱟᱨᱮ᱾ ᱟᱨ ᱠᱟᱹᱢᱤᱢ ᱮᱦᱚᱵ ᱞᱮᱠᱷᱟᱱ, ᱵᱩᱜᱤ ᱠᱟᱹᱢᱤ ᱞᱟᱦᱟ ᱥᱮᱫ ᱮᱢ ᱪᱟᱞᱟᱣ ᱞᱮᱱᱠᱷᱟᱱ, ᱡᱟᱸᱜᱮ ᱡᱟᱹᱱᱩᱢ ᱡᱷᱟᱹᱱᱴᱤ ᱦᱚᱸ ᱧᱟᱢᱚᱜ ᱜᱮᱭᱟ᱾ ᱚᱱᱟ ᱧᱮᱞ ᱛᱮᱫᱚ, ᱚᱱᱟ ᱵᱚᱛᱚᱨ ᱛᱮᱫᱚ ᱟᱞᱚᱢ ᱯᱤᱪᱷᱞᱟᱹᱜᱼᱟ᱾ ᱟᱨ ᱠᱟᱹᱢᱤᱢ ᱮᱦᱚᱵ ᱞᱮᱠᱷᱟᱱ ᱚᱱᱟ ᱠᱚᱫᱚ ᱥᱟᱢᱟᱝᱚᱜ ᱜᱮᱭᱟ᱾ ᱟᱨ ᱵᱟᱢ ᱠᱟᱹᱢᱤ ᱞᱮᱠᱷᱟᱱ ᱫᱚ ᱪᱮᱫ ᱦᱚᱸ ᱵᱟᱢ ᱧᱟᱢᱟ, ᱥᱟᱢᱟᱝ ᱦᱚᱸ ᱵᱟᱝ ᱥᱟᱢᱟᱝᱚᱜᱼᱟ᱾ ᱚᱲᱟᱜ ᱠᱷᱚᱱ ᱜᱮ ᱡᱩᱫᱤ ᱵᱟᱢ ᱩᱰᱩᱠᱚᱜᱼᱟ, ᱠᱟᱹᱢᱤ ᱜᱮ ᱡᱩᱫᱤ ᱵᱟᱢ ᱮᱦᱚᱵᱟ, ᱛᱚ ᱵᱩᱜᱤ ᱵᱟᱹᱲᱤᱡ ᱫᱚ ᱪᱮᱫ ᱦᱚᱸ ᱵᱟᱢ ᱧᱮᱞ ᱧᱟᱢᱟ᱾ ᱠᱟᱹᱢᱤᱢ ᱮᱦᱚᱵ ᱞᱮᱠᱷᱟᱱ ᱜᱮ ᱦᱚᱲ ᱠᱚ ᱧᱮᱞ ᱧᱟᱢ ᱢᱮᱭᱟ᱾ ᱟᱨ ᱚᱱᱠᱟ ᱜᱮ ᱟᱱᱟᱴ ᱟᱡᱷᱟᱴ, ᱡᱟᱸᱜᱮ ᱡᱟᱹᱱᱩᱢ ᱡᱷᱟᱹᱱᱴᱤ ᱦᱚᱸ ᱥᱮᱴᱮᱨᱚᱜ ᱜᱮᱭᱟ᱾ ᱚᱱᱟ ᱵᱚᱛᱚᱨ ᱛᱮᱫᱚ ᱯᱤᱪᱷᱞᱟᱹ ᱫᱚ ᱵᱟᱭ ᱞᱟᱹᱠᱛᱤᱜ ᱠᱟᱱ ᱛᱟᱢᱟ ᱛᱤᱨᱞᱟᱹ᱾ ᱱᱟᱯᱟᱭ ᱥᱮᱨᱮᱧ ᱮᱢ ᱜᱟᱵᱟᱱ ᱠᱟᱫᱟ ᱢᱟᱹᱭ, ᱥᱟᱨᱦᱟᱣ ᱜᱮ᱾ ᱟᱨᱦᱚᱸ ᱱᱚᱝᱠᱟ ᱜᱮ ᱥᱮᱨᱮᱧ ᱮᱢ ᱠᱟᱛᱮ ᱥᱮᱴᱮᱨᱚᱜ ᱢᱮ ᱟᱭᱳ ᱟᱲᱟᱝ ᱜᱷᱟᱨᱚᱸᱡᱽ ᱨᱮ, ᱞᱮᱛᱟᱲ ᱜᱮ ᱡᱩᱲᱟᱹᱣ ᱛᱟᱦᱮᱱ ᱢᱮ᱾ ᱥᱟᱨᱦᱟᱣ ᱜᱮ ᱢᱟᱹᱭ᱾ ᱥᱟᱨᱦᱟᱣ ᱞᱟᱹᱜᱤᱫ ᱨᱟᱱᱤ ᱢᱩᱨᱢᱩ, ᱢᱟᱱᱤᱡ ᱨᱟᱱᱤ ᱢᱩᱨᱢᱩ ᱦᱚᱦᱚᱣᱟᱭᱟᱹᱧ, ᱫᱮᱞᱟ ᱛᱮᱦᱮᱧᱟᱜ ᱱᱚᱣᱟ ᱜᱟᱞᱚᱪ ᱟᱠᱷᱲᱟ ᱨᱮᱱᱟᱜ ᱜᱟᱞᱚᱪᱤᱭᱟᱹ ᱠᱚ, ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ ᱵᱤᱫᱟᱹᱭ ᱥᱟᱨᱦᱟᱣ ᱮᱢ ᱞᱟᱹᱜᱤᱫ ᱫᱮᱞᱟ ᱟᱢ ᱦᱚᱸ ᱟᱭᱳ ᱟᱲᱟᱝ ᱜᱷᱟᱨᱚᱸᱡᱽ ᱥᱟᱶᱦᱮᱫ ᱟᱠᱷᱲᱟ ᱛᱮ ᱦᱤᱡᱩᱜ ᱢᱮ ᱟᱨ ᱱᱩᱠᱩ ᱵᱤᱫᱟᱹᱭ ᱥᱟᱨᱦᱟᱣ ᱮᱢ ᱮᱢᱟ ᱠᱚᱣᱟ᱾ ᱢᱟᱱᱤᱡ ᱨᱟᱱᱤ ᱢᱩᱨᱢᱩ᱾ 26 ᱢᱟᱨᱪ 2022, 14 ᱟᱱᱟᱜ ᱟᱭᱳ ᱟᱲᱟᱝ ᱜᱷᱟᱨᱚᱸᱡᱽ ᱦᱚᱛᱮᱛᱮ ᱛᱮᱦᱮᱧ ᱥᱟᱯᱲᱟᱣ ᱟᱠᱟᱫ ᱚᱱᱞᱟᱭᱤᱱ ᱯᱨᱳᱜᱨᱟᱢ ᱨᱮ ᱦᱮᱡ ᱥᱮᱴᱮᱨ ᱟᱠᱟᱱ ᱥᱟᱱᱟᱢ ᱫᱟᱹᱭ ᱠᱚ, ᱢᱟᱹᱭ ᱠᱚ, ᱟᱭᱳ ᱠᱚ, ᱡᱟᱦᱟᱸ ᱛᱤᱱᱟᱹᱜ ᱜᱮᱯᱮ ᱥᱮᱴᱮᱨ ᱟᱠᱟᱱᱟ, ᱩᱱᱠᱩ ᱠᱚ ᱤᱧᱟᱹᱜ ᱢᱟᱱᱚᱛ, ᱜᱚᱰ ᱟᱨ ᱡᱚᱦᱟᱨ᱾ ᱟᱭᱳ ᱟᱲᱟᱝ ᱟᱜ ᱩᱭᱦᱟᱹᱨ ᱟᱵᱚ ᱨᱤᱱᱤᱡ ᱢᱟᱹᱭ ᱠᱚ, ᱫᱟᱹᱭ ᱠᱚ, ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱠᱚ ᱚᱠᱟ ᱞᱮᱠᱟᱛᱮ ᱢᱟᱲᱟᱝ ᱥᱮᱫ ᱠᱚ ᱞᱟᱦᱟᱜᱼᱟ, ᱚᱠᱟ ᱞᱮᱠᱟᱛᱮ ᱟᱵᱚᱣᱟᱜ ᱥᱟᱶᱛᱟ ᱩᱛᱱᱟᱹᱜᱼᱟ, ᱚᱞ ᱵᱮᱞ ᱨᱮᱵᱚᱱ ᱞᱟᱦᱟᱜᱼᱟ, ᱟᱵᱚᱣᱟᱜ ᱚᱞ ᱵᱮᱞ ᱛᱟᱞᱟᱛᱮ ᱟᱵᱚ ᱦᱚᱸ ᱮᱴᱟᱜ ᱥᱟᱶᱛᱟ ᱨᱤᱱᱤᱡ ᱠᱩᱲᱤ ᱦᱚᱯᱚᱱ ᱠᱚ ᱞᱮᱠᱟ ᱟᱵᱚ ᱦᱚᱸ ᱢᱟᱲᱟᱝ ᱥᱮᱫ ᱞᱟᱦᱟᱜ ᱟᱵᱚᱱ, ᱛᱤᱸᱜᱩ ᱠᱮᱴᱮᱡᱚᱜᱼᱟ ᱵᱚᱱ, ᱥᱮ ᱟᱵᱚᱣᱟᱜ ᱦᱚᱠ ᱟᱹᱭᱫᱟᱹᱨ ᱵᱚᱱ ᱩᱨᱩᱢᱟ᱾ ᱩᱭᱦᱟᱹᱨ ᱠᱟᱛᱮ ᱜᱮ ᱛᱮᱦᱮᱧᱟᱜ ᱴᱚᱯᱤᱠ ᱡᱟᱦᱟᱸ ᱛᱟᱦᱮᱸ ᱞᱮᱱᱟ, ᱥᱟᱱᱛᱟᱲ ᱥᱟᱶᱛᱟ ᱨᱮ ᱠᱩᱲᱤ ᱦᱚᱯᱚᱱᱟᱜ ᱡᱟᱱᱟᱢ ᱚᱲᱟᱜ ᱨᱮ ᱡᱟᱦᱟᱸ ᱦᱚᱠ ᱪᱮ ᱟᱹᱭᱫᱟᱹᱨ, ᱚᱱᱟ ᱪᱮᱛᱟᱱ ᱨᱮ ᱡᱟᱦᱟᱸ ᱵᱚᱱ ᱜᱟᱞᱚᱪ ᱠᱮᱜᱼᱟ, ᱟᱠᱚᱣᱟᱜ ᱚᱱᱚᱬᱦᱮ ᱛᱟᱞᱟᱛᱮ, ᱥᱯᱤᱪ ᱛᱟᱞᱟᱛᱮ ᱡᱟᱦᱟᱸ ᱠᱟᱛᱷᱟ ᱠᱚ ᱞᱟᱹᱭ ᱥᱚᱫᱚᱨ ᱮᱱᱟ, ᱟᱹᱰᱤ ᱱᱟᱯᱟᱭ ᱜᱮ, ᱟᱹᱰᱤ ᱥᱚᱨᱮᱥ ᱟᱱᱟᱜ ᱟᱨ ᱟᱹᱰᱤ ᱪᱮᱦᱨᱟ᱾ ᱛᱮᱦᱮᱧ ᱟᱠᱷᱲᱟ ᱥᱟᱹᱜᱩᱱ ᱨᱮ ᱡᱟᱦᱟᱸᱭ ᱛᱟᱦᱮᱸ ᱞᱮᱱᱟᱭ ᱫᱟᱹᱭ ᱪᱤᱱᱢᱚᱭ ᱦᱟᱸᱥᱫᱟ, ᱥᱟᱹᱜᱩᱱ ᱫᱟᱨᱟᱢ ᱨᱮ ᱟᱹᱰᱤ ᱱᱟᱯᱟᱭ, ᱟᱹᱰᱤ ᱪᱮᱦᱨᱟ ᱞᱮᱠᱟᱛᱮ ᱯᱮᱨᱮᱡ ᱞᱚᱴᱟ ᱫᱟᱜ ᱫᱚᱲᱚᱢ ᱟᱛᱮᱱ ᱩᱱᱟᱹᱜ ᱪᱮᱦᱨᱟ ᱡᱮᱛᱮ ᱯᱮᱲᱟ ᱠᱚ ᱥᱟᱶᱛᱮ ᱧᱮᱧᱮᱞᱤᱭᱟᱹ ᱫᱟᱹᱭ ᱢᱟᱹᱭ ᱵᱚᱭᱦᱟ ᱠᱚ ᱥᱟᱱᱟᱢ ᱠᱚᱭ ᱥᱟᱹᱜᱩᱱ ᱫᱟᱨᱟᱢ ᱠᱮᱫ ᱵᱚᱱᱟ᱾ ᱚᱱᱟ ᱞᱟᱹᱜᱤᱫ ᱛᱮ ᱫᱟᱹᱭ ᱪᱤᱱᱢᱚᱭ ᱦᱟᱸᱥᱫᱟ ᱟᱹᱰᱤ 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 ᱟᱭᱢᱟ ᱥᱟᱨᱦᱟᱣᱤᱧ ᱪᱟᱞᱟᱢ ᱠᱟᱱᱟ᱾ ᱥᱮᱨᱮᱧ ᱨᱟᱦᱟ ᱛᱮ ᱟᱹᱲᱛᱤᱭᱟᱜ ᱵᱚᱱᱟᱭ ᱫᱷᱟᱹᱱᱤ ᱢᱟᱹᱱᱤ ᱠᱤᱥᱠᱩ ᱫᱟᱹᱭ, ᱩᱱᱤ ᱦᱚᱸ ᱟᱡᱟᱜ ᱩᱱᱟᱹᱜ ᱱᱟᱯᱟᱭ ᱥᱮᱨᱮᱧ ᱞᱤᱴᱷᱩᱨ ᱟᱲᱟᱝ ᱛᱮ ᱱᱚᱣᱟ ᱜᱷᱟᱨᱚᱸᱡᱽ ᱨᱮ, ᱱᱚᱣᱟ ᱟᱠᱷᱲᱟ ᱨᱮ ᱦᱮᱡ ᱠᱟᱛᱮᱱ ᱟᱵᱚ ᱠᱚ ᱨᱟᱹᱥᱠᱟᱹ ᱥᱮᱞᱮᱫ ᱦᱮᱥᱮᱡ ᱥᱮᱠᱮᱡ ᱟᱵᱚᱣᱟᱜ ᱢᱚᱱᱮ ᱡᱤᱣᱤ ᱞᱩᱛᱩᱨ ᱨᱮ ᱟᱡᱟᱜ ᱥᱮᱨᱮᱧ ᱨᱟᱦᱟ ᱛᱟᱨᱠᱚ ᱥᱮᱴᱮᱨᱟᱜ ᱵᱚᱱᱟᱭ᱾ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣᱤᱧ ᱪᱟᱞᱟᱭ ᱠᱟᱱᱟ ᱫᱷᱟᱹᱱᱤᱢᱟᱹᱱᱤ ᱠᱤᱥᱠᱩ ᱫᱟᱹᱭ᱾ ᱛᱮᱦᱮᱧ ᱟᱵᱚ ᱨᱤᱱᱤᱡ ᱡᱟᱦᱟᱸ ᱛᱤᱱᱟᱹᱜ ᱜᱮ ᱯᱟᱨᱴᱤᱥᱤᱯᱮᱱᱴ ᱠᱚᱠᱚ ᱛᱟᱦᱮᱸ ᱞᱮᱱ ᱛᱟᱦᱮᱸᱜᱼᱟ, ᱫᱟᱹᱭ ᱢᱟᱹᱱᱤᱡ ᱥᱩᱪᱤᱛᱨᱟ ᱦᱟᱸᱥᱫᱟ, ᱥᱤᱠᱷᱟ ᱦᱮᱢᱵᱨᱚᱢ ᱫᱟᱹᱭ, ᱟᱨ ᱢᱟᱹᱱᱤᱡ ᱢᱟᱭᱱᱚ ᱢᱩᱨᱢᱩ, ᱢᱟᱹᱱᱤᱡ ᱯᱚᱵᱤᱛᱨᱟ ᱦᱮᱢᱵᱨᱚᱢ, ᱢᱟᱹᱱᱤᱡ ᱥᱤᱛᱟᱹᱢᱟᱹᱱᱤ ᱦᱟᱸᱥᱫᱟ, ᱢᱟᱹᱱᱤᱡ ᱫᱷᱟᱹᱱᱤᱢᱟᱹᱱᱤ ᱠᱤᱥᱠᱩ, ᱢᱟᱹᱭ ᱢᱤᱱᱚᱛᱤ ᱢᱟᱨᱰᱤ, ᱢᱟᱹᱱᱤᱡ ᱥᱟᱱᱫᱷᱭᱟ ᱨᱟᱱᱤ ᱢᱟᱹᱡᱷᱤ, ᱟᱨ ᱟᱵᱚ ᱨᱤᱱᱤᱡ ᱟᱭᱳ ᱟᱲᱟᱝ ᱜᱷᱟᱨᱚᱸᱡᱽ ᱨᱤᱱᱤᱡ ᱡᱟᱦᱟᱸᱭ ᱫᱟᱹᱭ ᱞᱮᱠᱟ, ᱟᱭᱳ ᱞᱮᱠᱟ, ᱵᱚᱭᱦᱟ ᱞᱮᱠᱟ, ᱢᱩᱛᱩᱞ ᱠᱷᱩᱱᱴᱤ ᱞᱮᱠᱟᱭ ᱛᱤᱸᱜᱩ ᱟᱠᱟᱱ ᱫᱟᱹᱭ, ᱢᱟᱭᱱᱚ ᱴᱩᱰᱩ ᱫᱟᱹᱭ᱾ ᱛᱮᱦᱮᱧ ᱱᱩᱠᱩ ᱠᱚ ᱟᱵᱚ ᱛᱟᱞᱟᱨᱮ ᱨᱚᱲ ᱛᱟᱞᱟᱛᱮ, ᱥᱯᱤᱪ ᱛᱟᱞᱟᱛᱮ, ᱟᱨ ᱵᱟᱝ ᱟᱠᱚᱣᱟᱜ ᱩᱭᱦᱟᱹᱨ ᱠᱚ ᱥᱚᱫᱚᱨ ᱠᱮᱜᱼᱟ᱾ ᱟᱨ ᱚᱱᱚᱬᱦᱮ ᱛᱟᱞᱟᱛᱮ ᱢᱤᱢᱤᱫᱴᱟᱝ ᱠᱟᱛᱷᱟ ᱩᱱᱟᱹᱜ ᱪᱮᱦᱨᱟ ᱵᱤᱥᱲᱤ ᱠᱟᱛᱮᱱ ᱢᱤᱢᱤᱫᱴᱟᱝ ᱩᱴᱤ ᱩᱴᱤ ᱠᱚ ᱞᱟᱹᱭ ᱥᱚᱫᱚᱨᱟᱜ ᱵᱚᱱᱟ᱾ ᱠᱩᱲᱤ ᱦᱚᱯᱚᱱ ᱡᱟᱱᱟᱢ ᱫᱚ ᱪᱟᱸᱫᱚ ᱞᱮᱠᱟ᱾ ᱥᱮᱛᱟᱜ ᱠᱷᱚᱱᱟᱝ ᱛᱤᱠᱤᱱ ᱡᱟᱱᱟᱢ ᱚᱲᱟᱜ ᱨᱮ, ᱛᱤᱠᱤᱱ ᱠᱷᱚᱱᱟᱝ ᱟᱹᱭᱩᱵ ᱡᱟᱶᱟᱭ ᱚᱲᱟᱜ ᱨᱮ᱾ ᱢᱮᱱᱠᱷᱟᱱ ᱥᱮᱛᱟᱜ ᱠᱷᱚᱱᱟᱜ ᱛᱤᱠᱤᱱ ᱡᱟᱦᱟᱸ ᱡᱟᱱᱟᱢ ᱚᱲᱟᱜ ᱨᱮ ᱟᱵᱚ ᱨᱤᱱᱤᱡ ᱟᱭᱳ ᱵᱟᱵᱟ ᱥᱟᱶᱛᱮ, ᱵᱚᱭᱦᱟ ᱢᱤᱥᱤ ᱥᱟᱶᱛᱮ ᱯᱚᱦᱟ ᱫᱟᱨᱮ ᱞᱮᱠᱟ ᱦᱟᱨᱟ ᱨᱟᱠᱟᱵ ᱠᱟᱛᱮᱱ, ᱫᱚᱲᱦᱚ ᱠᱮᱴᱮᱡ ᱠᱟᱛᱮᱱ, ᱚᱱᱟ ᱯᱚᱨᱮ ᱫᱚ ᱟᱵᱚ ᱡᱟᱶᱟᱭ ᱚᱲᱟᱜ ᱵᱚᱱ ᱪᱟᱞᱟᱜ ᱠᱟᱱᱟ᱾ ᱢᱮᱱᱠᱷᱟᱱ ᱡᱟᱱᱟᱢ ᱚᱲᱟᱜ ᱨᱮ ᱟᱵᱚᱣᱟᱜ ᱡᱟᱦᱟᱸ ᱠᱟᱛᱷᱟ ᱛᱟᱦᱮᱱ ᱠᱟᱱᱟ, ᱡᱟᱦᱟᱸ ᱟᱵᱚ ᱥᱮᱪᱮᱫ ᱵᱚᱱ ᱧᱟᱢᱮᱜᱼᱟ, ᱢᱟᱲᱟᱝ ᱥᱮᱫ ᱡᱤᱭᱚᱱ ᱠᱷᱟᱸᱰᱟᱣ ᱨᱮᱭᱟᱜ ᱪᱮ ᱦᱚᱠ ᱟᱹᱭᱫᱟᱹᱨ, ᱚᱞᱚᱜ ᱯᱟᱲᱦᱟᱣ, ᱡᱟᱦᱟᱸ ᱜᱮ ᱟᱵᱚᱣᱟᱜ ᱟᱹᱱ ᱟᱹᱨᱤ ᱨᱮ ᱢᱮᱱᱟᱜ ᱥᱟᱱᱟᱢ ᱞᱮᱠᱟᱱᱟᱜ ᱠᱟᱛᱷᱟ ᱜᱮ ᱟᱹᱰᱤ ᱯᱩᱥᱴᱟᱹᱣ ᱜᱚᱴᱟ ᱥᱟᱺᱦᱤᱡ ᱢᱤᱢᱤᱫᱴᱟᱝ ᱠᱟᱛᱷᱟ ᱥᱟᱵ ᱨᱟᱠᱟᱵ ᱠᱟᱛᱮᱱ ᱟᱵᱚ ᱠᱚ ᱛᱟᱞᱟᱨᱮ ᱱᱚᱣᱟ ᱟᱭᱳ ᱟᱲᱟᱝ ᱜᱷᱟᱨᱚᱸᱡᱽ ᱛᱟᱞᱟ ᱛᱮ ᱛᱮᱦᱮᱧᱟᱜ ᱩᱱᱟᱹᱜ ᱪᱮᱦᱨᱟ ᱱᱚᱣᱟ ᱯᱨᱳᱜᱨᱟᱢ ᱦᱩᱭᱱᱟ ᱛᱮᱦᱮᱧᱟᱜ ᱟᱠᱷᱲᱟ ᱨᱮ᱾ ᱤᱧ ᱩᱭᱦᱟᱹᱨ ᱛᱮᱫᱚ ᱵᱟᱹᱧ ᱴᱷᱤᱠᱟᱹᱭᱮᱫᱼᱟ, ᱱᱚᱣᱟ ᱠᱷᱚᱱ ᱢᱟᱲᱟᱝ ᱱᱚᱝᱠᱟᱱᱟᱜ ᱴᱚᱯᱤᱠ ᱵᱟᱝ ᱤᱧ ᱟᱸᱡᱚᱢ ᱟᱠᱟᱫᱼᱟ, ᱪᱮ ᱦᱩᱭ ᱫᱟᱲᱮᱭᱟᱜᱼᱟ ᱵᱟᱵᱟ ᱦᱚᱲ ᱫᱚ ᱱᱩᱱᱟᱹᱜ ᱦᱟᱹᱵᱤᱡ ᱵᱟᱝ ᱠᱚ ᱩᱭᱦᱟᱹᱨ ᱟᱠᱟᱫᱼᱟ᱾ ᱟᱭᱳ ᱜᱮ ᱢᱤᱫᱴᱤᱡ ᱟᱡᱤᱡ ᱟᱭᱳᱣᱟᱜ ᱠᱟᱛᱷᱟᱭ ᱩᱭᱦᱟᱹᱨ ᱫᱟᱲᱮᱭᱟᱜᱼᱟ, ᱪᱮ ᱦᱚᱯᱚᱱ ᱮᱨᱟᱣᱟᱜ ᱠᱟᱛᱷᱟ ᱫᱚ ᱢᱤᱫᱴᱟᱝ ᱠᱩᱲᱤ ᱜᱮ ᱠᱩᱲᱤᱭᱟᱜ ᱩᱭᱦᱟᱹᱨ ᱫᱟᱲᱮᱭᱟᱜᱼᱟ᱾ ᱚᱱᱟ ᱞᱟᱹᱜᱤᱫ ᱜᱮ ᱛᱮᱦᱮᱧ ᱟᱭᱳ ᱟᱲᱟᱝ ᱜᱷᱟᱨᱚᱸᱡᱽ ᱨᱤᱱᱤᱡ ᱡᱮᱛᱮ ᱢᱮᱢᱵᱟᱨ ᱠᱚ, ᱥᱚᱦᱮᱫ ᱤᱭᱟᱹ ᱠᱚ, ᱤᱧᱟᱹᱜ ᱚᱱᱛᱚᱨ ᱜᱟᱹᱦᱤᱨ ᱠᱷᱚᱱᱟᱝ ᱟᱭᱢᱟ ᱥᱟᱨᱦᱟᱣ ᱤᱧ ᱪᱟᱞ ᱟᱯᱮᱭᱟ, ᱡᱮ ᱛᱮᱦᱮᱧ ᱱᱩᱱᱟᱹᱜ ᱪᱮᱦᱨᱟᱱ ᱞᱮᱠᱟᱱᱟᱜ ᱟᱵᱚᱣᱟᱜ ᱠᱟᱛᱷᱟ ᱫᱚᱦᱚ ᱨᱮᱭᱟᱜ, ᱨᱚᱲ ᱨᱮᱭᱟᱜ ᱢᱤᱫᱴᱟᱝ ᱱᱚᱣᱟ ᱟᱠᱷᱲᱟ ᱨᱮ ᱫᱟᱣ ᱵᱚᱱ ᱧᱟᱢ ᱟᱠᱟᱫᱼᱟ᱾ ᱱᱚᱣᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱱᱚᱣᱟ ᱜᱷᱟᱨᱚᱸᱡᱽ ᱨᱤᱱᱤᱡ ᱥᱟᱱᱟᱢ ᱢᱮᱢᱵᱟᱨ ᱠᱚ ᱟᱨ ᱥᱚᱦᱮᱫ ᱤᱭᱟᱹ ᱠᱚ, ᱥᱟᱱᱟᱢ ᱠᱚᱜᱮ ᱟᱹᱰᱤ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱛᱮᱦᱮᱧ ᱱᱚᱣᱟ ᱟᱠᱷᱲᱟ ᱪᱟᱪᱞᱟᱣ ᱨᱮ ᱢᱟᱹᱱᱤᱡ ᱫᱟᱹᱭ ᱪᱷᱟᱭᱟ ᱢᱟᱨᱰᱤ ᱟᱹᱰᱤ ᱪᱮᱦᱨᱟ, ᱟᱹᱰᱤ ᱥᱩᱜᱩᱲ ᱛᱮ ᱞᱮᱜᱮᱢ ᱞᱮᱜᱮᱢ ᱱᱟᱹᱭ ᱫᱟᱜ ᱨᱮ ᱰᱚᱸᱜᱟᱭ ᱪᱟᱞᱟᱣ ᱯᱟᱨᱚᱢ ᱠᱮᱫ ᱞᱮᱠᱟ ᱱᱚᱣᱟ ᱟᱠᱷᱲᱟ ᱟᱹᱰᱤ ᱪᱮᱦᱨᱟ, ᱟᱹᱰᱤ ᱱᱟᱯᱟᱭ, ᱟᱹᱰᱤ ᱥᱚᱨᱮᱥ ᱛᱮ ᱩᱱᱟᱹᱜ ᱱᱟᱯᱟᱭ ᱟᱠᱷᱲᱟᱭ ᱪᱟᱞᱟᱣ ᱯᱟᱨᱚᱢ ᱠᱮᱜᱼᱟ᱾ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱫᱟᱹᱭ ᱪᱷᱟᱭᱟ ᱦᱟᱸᱥᱫᱟ, ᱟᱢ ᱜᱚᱪᱷᱟ ᱯᱮᱨᱮᱡ ᱟᱭᱢᱟ ᱥᱟᱨᱦᱟᱣ ᱤᱧ ᱪᱟᱞᱟᱢ ᱠᱟᱱᱟ ᱫᱟᱹᱭ᱾ ᱟᱨ ᱡᱟᱦᱟᱸ ᱛᱤᱱᱟᱹᱜ ᱜᱮ ᱱᱚᱰᱮ ᱦᱮᱡ ᱥᱮᱴᱮᱨ ᱟᱠᱟᱱᱟ ᱯᱮ ᱣᱮᱵ ᱞᱟᱭᱤᱱ ᱛᱟᱞᱟᱛᱮ, ᱧᱮᱧᱮᱞᱤᱭᱟᱹ ᱫᱟᱹᱭ ᱠᱚ, ᱢᱟᱹᱭ ᱠᱚ, ᱡᱟᱦᱟᱸ ᱛᱤᱱᱟᱹᱜ ᱥᱤᱱᱤᱭᱟᱨ ᱚᱱᱚᱞᱤᱭᱟᱹ, ᱨᱟᱭᱴᱟᱨ ᱠᱚ ᱢᱮᱱᱟᱜ ᱠᱚᱣᱟ, ᱫᱟᱹᱭ ᱛᱮᱠᱚ ᱠᱚ, ᱩᱱᱠᱩ ᱠᱚ ᱥᱟᱱᱟᱢ ᱠᱚᱜᱮ ᱟᱯᱮ ᱚᱠᱛᱚ ᱚᱰᱚᱠ ᱠᱟᱛᱮ ᱱᱚᱣᱟ ᱣᱮᱵ ᱞᱟᱭᱤᱱ ᱯᱨᱳᱜᱨᱟᱢ ᱨᱮᱯᱮ ᱥᱮᱞᱮᱫ ᱮᱱᱟ, ᱚᱱᱟ ᱞᱟᱹᱜᱤᱫ ᱛᱮ ᱟᱹᱰᱤ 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 ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱥᱟᱱᱟᱢ ᱠᱚᱜᱮ ᱟᱭᱢᱟ ᱥᱟᱨᱦᱟᱣ᱾ ᱱᱤᱛᱚᱜ ᱫᱚ ᱢᱟᱲᱟᱝ ᱥᱮᱫ, ᱢᱟᱭᱱᱚ ᱫᱟᱹᱭ, ᱢᱟ ᱛᱚᱵᱮ ᱪᱮᱫ ᱞᱮᱠᱟ ᱟᱠᱷᱲᱟ ᱵᱚᱱ ᱢᱩᱪᱟᱹᱫᱟ? ᱤᱧᱟᱹᱜ ᱨᱚᱲ ᱫᱚ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱟᱭᱢᱟ ᱥᱟᱨᱦᱟᱣ ᱜᱮ᱾